1933 ᱨᱮ ᱯᱨᱟᱭᱢᱟᱨᱤ ᱨᱮ ᱞᱚᱠᱠᱷᱤ ᱟᱯᱟᱨ ᱯᱨᱟᱭᱢᱟᱨᱤ ᱥᱠᱩᱞ ᱨᱮ ᱟᱹᱰᱤ ᱢᱟᱱᱮ ᱛᱟᱜᱲᱟ ᱠᱟᱛᱮ ᱯᱟᱥ ᱟᱠᱟᱫᱟ᱾ 35 ᱥᱟᱞ ᱨᱮ ᱩᱱᱤ ᱟᱯᱟᱨ ᱯᱨᱟᱭᱢᱟᱨᱤ ᱯᱟᱥ ᱠᱮᱫᱟ, 37 ᱥᱟᱞ ᱨᱮ ᱢᱤᱰᱤᱞ ᱥᱠᱩᱞ ᱮ ᱯᱟᱥ ᱠᱮᱫᱟ, ᱩᱱᱤ 42 ᱥᱟᱞ ᱨᱮ ᱢᱮᱴᱨᱤᱠ ᱮ ᱯᱟᱥ ᱠᱮᱫᱟ ᱜᱚᱰᱰᱟ ᱦᱟᱭ ᱥᱠᱩᱞ ᱠᱷᱚᱱᱟᱜ᱾ ᱯᱟᱥ ᱠᱟᱛᱮ ᱨᱮᱦᱚᱸ ᱩᱱᱤᱭᱟᱜ ᱢᱚᱱᱮ ᱨᱮ ᱡᱮ ᱛᱮᱛᱟᱝ ᱛᱟᱦᱮᱸ ᱞᱮᱱ ᱛᱟᱭᱟ, ᱤᱧ ᱫᱚ ᱰᱤᱜᱽᱨᱤᱧ ᱡᱟᱹᱥᱛᱤᱭᱟ, ᱩᱱᱤ ᱫᱚ ᱯᱨᱟᱭᱵᱷᱮᱴ ᱛᱮ ᱩᱱᱤ ᱫᱚ ᱟᱭ.ᱮ. ᱵᱤᱦᱟᱨ ᱵᱤᱥᱥᱚᱵᱤᱫᱽᱫᱟᱞᱚᱭ ᱠᱚᱨᱟᱣ ᱠᱮᱫᱟ, ᱵᱷᱟᱜᱚᱞᱯᱩᱨ ᱠᱷᱚᱱᱮ ᱠᱚᱨᱟᱣ ᱠᱮᱫᱟ ᱮᱢ.ᱮ., ᱰᱚᱠᱴᱚᱨᱮᱴ, ᱮᱵᱚᱝ ᱩᱱᱤ ᱫᱚ ᱰᱤᱞᱤᱰ ᱦᱚᱸᱭ ᱠᱚᱨᱟᱣ ᱞᱮᱫᱟ, ᱟᱭᱢᱟ ᱥᱤᱨᱯᱟᱹ ᱦᱚᱸᱭ ᱧᱟᱢ ᱞᱮᱫᱟ᱾ ᱟᱵᱚ ᱫᱚ ᱩᱱᱤ ᱫᱚ ᱜᱩᱨᱩ ᱜᱚᱢᱠᱮ, ᱰᱩᱢᱠᱟ ᱥᱟᱦᱤᱛᱛᱚ ᱯᱚᱨᱤᱥᱚᱫ ᱠᱷᱚᱱᱟᱜ ᱜᱩᱨᱩ ᱜᱚᱢᱠᱮ ᱠᱚ ᱮᱢ ᱟᱠᱟᱫᱮᱭᱟ, ᱵᱷᱟᱜᱚᱞᱯᱩᱨ ᱵᱤᱥᱥᱚᱵᱤᱫᱽᱫᱟᱞᱚᱭ ᱠᱷᱚᱱᱟᱜ ᱩᱱᱤ ᱫᱚ ᱵᱤᱫᱽᱫᱟᱥᱟᱜᱚᱨ ᱩᱯᱟᱫᱷᱤ ᱠᱚ ᱮᱢ ᱟᱠᱟᱫᱮᱭᱟ᱾ ᱛᱟᱦᱞᱮ ᱩᱱᱟᱹᱜ ᱥᱤᱨᱯᱟᱹ ᱦᱚᱸᱭ ᱧᱟᱢ ᱟᱠᱟᱫᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ, ᱩᱱᱤ ᱫᱚ ᱡᱚᱠᱷᱚᱱ ᱢᱟᱫᱽᱫᱷᱚᱢᱤᱠ ᱮ ᱯᱟᱲᱦᱟᱜ ᱠᱟᱱ ᱛᱟᱦᱮᱸᱫ, ᱩᱱᱜᱮ ᱠᱤᱱᱛᱩ ᱜᱤᱫᱽᱨᱟᱹ ᱠᱚᱣᱟᱜ ᱠᱩᱥᱤ ᱚᱱᱚᱬᱦᱮ ᱚᱞ ᱟᱠᱟᱫᱟ ᱟᱹᱰᱤ ᱯᱮᱫ ᱟᱠᱟᱨ ᱛᱮ᱾ ᱟᱹᱰᱤ ᱩᱛᱟᱹᱨ ᱚᱞ ᱮ ᱚᱞ ᱟᱠᱟᱫᱟ, ᱵᱩᱞ ᱢᱩᱱᱰᱟᱹ, ᱢᱟᱛᱟᱞ, ᱢᱚᱦᱟᱛᱢᱟ ᱜᱟᱱᱫᱷᱤ, ᱛᱟᱨᱯᱚᱨᱮ ᱫᱤᱥᱚᱢ ᱵᱟᱵᱟ, ᱟᱹᱰᱤ ᱩᱛᱟᱹᱨ ᱚᱞ᱾ ᱛᱚ ᱩᱱᱤᱭᱟᱜ ᱚᱞ ᱨᱮ ᱡᱟᱦᱟᱸ ᱞᱮᱠᱟ ᱥᱚᱫᱚᱨ ᱟᱠᱟᱱᱟ, ᱚᱱᱟ ᱫᱚ ᱦᱩᱭᱩᱜ ᱠᱟᱱᱟ ᱟᱹᱛᱩ ᱚᱲᱟᱜ ᱨᱮᱱᱟᱜ ᱚᱞ᱾ ᱵᱩᱞ ᱦᱚᱲ ᱨᱮᱱᱟᱜ ᱠᱟᱛᱷᱟ ᱵᱟᱨ ᱵᱟᱨ ᱮ ᱡᱟᱦᱟᱸᱭ ᱞᱟᱹᱭ ᱠᱟᱫᱟ ᱡᱮ ᱟᱹᱫᱤᱵᱟᱹᱥᱤ ᱦᱚᱲ, ᱥᱟᱱᱛᱟᱲ ᱦᱚᱲ, ᱟᱵᱚᱣᱟᱜ ᱡᱟᱦᱟᱸ ᱞᱟᱦᱟᱱᱛᱤ ᱱᱤᱛᱚᱜ ᱵᱟᱝ ᱦᱩᱭ ᱠᱟᱱᱟ, ᱚᱱᱟ ᱧᱮᱞ ᱠᱟᱱᱟ ᱯᱟᱹᱣᱨᱟᱹ ᱦᱟᱺᱰᱤ ᱧᱩ ᱠᱷᱟᱹᱛᱤᱨ᱾ ᱚᱱᱟᱜᱮ ᱟᱭᱟᱜ ᱢᱚᱱᱮᱨᱮ ᱟᱹᱱᱟᱹᱭᱠᱟᱹᱣ ᱥᱚᱫᱚᱨ ᱟᱠᱟᱫᱟ ᱡᱮ ᱟᱵᱚ ᱡᱩᱫᱤ ᱯᱟᱹᱣᱨᱟᱹ ᱦᱟᱺᱰᱤ ᱵᱚᱱ ᱵᱟᱵᱚᱱ ᱧᱩᱭᱟ, ᱥᱮ ᱯᱟᱹᱣᱨᱟᱹ ᱦᱟᱺᱰᱤ ᱧᱩ ᱞᱮᱠᱷᱟᱱ ᱪᱮᱫ ᱦᱩᱭᱩᱜᱼᱟ, ᱟᱵᱚ ᱦᱟᱥᱟ ᱠᱚ ᱮᱲᱮ ᱵᱚᱱᱟ, ᱚᱞᱚᱜ ᱯᱟᱲᱦᱟᱣ ᱵᱟᱵᱚᱱ ᱥᱮᱬᱟ ᱫᱟᱲᱮᱭᱟᱜᱼᱟ᱾ ᱱᱚᱣᱟ ᱠᱟᱛᱷᱟ ᱠᱤᱱᱛᱩ ᱵᱟᱨ ᱵᱟᱨ ᱟᱭᱟᱜ ᱱᱚᱣᱟ ᱵᱩᱞ ᱢᱩᱸᱰᱟᱹ ᱥᱮ ᱢᱟᱛᱟᱞ ᱟᱭᱟᱜ ᱤᱭᱟᱹᱨᱮ ᱠᱟᱹᱦᱱᱤ ᱯᱚᱛᱚᱵ ᱨᱮ ᱱᱚᱣᱟ ᱡᱷᱟᱞᱠᱟᱣ ᱟᱠᱟᱱ ᱛᱟᱭᱟ᱾ ᱱᱚᱣᱟᱭ ᱩᱭᱦᱟᱹᱨ ᱞᱮᱫᱟ᱾ ᱱᱩᱭ ᱫᱚ ᱟᱹᱛᱩ ᱚᱲᱟᱜ ᱨᱮᱱ ᱛᱟᱦᱮᱸ ᱠᱟᱱ ᱚᱲᱟᱜ, ᱚᱸᱰᱮ ᱜᱮ ᱦᱟᱥᱟ ᱜᱮ ᱥᱚᱱᱟ ᱠᱟᱛᱷᱟᱭ ᱞᱟᱹᱭ ᱟᱠᱟᱫᱟ᱾ ᱢᱟᱱᱮ ᱦᱟᱥᱟ ᱜᱮ ᱥᱟᱹᱨᱤ ᱩᱛᱟᱹᱨ ᱥᱚᱱᱟ᱾ ᱦᱟᱥᱟ ᱨᱮ ᱪᱟᱥ ᱞᱮᱠᱷᱟᱱ ᱜᱮ ᱚᱸᱰᱮ ᱫᱚ ᱮᱨ ᱟᱯᱷᱚᱨ ᱞᱮᱠᱷᱟᱱ ᱟᱵᱚ ᱫᱚ ᱦᱩᱲᱩ ᱪᱟᱣᱞᱮ ᱥᱮ ᱜᱩᱸᱫᱽᱞᱤ, ᱡᱚᱱᱰᱨᱟ ᱮᱢᱟᱱ ᱵᱚᱱ ᱪᱟᱥ ᱫᱟᱲᱮᱭᱟᱜᱼᱟ, ᱡᱚᱢ ᱠᱟᱛᱮ ᱵᱚᱱ ᱵᱟᱧᱪᱟᱜᱼᱟ᱾ ᱱᱚᱣᱟ ᱠᱟᱛᱷᱟ ᱜᱮ ᱵᱟᱨ ᱵᱟᱨᱮ ᱠᱟᱛᱷᱟ ᱞᱟᱹᱭ ᱠᱟᱫᱟ᱾ ᱟᱹᱰᱤ ᱫᱟᱢᱟᱱᱟᱜ ᱠᱟᱛᱷᱟ ᱜᱮ ᱱᱚᱝᱠᱟ ᱰᱚᱠᱴᱚᱨ ᱰᱚᱢᱚᱱ ᱥᱤᱝᱦᱚ ᱥᱩᱢᱤᱨ ᱫᱚᱭ ᱢᱟᱱᱮ ᱨᱚᱲ ᱦᱚᱴᱚ ᱟᱠᱟᱫ ᱛᱟᱵᱚᱱᱟ, ᱥᱟᱶᱦᱮᱫ ᱛᱟᱞᱟᱛᱮ ᱥᱚᱫᱚᱨ ᱦᱚᱴᱚ ᱟᱠᱟᱫ ᱛᱟᱵᱚᱱᱟ᱾ ᱚᱱᱟ ᱦᱚᱛᱮᱡ ᱛᱮ ᱛᱤᱦᱤᱧ ᱫᱚ ᱥᱟᱱᱛᱟᱲᱤ ᱯᱟᱹᱨᱥᱤ ᱨᱮᱱ ᱦᱚᱲ ᱵᱟᱝ ᱠᱟᱱ ᱨᱮᱦᱚᱸ ᱥᱟᱱᱛᱟᱲᱤ ᱯᱟᱹᱨᱥᱤ ᱠᱷᱚᱱᱟᱜ ᱡᱩᱫᱟᱹ ᱨᱚᱠᱚᱢ ᱩᱱᱤ ᱫᱚ ᱟᱡ ᱮ ᱪᱟᱨᱪᱟᱣ ᱟᱠᱟᱫᱟ ᱟᱨᱮ ᱥᱟᱵ ᱫᱚᱦᱚ ᱟᱠᱟᱫᱟ᱾ ᱟᱨ ᱟᱵᱚᱣᱟᱜ ᱥᱟᱶᱛᱟ ᱞᱟᱦᱟᱣ ᱟᱠᱟᱱᱟ, ᱟᱵᱚᱣᱟᱜ ᱯᱟᱹᱨᱥᱤ ᱦᱚᱸ ᱥᱟᱶᱦᱮᱫ ᱦᱚᱸᱭ ᱞᱟᱦᱟ ᱤᱫᱤ ᱟᱠᱟᱫ ᱛᱟᱵᱚᱱᱟ᱾ ᱚᱱᱟ ᱦᱚᱛᱮᱡ ᱛᱮ ᱛᱤᱦᱤᱧᱟᱜ ᱟᱭᱟᱜ ᱡᱟᱱᱟᱢ ᱢᱟᱦᱟ ᱡᱟᱦᱟᱸ ᱥᱮᱨᱢᱟ ᱨᱮ ᱤᱧ ᱯᱟᱦᱴᱟ ᱠᱷᱚᱱᱟᱜ ᱜᱩᱱᱢᱟᱱ ᱡᱚᱦᱟᱨᱤᱧ ᱪᱟᱞᱟᱭ ᱠᱟᱱᱟ᱾ ᱡᱟᱹᱥᱛᱤ ᱠᱟᱛᱷᱟ ᱫᱚ ᱟᱫᱚ ᱵᱟᱹᱧ ᱞᱟᱹᱭ ᱮᱫᱟ, ᱠᱟᱨᱚᱱ ᱯᱨᱮᱥᱤᱰᱮᱱᱴ ᱜᱚᱢᱠᱮ ᱞᱟᱹᱭ ᱠᱟᱫᱟ ᱡᱮ ᱟᱹᱰᱤ ᱠᱚᱢ ᱠᱟᱛᱷᱟ ᱛᱮ ᱞᱟᱹᱭ ᱦᱩᱭᱩᱜᱼᱟ, ᱮᱱᱛᱮ ᱨᱮᱦᱚᱸ ᱦᱚᱭᱛᱳ ᱠᱟᱹᱴᱤᱡ ᱡᱟᱹᱥᱛᱤᱭᱮᱱ ᱜᱮᱭᱟ᱾ ᱢᱟ ᱮᱱᱠᱷᱟᱱ ᱡᱟᱦᱟᱸᱭ ᱥᱟᱺᱜᱤᱧ ᱡᱚ ᱵᱤᱵᱷᱤᱱᱱᱚ ᱡᱮᱞᱟ ᱠᱷᱚᱱᱟᱜ ᱠᱚ ᱦᱮᱡ ᱟᱠᱟᱱ ᱛᱟᱵᱚᱱᱟ, ᱟᱵᱚᱣᱟᱜ ᱚᱱᱚᱞᱤᱭᱟᱹ, ᱚᱱᱚᱲᱦᱤᱭᱟᱹ, ᱯᱟᱹᱨᱥᱤ ᱫᱚᱨᱚᱫᱤᱭᱟᱹ, ᱥᱟᱱᱟᱢ ᱜᱮ ᱤᱧ ᱯᱟᱦᱴᱟ ᱠᱷᱚᱱᱟᱜ ᱞᱟᱹᱴᱩ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱮᱢ ᱟᱨ ᱫᱚᱥᱟᱨ ᱠᱟᱨᱛᱮ ᱡᱚᱦᱟᱨ ᱮᱢ ᱠᱟᱛᱮ ᱤᱧ ᱢᱩᱪᱟᱹᱫ ᱠᱮᱫᱟ᱾ ᱡᱚᱦᱟᱨ᱾ ᱟᱹᱰᱤ ᱪᱮᱦᱨᱟ ᱠᱟᱛᱷᱟ ᱠᱚᱭ ᱞᱟᱹᱭ ᱠᱟᱱ ᱛᱟᱦᱮᱱᱟ᱾ ᱢᱮᱱᱠᱷᱟᱱ ᱮᱢᱚᱱ ᱟᱯᱥᱳᱥ ᱨᱮᱱᱟᱜ ᱠᱟᱛᱷᱟ, ᱮᱛᱚ ᱢᱟᱱᱚᱛᱟᱱ ᱠᱚᱜᱮ ᱱᱟᱜ ᱟᱹᱰᱤ ᱪᱮᱦᱨᱟ ᱠᱚ ᱞᱟᱹᱭ ᱛᱟᱵᱚᱱᱟ᱾ ᱟᱨ ᱮᱠᱫᱚᱢ ᱥᱚᱢᱚᱭ ᱵᱟᱹᱱᱩᱜ ᱛᱟᱵᱚᱱᱟ, ᱢᱟᱱᱮ 12:30 ᱵᱟᱡᱟᱜ ᱠᱟᱱᱟ ᱛᱚ, ᱮᱠᱟᱞᱛᱮ ᱟᱵᱚ ᱢᱩᱪᱟᱹᱫ ᱞᱟᱜᱟᱣ ᱵᱚᱱᱟ᱾ ᱟᱫᱚ ᱚᱱᱟ ᱦᱚᱛᱮᱡ ᱛᱮ ᱟᱯᱥᱳᱥ ᱦᱩᱭᱩᱜ ᱠᱟᱱᱟ, ᱟᱫᱚ ᱵᱚᱱ ᱪᱤᱠᱟᱹᱭᱟ? ᱴᱟᱭᱤᱢ ᱢᱮᱱᱮᱡᱢᱮᱱᱴ ᱫᱚᱨᱠᱟᱨ᱾ ᱵᱟᱠᱷᱟᱱ ᱟᱵᱚ ᱱᱟᱜ ᱵᱮᱥ ᱵᱮᱥ ᱜᱟᱞᱚᱪᱤᱭᱟᱹ ᱠᱚ, ᱚᱱᱚᱲᱦᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱠᱟᱱᱟ ᱱᱚᱛᱮ ᱟᱠᱟᱞ ᱵᱟᱲᱟ ᱴᱟᱭᱤᱢ ᱨᱮᱭᱟᱜ᱾ ᱟᱫᱚ ᱱᱤᱭᱟᱹ ᱛᱟᱞᱟ ᱨᱮᱜᱮ ᱟᱨᱦᱚᱸ ᱞᱟᱹᱭ ᱤᱧ ᱞᱟᱹᱭ ᱠᱟᱜ ᱠᱟᱱᱟ, ᱢᱟᱱᱮ ᱱᱚᱰᱮ ᱠᱷᱚᱱ ᱚᱰᱚᱠ ᱠᱟᱛᱮ ᱞᱮᱸᱜᱟ ᱥᱮᱫ ᱨᱮ ᱢᱤᱫᱴᱟᱝ ᱦᱳᱴᱮᱞ ᱢᱮᱱᱟᱜᱼᱟ᱾ ᱦᱮᱸ, ᱟᱫᱚ ᱱᱚᱣᱟ ᱛᱟᱞᱟ ᱠᱚᱨᱮ ᱡᱟᱦᱟᱸᱭ ᱠᱚ ᱡᱚᱢ ᱟᱹᱜᱩᱭ ᱛᱟᱵᱚᱱ ᱯᱮ, ᱡᱚᱛᱚ ᱦᱚᱲ ᱫᱚ ᱢᱤᱫ ᱥᱟᱶᱛᱮ ᱵᱟᱝ ᱠᱟᱛᱮ, ᱦᱮᱸ, ᱚᱱᱛᱮ ᱦᱚᱸ ᱠᱟᱹᱢᱤ ᱵᱚᱱ ᱞᱟᱦᱟ ᱤᱫᱤᱭᱟ᱾ ᱟᱪᱪᱷᱟ, ᱱᱤᱛᱚᱜ ᱫᱚ ᱱᱟᱦᱟᱜ ᱡᱟᱦᱟᱸᱭ ᱞᱟᱹᱭ ᱛᱟᱵᱚᱱᱟ, ᱚᱱᱟ ᱢᱟᱲᱟᱝ ᱢᱤᱫᱴᱟᱝ ᱞᱟᱭᱤᱯᱷ ᱢᱮᱢᱵᱟᱨ ᱥᱟᱨᱴᱤᱯᱷᱤᱠᱮᱴ ᱟᱵᱚ ᱵᱚᱱ ᱮᱢᱟᱭᱟ ᱡᱳᱛᱥᱱᱟ ᱥᱚᱨᱮᱱ᱾ ᱩᱱᱤ ᱱᱤᱥᱪᱚᱭ ᱥᱮᱴᱮᱨ ᱢᱮᱱᱟᱭᱟ, ᱟᱨ ᱱᱚᱣᱟ ᱥᱟᱨᱴᱤᱯᱷᱤᱠᱮᱴ ᱦᱟᱛᱟᱣ ᱞᱟᱹᱜᱤᱫ ᱱᱚᱰᱮᱧ ᱱᱮᱦᱚᱨᱟᱭ ᱠᱟᱱᱟ᱾ ᱚᱱᱟ ᱥᱟᱨᱴᱤᱯᱷᱤᱠᱮᱴ ᱫᱚᱭ ᱮᱢ ᱛᱟᱵᱚᱱᱟ ᱛᱮᱦᱮᱧ ᱨᱮᱱ ᱡᱟᱦᱟᱸᱭ ᱟᱠᱷᱲᱟ ᱩᱰᱷᱟᱹᱣᱤᱡ, ᱟᱹᱰᱤ ᱧᱩᱢ ᱩᱨᱩᱢ ᱥᱤᱱᱤᱭᱟᱨ ᱚᱱᱚᱞᱤᱭᱟᱹ, ᱚᱱᱚᱲᱦᱤᱭᱟᱹ ᱜᱟᱭᱚᱱ ᱴᱩᱰᱩ ᱜᱚᱢᱠᱮ᱾ ᱱᱚᱣᱟ ᱥᱟᱨᱴᱤᱯᱷᱤᱠᱮᱴ ᱮᱢ ᱞᱟᱹᱜᱤᱫ ᱤᱧ ᱱᱮᱦᱚᱨᱟᱭ ᱠᱟᱱᱟ᱾ ᱤᱱᱟᱹ ᱛᱟᱭᱚᱢ ᱦᱟᱸᱜ ᱛᱮᱦᱮᱧᱟᱜ ᱟᱠᱷᱲᱟ ᱤᱫᱤ ᱠᱟᱛᱮ ᱞᱟᱹᱭ ᱛᱟᱵᱚᱱᱟ ᱢᱟᱱᱚᱛᱟᱱ ᱫᱩᱨᱜᱟ ᱫᱟᱥ ᱥᱚᱨᱮᱱ ᱜᱚᱢᱠᱮ᱾ ᱟᱹᱰᱤ ᱟᱹᱰᱤ ᱥᱟᱨᱦᱟᱣ᱾ ᱡᱟᱦᱟᱸᱭ ᱠᱚ ᱢᱮᱢᱵᱟᱨᱥᱤᱯ ᱵᱟᱯᱮ ᱦᱟᱛᱟᱣ ᱠᱟᱫᱟ, ᱡᱟᱦᱟᱸᱭ ᱠᱚ ᱦᱟᱛᱟᱣ ᱠᱷᱟᱱ, ᱢᱩᱪᱟᱹᱫ ᱨᱮ ᱡᱟᱦᱟᱸ ᱵᱮᱝᱠ ᱢᱮᱱᱟᱜᱼᱟ, ᱚᱸᱰᱮ ᱟᱵᱚ ᱡᱟᱦᱟᱸ ᱨᱮ ᱫᱩᱲᱩᱵ ᱠᱟᱱᱟ, ᱚᱸᱰᱮ ᱦᱟᱛᱟᱣ ᱛᱟᱵᱚᱱ ᱯᱮ᱾ ᱱᱤᱛᱚᱜ ᱦᱟᱸᱜ ᱜᱟᱞᱢᱟᱨᱟᱣ ᱞᱟᱹᱜᱤᱫ ᱱᱮᱦᱚᱨᱟᱭ ᱠᱟᱱᱟ ᱢᱟᱱᱚᱛᱟᱱ ᱫᱩᱨᱜᱟᱫᱟᱥ ᱥᱚᱨᱮᱱ ᱜᱚᱢᱠᱮ, ᱱᱩᱭ ᱜᱚᱢᱠᱮ ᱦᱚᱸ ᱡᱚᱠᱷᱚᱱ ᱱᱤᱛᱚᱜ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮᱱ ᱯᱷᱤᱱᱟᱱᱥ ᱚᱯᱷᱤᱥᱟᱨ ᱠᱟᱱᱟᱭ, ᱚᱱᱟ ᱞᱟᱦᱟᱨᱮ ᱥᱚᱨᱠᱟᱨᱟᱜ ᱯᱷᱤᱱᱟᱱᱥ ᱫᱚᱯᱛᱚᱨ ᱨᱮᱱᱟᱜ ᱢᱟᱨᱟᱝ ᱢᱟᱨᱟᱝ ᱫᱚᱯᱛᱚᱨ ᱠᱚᱨᱮ ᱠᱟᱹᱢᱤ ᱠᱟᱫᱟ᱾ ᱮᱱᱛᱮ ᱨᱮᱦᱚᱸ ᱩᱱᱟᱹᱜ ᱜᱟᱱ ᱪᱟᱯ, ᱠᱟᱹᱢᱤ ᱨᱮᱱᱟᱜ ᱪᱟᱯ ᱛᱟᱦᱮᱸ ᱠᱷᱟᱹᱛᱤᱨ ᱦᱚᱸ ᱥᱟᱱᱛᱟᱲᱤ ᱥᱟᱶᱦᱮᱫ ᱮ ᱪᱚᱨᱪᱟᱣ ᱠᱟᱫᱟ᱾ ᱱᱤᱛᱚᱜ ᱵᱟᱝᱞᱟ ᱛᱮ, ᱥᱟᱱᱛᱟᱲᱤ ᱛᱮ, ᱡᱚᱛᱚ ᱞᱮᱠᱟᱱᱟᱜ ᱯᱩᱛᱷᱤ ᱛᱮᱜᱮ, ᱡᱚᱛᱚ ᱞᱮᱠᱟᱱᱟᱜ ᱵᱷᱟᱥᱟ ᱛᱮᱜᱮ ᱱᱩᱭ ᱫᱚᱭ ᱚᱞᱟ᱾ ᱟᱫᱚ ᱱᱚᱝᱠᱟᱱ ᱢᱤᱫᱴᱟᱝ ᱜᱚᱢᱠᱮ ᱟᱵᱚ ᱛᱟᱞᱟᱨᱮ ᱱᱤᱛᱚᱜ ᱮ ᱞᱟᱹᱭᱟ ᱛᱮᱦᱮᱧᱟᱜ ᱜᱟᱞᱢᱟᱨᱟᱣ ᱤᱫᱤ ᱠᱟᱛᱮ᱾ ᱩᱱᱤ ᱱᱮᱦᱚᱨᱟᱭ ᱠᱟᱱᱟ ᱠᱷᱟᱴᱚ ᱢᱟᱪᱷᱟᱛᱮ, ᱥᱟᱹᱨᱤ ᱥᱟᱹᱨᱤ ᱜᱮ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨᱟᱭ ᱠᱟᱱᱟ᱾ ᱡᱚᱦᱟᱨ᱾ ᱛᱮᱦᱮᱧ ᱰᱚᱠᱴᱚᱨ ᱰᱚᱢᱚᱱ ᱥᱟᱦᱩ ᱥᱚᱦᱤᱫᱟᱜ 100 ᱥᱮᱨᱢᱟ ᱡᱟᱱᱟᱢ ᱢᱟᱦᱟ ᱟᱹᱰᱤ ᱨᱟᱹᱥᱠᱟᱹ ᱥᱟᱞᱟᱜ ᱟᱵᱚ All India Santali Writers Association West Bengal Branch ᱥᱟᱯᱲᱟᱣ ᱟᱠᱟᱫᱟᱭ᱾ ᱟᱨ ᱟᱹᱰᱤ ᱨᱟᱹᱥᱠᱟᱹ ᱥᱟᱞᱟᱜ ᱜᱮ ᱱᱚᱣᱟ ᱫᱚᱵᱚᱱ ᱠᱟᱹᱢᱤ ᱦᱚᱨᱟ ᱫᱚᱵᱚᱱ ᱯᱩᱨᱟᱹᱣᱟ᱾ ᱟᱨ ᱱᱚᱣᱟ ᱟᱠᱷᱲᱟ ᱨᱮ ᱛᱮᱦᱮᱧ ᱥᱮᱴᱮᱨ ᱢᱮᱱᱟᱭᱟ ᱟᱵᱚᱨᱮᱱ ᱩᱰᱷᱟᱹᱣᱤᱭᱟᱹ ᱨᱚᱵᱤᱞᱟᱞ ᱴᱩᱰᱩ ᱜᱚᱢᱠᱮ, ᱡᱟᱦᱟᱸᱭ ᱫᱚ ᱥᱟᱦᱤᱛᱛᱚ ᱮᱠᱟᱰᱮᱢᱤ ᱧᱟᱢ ᱟᱠᱟᱫ ᱛᱟᱵᱚᱱᱟᱭ᱾ ᱥᱮᱴᱮᱨ ᱢᱮᱱᱟᱭᱟ ᱱᱚᱰᱮ ᱟᱵᱚᱨᱮᱱ All India Santali Writers Association ᱨᱮᱱ ᱯᱨᱮᱥᱤᱰᱮᱱᱴ ᱢᱟᱹᱱ ᱞᱚᱠᱠᱷᱚᱱ ᱠᱤᱥᱠᱩ᱾ ᱥᱮᱴᱮᱨ ᱢᱮᱱᱟᱭᱟ ᱰᱚᱠᱴᱚᱨ ᱵᱟᱵᱩᱞᱟᱞ ᱴᱩᱰᱩ᱾ ᱥᱮᱴᱮᱨ ᱢᱮᱱᱟᱭᱟ ᱰᱚᱠᱴᱚᱨ ᱥᱩᱵᱳᱫᱷ ᱦᱟᱸᱥᱫᱟ᱾ ᱥᱮᱴᱮᱨ ᱢᱮᱱᱟᱭᱟ ᱢᱟᱱᱚᱛᱟᱱ ᱱᱤᱨᱚᱧᱡᱚᱱ ᱦᱟᱸᱥᱫᱟ᱾ ᱥᱮᱴᱮᱨ ᱢᱮᱱᱟᱭᱟ ᱢᱟᱱᱚᱛᱟᱱ ᱜᱩᱨᱩᱯᱚᱫᱚ ᱥᱚᱨᱮᱱ᱾ ᱥᱮᱴᱮᱨ ᱢᱮᱱᱟᱭᱟ ᱫᱤᱞᱤᱯ ᱠᱤᱥᱠᱩ᱾ ᱥᱮᱴᱮᱨ ᱢᱮᱱᱟᱭᱟ ᱯᱩᱞᱤᱱ ᱢᱟᱱᱰᱤ᱾ ᱥᱮᱴᱮᱨ ᱢᱮᱱᱟᱭᱟ ᱟᱵᱚᱨᱮᱱ ᱢᱟᱹᱭ ᱥᱩᱞᱮᱠᱷᱟ᱾ ᱥᱟᱱᱟᱢ ᱠᱚᱜᱮ ᱱᱩᱠᱩ ᱤᱧ ᱯᱟᱦᱴᱟ ᱠᱷᱚᱱ ᱡᱚᱦᱟᱨ ᱟᱨ ᱥᱟᱨᱦᱟᱣ᱾ ᱥᱟᱢᱟᱝ ᱫᱷᱟᱨᱮ ᱟᱵᱚᱨᱮᱱ ᱚᱱᱚᱞᱤᱭᱟᱹ, ᱥᱩᱥᱟᱹᱨᱤᱭᱟᱹ, ᱜᱟᱹᱠᱷᱩᱲᱤᱭᱟᱹ, ᱥᱟᱱᱟᱢ ᱠᱚᱜᱮ ᱤᱧᱟᱹᱜ ᱚᱱᱛᱚᱨ ᱡᱟᱯᱟᱜ, ᱚᱛ ᱡᱟᱯᱟᱜ ᱜᱚᱰ ᱚᱱᱟ ᱥᱟᱶ ᱥᱟᱶᱛᱮ ᱡᱟᱦᱟᱸᱭ ᱠᱚ ᱟᱵᱚᱨᱮᱱ ᱵᱟᱹᱵᱩ ᱢᱟᱹᱭ ᱛᱟᱠᱚ ᱡᱟᱹᱛᱤᱭᱟᱹᱨᱤ ᱥᱮᱨᱮᱧ ᱠᱚ ᱥᱮᱨᱮᱧ ᱠᱮᱫᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱵᱷᱟᱨᱚᱛ ᱫᱤᱥᱚᱢ ᱡᱚᱠᱷᱚᱱ ᱟᱵᱚ ᱯᱷᱩᱨᱜᱟᱹᱞᱚᱜ ᱠᱟᱱᱟ, ᱩᱱ ᱚᱠᱛᱮ ᱠᱷᱚᱱ ᱱᱤᱛ ᱦᱟᱹᱵᱤᱡ ᱡᱚᱛᱚ ᱜᱩᱞᱟᱹ ᱟᱵᱚ ᱚ-ᱟᱹᱫᱤᱵᱟᱹᱥᱤ ᱠᱚᱵᱤ ᱠᱚ ᱦᱮᱡ ᱟᱠᱟᱱᱟ, ᱩᱱᱠᱩ ᱢᱩᱫᱽᱨᱮ ᱰᱚᱠᱴᱚᱨ ᱰᱚᱢᱚᱱ ᱥᱟᱦᱩ ᱥᱚᱢᱤ ᱜᱮ ᱠᱤᱱᱛᱩ ᱚᱱᱱᱚᱛᱚᱢᱚ ᱥᱮ ᱥᱮᱨᱟᱭ ᱛᱟᱦᱮᱸ ᱠᱟᱱᱟ᱾ ᱠᱟᱨᱚᱱ ᱩᱱᱤᱭᱟᱜ ᱪᱤᱱᱛᱟᱹ ᱵᱷᱟᱵᱽᱱᱟ, ᱩᱱᱤᱭᱟᱜ ᱪᱮᱛᱚᱱᱟ ᱥᱟᱱᱛᱟᱲ ᱠᱚᱣᱟᱜ ᱩᱛᱱᱟᱹᱣ ᱨᱟᱠᱟᱵ ᱞᱟᱹᱜᱤᱫ ᱜᱮ ᱛᱟᱦᱮᱸ ᱠᱟᱱᱟ᱾ ᱩᱱᱤᱭᱟᱜ ᱡᱟᱦᱟᱸ ᱥᱤᱠᱷᱱᱟᱹᱛ ᱩᱭᱦᱟᱹᱨ ᱵᱷᱟᱵᱽᱱᱟ, ᱯᱨᱟᱭᱢᱟᱨᱤ ᱠᱷᱚᱱ ᱢᱤᱰᱤᱞ ᱦᱟᱹᱵᱤᱡ ᱡᱟᱦᱟᱸ ᱵᱩᱱᱤᱭᱟᱹᱫ ᱥᱤᱠᱷᱱᱟᱹᱛ, ᱚᱱᱟ ᱨᱮᱦᱚᱸ ᱟᱹᱰᱤ ᱢᱟᱨᱟᱝ ᱮᱱᱮᱢ ᱛᱟᱦᱮᱸ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱫᱚ ᱩᱱᱤ ᱫᱚ ᱟᱵᱚ ᱥᱟᱱᱛᱟᱲ ᱮᱛᱚᱭ ᱜᱟᱹᱦᱤᱨ ᱛᱮ ᱫᱩᱞᱟᱹᱲ ᱟᱵᱚᱱ ᱠᱟᱱ ᱛᱟᱦᱮᱸᱫ, ᱡᱟᱦᱟᱸᱛᱮ ᱟᱵᱚ ᱱᱤᱛᱚᱜ ᱦᱚᱸ ᱩᱱᱤ ᱫᱚ ᱠᱤᱱᱛᱩ ᱟᱵᱚ ᱫᱚ ᱢᱟᱹᱱ ᱢᱟᱹᱪᱤ ᱨᱮᱵᱚᱱ ᱫᱩᱲᱩᱵᱮ ᱠᱟᱱᱟ᱾ ᱥᱮ ᱚᱱᱟ ᱩᱭᱦᱟᱹᱨ ᱵᱷᱟᱵᱽᱱᱟ ᱧᱮᱞ ᱛᱮᱜᱮ ᱟᱵᱚᱨᱮᱱ All India Santali Writers Association ᱠᱷᱚᱱ ᱱᱤᱛᱚᱜ ᱛᱮᱦᱮᱧ 100 ᱥᱮᱨᱢᱟ ᱡᱟᱱᱟᱢ ᱢᱟᱦᱟ ᱵᱚᱱ ᱯᱟᱞᱚᱱ ᱮᱫᱟ ᱥᱮ ᱢᱟᱱᱟᱣ ᱮᱫᱟ᱾ ᱠᱤᱪᱷᱩ ᱠᱤᱪᱷᱩ ᱦᱚᱲ ᱠᱚ ᱛᱟᱦᱮᱱᱟ ᱡᱮ ᱱᱩᱠᱩᱣᱟᱜ ᱫᱚ ᱢᱟᱭᱟᱝ ᱜᱮ ᱥᱟᱱᱛᱟᱲᱟᱜ ᱛᱟᱦᱮᱸ ᱠᱟᱱᱟ, ᱡᱟᱦᱟᱸ ᱫᱚ ᱟᱵᱚᱨᱮᱱ ᱫᱤᱞᱤᱯ ᱠᱤᱥᱠᱩᱭ ᱢᱮᱱᱮᱫ ᱛᱟᱦᱮᱸᱫ᱾ ᱠᱟᱨᱚᱱ ᱱᱚᱜᱼᱚ ᱱᱟ ᱫᱚ ᱡᱚᱱᱢᱚ ᱥᱚᱛᱛᱟ ᱡᱩᱫᱤ ᱵᱟᱝ ᱛᱟᱦᱮᱱᱟ, ᱠᱤᱱᱛᱩ ᱚᱱᱠᱟ ᱮᱱᱮᱢ ᱥᱮ ᱚᱱᱠᱟ ᱞᱮᱠᱟᱱᱟᱜ ᱚᱞ ᱵᱟᱵᱚᱱ ᱩᱫᱩᱜ ᱫᱟᱲᱮᱭᱟᱜᱼᱟ᱾ ᱟᱵᱚᱨᱮᱱ ᱰᱚᱠᱴᱚᱨ ᱰᱚᱢᱚᱱ ᱥᱟᱦᱩ ᱥᱚᱢᱤᱨᱡᱤ ᱫᱚ ᱟᱭᱟᱜ ᱡᱟᱦᱟᱸ ᱩᱭᱦᱟᱹᱨ, ᱟᱭᱟᱜ ᱡᱟᱦᱟᱸ ᱮᱱᱮᱢ, ᱥᱮ ᱟᱵᱚᱣᱟᱜ ᱡᱟᱦᱟᱸ ᱫᱟᱨᱥᱚᱱᱤᱠ ᱩᱭᱦᱟᱹᱨ ᱵᱷᱟᱵᱽᱱᱟ ᱛᱟᱭ ᱟᱵᱚ ᱥᱟᱱᱛᱟᱲ ᱠᱚ ᱪᱮᱛᱟᱱ ᱨᱮ, ᱚᱱᱟ ᱫᱚ ᱠᱤᱱᱛᱩ ᱟᱹᱰᱤ ᱢᱚᱡᱽ ᱛᱮ ᱠᱤᱱᱛᱩ ᱟᱵᱚᱣᱟᱜ ᱥᱚᱢᱟᱡᱽ ᱪᱮᱛᱟᱱ ᱨᱮ ᱯᱷᱚᱞᱟᱣ ᱞᱮᱱᱟ, ᱥᱮ ᱚᱱᱟ ᱫᱚ ᱯᱷᱚᱴᱮᱞ ᱨᱟᱠᱟᱵ ᱞᱮᱱᱟ᱾ ᱩᱱᱤ ᱫᱚ ᱡᱮ ᱟᱵᱚ ᱵᱚᱱ ᱞᱟᱹᱭᱟ ᱡᱮ ᱩᱱᱤ ᱫᱚ ᱥᱟᱱᱛᱟᱲ ᱢᱚᱛᱚ ᱛᱮᱜᱮᱭ ᱚᱞ ᱵᱤᱞ ᱠᱟᱫᱟ, ᱛᱟ ᱫᱚ ᱵᱟᱝ᱾ ᱩᱱᱤ ᱫᱚ ᱮᱴᱟᱜ ᱯᱟᱹᱨᱥᱤ ᱡᱮᱢᱚᱱ ᱵᱷᱳᱡᱽᱯᱩᱨᱤ, ᱢᱳᱭᱛᱷᱚᱞᱤ, ᱦᱤᱱᱫᱤ, ᱱᱚᱣᱟ ᱠᱚᱦᱚᱸ ᱛᱮ ᱠᱤᱱᱛᱩ ᱩᱱᱤ ᱫᱚ ᱟᱭᱟᱜ ᱚᱱᱚᱬᱦᱮ ᱚᱱᱚᱞ ᱠᱚ ᱠᱤᱱᱛᱩᱭ ᱩᱪᱷᱟᱹᱱ ᱟᱠᱟᱫᱟ᱾ ᱟᱵᱚ ᱡᱩᱫᱤ ᱵᱚᱱ ᱧᱮᱞᱟ, ᱢᱤᱫᱴᱟᱝ ᱚᱱᱚᱞᱤᱭᱟᱹ ᱚᱠᱟ ᱡᱚᱠᱷᱚᱱ ᱚᱠᱟ ᱞᱮᱠᱟ ᱩᱱᱤᱭᱟᱜ ᱢᱟᱱᱚᱥᱤᱠᱚᱛᱟ ᱦᱤᱡᱩᱜᱼᱟ, ᱚᱱᱠᱟ ᱞᱮᱠᱟ ᱜᱮ ᱩᱱᱤ ᱪᱮᱛᱟᱱ ᱛᱮ ᱨᱟᱠᱟᱵ ᱵᱚᱱᱟ᱾ ᱟᱨ ᱩᱱᱤᱭᱟᱜ ᱡᱟᱦᱟᱸ ᱠᱟᱹᱢᱤ ᱦᱚᱨᱟ, ᱚᱱᱟ ᱧᱮᱞᱛᱮ ᱱᱤᱛᱚᱜ ᱨᱮᱱ ᱟᱵᱚᱨᱮᱱ ᱯᱤᱲᱦᱤ ᱡᱟᱦᱟᱸᱭ ᱠᱚ, ᱱᱩᱠᱩ ᱦᱚᱸ ᱩᱰᱷᱟᱹᱣ ᱦᱩᱭᱩᱜ ᱛᱟᱵᱚᱱᱟ ᱡᱮ ᱟᱯᱮ ᱚᱞ ᱵᱤᱞ ᱞᱟᱦᱟᱭ ᱦᱩᱭᱩᱜᱼᱟ᱾ ᱚᱱᱟ ᱥᱟᱶ ᱥᱟᱶᱛᱮ ᱟᱯᱮᱭᱟᱜ ᱡᱮ ᱥᱟᱱᱛᱟᱲ ᱯᱟᱹᱨᱥᱤ ᱛᱮᱜᱮ ᱚᱞ ᱦᱩᱭᱩᱜᱼᱟ ᱛᱟ ᱫᱚ ᱵᱟᱝ, ᱮᱴᱟᱜ ᱯᱟᱹᱨᱥᱤ ᱛᱮᱦᱚᱸ ᱟᱵᱚᱣᱟᱜ ᱚᱞ ᱩᱪᱤᱛ᱾ ᱟᱵᱚ ᱡᱩᱫᱤ ᱤᱱᱴᱟᱨᱱᱮᱥᱱᱟᱞ ᱞᱮᱝᱜᱩᱭᱮᱡᱽ ᱤᱝᱞᱤᱥ, ᱵᱟᱝᱞᱟ, ᱦᱤᱱᱫᱤ ᱛᱮ ᱡᱩᱫᱤ ᱵᱟᱵᱚᱱ ᱚᱞᱟ, ᱛᱟᱦᱞᱮ ᱟᱵᱚᱣᱟᱜ ᱡᱟᱦᱟᱸ ᱥᱟᱶᱦᱮᱫ ᱢᱩᱨᱟᱹᱭ ᱟᱨᱦᱚᱸ ᱮᱸᱰᱮᱠᱷᱟᱱ ᱠᱮᱴᱮᱡᱚᱜᱼᱟ, ᱞᱮᱵᱲᱮᱡ ᱫᱚ ᱵᱟᱝ ᱛᱟᱦᱮᱱᱟ᱾ ᱡᱟᱦᱟᱸ ᱫᱚ ᱰᱚᱠᱴᱚᱨ ᱥᱚᱢᱤᱨ ᱡᱤ ᱛᱟᱠᱚ ᱡᱟᱦᱟᱸ ᱠᱚ ᱢᱤᱫ ᱥᱚᱢᱚᱭ ᱠᱚ ᱩᱭᱦᱟᱹᱨ ᱞᱮᱫᱟ, ᱩᱱ ᱡᱚᱠᱷᱚᱱ ᱠᱷᱚᱱ ᱟᱵᱚ ᱡᱩᱫᱤ ᱩᱱᱤ ᱵᱚᱱ ᱧᱮᱞᱟ ᱡᱮ ᱩᱱᱤᱭᱟᱜ ᱡᱟᱱᱟᱢ ᱟᱛᱳ ᱫᱚ ᱯᱟᱱᱰᱟ, ᱚᱸᱰᱮ ᱡᱩᱫᱤ ᱵᱚᱱ ᱧᱮᱞᱟ, ᱚᱸᱰᱮ ᱥᱟᱱᱛᱟᱲ ᱟᱛᱳ ᱨᱮ ᱡᱟᱱᱟᱢ ᱞᱮᱱᱛᱮ, ᱠᱤᱱᱛᱩ ᱩᱱᱤ ᱫᱚ ᱚᱸᱰᱮ ᱠᱷᱚᱱᱟᱜ ᱥᱟᱱᱛᱟᱲ ᱨᱚᱲ ᱫᱚ ᱟᱹᱰᱤ ᱥᱟᱯᱷᱟ ᱥᱟᱹᱯᱷᱤ ᱥᱮᱬᱟ ᱞᱮᱫᱟᱭ᱾ ᱚᱱᱟ ᱥᱟᱶ ᱥᱟᱶᱛᱮ ᱩᱱᱤᱭᱟᱜ ᱯᱨᱟᱭᱢᱟᱨᱤ ᱞᱳᱠᱟᱥᱚᱱᱤ ᱡᱟᱦᱟᱸ, ᱛᱟᱨᱯᱚᱨᱮ ᱚᱸᱰᱮ ᱡᱚᱠᱷᱚᱱ ᱜᱚᱰᱰᱟ ᱠᱷᱚᱱ ᱦᱟᱭ ᱥᱠᱩᱞ ᱠᱷᱚᱱᱮ ᱯᱟᱥ ᱠᱮᱫᱟᱭ, ᱚᱱᱟ ᱠᱚᱨᱮ ᱦᱚᱸ ᱠᱤᱱᱛᱩ ᱩᱱᱤ ᱫᱚ ᱥᱟᱱᱛᱟᱲᱮ ᱫᱚᱦᱚ ᱞᱮᱫᱟᱭ᱾ ᱟᱵᱚ ᱡᱩᱫᱤ ᱵᱚᱱ ᱧᱮᱞᱟ, ᱯᱷᱩᱨᱜᱟᱹᱞ ᱞᱟᱦᱟ ᱠᱷᱚᱱ ᱜᱮ ᱟᱵᱚ ᱥᱟᱱᱛᱟᱲ ᱠᱳᱨᱥ ᱟᱵᱚ ᱫᱚ ᱠᱤᱱᱛᱩ ᱯᱨᱟᱭᱢᱟᱨᱤ ᱥᱛᱚᱨ ᱨᱮᱦᱚᱸ ᱛᱟᱦᱮᱸ ᱠᱟᱱᱟ, ᱢᱤᱰᱤᱞ ᱥᱛᱚᱨ ᱨᱮᱦᱚᱸ ᱛᱟᱦᱮᱸ ᱠᱟᱱᱟ, ᱩᱱ ᱫᱚ ᱢᱮᱴᱨᱤᱠ ᱠᱚ ᱞᱟᱹᱭᱟ, ᱢᱮᱴᱨᱤᱠ ᱥᱛᱚᱨ ᱨᱮᱦᱚᱸ ᱛᱟᱦᱮᱸ ᱠᱟᱱᱟ᱾ ᱩᱱᱤ ᱫᱚ ᱠᱤᱱᱛᱩ ᱥᱟᱱᱛᱟᱲ ᱫᱚᱦᱚ ᱠᱟᱛᱮ ᱜᱮ ᱜᱚᱰᱰᱟ ᱦᱟᱭ ᱥᱠᱩᱞ ᱠᱷᱚᱱ ᱩᱱᱤ ᱫᱚ ᱯᱨᱚᱛᱷᱚᱢ ᱥᱨᱮᱱᱤ ᱛᱮ, ᱢᱟᱱᱮ ᱯᱷᱟᱥᱴ ᱰᱤᱵᱷᱤᱥᱚᱱ ᱛᱮ ᱯᱟᱥ ᱞᱮᱫᱟᱭ᱾ ᱚᱱᱟ ᱛᱟᱭᱚᱢ ᱵᱷᱟᱜᱚᱞᱯᱩᱨ ᱠᱚᱞᱮᱡᱽ ᱨᱮ ᱵᱷᱚᱨᱛᱤᱭᱮᱱᱟᱭ, ᱠᱤᱱᱛᱩ ᱠᱚᱞᱮᱡᱽ ᱨᱮᱱᱟᱜ ᱯᱟᱲᱦᱟᱣ ᱫᱚ ᱵᱟᱭ ᱯᱩᱨᱟᱹᱣ ᱞᱮᱫᱟᱭ, ᱠᱟᱨᱚᱱ 1942 ᱨᱮ ᱜᱟᱱᱫᱷᱤᱡᱤᱭᱟᱜ ᱡᱟᱦᱟᱸ ᱟᱫᱚᱨᱥᱚ ᱛᱮ ᱩᱱᱤ ᱮᱛᱚᱴᱟᱭ ᱚᱱᱩᱯᱨᱮᱨᱚᱱᱟᱭᱮᱱᱟᱭ, ᱠᱤᱱᱛᱩ ᱩᱱᱤ ᱫᱚ ᱠᱤᱱᱛᱩ ᱡᱟᱹᱛᱤᱭᱟᱹᱨᱤ ᱡᱟᱦᱟᱸ ᱟᱵᱚ ᱯᱷᱩᱨᱜᱟᱹᱞ ᱨᱮ ᱟᱬᱜᱚᱭᱮᱱᱟᱭ, ᱠᱟᱨᱚᱱ ᱥᱟᱫᱷᱤᱱᱚᱛᱟ ᱟᱱᱫᱳᱞᱚᱱ ᱨᱮ ᱵᱚᱞᱚᱭᱮᱱᱟᱭ, ᱵᱷᱟᱨᱚᱛ ᱪᱷᱟᱲᱚ ᱟᱱᱫᱳᱞᱚᱱ ᱡᱟᱦᱟᱸ, ᱚᱱᱟᱨᱮ ᱠᱤᱱᱛᱩ ᱰᱚᱠᱴᱚᱨ ᱰᱚᱢᱚᱱ ᱥᱟᱦᱩ ᱥᱚᱢᱤᱨ ᱡᱤᱭᱟᱜ ᱟᱹᱰᱤ ᱢᱟᱨᱟᱝ ᱮᱱᱮᱢ ᱢᱮᱱᱟᱜᱼᱟ᱾ ᱟᱨ ᱢᱤᱫᱴᱟᱝ ᱡᱟᱦᱟᱸᱭ ᱪᱤᱠᱟᱹ ᱠᱮᱫᱟ, ᱩᱱᱤ ᱫᱚ ᱥᱩᱫᱷᱩ ᱚᱱᱚᱞᱤᱭᱟᱹ ᱫᱚ ᱵᱟᱝ ᱠᱟᱱᱟᱭ, ᱩᱱᱤ ᱫᱚ ᱠᱟᱹᱴᱤᱡ ᱠᱟᱹᱦᱱᱤ ᱨᱮᱱ ᱜᱚᱞᱯᱚᱭ ᱚᱞ ᱠᱟᱫᱟᱭ, ᱩᱱᱤ ᱫᱚ ᱯᱨᱟᱵᱚᱱᱫᱷᱤᱠ ᱠᱟᱱᱟᱭ᱾ ᱚᱱᱟ ᱥᱟᱶ ᱥᱟᱶᱛᱮ ᱦᱚᱲ ᱥᱚᱝᱵᱟᱫ ᱡᱟᱦᱟᱸ ᱯᱩᱛᱷᱤ ᱩᱪᱷᱟᱹᱱᱚᱜ ᱠᱟᱱ ᱛᱟᱦᱮᱸᱫ, ᱯᱟᱛᱷᱟᱢ, ᱚᱱᱟ ᱨᱮᱱ ᱠᱤᱱᱛᱩ ᱥᱚᱢᱯᱟᱫᱚᱠ ᱮ ᱛᱟᱦᱮᱸ ᱠᱟᱱᱟ᱾ ᱥᱚᱵᱪᱮᱭᱮ ᱵᱷᱟᱞᱮ ᱡᱟᱦᱟᱸ ᱡᱤᱱᱤᱥ ᱛᱟᱦᱮᱸ ᱠᱟᱱᱟ ᱡᱮ ᱩᱱᱤ ᱦᱚᱲ ᱥᱚᱝᱵᱟᱫ ᱯᱚᱛᱨᱤᱠᱟ ᱨᱮ ᱯᱨᱟᱭ 36 ᱵᱚᱪᱷᱚᱨ ᱩᱱᱤ ᱠᱤᱱᱛᱩ ᱥᱚᱢᱯᱟᱫᱚᱠ ᱦᱤᱥᱟᱹᱵ ᱛᱮ ᱛᱟᱦᱮᱸ ᱠᱟᱱᱟ ᱟᱨ ᱟᱹᱰᱤ ᱩᱛᱟᱹᱨ ᱚᱞ ᱵᱤᱞ ᱮ ᱠᱤᱱᱛᱩ ᱩᱪᱷᱟᱹᱱ ᱟᱠᱟᱫᱟ᱾ ᱟᱹᱰᱤ ᱩᱛᱟᱹᱨ ᱚᱞ ᱵᱤᱞ, ᱡᱮᱢᱚᱱ ᱚᱸᱰᱮ ᱡᱩᱫᱤ ᱵᱚᱱ ᱧᱮᱞᱟ ᱰᱟᱴᱟ ᱞᱮᱠᱟᱛᱮ 2046 ᱴᱤ ᱚᱱᱚᱬᱦᱮ ᱩᱪᱷᱟᱹᱱ ᱟᱠᱟᱫᱟ, 546 ᱴᱤ ᱦᱩᱰᱤᱧ ᱠᱟᱹᱦᱱᱤ, ᱯᱨᱟᱵᱚᱱᱫᱷᱤᱠ, ᱯᱨᱚᱵᱚᱱᱫᱷᱚ ᱡᱟᱦᱟᱸ, ᱚᱱᱚᱞ ᱡᱟᱦᱟᱸ, ᱯᱨᱟᱭ 1048ᱴᱤ᱾ ᱚᱱᱟ ᱥᱟᱶ ᱥᱟᱶᱛᱮ ᱟᱛᱛᱚᱡᱤᱵᱚᱱᱤᱢᱩᱞᱚᱠ ᱡᱟᱦᱟᱸ ᱠᱟᱹᱦᱱᱤ ᱠᱚ, ᱚᱱᱟ 81ᱴᱤ, ᱚᱱᱟ ᱠᱤᱱᱛᱩ ᱩᱪᱷᱟᱹᱱ ᱟᱠᱟᱫᱟ᱾ ᱥᱚᱵᱪᱮᱭᱮ ᱡᱟᱦᱟᱸ ᱱᱤᱛᱚᱜ ᱯᱤᱲᱦᱤ ᱨᱮᱱ ᱡᱟᱦᱟᱸ ᱩᱭᱦᱟᱹᱨ ᱵᱷᱟᱵᱽᱱᱟ, ᱟᱵᱚᱣᱟᱜ ᱡᱩᱫᱤ ᱪᱮᱥᱴᱟ ᱛᱟᱦᱮᱱᱟ, ᱩᱱᱤ ᱫᱚ ᱠᱤᱱᱛᱩ ᱩᱱ ᱥᱚᱢᱚᱭ ᱚᱱᱮ ᱡᱮ ᱥᱟᱫᱷᱤᱱᱚᱛᱟ ᱟᱱᱫᱳᱞᱚᱱ ᱨᱮ ᱡᱮᱦᱮᱛᱩ ᱦᱚᱲᱢᱚ ᱞᱚᱞᱚ ᱠᱟᱛᱮ ᱵᱷᱟᱨᱚᱛ ᱪᱷᱟᱲᱚ ᱟᱱᱫᱳᱞᱚᱱ ᱨᱮ ᱡᱳᱜᱽᱫᱟᱱ ᱞᱮᱫᱟᱭ, ᱯᱟᱲᱦᱟᱜ ᱫᱚᱭ ᱵᱟᱹᱜᱤ ᱞᱮᱫᱟᱭ᱾ ᱦᱚᱲ ᱥᱚᱝᱵᱟᱫ ᱡᱚᱠᱷᱚᱱ ᱩᱪᱷᱟᱹᱱ ᱮᱦᱚᱵ ᱮᱱᱟ, ᱩᱱ ᱥᱚᱢᱚᱭ ᱜᱮ ᱚᱸᱰᱮ ᱠᱷᱚᱱ ᱟᱭᱮ ᱯᱟᱥ ᱠᱮᱫᱟᱭ, ᱵᱤᱮ ᱚᱱᱟᱨᱥ ᱮ ᱯᱟᱥ ᱠᱮᱫᱟᱭ, ᱟᱨ ᱮᱢᱮ ᱠᱟᱛᱮ ᱵᱮᱪᱮᱞᱟᱨ ᱚᱯᱷ ᱞᱟᱭᱵᱨᱮᱨᱤ ᱥᱟᱭᱮᱱᱥ ᱮ ᱯᱟᱥ ᱠᱮᱫᱟᱭ᱾ ᱩᱱᱟᱹᱜ ᱰᱤᱜᱽᱨᱤ ᱩᱱᱤ ᱠᱟᱹᱢᱤ ᱦᱚᱨᱟᱛᱮ, ᱠᱟᱨᱚᱱ 1942 ᱨᱮ ᱩᱱᱤ ᱡᱚᱠᱷᱚᱱ ᱚᱸᱰᱮ ᱥᱟᱱᱛᱟᱞ ᱯᱚᱨᱜᱚᱱᱟ ᱨᱮ ᱠᱮᱨᱟᱱᱤ ᱞᱮᱠᱟᱛᱮ ᱡᱚᱭᱮᱱ ᱠᱮᱫᱟᱭ, ᱟᱨ ᱚᱸᱰᱮ ᱫᱚ ᱩᱱ ᱥᱚᱢᱚᱭ ᱡᱟᱦᱟᱸᱭ ᱛᱟᱦᱮᱸ ᱠᱟᱱᱟ ᱰᱟᱵᱞᱤᱭᱩ ᱡᱤ ᱟᱨᱪᱟᱨ, ᱩᱱᱤ ᱫᱚ ᱩᱱ ᱫᱚ ᱠᱚᱢᱤᱥᱚᱱᱟᱨ ᱮ ᱠᱟᱱᱟᱭ, ᱰᱮᱯᱩᱴᱤ ᱠᱚᱢᱤᱥᱚᱱᱟᱨ᱾ ᱩᱱᱤ ᱰᱮᱯᱩᱴᱤ ᱠᱚᱢᱤᱥᱚᱱᱟᱨ ᱟᱱᱰᱟᱨ ᱨᱮ ᱛᱟᱦᱮᱸ ᱠᱟᱛᱮ ᱱᱚᱜᱼᱚᱭ ᱱᱩᱱᱟᱹᱜ ᱰᱤᱜᱽᱨᱤ ᱦᱟᱛᱟᱣ ᱠᱟᱫᱟᱭ, ᱚᱱᱟ ᱥᱟᱶ ᱥᱟᱶᱛᱮ ᱚᱞ ᱠᱟᱫᱟᱭ᱾ ᱚᱱᱟ ᱠᱚᱫᱚ ᱟᱹᱰᱤ ᱢᱟᱨᱟᱝ ᱧᱩᱛᱩᱢᱟᱱ ᱥᱮ ᱱᱤᱛᱚᱜ ᱨᱮᱱ ᱯᱤᱲᱦᱤ ᱴᱷᱮᱱ ᱟᱹᱰᱤ ᱩᱛᱟᱹᱨ ᱥᱮᱬᱟ ᱨᱮᱱᱟᱜ ᱢᱮᱱᱟᱜᱼᱟ᱾ ᱟᱨ ᱱᱚᱜᱼᱚᱭ ᱡᱮ ᱩᱱ ᱥᱚᱢᱚᱭ ᱡᱟᱦᱟᱸᱭ ᱰᱟᱵᱞᱤᱭᱩ ᱡᱤ ᱟᱨᱪᱟᱨ, ᱩᱱᱤ ᱦᱚᱸ ᱠᱟᱹᱢᱤ ᱨᱮᱭ ᱜᱚᱲᱚ ᱟᱠᱟᱫᱮᱭᱟ᱾ ᱢᱟᱱᱮ ᱩᱱᱤ ᱡᱟᱦᱟᱸ ᱟᱭᱟᱜ ᱵᱳᱭ ᱩᱱ ᱥᱚᱢᱚᱭ ᱴᱨᱟᱭᱵᱮᱞ ᱠᱟᱥᱴᱚᱢᱟᱨᱤ ᱞᱚ ᱱᱤᱭᱮ ᱡᱟᱦᱟᱸ ᱵᱳᱭᱮ ᱜᱚᱵᱮᱥᱚᱱᱟᱭᱮᱫ ᱛᱟᱦᱮᱸᱫ ᱥᱮ ᱠᱷᱚᱸᱫᱽᱨᱚᱱᱮᱫ ᱛᱟᱦᱮᱸᱫ, ᱱᱚᱝᱠᱟ ᱟᱹᱰᱤ ᱩᱛᱟᱹᱨ ᱮᱱᱮᱢ ᱢᱮᱱᱟᱜᱼᱟ᱾ ᱛᱚᱵᱮ ᱱᱤᱭᱟᱹ ᱜᱤᱧ ᱞᱟᱹᱭᱟ ᱡᱮ ᱟᱵᱚ ᱡᱩᱫᱤ ᱵᱚᱱ ᱯᱟᱲᱦᱟᱜᱼᱟ, ᱱᱟᱦᱟᱜ ᱯᱤᱲᱦᱤ ᱡᱟᱦᱟᱸᱭ ᱵᱚᱱ ᱢᱮᱱᱟᱜ ᱠᱚᱣᱟ, ᱚᱱᱚᱞᱤᱭᱟᱹ ᱠᱚ ᱢᱮᱱᱟᱜ ᱠᱚᱣᱟ, ᱟᱵᱚᱨᱮᱱ ᱥᱩᱥᱟᱹᱨᱤᱭᱟᱹ ᱢᱮᱱᱟᱜ ᱠᱚᱣᱟ, ᱠᱚᱛᱚᱠ ᱜᱩᱞᱳ ᱡᱤᱱᱤᱥ ᱠᱤᱱᱛᱩ ᱟᱵᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱢᱤᱫᱴᱟᱝ ᱡᱤᱱᱤᱥ ᱫᱚ ᱪᱮᱫ ᱞᱮᱠᱟ, ᱡᱮ ᱮᱰᱩᱠᱮᱥᱚᱱ ᱫᱚ ᱪᱤᱠᱟᱹᱭᱟ? ᱮᱰᱩᱠᱮᱥᱚᱱ ᱜᱤᱵᱷᱥ, ᱟᱵᱚ ᱪᱮᱫ ᱮ ᱮᱢᱟ ᱵᱚᱱᱟ? ᱮᱰᱩᱠᱮᱥᱚᱱ ᱥᱮᱬᱟ ᱞᱮᱠᱷᱟᱱ ᱜᱮ ᱠᱨᱤᱭᱮᱴᱤᱵᱷᱤᱴᱤ ᱦᱤᱡᱩᱜᱼᱟ᱾ ᱛᱟᱦᱞᱮ education gives creativity, creativity leads to thinking. ᱡᱚᱠᱷᱚᱱ ᱢᱤᱫᱴᱟᱝ ᱥᱨᱤᱡᱚᱱᱟᱛᱢᱚᱠ ᱩᱭᱦᱟᱹᱨ ᱵᱷᱟᱵᱽᱱᱟ ᱦᱤᱡᱩᱜᱼᱟ, ᱩᱱ ᱫᱚ ᱠᱤᱱᱛᱩ ᱟᱵᱚᱣᱟᱜ ᱛᱷᱤᱝᱠᱤᱝ ᱟᱹᱰᱤ ᱢᱟᱨᱟᱝ ᱞᱟᱹᱴᱩᱜᱼᱟ᱾ ᱡᱚᱠᱷᱚᱱ ᱛᱷᱤᱝᱠᱤᱝ ᱟᱨᱚ ᱵᱟᱲᱟᱜᱼᱟ, ᱛᱷᱤᱝᱠᱤᱝ ᱡᱚᱠᱷᱚᱱ ᱜᱮ ᱵᱟᱲᱟᱜᱼᱟ, ᱩᱱᱫᱚ ᱛᱷᱤᱝᱠᱤᱝ ᱞᱤᱰᱥ ᱴᱩ ᱱᱚᱞᱮᱡᱽ, ᱩᱱᱫᱚ ᱟᱢᱟᱜ ᱜᱮᱭᱟᱱ ᱨᱮᱱᱟᱜ ᱵᱷᱟᱱᱰᱟᱨ ᱟᱹᱰᱤ ᱵᱟᱹᱲᱛᱤᱜᱼᱟ᱾ ᱟᱨ ᱱᱚᱞᱮᱡᱽ ᱡᱚᱠᱷᱚᱱ ᱜᱮ ᱵᱟᱹᱲᱛᱤᱜᱼᱟ, ᱱᱚᱞᱮᱡᱽ ᱢᱮᱠᱥ ᱤᱭᱩ ᱜᱨᱮᱴ᱾ ᱱᱚᱜᱼᱚᱭ ᱡᱮ ᱱᱚᱜᱼᱚ ᱱᱚᱝᱠᱟ ᱟᱵᱚ ᱱᱤᱛᱚᱜ ᱢᱟᱹᱪᱤ ᱨᱮᱠᱚ ᱫᱩᱲᱩᱵ ᱠᱟᱱᱟ, ᱡᱟᱦᱟᱸᱭ ᱵᱚ ᱚᱱᱚᱞᱤᱭᱟᱹ ᱠᱚ, ᱥᱩᱥᱟᱹᱨᱤᱭᱟᱹ ᱱᱤᱛᱚᱜ ᱱᱟᱦᱟᱜ ᱱᱤᱛᱚᱜ ᱵᱚᱱ ᱚᱞ ᱮᱫᱟ, ᱱᱚᱜᱼᱚ ᱱᱚᱝᱠᱟ ᱠᱤᱱᱛᱩ ᱟᱯᱮ ᱯᱟᱲᱦᱟᱣ ᱠᱟᱞᱪᱟᱨ ᱵᱟᱹᱲᱛᱤ ᱯᱮ᱾ ᱟᱨ ᱵᱚᱲᱚ ᱵᱚᱲᱚ ᱚᱱᱚᱞᱤᱭᱟᱹ ᱦᱩᱭᱩᱜ ᱛᱟᱵᱚᱱ ᱯᱮ᱾ ᱚᱱᱟᱜᱮ ᱟᱫᱚ ᱱᱤᱛᱚᱜ ᱫᱚ ᱟᱵᱚᱣᱟᱜ ᱡᱮᱦᱮᱛᱩ ᱮᱠᱟᱰᱮᱢᱤᱠ ᱥᱮᱥᱚᱱ ᱨᱮ ᱡᱚᱛᱚ ᱟᱵᱚᱣᱟᱜ ᱢᱮᱱᱟᱜ ᱟᱠᱟᱫᱟ, ᱱᱚᱣᱟ ᱠᱚ ᱟᱞᱟᱫᱟ ᱵᱷᱟᱵᱛᱮ ᱟᱞᱳᱪᱚᱱᱟᱜᱼᱟ, ᱠᱟᱨᱚᱱ ᱚᱸᱰᱮ ᱵᱤᱵᱷᱤᱱᱱᱚ ᱴᱚᱯᱤᱠ ᱮᱢ ᱢᱮᱱᱟᱜᱼᱟ᱾ ᱚᱱᱛᱮ ᱵᱟᱝ ᱠᱟᱛᱮ ᱱᱚᱣᱟ ᱤᱧᱟᱹᱜ ᱠᱷᱟᱴᱚ ᱢᱟᱪᱷᱟ ᱞᱟᱹᱭ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ, ᱢᱟᱱᱚᱛᱟᱱ ᱥᱚᱨᱮᱱ ᱜᱚᱢᱠᱮ᱾ ᱰᱚᱢᱟᱱ ᱵᱟᱹᱵᱩ ᱤᱫᱤ ᱠᱟᱛᱮ ᱟᱹᱰᱤ ᱛᱚᱛᱛᱷᱚ ᱞᱟᱹᱭᱟᱫ ᱵᱚᱱᱟ, ᱚᱱᱟ ᱞᱟᱹᱜᱤᱫ ᱟᱨᱚ ᱢᱤᱫ ᱫᱷᱟᱣ ᱥᱟᱨᱦᱟᱣ ᱟᱨ ᱡᱚᱦᱟᱨ᱾ ᱟᱪᱪᱷᱟ, ᱟᱹᱰᱤ ᱜᱷᱟᱹᱲᱤᱡ ᱵᱚᱱ ᱜᱟᱞᱢᱟᱨᱟᱣ ᱠᱮᱫᱟ᱾ ᱱᱤᱛᱚᱜ ᱫᱚ ᱠᱟᱹᱴᱤᱡ ᱥᱮᱨᱮᱧ ᱵᱚᱱ ᱟᱸᱡᱚᱢᱟ ᱢᱤᱫᱴᱟᱝ᱾ ᱱᱤᱛᱚᱜ ᱥᱮᱨᱮᱧ ᱫᱚᱭ ᱟᱬᱛᱤᱭᱟᱵᱚᱱᱟ ᱢᱟᱱᱚᱛᱤᱭᱟᱹ ᱤᱯᱤᱞ ᱢᱩᱨᱢᱩ᱾ ᱡᱚᱛᱚ ᱦᱚᱲ ᱜᱮᱵᱚᱱ ᱵᱟᱲᱟᱭᱟ, ᱩᱱᱤ ᱫᱚ ᱚᱞ ᱤᱱᱰᱤᱭᱟ ᱨᱮᱰᱤᱭᱳ ᱨᱮᱱ ᱢᱤᱫᱴᱟᱝ ᱧᱩᱛᱩᱢᱟᱱ ᱟᱨᱴᱤᱥᱴ ᱠᱟᱱ ᱛᱟᱵᱚᱱᱟᱭ᱾ ᱟᱫᱚ ᱱᱚᱝᱠᱟᱱ ᱢᱤᱫᱴᱮᱱ ᱟᱹᱰᱤ ᱥᱮᱨᱮᱧ ᱱᱤᱭᱟᱹ ᱛᱟᱞᱟᱨᱮ ᱟᱵᱚ ᱵᱚᱱ ᱟᱸᱡᱚᱢᱟ᱾ ᱩᱱᱤ ᱱᱚᱰᱮ ᱥᱮᱨᱮᱧ ᱟᱠᱷᱲᱟ ᱛᱮ ᱱᱮᱦᱚᱨᱟᱭ ᱠᱟᱱᱟ᱾ ᱵᱟᱝ, ᱚᱱᱟ ᱫᱚᱞᱤᱧ ᱛᱚᱞ ᱠᱟᱫᱟ᱾ ᱵᱟᱝ ᱚᱴᱟᱝ, ᱛᱚᱞ ᱟᱠᱟᱫ ᱜᱮᱭᱟ ᱛᱚ, ᱵᱟᱝ ᱚᱴᱟᱝ᱾ ᱴᱷᱤᱠ, ᱴᱷᱤᱠ᱾ ᱟᱪᱪᱷᱟ᱾ ᱫᱚ ᱟᱞᱮᱭᱟᱜ ᱡᱚᱦᱟᱨ ᱟᱨ ᱦᱩᱰᱤᱧ ᱠᱚᱫᱚ ᱫᱩᱞᱟᱹᱲ᱾ ᱟᱹᱰᱤ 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 ᱥᱟᱨᱦᱟᱣ ᱥᱟᱶᱛᱤᱭᱟᱹ ᱤᱥᱤ ᱢᱩᱨᱢᱩ᱾ ᱟᱹᱰᱤ ᱪᱮᱦᱨᱟ ᱥᱮᱨᱮᱧ ᱟᱸᱡᱚᱢᱟᱫ ᱵᱚᱱᱟ᱾ ᱥᱟᱹᱨᱤ ᱜᱮᱠᱚ ᱞᱟᱹᱭᱟ, ᱨᱚᱲ ᱨᱮᱜᱮ ᱨᱟᱦᱟ ᱵᱟᱠᱷᱟᱱ ᱦᱩᱭᱩᱜᱼᱟ ᱥᱮᱨᱮᱧ, ᱟᱨ ᱛᱟᱲᱟᱢ ᱨᱮᱜᱮ ᱨᱩ ᱵᱟᱠᱷᱟᱱ ᱦᱩᱭᱩᱜᱼᱟ ᱮᱱᱮᱡ᱾ ᱡᱟᱦᱟᱸ ᱥᱮᱨᱮᱧ ᱫᱚ ᱡᱟᱹᱛ ᱨᱮᱭᱟᱜ ᱯᱟᱹᱪᱤᱨ ᱦᱚᱸ ᱵᱟᱭ ᱮᱥᱮᱫ ᱫᱟᱲᱮᱭᱟᱜᱼᱟ, ᱡᱟᱹᱛ ᱨᱮᱱᱟᱜ ᱡᱷᱟᱹᱱᱴᱤ ᱛᱮᱦᱚᱸ ᱵᱟᱝ ᱮᱥᱮᱫᱚᱜᱼᱟ, ᱯᱟᱹᱨᱤᱥ ᱨᱮᱭᱟᱜ ᱯᱟᱹᱪᱤᱨ ᱛᱮᱦᱚᱸ ᱵᱟᱝ ᱮᱥᱮᱫᱚᱜᱼᱟ᱾ ᱡᱚᱛᱚ ᱦᱚᱲᱟᱜ ᱥᱮᱨᱮᱧ, ᱡᱚᱛᱚ ᱦᱚᱲ ᱠᱚ ᱢᱟᱱᱚᱛᱤᱭᱟᱹ ᱤᱥᱤ ᱢᱩᱨᱢᱩ, ᱱᱚᱰᱮ ᱟᱢ ᱟᱠᱷᱲᱟ ᱥᱟᱢᱟᱝ ᱛᱮ ᱦᱤᱡᱩᱜ ᱤᱧ ᱱᱮᱦᱚᱨ ᱟᱢ ᱠᱟᱱᱟ᱾ ᱟᱪᱪᱷᱟ, ᱥᱮᱨᱮᱧ ᱵᱚᱱ ᱟᱸᱡᱚᱢ ᱠᱮᱫᱟ᱾ ᱱᱤᱛᱚᱝ ᱫᱚ ᱟᱵᱚᱣᱟᱜ ᱢᱩᱞ ᱜᱟᱞᱢᱟᱨᱟᱣ ᱨᱮᱵᱚᱱ ᱦᱤᱡᱩᱜᱼᱟ᱾ ᱟᱪᱪᱷᱟ, ᱠᱟᱹᱴᱤᱡ ᱦᱤᱲᱤᱧ ᱠᱮᱫᱟ ᱵᱚᱱ, ᱛᱟᱞᱟ ᱨᱮᱫᱚ ᱠᱷᱟᱹᱛᱤᱨ ᱛᱮ᱾ ᱥᱮᱨᱮᱧ ᱫᱚᱵᱚᱱ ᱟᱸᱡᱚᱢ ᱠᱮᱫ ᱛᱟᱭᱟ, ᱢᱮᱱᱠᱷᱟᱱ ᱜᱟᱶᱛᱟ ᱯᱟᱦᱴᱟ ᱠᱷᱚᱱ ᱥᱟᱨᱦᱟᱣ ᱫᱚ ᱵᱟᱵᱚᱱ ᱥᱟᱨᱦᱟᱣ ᱠᱟᱫᱮᱭᱟ᱾ ᱟᱫᱚ ᱩᱱᱤ ᱥᱟᱨᱦᱟᱣ ᱞᱟᱹᱜᱤᱫ ᱤᱧ ᱱᱮᱦᱚᱨ ᱟᱠᱚ ᱠᱟᱱᱟ, ᱱᱤᱛᱚᱜ ᱦᱤᱡᱩᱜ ᱠᱟᱱᱟ ᱢᱟᱱᱚᱛᱤᱭᱟᱹ ᱥᱩᱪᱤᱛᱨᱟ ᱤᱥᱤ ᱢᱩᱨᱢᱩ, ᱩᱱᱤ ᱥᱟᱨᱦᱟᱣ ᱫᱟᱱ ᱛᱟᱵᱚᱱᱟ᱾ ᱢᱟᱱᱚᱛᱤᱭᱟᱹ ᱤᱥᱤ ᱢᱩᱨᱢᱩ ᱫᱚ ᱟᱹᱰᱤ ᱡᱚᱦᱟᱨ, ᱥᱟᱨᱦᱟᱣ, ᱟᱹᱰᱤ ᱪᱮᱦᱨᱟ ᱥᱮᱨᱮᱧ ᱟᱸᱡᱚᱢᱟᱫ ᱵᱚᱱᱟ᱾ ᱱᱤᱛᱚᱜ ᱫᱚ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ, ᱥᱟᱹᱨᱤ ᱥᱟᱹᱨᱤ ᱜᱮ ᱠᱷᱟᱴᱚ ᱢᱟᱪᱷᱟ ᱛᱮ᱾ ᱢᱟᱱᱚᱛᱟᱱ ᱞᱟᱫᱚ ᱦᱮᱢᱵᱨᱚᱢ ᱜᱚᱢᱠᱮ, ᱡᱟᱦᱟᱸᱭᱟᱜ ᱚᱞ ᱵᱤᱞ ᱨᱮᱱᱟᱜ ᱠᱟᱹᱨᱫᱷᱟᱹᱱᱤ ᱞᱟᱹᱭ ᱛᱮ ᱵᱟᱝ ᱢᱩᱪᱟᱹᱫᱚᱜᱼᱟ, ᱮᱱᱨᱮᱦᱚᱸ ᱠᱷᱟᱴᱚ ᱢᱟᱪᱷᱟ ᱛᱮ ᱟᱹᱰᱤ ᱜᱟᱱ ᱠᱟᱹᱦᱱᱤ, ᱩᱯᱚᱱᱱᱟᱥ, ᱱᱟᱴᱚᱠ ᱩᱱᱤ ᱫᱚᱭ ᱚᱞ ᱟᱠᱟᱫ ᱛᱟᱵᱚᱱᱟ, ᱥᱮ ᱵᱟᱵᱛᱮ ᱪᱟᱞᱟᱜ ᱠᱟᱱᱟ᱾ ᱟᱨ ᱱᱚᱝᱠᱟᱱᱟᱜ ᱫᱟᱢᱟᱱᱟᱜ ᱮᱱᱮᱢ, ᱮᱱᱮᱢ ᱠᱷᱟᱹᱛᱤᱨ ᱜᱮ ᱥᱟᱦᱤᱛᱛᱚ ᱮᱠᱟᱰᱮᱢᱤ ᱮᱣᱟᱨᱰ ᱦᱚᱸᱭ ᱧᱟᱢ ᱟᱠᱟᱫ ᱛᱟᱵᱚᱱᱟ᱾ ᱱᱚᱝᱠᱟᱱ ᱜᱚᱢᱠᱮᱭᱟᱜ ᱢᱚᱪᱟ ᱠᱷᱚᱱ ᱵᱟᱨ ᱠᱟᱛᱷᱟ ᱡᱚᱛᱚ ᱦᱚᱲ ᱵᱚᱱ ᱟᱸᱡᱚᱢᱟ ᱟᱨ ᱜᱚᱢᱠᱮ ᱴᱷᱮᱱ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨᱚᱜ ᱠᱟᱱᱟ᱾ ᱡᱚᱦᱟᱨ᱾ ᱮᱛᱚᱦᱚᱵ ᱨᱮᱜᱮ ᱡᱟᱦᱟᱸᱭ ᱤᱫᱤ ᱠᱟᱛᱮ ᱤᱧ ᱞᱟᱹᱭ ᱮᱫᱟ, ᱩᱱᱤ ᱥᱟᱶ ᱫᱚ ᱤᱧᱟᱹᱜ ᱫᱚ ᱵᱷᱟᱜᱮ ᱜᱮ ᱩᱯᱨᱩᱢ ᱛᱟᱦᱮᱸ ᱠᱟᱱᱟ᱾ ᱩᱱᱤᱭᱟᱜ ᱧᱟᱯᱟᱢ ᱨᱚᱯᱚᱲ ᱦᱚᱸᱧ ᱦᱟᱛᱟᱣ ᱞᱮᱫᱟ᱾ ᱟᱨ ᱚᱱᱟ ᱫᱚ ᱡᱤᱨᱤ ᱦᱤᱨᱤ ᱯᱟᱛᱷᱟᱢ ᱨᱮ 2002 ᱥᱟᱞ ᱨᱮ ᱪᱷᱟᱯᱟ ᱞᱮᱱᱟ, ᱮᱭ 2003 ᱥᱟᱞ ᱨᱮ ᱪᱷᱟᱯᱟ ᱞᱮᱱᱟ᱾ ᱟᱫᱚ ᱱᱩᱭ ᱢᱟᱱᱚᱛᱟᱱ ᱥᱟᱶ ᱪᱮᱫ ᱞᱮᱠᱟ ᱵᱷᱟᱵᱛᱮ ᱩᱯᱨᱩᱢ ᱦᱩᱭ ᱞᱮᱱᱟ, ᱚᱱᱟ ᱪᱷᱚᱲᱮ ᱢᱟᱪᱷᱟ ᱠᱟᱹᱴᱤᱡ ᱤᱧ ᱞᱟᱹᱭᱫᱟ᱾ ᱨᱟᱸᱪᱤ ᱨᱮ ᱡᱟᱦᱟᱸ ᱢᱤᱫᱴᱟᱝ ᱦᱮᱞᱢᱮᱞ ᱦᱩᱭ ᱞᱮᱱᱟ, ᱡᱟᱹᱱᱤᱡ ᱚᱞ ᱤᱱᱰᱤᱭᱟ ᱨᱟᱭᱴᱟᱨᱥ ᱟᱜ, ᱩᱱ ᱚᱠᱛᱚ ᱤᱧᱤᱧ ᱪᱟᱞᱟᱣ ᱞᱮᱱᱟ, ᱩᱱᱤ ᱦᱚᱸᱭ ᱦᱮᱡ ᱞᱮᱱᱟ᱾ ᱟᱫᱚ ᱢᱤᱫ ᱦᱚᱲᱮ ᱩᱯᱨᱩᱢ ᱠᱟᱹᱫᱤᱧᱟ ᱩᱱᱤ ᱥᱟᱶ᱾ ᱟᱫᱚ ᱩᱯᱨᱩᱢ ᱠᱟᱹᱫᱤᱧ ᱠᱷᱟᱱ, ᱟᱫᱚ ᱩᱱᱤ ᱤᱧᱟᱹᱜ ᱥᱚᱸᱜᱮ ᱥᱚᱸᱜᱮ ᱛᱮ ᱢᱤᱫᱴᱟᱝ ᱟᱥ ᱦᱩᱭᱱᱟ ᱡᱮ ᱩᱱᱤᱭᱟᱜ ᱡᱤᱭᱚᱱ ᱤᱫᱤ ᱠᱟᱛᱮ ᱢᱤᱫ ᱵᱟᱨ ᱠᱟᱛᱷᱟᱧ ᱠᱩᱞᱤᱭᱮᱭᱟ᱾ ᱮᱱ ᱦᱤᱞᱳᱜ ᱜᱮ ᱩᱱᱤ ᱴᱟᱭᱤᱢ ᱮ ᱮᱢᱟᱫᱤᱧᱟ᱾ ᱵᱟᱨ ᱦᱚᱲ ᱞᱤᱧ ᱫᱩᱲᱩᱵ ᱞᱮᱱᱟ ᱢᱤᱫᱴᱟᱝ ᱪᱟ ᱫᱚᱠᱟᱱ ᱥᱩᱨ ᱨᱮ᱾ ᱚᱱᱟ ᱫᱩᱲᱩᱵ ᱠᱟᱛᱮ ᱟᱹᱰᱤ ᱟᱭᱢᱟ ᱠᱟᱛᱷᱟ ᱞᱤᱧ ᱜᱟᱞᱢᱟᱨᱟᱣ ᱠᱮᱫᱟ᱾ ᱩᱱᱤ ᱢᱤᱫᱴᱟᱝ ᱠᱟᱛᱷᱟᱭ ᱞᱟᱹᱭ ᱞᱮᱫᱟ, ᱡᱟᱦᱟᱸ ᱫᱚ ᱱᱤᱛ ᱦᱚᱧ ᱩᱭᱦᱟᱹᱨ ᱫᱚᱦᱚᱭᱟ, ᱡᱮ ᱢᱤᱫᱴᱟᱝ ᱡᱟᱹᱛ ᱩᱱᱤ ᱫᱚ ᱵᱟᱭ ᱪᱟᱵᱟᱜᱼᱟ, ᱡᱩᱫᱤ ᱟᱭᱟᱜ ᱯᱟᱹᱨᱥᱤ, ᱟᱭᱟᱜ ᱞᱟᱭᱞᱟᱠᱪᱟᱨ ᱡᱩᱫᱤ ᱥᱟᱵ ᱫᱚᱦᱚᱭ ᱠᱷᱟᱱ᱾ ᱥᱟᱱᱛᱟᱲ ᱦᱚᱯᱚᱱ ᱵᱟᱧᱪᱟᱣ ᱢᱮᱱᱟᱜ ᱵᱚᱱᱟ ᱱᱤᱭᱟᱹ ᱠᱟᱨᱚᱱ ᱛᱮᱜᱮ, ᱟᱵᱚᱣᱟᱜ ᱨᱚᱲ, ᱟᱵᱚᱣᱟᱜ ᱞᱟᱭᱞᱟᱠᱪᱟᱨ ᱵᱚᱱ ᱥᱟᱵ ᱫᱚᱦᱚ ᱟᱠᱟᱫ ᱛᱮ᱾ ᱱᱩᱭ ᱫᱚ ᱥᱟᱱᱛᱟᱲ ᱵᱟᱝ ᱠᱟᱱ ᱨᱮᱦᱚᱸᱭ, ᱢᱮᱱᱠᱷᱟᱱ ᱟᱭᱟᱜ ᱠᱟᱛᱷᱟ ᱞᱮᱠᱟᱛᱮ ᱩᱱᱤ ᱞᱟᱹᱭᱫᱟ, "ᱤᱧ ᱫᱚ ᱵᱷᱤᱛᱨᱤ ᱨᱮᱫᱚ ᱯᱩᱨᱟᱹ ᱜᱮ ᱥᱟᱱᱛᱟᱲ ᱞᱮᱠᱟ᱾" ᱠᱟᱨᱚᱱ ᱡᱟᱦᱟᱸ ᱟᱛᱳ ᱨᱮ ᱦᱟᱨᱟ ᱟᱠᱟᱱᱟᱭ ᱯᱟᱱᱰᱟ, ᱚᱱᱟ ᱟᱛᱳ ᱫᱚ ᱛᱟᱦᱮᱸ ᱠᱟᱱᱟ ᱥᱟᱱᱛᱟᱲ ᱟᱛᱳ᱾ ᱚᱱᱟ ᱟᱛᱳ ᱥᱩᱨ ᱨᱮᱜᱮ ᱟᱠᱚᱣᱟᱜ ᱚᱲᱟᱜ ᱦᱚᱸ ᱛᱟᱦᱮᱸ ᱠᱟᱱᱟ᱾ ᱚᱱᱟᱛᱮ ᱩᱱᱤᱜᱮ ᱯᱳᱭᱞᱳ ᱞᱟᱹᱭ ᱜᱟᱱᱚᱜᱼᱟ ᱥᱟᱱᱛᱟᱲᱤ ᱤᱫᱤ ᱠᱟᱛᱮ ᱯᱟᱲᱦᱟᱣ ᱮᱱᱟᱭ᱾ ᱡᱚᱠᱷᱚᱱ 1935 ᱥᱟᱞ ᱨᱮ ᱩᱱᱤ ᱡᱚᱠᱷᱚᱱ ᱯᱨᱟᱭᱢᱟᱨᱤ ᱨᱮ ᱯᱟᱲᱦᱟᱜ ᱠᱟᱱ ᱛᱟᱦᱮᱸᱫ, ᱩᱱ ᱥᱚᱢᱚᱭ ᱚᱱᱟ ᱥᱠᱩᱞ ᱨᱮ ᱵᱟᱨᱭᱟ ᱢᱟᱦᱟᱥᱚᱭ ᱠᱤᱱ ᱛᱟᱦᱮᱸ ᱠᱟᱱᱟ, ᱢᱤᱫ ᱫᱚ ᱯᱟᱱᱚᱛ ᱢᱟᱨᱟᱱᱰᱤ ᱟᱨ ᱢᱤᱫ ᱫᱚ ᱥᱩᱠᱞᱟ ᱥᱚᱨᱮᱱ᱾ ᱛᱚ ᱱᱩᱠᱤᱱ ᱴᱷᱮᱱ ᱟᱹᱰᱤ ᱜᱚᱲᱚ ᱥᱚᱯᱚᱦᱚᱫ ᱮ ᱧᱟᱢ ᱟᱠᱟᱫᱟ᱾ ᱟᱫᱚ ᱠᱟᱛᱷᱟ ᱠᱟᱛᱷᱟ ᱛᱮ ᱱᱚᱣᱟ ᱠᱟᱛᱷᱟ ᱫᱚᱭ ᱞᱟᱹᱭ ᱠᱟᱫᱟ᱾ ᱟᱫᱚ ᱚᱱᱮ ᱡᱮ ᱢᱤᱫᱴᱟᱝ ᱟᱞᱟᱫᱟ ᱢᱤᱫᱴᱟᱝ ᱩᱫᱽᱜᱟᱹᱣ ᱮ ᱧᱟᱢ ᱟᱠᱟᱫᱟ ᱦᱩᱰᱤᱧ ᱠᱷᱚᱱ, ᱟᱨ ᱚᱱᱟ ᱠᱷᱟᱹᱛᱤᱨ ᱜᱮ ᱩᱱᱤ ᱫᱚ ᱥᱟᱱᱛᱟᱲᱤ ᱤᱫᱤ ᱠᱟᱛᱮ ᱫᱚᱭ ᱯᱟᱲᱦᱟᱣ ᱠᱟᱱᱟ᱾ ᱟᱵᱚ ᱵᱚᱱ ᱵᱟᱲᱟᱭᱟ, ᱦᱚᱲ ᱥᱚᱝᱵᱟᱫ ᱨᱮᱱ ᱯᱳᱭᱞᱳ ᱥᱟᱥᱟᱯᱲᱟᱣᱤᱡ ᱫᱚ ᱚᱠᱚᱭ ᱛᱟᱦᱮᱸ ᱠᱟᱱᱟᱭ? ᱱᱩᱭ ᱰᱚᱢᱟᱱ ᱥᱟᱦᱩ ᱥᱚᱢᱤᱛ ᱜᱮ᱾ ᱚᱸᱰᱮ ᱦᱚᱸ ᱢᱤᱫᱴᱟᱝ ᱟᱭᱟᱜ ᱤᱛᱤᱦᱟᱥ ᱢᱮᱱᱟᱜᱼᱟ᱾ ᱩᱱ ᱥᱚᱢᱚᱭ ᱮ.ᱡᱤ. ᱩᱭᱞᱤᱭᱟᱢ W.G. Archer, W.G. Archer, A Tribal Law and Culture, A Law and Justice ᱤᱫᱤ ᱠᱟᱛᱮ ᱡᱟᱦᱟᱸ ᱵᱳᱭᱮ ᱚᱞ ᱞᱮᱫᱟ, ᱩᱱ ᱥᱚᱢᱚᱭ ᱩᱱᱤ ᱫᱚ ᱚᱱᱟ ᱤᱫᱤ ᱠᱟᱛᱮ ᱠᱟᱹᱢᱤ ᱠᱟᱱᱟᱭ, ᱟᱛᱳ ᱟᱛᱳ ᱟᱹᱪᱩᱨᱚᱜ ᱠᱟᱱᱟᱭ, ᱥᱟᱱᱛᱟᱲ ᱟᱛᱳ ᱠᱚᱨᱮ ᱦᱚᱸᱭ ᱪᱟᱞᱟᱜ ᱠᱟᱱᱟ, ᱥᱟᱱᱛᱟᱲᱤ ᱨᱚᱲ ᱦᱚᱸᱭ ᱥᱮᱬᱟ ᱟᱠᱟᱫᱟ᱾ ᱟᱫᱚ ᱩᱱᱤ ᱫᱚ ᱵᱟᱲᱟᱭ ᱠᱮᱫᱟ ᱡᱮ ᱱᱚᱝᱠᱟᱱᱤᱡ ᱢᱤᱫᱴᱟᱝ ᱦᱚᱲ, ᱢᱤᱫᱴᱟᱝ ᱫᱤᱠᱩ ᱜᱤᱫᱽᱨᱟᱹ ᱡᱟᱦᱟᱸᱭ ᱫᱚ ᱥᱟᱱᱛᱟᱲᱤ ᱠᱟᱞᱪᱟᱨ ᱤᱫᱤ ᱠᱟᱛᱮ ᱟᱭᱢᱟ ᱠᱟᱹᱦᱱᱤᱭ ᱵᱟᱲᱟᱭᱟ᱾ ᱛᱚ ᱩᱱ ᱥᱚᱢᱚᱭ ᱩᱱᱤ ᱟᱨᱪᱟᱨ ᱥᱟᱦᱮᱵᱽ ᱟᱹᱰᱤ ᱥᱚᱯᱚᱦᱚᱫ ᱮ ᱧᱟᱢ ᱞᱮᱫᱟ ᱱᱩᱭ ᱰᱚᱢᱟᱱ ᱥᱟᱦᱩ ᱥᱩᱢᱤᱛ ᱴᱷᱮᱱ ᱠᱷᱚᱱ᱾ ᱰᱚᱢᱟᱱ ᱥᱟᱦᱩ ᱥᱩᱢᱤᱛ ᱯᱳᱭᱞᱳ ᱫᱚ ᱢᱤᱫᱴᱟᱝ ᱠᱞᱟᱨᱠ ᱨᱮ ᱠᱟᱹᱢᱤᱭᱮᱫ ᱛᱟᱦᱮᱸᱫ, ᱢᱮᱱᱠᱷᱟᱱ ᱚᱱᱟ ᱵᱟᱹᱜᱤ ᱠᱟᱛᱮ ᱱᱩᱭ ᱟᱨᱪᱟᱨ ᱥᱟᱦᱮᱵᱽ ᱜᱮ ᱤᱫᱤ ᱠᱮᱫᱮᱭᱟᱭ ᱚᱱᱟ ᱦᱚᱲ ᱥᱚᱝᱵᱟᱫ ᱡᱟᱦᱟᱸ ᱯᱟᱛᱷᱟᱢ ᱩᱰᱩᱠ ᱮᱱᱟ, ᱩᱱ ᱥᱚᱢᱚᱭ ᱚᱸᱰᱮ ᱜᱮ ᱩᱱᱤ ᱯᱳᱭᱞᱳ ᱡᱚᱜᱚ ᱥᱟᱯᱲᱟᱣᱤᱡ ᱞᱮᱠᱟᱛᱮ ᱚᱸᱰᱮ ᱫᱚᱭ ᱩᱱᱤ ᱫᱚᱭ ᱥᱮᱞᱮᱫ ᱞᱮᱫᱮᱭᱟ᱾ ᱚᱱᱟ ᱠᱟᱛᱷᱟ ᱫᱚ ᱟᱭᱟᱜ ᱢᱚᱪᱟ ᱠᱷᱚᱱ ᱜᱤᱧ ᱟᱸᱡᱚᱢ ᱞᱮᱫᱟ᱾ ᱟᱫᱚ ᱩᱱᱤ ᱫᱚ ᱤᱧ ᱠᱩᱞᱤ ᱞᱮᱫᱮᱭᱟ, "ᱟᱢ ᱫᱚ ᱪᱮᱫᱟᱜ ᱛᱟᱦᱞᱮ, ᱟᱢ ᱫᱚ ᱥᱟᱱᱛᱟᱲ, ᱟᱢ ᱫᱚ ᱫᱤᱠᱩ ᱠᱟᱱᱟᱢ ᱛᱚ, ᱟᱢ ᱫᱚ ᱥᱟᱱᱛᱟᱲᱤ ᱪᱮᱛᱟᱱ ᱨᱮ ᱱᱩᱱᱟᱹᱜ ᱫᱚᱨᱚᱫ ᱫᱚ ᱪᱤᱠᱟᱹᱛᱮ ᱦᱩᱭᱱᱟ?" ᱢᱮᱱᱫᱟᱭ ᱡᱮ ᱫᱚᱨᱚᱫ ᱫᱚ ᱱᱤᱭᱟᱹ ᱠᱟᱨᱚᱱ ᱛᱮᱜᱮ, ᱟᱵᱚ ᱟᱹᱰᱤ ᱦᱚᱲ ᱵᱟᱵᱚᱱ ᱵᱟᱲᱟᱭᱟ ᱡᱮ ᱟᱵᱚ ᱥᱟᱱᱛᱟᱲᱤ ᱨᱚᱲ ᱫᱚ ᱟᱹᱰᱤ ᱜᱟᱹᱦᱤᱨ, ᱚᱱᱟ ᱫᱚ ᱟᱹᱰᱤ ᱢᱟᱨᱮ ᱠᱟᱱᱟ᱾ ᱩᱱᱤ ᱡᱟᱦᱟᱸ ᱵᱟᱝ ᱡᱟᱦᱟᱸ ᱠᱟᱨᱚᱱ ᱛᱮ ᱚᱱᱟ ᱫᱚ ᱵᱟᱲᱟᱭ ᱞᱮᱫᱟ, ᱛᱚᱵᱮ ᱩᱱ ᱥᱚᱢᱚᱭ ᱫᱚ ᱵᱟᱝ, ᱚᱱᱟ ᱫᱚ ᱛᱟᱭᱚᱢ ᱛᱮ ᱚᱱᱟ ᱠᱟᱛᱷᱟᱭ ᱞᱟᱹᱭ ᱠᱮᱫᱟ᱾ ᱟᱫᱚ ᱚᱱᱮ ᱡᱮ ᱯᱟᱲᱦᱟᱣ ᱮ ᱮᱦᱚᱵ ᱠᱮᱫᱟ, ᱚᱱᱟ ᱠᱷᱟᱹᱛᱤᱨ ᱟᱭᱢᱟ ᱦᱚᱲ ᱟᱭᱢᱟ ᱞᱮᱠᱟ ᱠᱚ ᱴᱤᱴᱠᱤᱨᱤᱭᱮ ᱠᱟᱱ ᱛᱟᱦᱮᱸᱫ᱾ ᱫᱤᱠᱩ ᱦᱚᱸ ᱩᱱᱤ ᱫᱚ ᱮᱴᱟᱜ, ᱡᱚᱠᱷᱚᱱ ᱪᱮᱛᱟᱱ ᱠᱞᱟᱥ ᱥᱮᱫ ᱨᱟᱠᱟᱵ ᱮᱱᱟᱭ, ᱫᱤᱠᱩ ᱦᱚᱸ ᱩᱞᱴᱟᱹ ᱯᱟᱞᱴᱟ ᱠᱚ ᱢᱮᱛᱟᱭ ᱠᱟᱱ ᱛᱟᱦᱮᱸᱫ, ᱩᱱᱤ ᱫᱚ ᱵᱟᱭ ᱞᱩᱛᱩᱨᱟᱜ ᱠᱟᱱ ᱛᱟᱦᱮᱸᱫ᱾ ᱟᱫᱚ ᱡᱚᱠᱷᱚᱱ ᱟᱡ ᱮ ᱯᱟᱥ ᱠᱮᱫᱟ ᱢᱮᱴᱨᱤᱠ, ᱩᱱ ᱥᱚᱢᱚᱭ ᱟᱡ ᱭᱩ ᱟᱡ ᱵᱟᱵᱟ ᱦᱚᱸ ᱫᱚᱢᱮ ᱠᱤᱱ ᱨᱟᱹᱥᱠᱟᱹ ᱞᱮᱱᱟ᱾ ᱪᱮᱫᱟᱜ ᱠᱤᱱ ᱨᱟᱹᱥᱠᱟᱹ ᱞᱮᱱᱟ? ᱩᱱᱠᱤᱱ ᱦᱚᱸ ᱟᱛᱳ ᱨᱮ ᱠᱤᱱ ᱛᱟᱦᱮᱸ ᱠᱟᱱᱟ, ᱟᱨ ᱩᱱᱠᱤᱱᱟᱜ ᱦᱚᱸ ᱫᱚᱨᱚᱫ ᱫᱚ ᱛᱟᱦᱮᱸ ᱠᱟᱱᱟ ᱥᱟᱱᱛᱟᱲ ᱡᱟᱹᱛ ᱪᱮᱛᱟᱱ ᱨᱮ᱾ ᱟᱨ ᱚᱱᱟ ᱥᱚᱯᱚᱦᱚᱫ ᱮ ᱧᱟᱢ ᱞᱮᱫ ᱦᱚᱛᱮᱡ ᱛᱮ ᱩᱱᱤ ᱫᱚ ᱞᱟᱦᱟ ᱫᱟᱲᱮᱭᱟᱜ ᱛᱟᱦᱮᱸᱫ᱾ ᱟᱫᱚ ᱩᱱᱤᱭᱟᱜ, ᱤᱧ ᱫᱚ ᱡᱷᱚᱛᱚ ᱵᱳᱭ ᱫᱚ ᱵᱟᱹᱧ ᱯᱟᱲᱦᱟᱣ ᱠᱟᱫᱟ, ᱠᱟᱹᱴᱤᱡ ᱠᱟᱹᱦᱱᱤ ᱠᱚᱫᱚᱧ ᱯᱟᱲᱦᱟᱣ ᱠᱟᱫᱟ᱾ ᱢᱟᱛᱟᱞ ᱥᱮ ᱵᱩᱞᱢᱩᱰᱟᱹ, ᱛᱚ ᱠᱤᱪᱷᱩ ᱠᱟᱹᱦᱱᱤ ᱢᱮᱱᱟᱜᱼᱟ ᱡᱟᱦᱟᱸ ᱫᱚ ᱨᱩᱛᱤ ᱠᱟᱹᱦᱱᱤ ᱠᱚᱵᱚᱱ ᱢᱮᱛᱟᱜ ᱠᱟᱱᱟ᱾ ᱥᱟᱱᱛᱟᱲᱤ ᱛᱮ ᱨᱩᱛᱤ ᱠᱟᱹᱦᱱᱤ ᱚᱱᱚᱞᱤᱭᱟᱹ ᱫᱚ ᱠᱚᱢ ᱜᱮ ᱢᱮᱱᱟᱜ ᱵᱚᱱᱟ, ᱡᱮ ᱢᱤᱫᱴᱟᱝ ᱥᱟᱠᱟᱢ ᱥᱮ ᱢᱤᱫᱴᱟᱝ ᱵᱟᱨᱭᱟ ᱥᱟᱠᱟᱢ ᱵᱷᱤᱛᱨᱤ ᱛᱮ ᱠᱟᱹᱴᱤᱡ ᱠᱟᱹᱦᱱᱤ ᱚᱞ᱾ ᱟᱵᱚ ᱡᱩᱫᱤ ᱵᱚᱱ ᱧᱮᱞ ᱠᱷᱟᱱ, ᱩᱱᱤ ᱫᱚ ᱚᱱᱟ ᱦᱚᱲ ᱥᱚᱝᱵᱟᱫ ᱯᱚᱛᱨᱤᱠᱟ ᱨᱮ ᱟᱭᱢᱟ ᱠᱟᱹᱦᱱᱤ ᱦᱟᱱᱛᱮ ᱱᱟᱛᱮ ᱠᱷᱚᱱᱮ ᱡᱚᱜᱟᱲ ᱟᱠᱟᱫᱟᱭ᱾ ᱢᱤᱫ ᱚᱠᱛᱚ ᱥᱟᱨᱚᱫᱟ ᱵᱟᱹᱵᱩ ᱥᱟᱶ ᱠᱟᱛᱷᱟ ᱠᱟᱛᱷᱟ ᱛᱮ, 1988 ᱥᱟᱞ ᱨᱮ ᱠᱟᱛᱷᱟ ᱠᱟᱛᱷᱟ ᱛᱮ ᱥᱟᱨᱚᱫᱟ ᱵᱟᱹᱵᱩ ᱥᱟᱶ ᱜᱟᱞᱢᱟᱨᱟᱣ ᱮᱫᱟᱹᱧ ᱡᱚᱠᱷᱚᱱ, ᱩᱱ ᱥᱚᱢᱚᱭ ᱥᱟᱨᱚᱫᱟ ᱵᱟᱹᱵᱩ ᱞᱟᱹᱭ ᱞᱮᱫᱟᱭ, ᱤᱧ ᱫᱚ ᱱᱚᱣᱟ ᱚᱞᱵᱮᱫ ᱨᱮ ᱡᱟᱹᱥᱛᱤ ᱡᱟᱦᱟᱸᱭᱟᱜ ᱩᱫᱽᱜᱟᱹᱣ ᱤᱧ ᱧᱟᱢ ᱠᱟᱫᱟ, ᱩᱱᱤ ᱰᱚᱢᱟᱱ ᱥᱟᱦᱩ ᱥᱚᱢᱤᱨ᱾ ᱚᱱᱟ ᱩᱱᱤᱜᱮ ᱵᱟᱨ ᱵᱟᱨᱮ ᱞᱟᱹᱭ ᱠᱟᱫᱟ, ᱟᱭᱟᱜ ᱡᱚᱠᱷᱚᱱ ᱚᱞ ᱪᱟᱞᱟᱣ ᱮᱱᱟ 1950 ᱥᱟᱞ ᱥᱮᱫ, ᱚᱱᱟ ᱚᱞ ᱧᱟᱢ ᱠᱟᱛᱮ ᱩᱱᱫᱚ ᱩᱱᱤ ᱫᱚ ᱵᱟᱨ ᱵᱟᱨ ᱪᱤᱴᱷᱤ ᱠᱳᱞ ᱠᱟᱣᱫᱮᱭᱟ, ᱟᱢ ᱫᱚ ᱱᱚᱣᱟ ᱨᱮ, ᱰᱚᱢᱟᱱ ᱥᱟᱦᱩ ᱥᱚᱢᱤᱨ ᱫᱚ ᱥᱟᱨᱚᱫᱟ ᱵᱟᱹᱵᱩ ᱵᱟᱨ ᱵᱟᱨ ᱪᱤᱴᱷᱤ ᱠᱳᱞ ᱠᱟᱣᱫᱮᱭᱟ, ᱱᱚᱣᱟ ᱨᱮ ᱟᱢ ᱫᱚ ᱚᱞ ᱠᱳᱞ ᱢᱮ᱾ ᱚᱱᱟ ᱛᱮᱜᱮ ᱟᱭᱢᱟ ᱚᱱᱚᱬᱦᱮ, ᱟᱭᱢᱟ ᱞᱮᱠᱟᱱᱟᱜ ᱚᱞ ᱥᱟᱨᱚᱫᱟ ᱵᱟᱹᱵᱩᱣᱟᱜ ᱪᱷᱟᱯᱟ ᱞᱮᱱᱟ ᱦᱚᱲ ᱥᱚᱝᱵᱟᱫ ᱨᱮ᱾ ᱟᱫᱚ ᱠᱟᱛᱷᱟ ᱦᱩᱭᱩᱜ ᱠᱟᱱᱟ, ᱡᱮ ᱛᱮᱦᱮᱧ ᱩᱱᱤ ᱵᱚᱱ ᱩᱭᱦᱟᱹᱨᱮ ᱠᱟᱱᱟ, ᱛᱮᱦᱮᱧ ᱱᱤᱛᱚᱜ ᱩᱱᱤ ᱡᱮᱦᱮᱛᱩᱧ ᱧᱮᱞ ᱠᱟᱫᱮᱭᱟ, ᱱᱤᱛᱚᱜ ᱢᱚᱱᱮᱨᱮ ᱦᱤᱡᱩᱜ ᱠᱟᱱᱟ ᱩᱱᱤᱭᱟᱜ ᱢᱩᱴᱷᱟᱹᱱ ᱫᱚ, ᱡᱮ ᱢᱤᱫᱴᱟᱝ ᱦᱚᱲᱟᱜ ᱢᱤᱫᱴᱟᱝ ᱯᱟᱹᱨᱥᱤ ᱪᱮᱛᱟᱱ ᱨᱮ ᱛᱤᱱᱟᱹᱜ ᱫᱚᱨᱚᱫ ᱛᱟᱦᱮᱱ ᱠᱷᱟᱱ ᱩᱱᱤ ᱫᱚ ᱱᱩᱱᱟᱹᱜ ᱮ ᱞᱟᱦᱟ ᱫᱟᱲᱮᱭᱟᱜᱼᱟ᱾ ᱟᱨ ᱟᱭᱟᱜ ᱩᱢᱮᱨ ᱡᱚᱠᱷᱚᱱ 17 ᱵᱚᱪᱷᱚᱨ ᱜᱟᱱ, ᱩᱱ ᱥᱚᱢᱚᱭ ᱜᱮ ᱟᱭᱟᱜ ᱯᱚᱛᱚᱵ ᱪᱷᱟᱯᱟ ᱥᱚᱫᱚᱨ ᱮᱱᱟ, ᱜᱤᱫᱽᱨᱟᱹ ᱠᱚᱣᱟᱜ ᱨᱟᱹᱥᱠᱟᱹ᱾ ᱟᱫᱚ ᱩᱱᱤᱧ ᱠᱩᱞᱤ ᱞᱮᱫᱮᱭᱟ ᱡᱮ, "ᱟᱢ ᱫᱚ ᱥᱟᱱᱛᱟᱲᱤ ᱛᱮᱜᱮ ᱪᱮᱫᱟᱜ ᱮᱢ ᱪᱷᱟᱯᱟ ᱠᱮᱫᱟ? ᱟᱢ ᱫᱚ ᱵᱟᱝᱞᱟ ᱛᱮᱦᱚᱸ ᱛᱚᱢ, ᱦᱤᱱᱫᱤ ᱛᱮᱦᱚᱸ ᱛᱚᱢ ᱚᱞ ᱫᱟᱲᱮ ᱠᱮᱭᱟ?" ᱢᱮᱱᱫᱟ, ᱚᱱᱟ ᱫᱚᱧ ᱞᱟᱹᱭ ᱠᱮᱫ ᱡᱮ ᱤᱧᱟᱹᱜ ᱚᱱᱟ ᱥᱟᱱᱛᱟᱲᱤ ᱯᱟᱹᱨᱥᱤ ᱫᱚ ᱤᱧᱟᱹᱜ ᱚᱱᱛᱚᱨ ᱨᱮ ᱵᱚᱞᱚ ᱟᱠᱟᱱᱟ᱾ ᱡᱟᱹᱥᱛᱤ ᱫᱚ ᱵᱟᱹᱧ ᱞᱟᱹᱭᱟ, ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱟᱭᱢᱟ ᱦᱚᱲ ᱢᱮᱱᱟᱜ ᱠᱚ ᱛᱟᱵᱚᱱᱟ, ᱡᱟᱦᱟᱸᱭ ᱠᱚᱣᱟᱜ ᱠᱟᱛᱷᱟ ᱵᱚᱱ ᱟᱸᱡᱚᱢ ᱫᱟᱲᱮᱭᱟᱜᱼᱟ᱾ ᱢᱟ ᱮᱸᱰᱮᱠᱷᱟᱱ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱢᱟᱫᱷᱚᱵ ᱦᱮᱢᱵᱨᱚᱢ ᱜᱚᱢᱠᱮ᱾ ᱱᱤᱛᱚᱜ ᱫᱚ ᱱᱤᱛᱚᱜᱟᱜ ᱟᱠᱷᱲᱟ ᱨᱮ ᱠᱷᱟᱴᱚ ᱢᱟᱪᱷᱟᱛᱮ ᱵᱟᱨ ᱠᱟᱛᱷᱟ ᱜᱟᱱ ᱞᱟᱹᱭ ᱞᱟᱹᱜᱤᱫ ᱱᱮᱦᱚᱨᱟᱭ ᱠᱟᱱᱟ ᱰᱚᱠᱴᱚᱨ ᱥᱩᱵᱳᱫᱷ ᱦᱟᱸᱥᱫᱟ᱾ ᱡᱚᱛᱚ ᱦᱚᱲ ᱜᱮᱵᱚᱱ ᱵᱟᱲᱟᱭᱟ ᱰᱚᱠᱴᱚᱨ ᱦᱟᱸᱥᱫᱟ ᱫᱚ ᱠᱮᱥᱴ ᱯᱷᱮᱠᱟᱞᱴᱤ ᱞᱮᱠᱟᱛᱮ ᱠᱮᱞᱠᱟᱴᱟ ᱤᱭᱩᱱᱤᱵᱷᱟᱨᱥᱤᱴᱤ, ᱨᱚᱵᱤᱱᱫᱨᱚ ᱤᱭᱩᱱᱤᱵᱷᱟᱨᱥᱤᱴᱤ ᱨᱮ ᱢᱮᱱᱟᱭ ᱛᱟᱵᱚᱱᱟ᱾ ᱚᱱᱟ ᱥᱟᱶ ᱥᱟᱶᱛᱮ ᱡᱮᱱᱟᱨᱮᱞ ᱥᱮᱠᱨᱮᱴᱟᱨᱤ ᱮᱥᱮᱠᱟ ᱳᱭᱮᱥᱴ ᱵᱮᱝᱜᱚᱞ ᱨᱮᱱ ᱠᱟᱱ ᱛᱟᱵᱚᱱᱟᱭ᱾ ᱚᱱᱟ ᱵᱟᱫ ᱠᱟᱛᱮ ᱦᱚᱸ ᱚᱞ ᱤᱱᱰᱤᱭᱟ ᱱᱟᱨᱤᱠᱚᱨᱚᱱ ᱵᱳᱨᱰ ᱠᱚᱢᱤᱴᱤ ᱨᱮᱱ ᱠᱚᱱᱵᱷᱮᱱᱟᱨ ᱠᱟᱱᱟᱭ᱾ ᱟᱫᱚ ᱱᱩᱱᱟᱹᱜ ᱜᱟᱱ ᱚᱠᱛᱚ, ᱱᱩᱱᱟᱹᱜ ᱜᱟᱱ ᱠᱟᱹᱢᱤ ᱨᱮ ᱡᱚᱲᱟᱣ ᱛᱟᱦᱮᱸ ᱠᱟᱛᱮ ᱦᱚᱸ ᱱᱚᱝᱠᱟ ᱟᱠᱷᱲᱟ ᱵᱚᱱ ᱧᱟᱢ ᱠᱟᱫᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱡᱚᱦᱟᱨ ᱛᱟᱦᱮᱱ ᱠᱟᱱᱟ᱾ ᱩᱱᱤᱭᱟᱜ ᱵᱟᱨ ᱠᱟᱛᱷᱟ ᱱᱚᱰᱮ ᱵᱚᱱ ᱟᱸᱡᱚᱢᱟ᱾ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱠᱷᱟᱴᱚ ᱢᱟᱪᱷᱟ ᱜᱟᱞᱚᱪ ᱤᱧ ᱫᱚᱦᱚᱭᱮᱫᱟ᱾ ᱢᱟᱹᱱ ᱢᱟᱹᱪᱤ ᱨᱮ ᱟᱹᱰᱤ ᱥᱟᱸᱜᱮ ᱦᱚᱲ ᱠᱚ ᱫᱩᱲᱩᱵ ᱟᱠᱟᱱ ᱛᱟᱵᱚᱱᱟ᱾ ᱢᱟᱱᱚᱛᱟᱱ ᱠᱚ, ᱡᱷᱚᱛᱚ ᱦᱚᱲᱟᱜ ᱧᱩᱛᱩᱢ ᱞᱟᱹᱭ ᱠᱟᱛᱮ ᱚᱠᱛᱚ ᱫᱚ ᱵᱟᱹᱧ ᱯᱟᱨᱚᱢᱟ᱾ ᱟᱵᱚ ᱱᱚᱰᱮ ᱠᱚ ᱥᱮᱴᱮᱨ ᱟᱠᱟᱱ ᱛᱟᱵᱚᱱᱟ ᱟᱹᱰᱤ ᱧᱩᱛᱩᱢᱟᱱ ᱜᱟᱹᱠᱷᱩᱲᱟᱱ, ᱟᱹᱰᱤ ᱪᱮᱛᱟᱱ ᱪᱮᱛᱟᱱ ᱥᱮ ᱦᱟᱯᱲᱟᱜ ᱦᱟᱯᱲᱟᱜ ᱪᱤᱭᱟᱹᱨ ᱨᱮ ᱫᱩᱲᱩᱵ ᱟᱱ ᱦᱚᱲ ᱠᱚ᱾ ᱩᱱᱠᱩ ᱥᱟᱱᱟᱢ ᱠᱚᱴᱷᱮᱱ ᱜᱮ ᱯᱳᱭᱞᱳ ᱨᱮ ᱤᱠᱟᱹᱧ ᱠᱷᱚᱡᱽ ᱠᱟᱱᱟ᱾ ᱠᱷᱟᱴᱚ ᱢᱟᱪᱷᱟᱛᱮ ᱞᱟᱹᱭ ᱢᱟᱱᱮ ᱛᱚ ᱩᱲᱜᱩ ᱯᱩᱲᱜᱩᱜᱼᱟ᱾ ᱢᱤᱫᱴᱟᱝ ᱩᱛᱩ ᱛᱮᱱᱟᱜ ᱮᱢ ᱵᱷᱟᱹᱡᱤ ᱞᱮ ᱨᱮᱦᱚᱸ ᱡᱮ ᱥᱚᱢᱚᱭ ᱮᱢ ᱜᱟᱱᱚᱜᱼᱟ ᱥᱮ ᱞᱟᱹᱠᱛᱤ ᱠᱟᱱᱟ, ᱟᱫᱚ ᱚᱱᱟ ᱦᱚᱸ ᱵᱟᱝ ᱜᱟᱱᱚᱜ ᱠᱟᱱᱟ᱾ ᱮᱱᱛᱮ ᱨᱮᱦᱚᱸ ᱱᱤᱭᱟᱹᱧ ᱞᱟᱹᱭᱟᱜ ᱠᱟᱱᱟ ᱡᱮ ᱛᱮᱦᱮᱧ ᱫᱚ ᱟᱹᱰᱤ ᱨᱟᱹᱥᱠᱟᱹ ᱨᱮᱱᱟᱜ ᱠᱟᱛᱷᱟ, ᱚᱱᱛᱚᱛᱚ ᱱᱚᱜᱼᱚ ᱱᱚᱝᱠᱟ ᱱᱚᱱ ᱥᱟᱱᱛᱟᱞ ᱥᱟᱱᱛᱟᱞᱤ ᱨᱟᱭᱴᱟᱨᱟᱜ 100 ᱥᱮᱨᱢᱟ ᱵᱚᱱ ᱢᱟᱱᱟᱣᱮᱫ ᱛᱟᱭᱟ᱾ ᱩᱱᱤ ᱡᱮᱢᱚᱱ ᱟᱭᱟᱜ ᱟᱭᱳ ᱟᱲᱟᱝ ᱢᱚᱱᱮ ᱠᱟᱛᱮ ᱜᱮ ᱪᱚᱨᱪᱟ ᱞᱟᱜᱼᱟᱭ ᱥᱟᱱᱛᱟᱲᱤ ᱥᱟᱶᱦᱮᱫ, ᱟᱵᱚ ᱦᱚᱸ ᱚᱱᱟᱜᱮ ᱚᱱᱟ ᱨᱤᱱ ᱵᱚᱱ ᱦᱟᱞᱟᱭᱮᱫ ᱞᱮᱠᱟ ᱤᱧ ᱫᱩᱧ ᱵᱩᱡᱷᱟᱹᱣ ᱮᱫᱟ᱾ ᱪᱮᱫᱟᱜ ᱥᱮ ᱫᱤᱥᱚᱢ ᱯᱷᱩᱨᱜᱟᱹᱞ ᱢᱟᱲᱟᱝ ᱥᱟᱱᱛᱟᱲᱤ ᱯᱟᱹᱨᱥᱤ ᱪᱮᱛᱟᱱ ᱨᱮᱫᱚ ᱠᱷᱟᱹᱞᱤ ᱢᱤᱥᱚᱱᱟᱨᱤ ᱠᱚ ᱠᱟᱹᱢᱤ ᱞᱟᱜᱼᱟ, ᱟᱨ ᱢᱤᱥᱚᱱᱟᱨᱤ ᱵᱟᱝ ᱠᱟᱱᱟ ᱠᱚ, ᱚᱱᱠᱟᱱ ᱱᱚᱱ ᱥᱟᱱᱛᱟᱞ ᱨᱟᱭᱴᱟᱨᱥ ᱢᱚᱫᱽᱫᱷᱮ ᱨᱮ ᱞᱤᱰᱤᱝ ᱫᱚ ᱦᱩᱭᱩᱜ ᱠᱟᱱᱟᱭ ᱱᱩᱭ ᱰᱚᱢᱚᱱ ᱥᱟᱫᱷᱩ ᱥᱚᱢᱤᱨ᱾ ᱱᱩᱭ ᱫᱚ ᱡᱟᱱᱟᱢ ᱞᱮᱱᱟᱭ 30 ᱡᱩᱱ 1924 ᱥᱟᱞ ᱨᱮ᱾ ᱟᱡ ᱟᱭᱳ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱫᱚᱭᱟᱞ ᱥᱚᱨᱮᱱ ᱟᱨ ᱯᱤᱭᱟᱥᱤ ᱫᱮᱵᱤ᱾ ᱱᱩᱭ ᱫᱚ ᱵᱤᱦᱟᱨ ᱨᱮᱱᱟᱜ, ᱱᱤᱛᱚᱜ ᱫᱚ ᱡᱷᱟᱲᱠᱷᱚᱸᱰ, ᱚᱱᱟ ᱯᱟᱱᱰᱟ ᱟᱛᱳ ᱨᱮ, ᱜᱳᱰᱰᱟ ᱡᱮᱞᱟ ᱨᱮ ᱡᱟᱱᱟᱢ ᱞᱮᱱᱟ᱾ ᱚᱱᱟ ᱫᱚ ᱥᱟᱱᱛᱟᱲ ᱟᱛᱳ ᱨᱮᱜᱮ, ᱠᱚᱢ ᱵᱮᱥᱤ ᱡᱚᱛᱚ ᱠᱚᱵᱚᱱ ᱵᱟᱰᱟᱭᱟ᱾ ᱛᱚ ᱥᱟᱱᱛᱟᱲᱤ ᱥᱟᱶᱦᱮᱫ ᱪᱮᱛᱟᱱ ᱨᱮ ᱛᱤᱱᱟᱹᱜ ᱫᱩᱞᱟᱹᱲ ᱛᱟᱦᱮᱱ ᱠᱷᱟᱱ, ᱥᱮ ᱥᱟᱱᱛᱟᱲᱤ ᱯᱟᱹᱨᱥᱤ ᱪᱮᱛᱟᱱ ᱨᱮ ᱛᱤᱱᱟᱹᱜ ᱫᱩᱞᱟᱹᱲ ᱛᱟᱦᱮᱱ ᱠᱷᱟᱱ, ᱯᱨᱚᱛᱷᱚᱢ ᱵᱨᱤᱴᱤᱥ ᱟᱢᱚᱞ ᱨᱮ ᱟᱡ ᱡᱟᱦᱟᱸ ᱯᱚᱛᱨᱤᱠᱟ ᱚᱱᱟᱭ ᱥᱚᱢᱯᱟᱫᱚᱱᱟ ᱞᱮᱫ ᱛᱟᱵᱚᱱᱟ, ᱦᱚᱲ ᱥᱚᱝᱵᱟᱫ, ᱚᱱᱟ ᱫᱚ ᱫᱤᱥᱚᱢ ᱯᱷᱩᱨᱜᱟᱹᱞ 2 ᱪᱟᱸᱫᱚ ᱢᱟᱲᱟᱝ ᱮᱦᱚᱵ ᱞᱮᱫᱟᱭ, ᱢᱟᱱᱮ ᱡᱩᱱ ᱥᱮᱫ ᱜᱮ ᱚᱱᱟ ᱯᱚᱛᱨᱤᱠᱟᱭ ᱩᱪᱷᱟᱹᱱᱮ ᱮᱦᱚᱵ ᱞᱮᱫᱟ᱾ ᱮᱵᱚᱝ 1983 ᱥᱟᱞ ᱢᱳᱴ 36 ᱵᱚᱪᱷᱚᱨ ᱩᱱᱤ ᱫᱚ ᱥᱚᱢᱯᱟᱫᱚᱠ ᱞᱮᱠᱟᱛᱮ ᱠᱟᱹᱢᱤ ᱞᱮᱫᱟᱭ᱾ ᱩᱱᱤᱭᱟᱜ ᱠᱟᱹᱢᱤ ᱦᱚᱨᱟ ᱱᱚᱣᱟ ᱦᱩᱰᱤᱧ ᱢᱟᱪᱷᱟ ᱜᱟᱞᱚᱪ ᱨᱮ ᱡᱷᱚᱛᱚ ᱚᱦᱚ ᱵᱟᱵᱚᱱ ᱞᱟᱹᱭ ᱪᱟᱵᱟ ᱠᱮᱭᱟ, ᱢᱮᱱᱠᱷᱟᱱ ᱡᱟᱦᱟᱸ ᱡᱟᱦᱟᱸ ᱠᱟᱹᱢᱤ ᱠᱟᱛᱮ ᱟᱵᱚᱣᱟᱜ ᱚᱱᱛᱚᱨ ᱡᱤᱣᱤ ᱨᱮ ᱵᱚᱞᱚ ᱟᱠᱟᱱᱟᱭ, ᱚᱱᱠᱟᱱᱟᱜ ᱢᱤᱫ ᱵᱟᱨ ᱠᱟᱛᱷᱟ ᱱᱟᱥᱮᱱᱟᱜ ᱫᱚᱧ ᱞᱟᱹᱭᱟᱜ ᱠᱟᱱ ᱜᱮᱭᱟ᱾ ᱩᱱᱤ ᱡᱟᱦᱟᱸ ᱯᱩᱛᱷᱤ ᱠᱚᱭ ᱩᱪᱷᱟᱹᱱ ᱟᱠᱟᱫᱟ, ᱚᱱᱟ ᱫᱚ ᱜᱤᱫᱽᱨᱟᱹ ᱠᱚᱣᱟᱜ ᱨᱟᱹᱥᱠᱟᱹ ᱯᱩᱛᱷᱤ, ᱥᱮᱫᱟᱭ ᱜᱟᱛᱮ, ᱢᱚᱦᱟᱛᱢᱟ ᱜᱟᱱᱫᱷᱤ, ᱟᱹᱠᱤᱞ ᱢᱟᱨᱥᱟᱞ, ᱟᱹᱠᱤᱞ ᱦᱚᱨ, ᱥᱮᱛᱟᱜ, ᱟᱨ ᱢᱤᱫᱴᱟᱝ ᱫᱚ ᱢᱟᱛᱟᱞ᱾ ᱛᱚ ᱱᱚᱜᱼᱚ ᱱᱚᱝᱠᱟᱱ ᱫᱟᱢᱟᱱ ᱯᱩᱛᱷᱤ ᱠᱚ ᱡᱮᱢᱚᱱᱮ ᱩᱪᱷᱟᱹᱱ ᱟᱠᱟᱫᱟ, ᱚᱱᱠᱟᱜᱮ ᱟᱨᱦᱚᱸ ᱟᱹᱰᱤ ᱟᱭᱢᱟ ᱜᱚᱴᱟᱝ ᱟᱡ ᱮ ᱥᱟᱯᱲᱟᱣ ᱟᱠᱟᱫᱟ ᱥᱮ ᱥᱟᱥᱟᱯᱲᱟᱣᱤᱡ ᱞᱮᱠᱟᱛᱮ ᱠᱟᱹᱢᱤ ᱟᱠᱟᱫᱟ᱾ ᱛᱚ ᱱᱩᱭ ᱰᱚᱢᱚᱱ ᱥᱟᱦᱩ ᱥᱚᱢᱤᱨ ᱜᱮ ᱞᱟᱹᱭ ᱞᱮᱠᱷᱟᱱ ᱫᱚ ᱯᱨᱚᱛᱷᱚᱢ ᱚᱱᱟ ᱡᱟᱦᱟᱸ ᱯᱚᱛᱨᱤᱠᱟ, ᱵᱷᱟᱨᱚᱛ ᱫᱤᱥᱚᱢ ᱨᱮ ᱥᱚᱨᱠᱟᱨ ᱯᱚᱨᱤᱪᱟᱞᱤᱛᱚ ᱯᱚᱛᱨᱤᱠᱟ ᱦᱚᱲ ᱥᱚᱝᱵᱟᱫ, ᱚᱱᱟ ᱨᱤᱱᱤᱡ ᱥᱚᱢᱯᱟᱫᱚᱠ᱾ ᱟᱵᱚ ᱯᱚᱪᱷᱤᱢ ᱵᱟᱝᱞᱟ ᱨᱮᱫᱚ ᱡᱮᱢᱚᱱ 1967 ᱥᱟᱞ ᱨᱮ ᱯᱨᱚᱛᱷᱚᱢ ᱥᱟᱱᱛᱟᱲᱤ ᱯᱚᱛᱨᱤᱠᱟ ᱯᱚᱪᱷᱤᱢ ᱵᱟᱝᱞᱟ ᱮᱦᱚᱵ ᱞᱮᱱᱟ, ᱚᱱᱠᱟᱜᱮ ᱱᱚᱣᱟ ᱫᱚ ᱢᱟᱱᱮ ᱯᱷᱩᱨᱜᱟᱹᱞ ᱢᱟᱲᱟᱝ ᱵᱤᱦᱟᱨ ᱥᱚᱨᱠᱟᱨᱮ ᱩᱰᱩᱠ ᱞᱮᱫᱟ ᱦᱚᱲ ᱥᱚᱝᱵᱟᱫ, ᱚᱱᱟ ᱨᱤᱱᱤᱡ ᱯᱨᱚᱛᱷᱚᱢ ᱥᱚᱢᱯᱟᱫᱚᱠ ᱫᱚᱭ ᱛᱟᱦᱮᱸ ᱠᱟᱱᱟ ᱱᱩᱭ ᱰᱚᱢᱟᱱ ᱥᱟᱫᱷᱩ ᱥᱚᱢᱤᱨ᱾ ᱟᱨ ᱢᱤᱫᱴᱟᱝ ᱛᱚᱛᱛᱷᱚ ᱱᱚᱰᱮ, ᱵᱨᱤᱴᱤᱥ ᱟᱢᱚᱞ ᱨᱮᱫᱚ ᱢᱤᱥᱚᱱᱟᱨᱤ ᱠᱚᱜᱮ ᱯᱨᱚᱛᱷᱚᱢ ᱥᱟᱱᱛᱟᱲᱤ ᱯᱟᱹᱨᱥᱤ ᱥᱤᱠᱷᱱᱟᱹᱛ ᱨᱮᱠᱚ ᱥᱮᱞᱮᱫ ᱞᱮᱫᱟ᱾ ᱛᱟ ᱚᱱᱟ ᱥᱟᱱᱛᱟᱲᱤ ᱟᱛᱮ ᱜᱮ ᱩᱱᱤ ᱠᱤᱱᱛᱩ ᱱᱮᱛᱟᱨ ᱡᱟᱦᱟᱸ ᱢᱟᱫᱽᱫᱷᱚᱢᱤᱠ ᱵᱚᱱ ᱢᱮᱱ ᱮᱫᱟ, ᱚᱱᱟ ᱢᱮᱴᱨᱤᱠ ᱫᱚ ᱩᱱᱤ ᱯᱟᱥ ᱞᱟᱜᱼᱟᱭ᱾ ᱟᱨ ᱟᱵᱚ ᱵᱮᱝᱜᱚᱞ ᱨᱮᱫᱚ ᱫᱷᱤᱨᱮᱱ ᱵᱟᱥᱠᱮ ᱜᱚᱢᱠᱮ ᱵᱷᱤᱢᱯᱩᱨ ᱦᱟᱭ ᱥᱠᱩᱞ ᱠᱷᱚᱱ ᱥᱟᱱᱛᱟᱲᱤ ᱯᱟᱹᱨᱥᱤ ᱟᱛᱮ ᱩᱱᱤ ᱦᱚᱸ ᱢᱮᱴᱨᱤᱠ ᱮ ᱯᱟᱥ ᱞᱟᱜᱼᱟ᱾ ᱱᱚᱜᱼᱚ ᱱᱚᱣᱟ ᱛᱚᱛᱛᱷᱚ ᱠᱚᱫᱚ ᱱᱟᱦᱟᱜ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱟᱹᱰᱤ ᱵᱟᱰᱟᱭ ᱞᱟᱹᱠᱛᱤ ᱠᱟᱱᱟ, ᱡᱮ ᱟᱵᱚᱨᱮᱱ ᱟᱹᱜᱩᱣᱟᱹᱱ ᱠᱚ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱪᱮᱫ ᱞᱮᱠᱟ ᱠᱚ ᱠᱟᱹᱢᱤ ᱞᱮᱫᱟ, ᱩᱱᱠᱩ ᱛᱮᱦᱮᱧ ᱵᱩᱱᱤᱭᱟᱹᱫ ᱠᱚ ᱞᱟ ᱞᱮᱫ ᱛᱮ ᱛᱮᱦᱮᱧ ᱟᱵᱚ ᱯᱟᱠᱟ ᱫᱟᱞᱟᱱ ᱨᱮᱵᱚᱱ ᱫᱟᱬᱟ ᱵᱟᱲᱟᱭ ᱠᱟᱱᱟ᱾ ᱛᱚ ᱦᱚᱸᱜᱼᱚ ᱱᱚᱣᱟ ᱦᱚᱛᱮᱡ ᱛᱮᱧ ᱞᱟᱹᱭᱟ, ᱟᱵᱚᱨᱮᱱ ᱚᱱᱚᱞᱤᱭᱟᱹ ᱠᱚ ᱛᱮᱦᱮᱧ ᱡᱮᱦᱮᱛᱩ ᱱᱚᱣᱟ All India Santali Writers Association ᱮᱵᱚᱝ ᱯᱚᱪᱷᱤᱢ ᱵᱟᱝᱞᱟ ᱨᱮᱱᱟᱜ ᱵᱨᱟᱧᱪ ᱱᱚᱣᱟ ᱠᱟᱹᱢᱤ ᱥᱟᱯᱲᱟᱣ ᱠᱟᱫᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱫᱚ ᱟᱵᱚᱨᱮᱱ ᱚᱱᱚᱞᱤᱭᱟᱹ ᱠᱚᱣᱟᱜ ᱠᱚᱞᱚᱢ ᱨᱮ ᱱᱚᱣᱟ ᱠᱚᱜᱮ ᱯᱷᱩᱴᱮᱞᱚᱜ ᱢᱟ, ᱟᱵᱚᱨᱮᱱ ᱡᱟᱦᱟᱸᱭ ᱵᱤᱨᱟᱹᱫᱟᱹᱞᱤ ᱠᱚ ᱱᱩᱱᱟᱹᱜ ᱠᱚ ᱠᱟᱹᱢᱤ ᱦᱚᱪᱚ ᱟᱠᱟᱫᱟ᱾ ᱫᱤᱥᱚᱢ ᱯᱷᱩᱨᱜᱟᱹᱞ ᱢᱟᱲᱟᱝ ᱟᱵᱚᱣᱟᱜ ᱡᱟᱹᱛᱤ ᱥᱚᱛᱛᱟ ᱨᱚᱠᱠᱷᱟ ᱨᱮᱱᱟᱜ ᱟᱱᱫᱳᱞᱚᱱ ᱨᱮ ᱛᱤᱞᱠᱟᱹ ᱢᱩᱨᱢᱩ ᱦᱟᱥᱟ ᱡᱟᱭᱜᱟ ᱵᱟᱧᱪᱟᱣ ᱞᱟᱹᱜᱤᱫ ᱡᱟᱦᱟᱸᱭ ᱞᱟᱹᱲᱦᱟᱹᱭ ᱞᱮᱫᱟ, ᱥᱤᱫᱩ ᱠᱟᱹᱱᱦᱩ ᱛᱟᱹᱠᱤᱱ ᱡᱟᱦᱟᱸ ᱞᱟᱹᱲᱦᱟᱹᱭ ᱠᱤᱱ ᱛᱚᱸᱜᱮ ᱞᱮᱫᱟ, ᱯᱟᱨᱢᱟᱱᱮᱱᱴ ᱥᱮᱴᱮᱞᱢᱮᱱᱴ ᱵᱤᱨᱩᱫᱽ ᱨᱮ ᱞᱟᱹᱲᱦᱟᱹᱭ ᱠᱟᱛᱮ ᱥᱟᱱᱛᱟᱲ ᱦᱩᱞ, ᱡᱟᱦᱟᱸ ᱯᱨᱤᱛᱷᱤᱵᱤ ᱨᱮᱱᱟᱜ ᱤᱛᱤᱦᱟᱥ ᱨᱮ ᱠᱟᱨᱞ ᱢᱟᱨᱠᱥᱟᱜ ᱨᱮ The Notes on Indian History ᱨᱮ ᱴᱷᱟᱶ ᱮ ᱧᱟᱢ ᱞᱟᱜᱼᱟ, ᱩᱱ ᱚᱠᱛᱚ ᱨᱮᱱᱟᱜ ᱠᱳᱱᱳ ᱟᱱᱫᱳᱞᱚᱱ ᱵᱟᱭ ᱧᱟᱢ ᱟᱠᱟᱫᱟ᱾ ᱦᱚᱸᱜᱼᱚ ᱱᱚᱣᱟ ᱠᱚᱦᱚᱸ ᱟᱵᱚᱨᱮᱱ ᱚᱱᱚᱞᱤᱭᱟᱹ ᱠᱚᱣᱟᱜ ᱠᱚᱞᱚᱢ ᱛᱮ ᱯᱷᱩᱴᱮᱞ ᱨᱟᱠᱟᱵᱚᱜ ᱢᱟ, ᱱᱚᱣᱟ ᱜᱮ ᱤᱧᱟᱹᱜ ᱟᱸᱥ, ᱱᱚᱣᱟ ᱜᱮ ᱤᱧᱟᱹᱜ ᱱᱮᱦᱚᱨ᱾ ᱟᱫᱚ ᱟᱵᱚᱨᱮᱱ ᱡᱟᱦᱟᱸᱭ ᱡᱟᱦᱟᱸᱭ ᱠᱚ ᱠᱟᱹᱢᱤ ᱟᱹᱜᱩ ᱟᱠᱟᱫ ᱛᱟᱵᱚᱱᱟ, ᱡᱟᱦᱟᱸᱭ ᱠᱚᱣᱟᱜ ᱢᱟᱱᱮ ᱠᱟᱹᱢᱤ ᱨᱮᱱᱟᱜ ᱚᱨᱡᱚ ᱫᱚ ᱱᱤᱛ ᱦᱚᱸ ᱥᱟᱱᱛᱟᱲ ᱟᱵᱚ ᱡᱟᱹᱛ ᱞᱮᱠᱟᱛᱮ ᱚᱱᱟ ᱵᱚᱱ ᱪᱮᱯᱮᱡ ᱦᱟᱹᱴᱤᱧ ᱡᱚᱝ ᱠᱟᱱᱟ, ᱚᱱᱟ ᱫᱚ ᱛᱤᱞᱠᱟᱹ ᱢᱩᱨᱢᱩ, ᱥᱤᱫᱩ ᱠᱟᱹᱱᱦᱩ ᱛᱟᱠᱚᱣᱟᱜ ᱞᱟᱹᱲᱦᱟᱹᱭ ᱞᱮᱠᱟᱛᱮ ᱵᱷᱟᱨᱚᱛ ᱨᱮᱱᱟᱜ ᱥᱚᱝᱵᱤᱫᱷᱟᱱ ᱨᱮ ᱠᱤᱱᱛᱩ ᱨᱤᱡᱟᱨᱵᱷᱮᱥᱚᱱ ᱮᱦᱚᱵ ᱞᱮᱱᱟ ᱟᱹᱫᱤᱵᱟᱹᱥᱤ ᱠᱚᱣᱟᱜ ᱟᱞᱟᱫᱟ ᱡᱟᱹᱛᱤ ᱥᱚᱛᱛᱟ ᱵᱟᱧᱪᱟᱣ ᱞᱟᱹᱜᱤᱫ᱾ ᱚᱱᱠᱟᱜᱮ ᱡᱟᱱᱟᱢ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱟᱹᱭᱫᱟᱹᱨ ᱧᱟᱢ ᱨᱮᱱᱟᱜ ᱞᱟᱹᱲᱦᱟᱹᱭ ᱫᱚ ᱮᱦᱚᱵ ᱦᱚᱴᱚ ᱞᱮᱫ ᱛᱟᱵᱚᱱᱟᱭ ᱢᱟᱹᱡᱷᱤ ᱨᱟᱢᱫᱟᱥ ᱴᱩᱰᱩ, ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱞᱮᱫᱟᱭ᱾ ᱤᱱᱟᱹ ᱛᱟᱭᱚᱢ ᱛᱟᱭᱚᱢ ᱛᱮᱜᱮ ᱥᱟᱫᱷᱩ ᱨᱟᱢᱪᱟᱸᱫᱽ ᱢᱩᱨᱢᱩ, ᱤᱱᱟᱹ ᱛᱟᱭᱚᱢ ᱛᱟᱭᱚᱢ ᱛᱮᱜᱮ ᱨᱚᱜᱷᱩᱱᱟᱛᱷ ᱢᱩᱨᱢᱩ, ᱤᱱᱟᱹ ᱛᱟᱭᱚᱢ ᱛᱟᱭᱚᱢ ᱛᱮᱜᱮ ᱥᱟᱨᱚᱫᱟ ᱯᱨᱚᱥᱟᱫᱽ ᱠᱤᱥᱠᱩ, ᱟᱵᱚᱨᱮᱱ ᱱᱩᱠᱩ ᱥᱟᱶᱦᱮᱫ ᱨᱮᱱ ᱠᱷᱟᱢ ᱠᱷᱩᱱᱴᱤ ᱟᱨ ᱡᱟᱹᱛᱤ ᱥᱚᱛᱛᱟ ᱨᱚᱠᱠᱷᱟ ᱨᱮᱱ ᱡᱟᱦᱟᱸᱭ ᱠᱷᱟᱢ ᱠᱷᱩᱱᱴᱤ, ᱱᱩᱠᱩ ᱠᱚ ᱦᱤᱲᱤᱧ ᱠᱟᱛᱮ ᱥᱟᱶᱦᱮᱫ ᱪᱚᱨᱪᱟ ᱨᱮᱱᱟᱜ ᱫᱚ ᱠᱳᱱᱳ ᱫᱟᱢ ᱜᱮ ᱵᱟᱹᱱᱩᱜᱼᱟ᱾ ᱚᱱᱟᱛᱤᱧ ᱞᱟᱹᱭᱟ, ᱟᱵᱚᱨᱮᱱ ᱢᱟᱱᱮ ᱦᱤᱥᱴᱨᱤ ᱵᱮᱥᱰ ᱡᱟᱦᱟᱸ ᱚᱞ, ᱚᱱᱟ ᱟᱹᱰᱤ ᱠᱚᱢ ᱜᱮ ᱛᱟᱵᱚᱱᱟ᱾ ᱠᱟᱹᱴᱤᱡ ᱜᱤᱫᱽᱨᱟᱹ ᱠᱚ ᱞᱟᱹᱜᱤᱫ ᱵᱚᱱ ᱚᱞᱟ, ᱠᱤᱱᱛᱩ ᱚᱱᱟ ᱥᱟᱶ ᱥᱟᱶᱛᱮ ᱱᱟᱜᱟᱢ ᱩᱭᱦᱟᱹᱨ ᱠᱟᱛᱮ ᱵᱚᱱ ᱚᱞᱟ᱾ ᱛᱮᱦᱮᱧ ᱡᱟᱦᱟᱸᱭ ᱱᱚᱰᱮ ᱢᱟᱨᱟᱝ ᱯᱮᱲᱟ ᱵᱚᱱ ᱟᱹᱜᱩ ᱟᱠᱟᱫᱮ ᱛᱟᱵᱚᱱᱟ, ᱥᱮ ᱱᱤᱛᱚᱜ ᱱᱩᱭ ᱨᱚᱵᱤᱞᱟᱞ ᱜᱚᱢᱠᱮ, ᱱᱚᱣᱟᱧ ᱩᱭᱦᱟᱹᱨᱟ ᱡᱮ ᱥᱤᱫᱩ ᱠᱟᱹᱱᱩᱣᱟᱜ, ᱵᱤᱨᱥᱟᱹ ᱢᱩᱱᱰᱟᱹ ᱪᱮᱛᱟᱱ ᱨᱮ ᱵᱤᱨ ᱵᱤᱨᱥᱟᱹ ᱩᱱᱤ ᱚᱞ ᱞᱮᱫ ᱛᱟᱵᱚᱱᱟᱭ᱾ ᱛᱚ ᱱᱮᱛᱟᱨ ᱨᱮᱱ ᱚᱱᱚᱞᱤᱭᱟᱹ ᱠᱚ ᱱᱚᱜᱼᱚ ᱱᱚᱝᱠᱟ ᱦᱤᱥᱴᱳᱨᱤᱠᱮᱞ ᱯᱷᱮᱠᱴ ᱪᱮᱛᱟᱱ ᱨᱮ ᱚᱞ ᱠᱚ ᱵᱟᱝ ᱧᱮᱞᱚᱜ ᱠᱟᱱ ᱛᱟᱵᱚᱱᱟ, ᱢᱟᱱᱮ ᱵᱟᱵᱚᱱ ᱯᱟᱲᱦᱟᱣ ᱮᱫᱟ, ᱱᱚᱣᱟ ᱜᱮ ᱵᱩᱡᱷᱟᱹᱜ ᱠᱟᱱᱟ᱾ ᱠᱟᱡᱮ ᱱᱟᱜᱟᱢ ᱩᱭᱦᱟᱹᱨ ᱠᱟᱛᱮ ᱚᱞ ᱛᱟᱵᱚᱱ ᱯᱮ᱾ ᱱᱟᱜᱟᱢ ᱵᱮᱥ ᱠᱟᱛᱮ ᱯᱷᱤᱠᱥᱚᱱᱟᱞ ᱫᱚ ᱦᱩᱭᱩᱜᱼᱟ, ᱟᱨ ᱞᱤᱴᱟᱨᱮᱪᱟᱨ ᱨᱮᱱᱟᱜ ᱡᱟᱦᱟᱸ ᱦᱟᱹᱴᱤᱧ ᱢᱮᱱᱟᱜᱼᱟ, ᱯᱷᱤᱠᱥᱚᱱᱟᱞ ᱮᱵᱚᱝ ᱱᱚᱱ ᱯᱷᱤᱠᱥᱚᱱᱟᱞ, ᱟᱢ ᱫᱚ ᱱᱚᱱ ᱯᱷᱤᱠᱥᱚᱱᱟᱞ ᱯᱟᱨᱴ ᱨᱮᱜᱮ ᱦᱤᱥᱴᱳᱨᱤᱠᱮᱞ ᱚᱞ ᱠᱚᱫᱚ ᱫᱚᱦᱚᱭ ᱛᱟᱵᱚᱱ ᱯᱮ᱾ ᱯᱨᱚᱵᱚᱱᱫᱷᱚ ᱚᱞ ᱦᱚᱸ ᱥᱟᱶᱦᱮᱫ ᱨᱮᱱᱟᱜ ᱢᱤᱫᱴᱟᱝ ᱚᱞ ᱠᱟᱱᱟ, ᱠᱤᱱᱛᱩ ᱥᱟᱶᱦᱮᱫ ᱨᱮᱱᱟᱜ ᱜᱮ ᱢᱤᱫᱴᱟᱝ ᱪᱟᱸᱜᱟ᱾ ᱚᱱᱟᱛᱮ ᱚᱠᱟ ᱚᱞ ᱨᱮᱱᱟᱜ ᱦᱚᱸ ᱜᱚᱱᱚᱝ ᱫᱚ ᱵᱟᱝ ᱠᱚᱢᱟ᱾ ᱚᱱᱚᱬᱦᱮ ᱚᱞ ᱠᱟᱛᱮ ᱦᱚᱸ ᱥᱟᱦᱤᱛᱛᱤᱠ ᱮᱢ ᱦᱩᱭ ᱫᱟᱲᱮᱭᱟᱜᱼᱟ, ᱠᱟᱹᱦᱱᱤ ᱚᱞ ᱠᱟᱛᱮ ᱦᱚᱸᱢ ᱦᱩᱭ ᱫᱟᱲᱮᱭᱟᱜᱼᱟ, ᱮᱢᱚᱱᱠᱤ ᱯᱨᱚᱵᱚᱱᱫᱷᱚ ᱚᱞ ᱠᱟᱛᱮ ᱦᱚᱸ ᱟᱢᱮᱢ ᱦᱩᱭ ᱫᱟᱲᱮᱭᱟᱜᱼᱟ᱾ ᱚᱱᱟᱛᱮ ᱱᱚᱣᱟ ᱛᱮᱦᱮᱧᱟᱜ ᱜᱟᱞᱚᱪ ᱨᱮ ᱤᱧᱟᱹᱜ ᱫᱚ ᱱᱤᱭᱟᱹ ᱴᱩᱠᱩ ᱜᱮ ᱱᱮᱦᱚᱨ, ᱡᱮ ᱱᱩᱠᱩ ᱥᱮᱬᱟ ᱦᱚᱲ ᱠᱚ ᱪᱮᱫ ᱠᱚ ᱪᱤᱠᱟᱹ ᱠᱟᱫᱟ, ᱱᱩᱠᱩᱣᱟᱜ ᱰᱟᱦᱟᱨ ᱛᱮ ᱟᱵᱚ ᱵᱚᱱ ᱛᱟᱲᱟᱢᱟ᱾ ᱟᱨ ᱦᱟᱺᱰᱤ ᱯᱟᱹᱣᱨᱟᱹ ᱨᱮᱱᱟᱜ ᱠᱟᱛᱷᱟ, ᱚᱱᱟ ᱢᱟᱛᱟᱞ ᱨᱮ ᱡᱟᱦᱟᱸᱭ ᱚᱞ ᱠᱟᱫᱟ, ᱵᱟᱨᱚᱱᱮᱫ ᱵᱚᱱᱟ ᱚᱛᱤᱨᱤᱠᱛᱚ ᱟᱞᱚᱯᱮ ᱧᱩᱭᱟ᱾ ᱥᱟᱫᱷᱩ ᱨᱟᱢᱪᱟᱸᱫᱽ ᱢᱩᱨᱢᱩ ᱦᱚᱸ ᱤᱱᱟᱹ ᱠᱟᱛᱷᱟᱭ ᱵᱟᱨᱚᱱᱮᱫ ᱵᱚᱱᱟ, ᱟᱹᱛᱷᱟᱹᱣᱲᱤ ᱟᱞᱚᱵᱚᱱ ᱧᱩᱭ ᱢᱟ᱾ ᱟᱨ ᱜᱩᱨᱩ ᱜᱚᱢᱠᱮ ᱢᱟ ᱜᱩᱪᱷᱟᱹᱣ ᱠᱟᱛᱮ ᱜᱮ ᱞᱟᱹᱭ ᱩᱛᱟᱹᱨ ᱠᱟᱫᱟᱭ, ᱫᱷᱚᱨᱚᱢ ᱨᱮᱱᱟᱜ ᱦᱟᱺᱰᱤ ᱧᱩ ᱜᱮᱵᱚ ᱧᱩᱭᱟ, ᱟᱹᱛᱷᱟᱹᱣᱲᱤᱭᱟᱹ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱦᱚᱲᱢᱚ ᱨᱮᱜᱮ ᱡᱤᱣᱤ ᱨᱮᱜᱮ ᱵᱤᱥ ᱞᱮᱠᱟᱭ ᱠᱟᱹᱢᱤᱭᱟ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱦᱚᱸᱜᱼᱚ ᱱᱚᱣᱟ ᱠᱟᱛᱷᱟ ᱠᱚᱫᱚ ᱟᱞᱚᱵᱚᱱ ᱦᱤᱲᱤᱧ ᱢᱟ᱾ ᱠᱟᱡᱮᱭ ᱛᱮᱦᱮᱧᱟᱜ ᱱᱚᱣᱟ ᱜᱟᱞᱢᱟᱨᱟᱣ ᱯᱨᱳᱜᱨᱟᱢ ᱦᱩᱰᱤᱧ ᱜᱮ ᱛᱟᱵᱚᱱ ᱨᱮᱦᱚᱸ ᱟᱹᱰᱤ ᱢᱟᱨᱟᱝ ᱢᱟᱨᱟᱝ ᱵᱤᱥᱚᱭ ᱛᱮᱵᱚᱱ ᱨᱚᱯᱚᱲᱮᱱᱟ᱾ ᱚᱱᱟᱛᱮ ᱤᱧ ᱫᱚ ᱱᱤᱭᱟᱹ ᱠᱟᱛᱷᱟ ᱜᱤᱧ ᱞᱟᱹᱭᱟ, ᱛᱮᱦᱮᱧ ᱥᱟᱱᱛᱟᱲ ᱟᱵᱚᱣᱟᱜ ᱡᱟᱹᱛᱤ ᱥᱚᱛᱛᱟ ᱵᱟᱧᱪᱟᱣ ᱨᱮ ᱞᱟᱹᱜᱤᱫ ᱵᱚᱱ ᱦᱮᱡ ᱟᱠᱟᱱ ᱛᱟᱵᱚᱱᱟ᱾ ᱟᱵᱚᱣᱟᱜ ᱞᱟᱠᱪᱟᱨ ᱫᱷᱚᱨᱚᱢ ᱵᱮᱲᱦᱟᱭ ᱠᱟᱛᱮ ᱫᱷᱚᱨᱚᱢ ᱨᱮᱱᱟᱜ ᱞᱟᱹᱲᱦᱟᱹᱭ ᱨᱮᱦᱚᱸ ᱦᱮᱡ ᱦᱩᱭᱩᱜ ᱛᱟᱵᱚᱱᱟ, ᱞᱟᱠᱪᱟᱨ ᱵᱟᱧᱪᱟᱣ ᱦᱩᱭᱩᱜ ᱞᱟᱹᱜᱤᱫ᱾ ᱟᱨ ᱞᱟᱠᱪᱟᱨ ᱵᱟᱧᱪᱟᱣ ᱞᱟᱹᱜᱤᱫ ᱛᱮ ᱯᱟᱹᱨᱥᱤ ᱵᱟᱧᱪᱟᱣ ᱦᱩᱭᱩᱜᱼᱟ, ᱯᱟᱹᱨᱥᱤ ᱵᱟᱧᱪᱟᱣ ᱞᱟᱹᱜᱤᱫ ᱥᱟᱶᱦᱮᱫ ᱵᱟᱧᱪᱟᱣ ᱦᱩᱭᱩᱜᱼᱟ᱾ ᱢᱟ ᱱᱤᱭᱟᱹ ᱠᱟᱛᱷᱟ ᱞᱟᱹᱭ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ ᱟᱨ ᱫᱷᱚᱱᱭᱚᱵᱟᱫ᱾ ᱟᱹᱰᱤ ᱟᱹᱰᱤ ᱥᱟᱨᱦᱟᱣ ᱢᱟᱱᱚᱛᱟᱱ ᱥᱩᱵᱚᱱ ᱦᱟᱸᱥᱫᱟ ᱜᱚᱢᱠᱮ᱾ ᱛᱮᱦᱮᱧᱟᱜ ᱫᱤᱱ ᱨᱮ ᱰᱚᱠᱴᱚᱨ ᱫᱮᱵᱮᱱ ᱴᱩᱰᱩ ᱜᱚᱢᱠᱮᱭᱟᱜ ᱡᱤᱭᱚᱱ ᱤᱫᱤ ᱠᱟᱛᱮ ᱜᱟᱞᱢᱟᱨᱟᱣ ᱥᱟᱶᱛᱮ ᱟᱵᱚᱣᱟᱜ ᱛᱮᱦᱮᱧᱟᱜ ᱥᱟᱱᱛᱟᱲᱤ ᱥᱟᱶᱦᱮᱫ, ᱥᱟᱶᱛᱟ ᱥᱮ ᱟᱵᱚᱣᱟᱜ ᱞᱟᱠᱪᱟᱨ, ᱱᱚᱣᱟ ᱠᱚᱨᱮᱱᱟᱜ ᱠᱟᱛᱷᱟ ᱠᱟᱛᱮ ᱢᱤᱫᱴᱟᱝ ᱯᱚᱨᱚᱥᱯᱚᱨ ᱢᱤᱫᱴᱟᱝ ᱡᱳᱜ ᱥᱟᱡᱚᱥ ᱥᱮ ᱢᱤᱫᱴᱤᱡ ᱥᱚᱢᱯᱚᱨᱠᱚ ᱢᱮᱱᱟᱜᱼᱟ᱾ ᱱᱚᱣᱟ ᱤᱫᱤ ᱠᱟᱛᱮ ᱟᱹᱰᱤ ᱪᱮᱦᱨᱟᱭ ᱞᱟᱹᱭᱟᱫ ᱵᱚᱱᱟ᱾ ᱢᱮᱱᱠᱷᱟᱱ ᱚᱠᱛᱚ ᱠᱷᱟᱴᱚ ᱠᱷᱟᱹᱛᱤᱨ ᱵᱮᱥ ᱵᱟᱵᱚᱱ ᱟᱸᱡᱚᱢ ᱫᱟᱲᱮᱭᱟᱫᱟ, ᱟᱨᱚ ᱞᱟᱹᱭ ᱛᱮᱱᱟᱜ ᱛᱟᱦᱮᱸᱭᱮᱱ ᱜᱮᱪᱚᱝ᱾ ᱚᱱᱟ ᱦᱚᱛᱮᱡ ᱛᱮ ᱤᱠᱟᱹ ᱵᱚᱱ ᱠᱷᱚᱡᱚᱜ ᱠᱟᱱᱟ ᱜᱟᱶᱛᱟ ᱯᱟᱦᱴᱟ ᱠᱷᱚᱱ᱾ ᱟᱨ ᱱᱤᱛᱚᱝ ᱫᱚ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ ᱟᱹᱰᱤ ᱠᱷᱟᱴᱚ ᱢᱟᱪᱷᱟᱛᱮ ᱠᱟᱹᱴᱤᱡ ᱮ ᱞᱟᱹᱭ ᱛᱟᱵᱚᱱᱟ᱾ ᱡᱟᱦᱟᱸᱭ ᱫᱚ ᱱᱚᱣᱟ ᱜᱟᱶᱛᱟ ᱨᱮ ᱩᱱᱤᱭᱟᱜ ᱮᱱᱮᱢ ᱥᱮ ᱥᱟᱶᱦᱮᱫ ᱨᱮ ᱩᱱᱤᱭᱟᱜ ᱮᱱᱮᱢ ᱞᱟᱹᱭ ᱛᱮᱫᱚ ᱮᱠᱟᱞ ᱜᱮ ᱵᱟᱝ ᱢᱩᱪᱟᱹᱫᱚᱜᱼᱟ᱾ ᱩᱱᱤ ᱱᱚᱣᱟ ᱥᱟᱦᱤᱛᱛᱚ ᱮᱠᱟᱰᱮᱢᱤ ᱮᱣᱟᱨᱰ ᱠᱟᱱᱟᱭ, ᱫᱤᱞᱞᱤ ᱥᱚᱨᱠᱟᱨᱤ ᱥᱟᱦᱤᱛᱛᱚ ᱮᱠᱟᱰᱮᱢᱤ ᱠᱷᱚᱱ ᱥᱤᱨᱯᱟᱹᱭ ᱦᱟᱢᱮᱴ ᱟᱠᱟᱫ ᱛᱟᱵᱚᱱᱟ᱾ ᱟᱫᱚ ᱱᱚᱝᱠᱟᱱ ᱯᱩᱨᱩᱫᱷᱩᱞ ᱚᱱᱚᱞᱤᱭᱟᱹ ᱜᱚᱢᱠᱮ ᱟᱵᱚ ᱥᱟᱢᱟᱝ ᱨᱮᱵᱚᱱ ᱧᱟᱢ ᱠᱟᱫᱮᱭᱟ᱾ ᱛᱮᱦᱮᱧᱟᱜ ᱱᱚᱣᱟ ᱜᱟᱞᱚᱪ ᱤᱫᱤ ᱠᱟᱛᱮ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨ ᱟᱭ ᱠᱟᱱᱟ᱾ ᱥᱟᱱᱟᱢ ᱠᱚ ᱡᱚᱦᱟᱨ᱾ ᱱᱚᱰᱮ ᱦᱮᱡ ᱥᱮᱴᱮᱨ ᱟᱠᱟᱱ ᱢᱟᱨᱟᱝ ᱠᱚᱫᱚ ᱤᱧᱟᱹᱜ ᱜᱚᱰ ᱟᱨ ᱦᱩᱰᱤᱧ ᱠᱚᱫᱚ ᱫᱩᱞᱟᱹᱲ᱾ ᱢᱟᱨᱟᱝ ᱠᱚ ᱢᱚᱫᱽᱫᱷᱮ ᱨᱮᱫᱚ ᱤᱧ ᱫᱚ ᱠᱷᱟᱹᱞᱤ ᱱᱤᱛᱚᱜ ᱫᱚ ᱢᱤᱫ ᱦᱚᱲ ᱜᱤᱧ ᱧᱮᱞ ᱧᱟᱢᱮ ᱠᱟᱱᱟ, ᱚᱱᱟ ᱫᱚ ᱦᱩᱭᱩᱜ ᱠᱟᱱᱟ ᱨᱚᱵᱤᱞᱟᱞ ᱴᱩᱰᱩ ᱜᱚᱢᱠᱮ, ᱡᱟᱦᱟᱸᱭ ᱱᱟᱠᱤ ᱨᱟᱭᱴᱟᱨᱥ ᱨᱮ ᱢᱤᱫ ᱥᱚᱢᱚᱭ ᱨᱮᱱ ᱜᱟᱹᱠᱷᱩᱲᱟᱱ ᱠᱟᱹᱢᱤ ᱦᱚᱲᱮ ᱛᱟᱦᱮᱸ ᱠᱟᱱᱟ᱾ ᱚᱱᱟ ᱥᱟᱶᱛᱮ ᱱᱤᱛᱚᱜ ᱡᱟᱦᱟᱸᱭ ᱠᱚ ᱢᱮᱱᱟᱜ ᱠᱚᱣᱟ, ᱱᱮᱛᱟᱨᱤᱡ ᱯᱨᱮᱥᱤᱰᱮᱱᱴ ᱞᱚᱠᱠᱷᱚᱱ ᱠᱤᱥᱠᱩ ᱵᱟᱹᱵᱩ, ᱚᱱᱛᱮ ᱰᱚᱠᱴᱚᱨ ᱥᱩᱵᱳᱫᱷ ᱦᱟᱸᱥᱫᱟ, ᱱᱚᱛᱮ ᱢᱮᱱᱟᱭᱟ ᱦᱮᱸ, ᱟᱫᱚ ᱵᱮᱥᱤ ᱧᱩᱛᱩᱢ ᱫᱚ ᱵᱟᱹᱧ ᱞᱟᱹᱭ ᱮᱫᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱛᱮᱦᱮᱧ ᱱᱚᱜᱼᱚᱭ 2025, ᱛᱮᱦᱮᱧ ᱫᱚ 23 ᱛᱟᱹᱨᱤᱠᱷ, ᱛᱮᱦᱮᱧ ᱰᱚᱢᱚᱱ ᱥᱟᱦᱩ ᱥᱚᱢᱤᱨᱟᱜ 100 ᱥᱮᱨᱢᱟ ᱡᱟᱱᱟᱢ ᱢᱟᱦᱟ ᱢᱟᱱᱟᱣ ᱦᱩᱭᱩᱜ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱪᱮᱫᱟᱜ ᱥᱮ ᱚᱱᱠᱟᱜᱮ 1996 ᱥᱟᱞ ᱡᱷᱟᱲᱜᱨᱟᱢ ᱨᱮ ᱩᱱᱫᱚ ᱡᱮᱣᱮᱫ ᱜᱮ ᱛᱟᱦᱮᱸ ᱠᱟᱱᱟ ᱰᱚᱢᱚᱱ ᱥᱟᱦᱩ ᱥᱚᱢᱤᱨ᱾ ᱩᱱ ᱥᱚᱢᱚᱭ ᱨᱟᱭᱴᱟᱨᱥ ᱨᱮᱱᱟᱜ, ᱩᱱᱫᱚ ᱱᱚᱣᱟ ᱵᱨᱟᱧᱪ ᱠᱚᱫᱚ ᱵᱟᱝ ᱛᱟᱦᱮᱸ ᱠᱟᱱᱟ, ᱨᱟᱭᱴᱟᱨᱥ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱵᱟᱝ ᱛᱟᱦᱮᱸ ᱠᱟᱱᱟ, ᱢᱤᱫᱴᱮᱱ ᱜᱮ ᱨᱟᱭᱴᱟᱨᱥ ᱛᱟᱦᱮᱸ ᱠᱟᱱᱟ, ᱚᱸᱰᱮ ᱟᱹᱜᱩ ᱦᱩᱭ ᱞᱮᱱ ᱛᱟᱦᱮᱸᱫ᱾ ᱚᱱᱟᱛᱮ ᱩᱱᱤᱭᱟᱜ ᱟᱹᱰᱤ ᱠᱤᱪᱷᱩ ᱠᱟᱛᱷᱟ ᱜᱮ ᱞᱟᱹᱞᱟᱹᱭ ᱵᱩᱡᱷᱟᱹᱣ ᱠᱟᱱ ᱛᱟᱦᱮᱸᱫ, ᱠᱤᱱᱛᱩ ᱩᱱᱟᱹᱜ ᱫᱚ ᱟᱫᱚ ᱵᱟᱹᱧ ᱞᱟᱹᱭ ᱫᱟᱲᱮᱭᱟᱜᱼᱟ᱾ ᱱᱚᱰᱮ ᱟᱵᱚᱭᱤᱡ ᱥᱩᱵᱚᱞ ᱵᱟᱹᱵᱩᱭ ᱞᱟᱹᱭ ᱠᱮᱫᱟ, ᱱᱚᱛᱮ ᱵᱟᱫᱚᱞ ᱵᱟᱹᱵᱩᱭ ᱞᱟᱹᱭ ᱠᱮᱫᱟ, ᱟᱨᱦᱚᱸ ᱟᱢᱫᱟ ᱜᱚᱢᱠᱮ ᱠᱚᱠᱚ ᱞᱟᱹᱭ ᱠᱮᱫᱟ᱾ ᱤᱧ ᱫᱚ ᱚᱱᱟᱜᱤᱧ ᱞᱟᱹᱞᱟᱹᱭ ᱥᱟᱱᱟᱧ ᱠᱟᱱᱟ ᱡᱮ ᱟᱵᱚ ᱡᱩᱫᱤ ᱡᱟᱦᱟᱸᱭ ᱠᱟᱹᱢᱤᱭᱟᱭ, ᱩᱱᱤᱭᱟᱜ ᱠᱟᱹᱢᱤ ᱨᱮᱱᱟᱜ ᱠᱩᱲᱟᱹᱭ ᱡᱮ ᱧᱟᱢᱟᱭ, ᱚᱱᱟ ᱫᱚ ᱱᱚᱜᱼᱚᱭ ᱰᱚᱢᱚᱱ ᱥᱟᱦᱩ ᱥᱚᱢᱤᱨ ᱴᱷᱮᱱ ᱜᱮ᱾ ᱱᱩᱭ ᱫᱚ ᱮᱴᱟᱜ ᱡᱟᱹᱛ ᱨᱤᱱᱤᱡ ᱦᱩᱭ ᱫᱟᱲᱮᱭᱟᱜᱼᱟ, ᱠᱤᱱᱛᱩ ᱮᱱᱨᱮᱦᱚᱸ ᱟᱵᱚ, ᱩᱱᱤ ᱟᱵᱚᱣᱟᱜ ᱠᱟᱹᱢᱤ ᱠᱷᱟᱹᱛᱤᱨ ᱛᱮ ᱩᱱᱤ ᱫᱚ ᱟᱹᱰᱤ ᱩᱥᱛᱟᱹᱭ ᱢᱟᱨᱟᱝ ᱠᱩᱲᱟᱹᱭ ᱧᱟᱢ ᱠᱮᱫᱟ᱾ ᱩᱱᱤ ᱫᱚ ᱥᱟᱨᱚᱫᱟ ᱯᱨᱚᱥᱟᱫᱽ ᱠᱤᱥᱠᱩ, ᱯᱩᱨᱩᱞᱤᱭᱟᱹ ᱥᱮᱫ ᱨᱮᱱ ᱡᱟᱦᱟᱸ ᱛᱤᱱᱟᱹᱜ ᱢᱟᱨᱮ ᱚᱱᱚᱞᱤᱭᱟᱹ ᱠᱚ ᱛᱟᱦᱮᱸ ᱠᱟᱱᱟ, ᱩᱱ ᱫᱚ ᱡᱟᱦᱟᱸ ᱦᱚᱲ ᱥᱚᱝᱵᱟᱫ ᱯᱟᱛᱷᱟᱢ ᱩᱰᱩᱠᱚᱜ ᱥᱮ ᱯᱚᱛᱨᱤᱠᱟ ᱩᱰᱩᱠᱚᱜ ᱛᱟᱦᱮᱸᱫ, ᱚᱱᱟ ᱯᱚᱛᱨᱤᱠᱟ ᱠᱚᱠᱚ ᱚᱞ ᱛᱟᱦᱮᱸᱫ ᱟᱵᱚᱨᱮᱱ ᱱᱩᱠᱩ ᱥᱮᱬᱟ ᱥᱮᱬᱟ ᱚᱱᱚᱞᱤᱭᱟᱹ ᱠᱚ᱾ ᱟᱨ ᱚᱱᱟ ᱚᱱᱚᱞᱤᱭᱟᱹ ᱨᱮᱱᱟᱜ, ᱚᱱᱟ ᱯᱚᱛᱨᱤᱠᱟ ᱨᱮᱱᱟᱜ ᱢᱤᱫ ᱵᱟᱨ ᱩᱱ ᱥᱚᱢᱚᱭ ᱱᱚᱰᱮ ᱨᱟᱢᱮᱥᱣᱚᱨ ᱥᱚᱨᱮᱱ ᱴᱷᱮᱱ ᱦᱚᱸ ᱦᱤᱡᱩᱜ ᱛᱟᱦᱮᱸᱫ ᱚᱱᱟ ᱯᱚᱛᱨᱤᱠᱟ, ᱠᱤᱱᱛᱩ ᱩᱱ ᱥᱚᱢᱚᱭ ᱫᱚ ᱚᱱᱟ ᱫᱚ ᱦᱤᱱᱫᱤ ᱛᱮ, ᱦᱤᱱᱫᱤ ᱚᱠᱠᱷᱚᱨ, ᱫᱮᱵᱽᱱᱟᱜᱚᱨᱤ ᱚᱠᱠᱷᱚᱨ ᱛᱮ ᱚᱞᱚᱜ ᱛᱟᱦᱮᱸᱫ ᱛᱚ, ᱟᱯᱱᱟᱨ ᱫᱚ ᱵᱟᱢ ᱵᱩᱡᱷᱟᱹᱣ ᱛᱟᱦᱮᱸᱫ᱾ ᱟᱫᱚ ᱩᱱᱤᱜᱮ ᱚᱱᱟ ᱨᱮᱱᱟᱜ ᱠᱟᱹᱦᱱᱤ ᱠᱚ ᱢᱤᱫ ᱵᱟᱨᱮ ᱯᱟᱲᱦᱟᱣ ᱟᱸᱡᱚᱢᱟ, ᱟᱹᱰᱤ ᱢᱚᱡᱽ ᱢᱚᱡᱽ ᱠᱟᱹᱦᱱᱤ ᱪᱷᱟᱯᱟᱜ ᱛᱟᱦᱮᱸᱫ ᱚᱱᱟ ᱫᱚ᱾ ᱱᱚᱜᱼᱚᱭ ᱡᱮ ᱰᱚᱢᱚᱱ ᱥᱟᱦᱩ ᱥᱚᱢᱤᱨ ᱵᱟᱵᱩᱭ ᱵᱮᱱᱟᱣ ᱦᱚᱴᱚ ᱟᱠᱟᱫ ᱠᱚᱣᱟ ᱟᱵᱚᱣᱟᱜ ᱥᱚᱢᱟᱡᱽ ᱨᱮᱱ ᱩᱱᱟᱹᱜ ᱥᱮᱬᱟ ᱥᱮᱬᱟ ᱚᱱᱚᱞᱤᱭᱟᱹ ᱠᱚ, ᱚᱱᱟ ᱞᱟᱹᱜᱤᱫ ᱛᱮ ᱩᱱᱤ ᱥᱟᱭ ᱥᱟᱭ ᱛᱷᱩᱢ ᱫᱟᱲᱮᱧ ᱮᱢᱟᱭᱟ ᱡᱟᱦᱟᱱᱟᱜ ᱯᱩᱞᱤᱨ ᱜᱚᱡ ᱠᱟᱛᱮ ᱨᱮᱦᱚᱸ᱾ ᱟᱫᱚ ᱵᱮᱥᱤ ᱠᱟᱛᱷᱟ ᱫᱚ ᱵᱟᱹᱧ ᱞᱟᱹᱭᱟ᱾ ᱤᱧ ᱫᱚ ᱥᱟᱹᱨᱤ ᱠᱟᱛᱷᱟ ᱞᱟᱹᱭ ᱞᱮᱫᱚ ᱪᱮᱫ, ᱨᱟᱭᱴᱟᱨᱥ ᱮᱥᱳᱥᱤᱭᱮᱥᱚᱱᱟᱜ ᱡᱟᱦᱟᱱᱟᱜ ᱡᱩᱫᱤ ᱱᱚᱝᱠᱟᱱᱟᱜ ᱯᱨᱳᱜᱨᱟᱢ ᱦᱩᱭᱩᱜᱼᱟ, ᱪᱮᱫᱟᱜ ᱪᱚ ᱦᱤᱡᱩᱜ ᱜᱮ ᱥᱟᱱᱟᱧᱟ, ᱚᱱᱟ ᱫᱚ ᱚᱦᱚᱧ ᱞᱟᱹᱭ ᱠᱮᱭᱟ᱾ ᱟᱫᱚ ᱟᱹᱰᱤ ᱦᱚᱲ ᱫᱚ ᱱᱚᱣᱟ ᱪᱮᱛᱟᱱ ᱛᱤᱱᱟᱹᱜ ᱫᱟᱭᱟ ᱫᱩᱞᱟᱹᱲ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ ᱵᱟᱹᱧ ᱵᱟᱲᱟᱭᱟ᱾ ᱤᱧ ᱫᱚ ᱜᱩᱡᱩᱜ ᱞᱟᱦᱟ ᱦᱟᱹᱵᱤᱡ ᱡᱩᱫᱤ ᱫᱟᱲᱮ ᱛᱟᱦᱮᱱ ᱛᱤᱧᱟ, ᱱᱚᱣᱟ ᱫᱚ ᱥᱮᱴᱮᱨᱚᱜ ᱫᱚᱧ ᱛᱟᱦᱮᱱ ᱜᱮᱭᱟ᱾ ᱢᱟ ᱤᱱᱟᱹ ᱠᱟᱛᱷᱟ ᱞᱟᱹᱭ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱦᱟᱸᱥᱫᱟ ᱜᱚᱢᱠᱮ᱾ ᱥᱟᱹᱨᱤ ᱥᱟᱹᱨᱤ ᱜᱮ ᱱᱚᱣᱟ ᱩᱢᱮᱨ ᱨᱮᱦᱚᱸ ᱛᱤᱱᱟᱹᱜ ᱜᱟᱱ ᱥᱟᱶᱦᱮᱫ ᱥᱮ ᱥᱟᱶᱛᱟ ᱪᱮᱛᱟᱱ ᱥᱮ ᱱᱚᱣᱟ ᱜᱟᱶᱛᱟ ᱪᱮᱛᱟᱱ ᱫᱟᱭᱟ ᱫᱩᱞᱟᱹᱲ ᱛᱟᱦᱮᱱ ᱠᱷᱟᱱ, ᱡᱟᱦᱟᱸ ᱨᱮᱜᱮ ᱦᱩᱭᱩᱜ ᱚᱸᱰᱮ ᱜᱮ ᱥᱮᱴᱮᱨᱚᱜᱼᱟ᱾ ᱱᱚᱣᱟ ᱫᱚ ᱩᱱᱤ ᱴᱷᱮᱱ ᱠᱷᱚᱱ ᱧᱮᱞ ᱥᱮᱬᱟ ᱨᱮᱱᱟᱜ ᱞᱟᱹᱠᱛᱤ ᱢᱮᱱᱟᱜ ᱛᱟᱵᱚᱱᱟ᱾ ᱱᱤᱛᱚᱝ ᱫᱚ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨ ᱟᱭ ᱠᱟᱱᱟ ᱢᱟᱱᱚᱛᱟᱱ ᱞᱚᱠᱷᱢᱚᱱ ᱠᱤᱥᱠᱩ ᱜᱚᱢᱠᱮ, ᱡᱟᱦᱟᱸᱭ ᱫᱚ All India Santali Writers Association Central ᱨᱮᱱ ᱯᱨᱮᱥᱤᱰᱮᱱᱴ ᱠᱟᱱ ᱛᱟᱵᱚᱱᱟᱭ᱾ ᱩᱱᱤ ᱦᱚᱸ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨ ᱟᱭ ᱠᱟᱱᱟ᱾ ᱡᱚᱦᱟᱨ᱾ All India Santali Writers Association Paschim Bangla ᱯᱚᱱᱚᱛ ᱪᱟᱸᱜᱟ ᱯᱟᱦᱴᱟ ᱥᱮᱫ ᱠᱷᱚᱱ ᱱᱚᱰᱮ ᱰᱚᱠᱴᱚᱨ ᱰᱚᱢᱟᱱ ᱥᱟᱦᱩ ᱥᱚᱢᱤᱨᱟᱜ 100 ᱥᱮᱨᱢᱟ ᱞᱮᱥᱟᱲᱦᱮᱫ ᱛᱮ ᱛᱮᱦᱮᱧᱟᱜ ᱡᱟᱦᱟᱸ ᱥᱟᱶᱦᱮᱫ ᱟᱠᱷᱲᱟ ᱥᱟᱯᱲᱟᱣ ᱟᱠᱟᱫ ᱠᱚ, ᱥᱮ ᱟᱵᱚ ᱵᱚᱱ ᱥᱟᱯᱲᱟᱣ ᱟᱠᱟᱫᱼᱟ, ᱱᱚᱣᱟ ᱟᱠᱷᱲᱟ ᱨᱮ ᱥᱮᱴᱮᱨ ᱟᱠᱟᱱ ᱢᱟᱱᱚᱛᱟᱱ ᱢᱟᱨᱟᱝ ᱯᱮᱲᱟ ᱰᱚᱠᱴᱚᱨ ᱨᱚᱵᱤᱞᱟᱞ ᱴᱩᱰᱩ ᱜᱚᱢᱠᱮ, ᱯᱩᱨᱩᱫᱷᱩᱞ ᱚᱱᱚᱞᱤᱭᱟᱹ ᱠᱟᱱ ᱛᱟᱵᱚᱱᱟᱭ᱾ ᱚᱱᱟ ᱥᱟᱶᱛᱮ ᱱᱚᱰᱮ ᱥᱮᱴᱮᱨ ᱟᱠᱟᱱ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱵᱟᱫᱚᱞ ᱦᱮᱢᱵᱨᱚᱢ ᱜᱚᱢᱠᱮ, ᱜᱩᱨᱩᱯᱚᱫᱚ ᱥᱚᱨᱮᱱ ᱜᱚᱢᱠᱮ, ᱫᱩᱨᱜᱟᱫᱟᱥ ᱥᱚᱨᱮᱱ ᱜᱚᱢᱠᱮ, ᱥᱩᱵᱳᱫᱷ ᱦᱟᱸᱥᱫᱟ ᱜᱚᱢᱠᱮ, ᱫᱤᱞᱤᱥ ᱠᱤᱥᱠᱩ ᱜᱚᱢᱠᱮ, ᱥᱟᱶᱛᱮ ᱢᱟᱱᱤᱠ ᱦᱟᱸᱥᱫᱟ ᱜᱚᱢᱠᱮ ᱟᱨ ᱥᱩᱞᱮᱠᱷᱟ ᱦᱮᱢᱵᱨᱚᱢ, ᱥᱟᱶᱛᱮ ᱥᱮᱨᱮᱧ ᱨᱩᱥᱤᱠᱟ ᱯᱩᱨᱱᱚ ᱪᱚᱱᱫᱨᱚ, ᱯᱷᱩᱫᱚᱱ ᱪᱚᱱᱫᱨᱚ ᱢᱟᱱᱰᱤ ᱜᱚᱢᱠᱮ, ᱥᱟᱶᱛᱮ ᱱᱚᱣᱟ ᱟᱠᱷᱲᱟ ᱥᱟᱢᱟᱝ ᱨᱮ ᱫᱩᱲᱩᱵ ᱟᱠᱟᱱ ᱚᱱᱚᱞᱤᱭᱟᱹ, ᱥᱟᱶᱦᱮᱫ ᱫᱚᱨᱚᱫᱤᱭᱟᱹ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱟᱥᱤᱥ ᱪᱟᱞ ᱠᱟᱛᱮ ᱤᱧᱟᱹᱜ ᱢᱤᱫ ᱵᱟᱨ ᱠᱟᱛᱷᱟᱧ ᱮᱦᱚᱵᱮᱜᱼᱟ᱾ ᱡᱮ ᱛᱮᱦᱮᱧ ᱟᱵᱚ ᱰᱚᱠᱴᱚᱨ ᱰᱚᱢᱟᱱ ᱥᱟᱦᱩ ᱥᱚᱢᱤᱨ ᱵᱚᱱ ᱩᱭᱦᱟᱹᱨᱮ ᱠᱟᱱᱟ ᱱᱤᱭᱟᱹ ᱠᱷᱟᱹᱛᱤᱨ ᱜᱮ, ᱩᱱᱤ ᱫᱚ ᱚᱠᱟ ᱡᱟᱹᱛ, ᱚᱠᱟ ᱫᱷᱚᱨᱚᱢ ᱨᱮᱱ, ᱱᱚᱣᱟ ᱫᱚ ᱵᱟᱵᱚᱱ ᱵᱤᱪᱟᱹᱨᱟ᱾ ᱥᱟᱶᱦᱮᱫ ᱫᱚ ᱥᱟᱶᱦᱮᱫ ᱜᱮ, ᱡᱟᱦᱟᱸ ᱫᱷᱚᱨᱚᱢ ᱨᱮᱱ ᱥᱮ ᱡᱟᱦᱟᱸ ᱡᱟᱹᱛ ᱨᱮᱱ ᱦᱚᱲ ᱜᱮ ᱡᱩᱫᱤ ᱥᱟᱶᱦᱮᱫ ᱮ ᱪᱟᱨᱪᱟᱣᱟ, ᱢᱮᱱᱢᱟ ᱡᱟᱦᱟᱸ ᱯᱟᱹᱨᱥᱤ ᱨᱮᱱᱟᱜ ᱥᱟᱶᱦᱮᱫ ᱜᱮ, ᱩᱱᱤ ᱫᱚ ᱚᱱᱟ ᱯᱟᱹᱨᱥᱤ ᱨᱮᱱ ᱢᱟᱹᱱᱟᱱ ᱢᱟᱱᱚᱛᱟᱱ ᱚᱱᱚᱞᱤᱭᱟᱹ ᱥᱟᱶᱦᱮᱫᱤᱭᱟᱹ ᱦᱩᱭᱩᱜᱼᱟ᱾ ᱚᱱᱟ ᱥᱟᱶᱦᱮᱫ ᱨᱮᱫᱚ ᱠᱳᱱᱳ ᱡᱟᱹᱛ ᱫᱷᱚᱨᱚᱢ ᱫᱚ ᱵᱤᱪᱟᱹᱨ ᱵᱟᱹᱱᱩᱜᱼᱟ᱾ ᱚᱱᱠᱟᱜᱮ ᱰᱚᱠᱴᱚᱨ ᱰᱚᱢᱟᱱ ᱥᱟᱦᱩ ᱥᱚᱢᱤᱨ ᱦᱚᱸ ᱟᱵᱚ ᱥᱟᱱᱛᱟᱲᱤ ᱯᱟᱹᱨᱥᱤ ᱥᱟᱶᱦᱮᱫ ᱪᱟᱨᱪᱟᱣ ᱨᱮ ᱢᱤᱫᱴᱮᱱ ᱟᱹᱜᱩᱣᱟᱹᱱ ᱫᱟᱨᱮ ᱛᱟᱦᱮᱸ ᱠᱟᱱᱟ, ᱞᱟᱦᱟᱱ ᱦᱚᱲᱮ ᱛᱟᱦᱮᱸ ᱠᱟᱱᱟ᱾ ᱦᱚᱲ ᱥᱚᱢᱵᱟᱫ ᱛᱟᱞᱟᱛᱮ ᱩᱱᱤ ᱡᱟᱦᱟᱸ ᱥᱟᱱᱛᱟᱲᱤ ᱯᱟᱹᱨᱥᱤ ᱦᱟᱨᱟ ᱵᱩᱨᱩ ᱞᱟᱹᱜᱤᱫ ᱠᱩᱨᱩᱢᱩᱴᱩ ᱞᱮᱫ ᱛᱟᱦᱮᱸᱫ, ᱯᱨᱟᱭ 36 ᱵᱚᱪᱷᱚᱨ ᱞᱮᱠᱟ ᱩᱱᱤ ᱱᱚᱣᱟ ᱦᱚᱲ ᱥᱟᱶᱦᱮᱫ, ᱦᱚᱲ ᱥᱚᱢᱵᱟᱫ ᱮ ᱥᱟᱯᱲᱟᱣ ᱟᱹᱜᱩ ᱟᱠᱟᱫᱼᱟ᱾ ᱟᱹᱰᱤᱜᱟᱱ ᱥᱟᱱᱛᱟᱲᱤ ᱯᱟᱹᱨᱥᱤ ᱨᱮᱱᱟᱜ ᱚᱞ ᱵᱤᱞ ᱡᱟᱣᱨᱟ ᱠᱟᱛᱮ ᱟᱵᱚᱣᱟᱜ ᱥᱟᱱᱛᱟᱲᱤ ᱯᱟᱹᱨᱥᱤ ᱟᱹᱰᱤᱜᱟᱱ ᱢᱟᱱᱮ ᱦᱟᱨᱟ ᱵᱩᱨᱩ ᱟᱠᱟᱫᱟᱭ, ᱚᱞ ᱛᱚᱞ ᱫᱚᱦᱚ ᱦᱚᱴᱚ ᱟᱠᱟᱫᱟᱭ, ᱢᱩᱨᱟᱹᱭ ᱟᱠᱟᱫᱟᱭ᱾ ᱚᱱᱟ ᱞᱮᱠᱟᱛᱮ ᱛᱮᱦᱮᱧ ᱟᱵᱚ ᱵᱚᱱ ᱩᱭᱦᱟᱹᱨᱮ ᱠᱟᱱᱟ᱾ ᱱᱚᱝᱠᱟ ᱜᱮ ᱮᱴᱟᱜ ᱮᱴᱟᱜ ᱯᱟᱹᱨᱥᱤ ᱦᱚᱸ ᱩᱱᱤ ᱫᱚᱭ ᱵᱟᱲᱟᱭᱮᱫ ᱠᱟᱱ ᱛᱟᱦᱮᱸᱫᱼᱟ, ᱮᱴᱟᱜ ᱮᱴᱟᱜ ᱯᱟᱹᱨᱥᱤ ᱛᱮᱦᱚᱸ ᱩᱱᱤ ᱫᱚ ᱚᱞ ᱵᱤᱞ ᱟᱠᱟᱫᱼᱟ᱾ ᱛᱚ ᱛᱮᱦᱮᱧ ᱱᱚᱣᱟ ᱯᱟᱹᱨᱥᱤ ᱥᱟᱶᱦᱮᱫ ᱫᱚ ᱮᱢᱚᱱ ᱢᱤᱫᱴᱮᱱ ᱡᱤᱱᱤᱥ ᱠᱟᱱᱟ, ᱡᱟᱦᱟᱸ ᱫᱚ ᱚᱠᱟ ᱜᱩᱱᱰᱤ ᱨᱮᱦᱚᱸ ᱛᱚᱞ ᱫᱚᱦᱚ ᱵᱟᱭ ᱜᱟᱱᱚᱜᱼᱟ᱾ ᱟᱨ ᱯᱟᱹᱨᱥᱤ ᱫᱚ ᱥᱟᱱᱟᱢ ᱠᱚ ᱡᱩᱢᱤᱫ ᱫᱟᱲᱮᱭᱟᱠᱚᱣᱟ, ᱟᱨ ᱡᱩᱢᱤᱫ ᱫᱟᱲᱮ ᱛᱟᱞᱟ ᱛᱮᱜᱮ ᱟᱠᱚᱣᱟᱜ ᱢᱚᱱᱮ ᱨᱮᱱᱟᱜ, ᱚᱱᱛᱚᱨ ᱨᱮᱱᱟᱜ ᱠᱟᱛᱷᱟ, ᱥᱚᱢᱟᱡᱽ ᱨᱮᱱᱟᱜ, ᱥᱟᱶᱛᱟ ᱨᱮᱱᱟᱜ ᱟᱡᱷᱟᱴ ᱠᱷᱚᱱ ᱮᱦᱚᱵ ᱠᱟᱛᱮ ᱚᱱᱟ ᱠᱷᱚᱱᱟᱜ ᱞᱟᱲᱟ ᱫᱚᱨ ᱨᱮᱱᱟᱜ ᱠᱟᱛᱷᱟ ᱠᱚ ᱥᱚᱫᱚᱨ ᱥᱟᱢᱟᱝᱟ ᱟᱨ ᱱᱟᱣᱟ ᱱᱟᱣᱟ ᱯᱟᱱᱛᱷᱟ, ᱱᱟᱣᱟ ᱱᱟᱣᱟ ᱰᱟᱦᱟᱨ ᱠᱚ ᱯᱟᱸᱡᱟ ᱧᱟᱢᱟ᱾ ᱚᱱᱠᱟᱜᱮ ᱰᱚᱢᱟᱱ ᱥᱟᱦᱩ ᱥᱚᱢᱤᱨ ᱦᱚᱸ ᱩᱱ ᱚᱠᱛᱚ ᱨᱮᱱᱟᱜ ᱟᱵᱚ ᱥᱚᱢᱟᱡᱽ ᱨᱮᱱᱟᱜ ᱚᱠᱟ ᱞᱮᱠᱟ ᱠᱷᱟᱸᱜᱚᱨ, ᱥᱚᱢᱟᱡᱽ ᱨᱮ ᱚᱠᱟ ᱞᱮᱠᱟᱱᱟᱜ ᱢᱟᱱᱮ ᱦᱟᱨᱠᱮᱛ ᱥᱟᱥᱮᱛ ᱥᱮ ᱚᱠᱟ ᱞᱮᱠᱟᱱᱟᱜ ᱠᱷᱚᱱ ᱚᱱᱟ ᱞᱟᱲᱟ ᱫᱚᱜᱚ ᱦᱩᱭᱩᱜᱼᱟ, ᱢᱚᱱᱮ ᱨᱮᱱᱟᱜ ᱚᱱᱛᱚᱨ ᱜᱟᱹᱦᱤᱨ ᱨᱮ ᱛᱩᱞᱟᱹ ᱡᱚᱠᱷᱟ ᱠᱟᱛᱮ ᱩᱱᱤ ᱚᱱᱟ ᱠᱷᱚᱱᱟᱜ ᱞᱟᱲᱟ ᱫᱚᱜᱚ ᱨᱮᱱᱟᱜ ᱢᱤᱫᱴᱮᱱ ᱠᱩᱨᱩᱢᱩᱴᱩ ᱞᱮᱫ ᱛᱟᱦᱮᱸᱜᱼᱟ᱾ ᱚᱱᱟ ᱞᱮᱠᱟᱛᱮ ᱩᱱᱤᱭᱟᱜ ᱥᱟᱶᱦᱮᱫ ᱪᱟᱨᱪᱟᱣ ᱫᱚ ᱟᱹᱰᱤ ᱫᱟᱢᱟᱱᱟ, ᱟᱹᱰᱤ ᱢᱟᱹᱱᱟᱱᱟᱜ ᱛᱟᱦᱮᱸ ᱠᱟᱱᱟ᱾ ᱱᱤᱛᱚᱜ ᱫᱚᱧ ᱢᱮᱱᱟ ᱡᱮ ᱱᱩᱭ ᱚᱱᱚᱞᱤᱭᱟᱹ ᱜᱟᱶᱛᱟ ᱫᱚ ᱥᱟᱶᱦᱮᱫ ᱯᱟᱹᱨᱥᱤ ᱦᱟᱨᱟᱵᱩᱨᱩ ᱥᱟᱶ ᱥᱟᱶᱛᱮ ᱱᱩᱭᱟᱜ ᱩᱭᱦᱟᱹᱨ ᱵᱷᱟᱵᱽᱱᱟ ᱫᱚ ᱛᱟᱢᱟᱢ ᱫᱷᱟᱹᱨᱛᱤ ᱡᱟᱠᱟᱛ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱥᱟᱱᱛᱟᱲᱤ ᱯᱟᱹᱨᱥᱤ ᱠᱚ ᱪᱟᱨᱪᱟᱣᱮᱫᱼᱟ, ᱥᱟᱱᱟᱢ ᱠᱚ ᱢᱤᱫ ᱥᱩᱛᱟᱹᱢ ᱛᱮ ᱛᱚᱞ ᱢᱤᱫ ᱠᱟᱛᱮ ᱟᱵᱚ ᱥᱟᱱᱛᱟᱲᱤ ᱯᱟᱹᱨᱥᱤ ᱞᱟᱦᱟ ᱤᱫᱤᱭᱟ᱾ ᱱᱚᱣᱟ ᱥᱟᱱᱛᱟᱲᱤ ᱯᱟᱹᱨᱥᱤ ᱫᱚ ᱥᱩᱫᱷᱩ ᱟᱵᱚ ᱥᱟᱱᱛᱟᱲ ᱥᱩᱢᱩᱝ ᱨᱮ ᱜᱚᱱᱰᱤᱵᱚᱫᱽᱫᱷᱚ ᱫᱚ ᱵᱟᱝ ᱠᱟᱱᱟ᱾ ᱱᱚᱣᱟ ᱥᱟᱱᱛᱟᱲᱤ ᱯᱟᱹᱨᱥᱤ ᱫᱚ ᱥᱟᱱᱟᱢ ᱠᱚ ᱞᱟᱹᱜᱤᱫ ᱱᱚᱣᱟ ᱫᱚ ᱠᱷᱳᱞᱟ ᱢᱮᱞᱟ ᱥᱮ ᱥᱟᱱᱟᱢ ᱠᱚᱜᱮ ᱱᱚᱣᱟ ᱪᱷᱟᱛᱟ ᱩᱢᱩᱞ ᱨᱮᱠᱚ ᱦᱮᱡ ᱫᱟᱲᱮᱭᱟᱜᱼᱟ᱾ ᱟᱵᱚᱣᱟᱜ ᱥᱟᱱᱛᱟᱲᱤ ᱯᱟᱹᱨᱥᱤ ᱱᱚᱝᱠᱟ ᱠᱟᱛᱮ ᱜᱮ ᱟᱨᱦᱚᱸ ᱞᱟᱯᱷᱟᱝ ᱥᱮᱫ ᱟᱨᱦᱚᱸ ᱠᱮᱴᱮᱡᱚᱜᱼᱟ, ᱟᱨᱦᱚᱸ ᱯᱟᱥᱱᱟᱜᱼᱟ᱾ ᱚᱱᱚᱞᱤᱭᱟᱹ ᱜᱟᱶᱛᱟ ᱱᱚᱝᱠᱟ ᱩᱭᱦᱟᱹᱨ ᱵᱷᱟᱵᱽᱱᱟ ᱛᱟᱭ ᱡᱮ ᱥᱟᱱᱛᱟᱲᱤ ᱯᱟᱹᱨᱥᱤ ᱦᱟᱨᱟ ᱵᱩᱨᱩ ᱞᱟᱹᱜᱤᱫ ᱟᱵᱚᱨᱮᱱ ᱯᱟᱹᱴᱷᱩᱣᱟᱹ ᱞᱟᱹᱠᱛᱤᱜ ᱠᱟᱱᱟ ᱠᱚ᱾ ᱟᱵᱚ ᱡᱟᱹᱛ ᱨᱮᱱ ᱥᱟᱱᱟᱢ ᱠᱚ ᱥᱟᱱᱛᱟᱲᱤ ᱛᱮ ᱨᱚᱲ ᱦᱩᱭᱩᱜ ᱛᱟᱵᱚᱱᱟ, ᱚᱞ ᱦᱩᱭᱩᱜ ᱛᱟᱵᱚᱱᱟ, ᱪᱟᱨᱪᱟᱣ ᱤᱫᱤ ᱦᱩᱭᱩᱜ ᱛᱟᱵᱚᱱᱟ᱾ ᱛᱚᱵᱮᱭᱮᱱᱟ ᱟᱵᱚᱣᱟᱜ ᱥᱟᱱᱛᱟᱲᱤ ᱯᱟᱹᱨᱥᱤ ᱞᱟᱦᱟ ᱠᱷᱚᱱ ᱞᱟᱦᱟ ᱥᱮᱫ ᱪᱟᱞᱟᱜᱼᱟ᱾ ᱱᱚᱣᱟ ᱥᱠᱩᱞ ᱠᱚᱞᱮᱡᱽ ᱨᱮ ᱟᱵᱚ ᱵᱚᱱ ᱩᱭᱦᱟᱹᱨ ᱵᱷᱟᱵᱽᱱᱟ ᱞᱮᱫᱼᱟ ᱡᱮ ᱯᱟᱹᱴᱷᱩᱣᱟᱹ ᱠᱚ ᱱᱩᱠᱩ ᱠᱚᱜᱮ ᱟᱵᱚᱣᱟᱜ ᱱᱚᱣᱟ ᱥᱟᱶᱦᱮᱫ ᱠᱚ ᱞᱟᱦᱟ ᱤᱫᱤᱭᱟ, ᱪᱟᱨᱪᱟᱣ ᱟᱠᱚ᱾ ᱚᱱᱟ ᱞᱮᱠᱟᱛᱮ ᱱᱤᱛᱚᱜ ᱟᱵᱚᱣᱟᱜ ᱠᱩᱨᱩᱢᱩᱴᱩ, ᱚᱱᱚᱞᱤᱭᱟᱹ ᱜᱟᱶᱛᱟ ᱦᱚᱸ ᱠᱩᱨᱩᱢᱩᱴᱩ ᱱᱚᱣᱟ ᱨᱮ ᱡᱚᱲᱟᱣ ᱢᱮᱱᱟᱜᱼᱟ᱾ ᱚᱱᱟ ᱞᱮᱠᱟᱛᱮ ᱥᱟᱱᱛᱟᱲᱤ ᱯᱟᱹᱨᱥᱤ ᱟᱵᱚ ᱚᱥᱴᱚᱢ ᱛᱚᱯᱥᱤᱞ ᱨᱮ ᱢᱟᱹᱱ ᱵᱚᱱ ᱧᱟᱢ ᱟᱠᱟᱫᱼᱟ᱾ ᱚᱱᱟ ᱥᱟᱶ ᱥᱟᱶᱛᱮ ᱱᱤᱛᱚᱜ ᱫᱚ ᱯᱨᱟᱭ ᱢᱟᱱᱮ 14 ᱜᱚᱴᱟᱝ ᱤᱭᱩᱱᱤᱵᱷᱟᱨᱥᱤᱴᱤ ᱨᱮ ᱥᱮ ᱡᱮᱜᱮᱛ ᱵᱤᱨᱫᱟᱹᱜᱟᱲ ᱨᱮ ᱟᱵᱚ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱞᱟᱜ ᱠᱟᱱᱟ᱾ ᱱᱚᱰᱮ ᱧᱮᱞᱚᱜ ᱠᱟᱱᱟ 65 ᱜᱚᱴᱮᱱ ᱠᱚᱞᱮᱡᱽ ᱨᱮ ᱥᱟᱱᱛᱟᱲᱤ ᱯᱟᱹᱨᱥᱤ ᱛᱮ ᱪᱟᱨᱪᱟᱣ ᱪᱟᱞᱟᱜ ᱠᱟᱱᱟ᱾ ᱱᱚᱣᱟ ᱠᱚᱨᱮᱱ ᱡᱟᱦᱟᱸᱭ ᱵᱟᱹᱵᱩ ᱢᱟᱹᱭ ᱛᱟᱠᱚ ᱢᱮᱱᱟᱜ ᱠᱚᱣᱟ, ᱱᱩᱠᱩ ᱴᱷᱮᱱ ᱟᱹᱰᱤ ᱠᱷᱚᱱ ᱟᱹᱰᱤ ᱜᱟᱱ ᱱᱮᱦᱚᱨ ᱛᱟᱦᱮᱱ ᱠᱟᱱᱟ, ᱩᱱᱠᱩ ᱥᱩᱫᱷᱩ ᱟᱠᱚᱣᱟᱜ ᱯᱟᱴᱷᱭᱚ ᱵᱳᱭ ᱥᱩᱢᱩᱝ ᱫᱚ ᱵᱟᱝ, ᱥᱟᱱᱛᱟᱲᱤ ᱯᱟᱹᱨᱥᱤ ᱟᱨᱚ ᱦᱟᱨᱟ ᱵᱩᱨᱩ ᱞᱟᱹᱜᱤᱫ ᱩᱱᱠᱩ ᱚᱱᱚᱞᱤᱭᱟᱹ ᱠᱚᱣᱟᱜ ᱚᱠᱟ ᱞᱮᱠᱟᱱᱟᱜ ᱚᱞ ᱵᱤᱞ, ᱚᱠᱟ ᱞᱮᱠᱟᱱᱟᱜ ᱩᱭᱦᱟᱹᱨ ᱵᱷᱟᱵᱽᱱᱟ, ᱚᱱᱟ ᱠᱚ ᱟᱠᱚᱣᱟᱜ ᱢᱚᱱᱮ ᱨᱮ ᱟᱸᱜᱚᱪ ᱞᱟᱹᱜᱤᱫ ᱛᱮ ᱚᱱᱟ ᱵᱳᱭ ᱠᱚ ᱟᱠᱚ ᱯᱟᱲᱦᱟᱣ ᱞᱟᱹᱠ ᱠᱟᱱ ᱛᱟᱠᱚᱣᱟ᱾ ᱚᱱᱟ ᱥᱟᱶ ᱥᱟᱶᱛᱮ ᱱᱤᱛᱚᱜ ᱟᱛᱷᱟᱱ ᱥᱠᱩᱞ ᱨᱮᱦᱚᱸ ᱟᱵᱚ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱮᱛᱚᱦᱚᱵ ᱟᱠᱟᱱᱟ, ᱪᱟᱨᱪᱟᱣ ᱪᱟᱞᱟᱜ ᱠᱟᱱᱟ᱾ ᱩᱭᱦᱟᱹᱨ ᱦᱩᱭᱩᱜ ᱛᱟᱵᱚᱱᱟ ᱚᱱᱟ ᱠᱚ ᱟᱨᱚ ᱚᱱᱟ ᱥᱠᱩᱞ ᱠᱚᱨᱮ ᱟᱵᱚᱨᱮᱱ ᱵᱟᱹᱵᱩ ᱢᱟᱹᱭ ᱛᱟᱠᱚ ᱱᱟᱭᱛᱮ ᱱᱟᱯᱟᱭ ᱛᱮ ᱚᱞᱚᱜ ᱯᱟᱲᱦᱟᱣ ᱠᱚ ᱥᱮᱬᱟ ᱫᱟᱲᱮᱭᱟᱜ ᱢᱟ, ᱱᱚᱣᱟ ᱩᱭᱦᱟᱹᱨ ᱨᱮᱦᱚᱸ ᱚᱱᱚᱞᱤᱭᱟᱹ ᱜᱟᱶᱛᱟ ᱢᱟᱱᱮ ᱜᱚᱲᱚ ᱢᱮᱱᱟᱜ ᱛᱟᱭᱟ, ᱩᱭᱦᱟᱹᱨ ᱵᱷᱟᱵᱽᱱᱟ ᱤᱫᱤ᱾ ᱱᱤᱭᱟᱹ ᱥᱩᱢᱩᱝ ᱫᱚ ᱵᱟᱝ, ᱡᱮ ᱚᱱᱚᱞᱤᱭᱟᱹ ᱜᱟᱶᱛᱟ ᱫᱚ UGC ᱥᱮ ᱱᱚᱰᱮ ᱞᱟᱹᱭ ᱜᱟᱱᱚᱜᱼᱟ PSC, ᱱᱚᱣᱟ ᱠᱚᱨᱮ ᱦᱚᱸ ᱱᱮᱦᱚᱨ ᱫᱚᱦᱚᱭᱮᱫᱟᱭ ᱡᱮ ᱥᱟᱱᱛᱟᱲᱤ ᱯᱟᱹᱨᱥᱤ ᱫᱚ ᱮᱠᱟᱞ ᱚᱞᱪᱤᱠᱤ ᱛᱮᱜᱮ ᱚᱞᱚᱜ ᱢᱟ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞᱪᱤᱠᱤ, ᱥᱟᱱᱟᱢ ᱛᱟᱢᱟᱢ ᱫᱷᱟᱹᱨᱛᱤ ᱡᱟᱠᱟᱛ ᱨᱮᱱ ᱟᱵᱚ ᱥᱟᱱᱛᱟᱲᱤ ᱯᱟᱹᱨᱥᱤ ᱫᱚᱨᱚᱫᱤᱭᱟᱹ ᱠᱚ ᱡᱩᱢᱤᱫ ᱞᱟᱹᱜᱤᱫ ᱛᱮ ᱢᱤᱫᱴᱮᱱ ᱪᱤᱠᱤ ᱜᱮ, ᱚᱱᱟ ᱫᱚ ᱚᱞᱪᱤᱠᱤ ᱜᱮ ᱦᱩᱭ ᱞᱮᱠ ᱠᱟᱱᱟ᱾ ᱚᱱᱟ ᱛᱮᱜᱮ ᱟᱵᱚ ᱵᱚᱱ ᱡᱩᱢᱤᱫᱚᱜᱼᱟ, ᱞᱟᱦᱟᱜ ᱟᱵᱚᱱ᱾ ᱱᱤᱛᱚᱜ ᱚᱱᱚᱞᱤᱭᱟᱹ ᱜᱟᱶᱛᱟ ᱩᱭᱦᱟᱹᱨ ᱵᱷᱟᱵᱽᱱᱟ ᱥᱩᱫᱷᱩ ᱟᱵᱚ ᱵᱷᱟᱨᱚᱛ ᱫᱤᱥᱚᱢ ᱥᱩᱢᱩᱝ ᱨᱮᱫᱚ ᱵᱟᱝ, ᱟᱵᱚᱨᱮᱱ ᱚᱱᱚᱞᱤᱭᱟᱹ ᱠᱚ ᱫᱷᱟᱹᱨᱛᱤ ᱡᱟᱠᱟᱛ ᱨᱮ ᱡᱟᱛᱮ ᱟᱵᱚᱣᱟᱜ ᱯᱟᱹᱨᱥᱤ ᱥᱟᱶᱦᱮᱫ ᱠᱚ ᱥᱟᱵ ᱨᱟᱠᱟᱵ ᱫᱟᱲᱮᱭᱟᱜ ᱢᱟ, ᱚᱱᱟ ᱞᱟᱹᱜᱤᱫ ᱛᱮ ᱠᱩᱨᱩᱢᱩᱴᱩ ᱪᱟᱞᱟᱜ ᱠᱟᱱᱟ᱾ ᱚᱱᱚᱞᱤᱭᱟᱹ ᱜᱟᱶᱛᱟ ᱤᱭᱩᱱᱮᱥᱠᱳ ᱨᱮᱦᱚᱸ ᱟᱵᱚᱨᱮᱱ ᱯᱨᱚᱛᱤᱱᱤᱫᱷᱤ ᱵᱷᱮᱡᱟ ᱞᱟᱹᱜᱤᱫ ᱮ ᱠᱩᱨᱩᱢᱩᱴᱩ ᱟᱠᱟᱫ᱾ ᱚᱱᱟ ᱞᱮᱠᱟᱛᱮ ᱱᱚᱰᱮ Advance List of Decade of the Indigenous Language ᱟᱵᱚᱨᱮᱱ ᱯᱷᱚᱨᱢᱟᱨ ᱠᱚᱱᱵᱷᱮᱱᱟᱨ ᱢᱚᱫᱚᱱ ᱢᱳᱦᱚᱱ ᱥᱚᱨᱮᱱ ᱜᱚᱢᱠᱮᱭᱟᱜ ᱧᱩᱛᱩᱢ ᱦᱚᱸ ᱵᱷᱮᱡᱟ ᱟᱠᱟᱱᱟ᱾ ᱚᱱᱟ ᱥᱟᱶ ᱥᱟᱶᱛᱮ ᱞᱟᱹᱭ ᱜᱟᱱᱚᱜᱼᱟ, ᱱᱚᱰᱮ ᱟᱵᱚᱨᱮᱱ ᱥᱨᱤᱯᱚᱛᱤ ᱜᱚᱢᱠᱮ ᱦᱚᱸ ᱯᱷᱨᱟᱱᱥ ᱨᱮ ᱟᱵᱚᱣᱟᱜ ᱥᱟᱱᱛᱟᱲᱤ ᱯᱟᱹᱨᱥᱤ ᱚᱸᱰᱮ ᱥᱟᱵ ᱨᱟᱠᱟᱵ ᱟᱠᱟᱱ ᱛᱟᱵᱚᱱᱟ᱾ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱠᱟᱛᱷᱟ᱾ ᱱᱚᱝᱠᱟ ᱜᱮ ᱥᱟᱱᱟᱢ ᱠᱚ ᱡᱩᱢᱤᱫ ᱠᱟᱛᱮ ᱟᱵᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ, ᱟᱵᱚᱣᱟᱜ ᱥᱟᱱᱛᱟᱲᱤ ᱯᱟᱹᱨᱥᱤ ᱚᱠᱟ ᱞᱮᱠᱟ ᱛᱮᱵᱚᱱ ᱞᱟᱦᱟ ᱤᱫᱤᱭᱟ᱾ ᱚᱱᱟ ᱥᱟᱶ ᱥᱟᱶᱛᱮᱧ ᱢᱮᱱᱟ, ᱥᱟᱱᱛᱟᱲᱤ ᱯᱟᱹᱨᱥᱤ ᱞᱟᱦᱟ ᱤᱫᱤ ᱞᱟᱹᱜᱤᱫ ᱟᱵᱚᱣᱟᱜ ᱡᱟᱹᱛ ᱫᱷᱚᱨᱚᱢ, ᱟᱵᱚᱣᱟᱜ ᱞᱟᱭ ᱞᱟᱠᱪᱟᱨ ᱥᱟᱱᱟᱢ ᱠᱚ ᱟᱵᱚ ᱵᱟᱧᱪᱟᱣ ᱫᱚᱦᱚ ᱞᱟᱹᱜᱤᱫ ᱛᱮ ᱱᱟᱯᱟᱭ ᱛᱮ ᱱᱚᱣᱟ ᱪᱟᱨᱪᱟᱣ ᱤᱫᱤ ᱞᱟᱹᱜᱤᱫ ᱱᱤᱛᱚᱜ ᱡᱟᱦᱟᱸ ᱱᱤᱭᱩ ᱮᱰᱩᱠᱮᱥᱚᱱ ᱯᱚᱞᱤᱥᱤ, ᱚᱱᱟ ᱱᱤᱭᱩ ᱮᱰᱩᱠᱮᱥᱚᱱ ᱯᱚᱞᱤᱥᱤ ᱞᱮᱠᱟᱛᱮ ᱴᱮᱠᱥᱴ ᱵᱩᱠ ᱠᱚ ᱵᱮᱱᱟᱣ ᱞᱟᱹᱜᱤᱫ ᱛᱮ ᱟᱵᱚ ᱠᱩᱨᱩᱢᱩᱴᱩ ᱦᱩᱭ ᱟᱵᱚᱱᱟ᱾ ᱡᱮᱢᱚᱱ ᱥᱮᱱᱴᱨᱟᱞ ᱤᱭᱩᱱᱤᱵᱷᱟᱨᱥᱤᱴᱤ ᱡᱷᱟᱲᱠᱷᱚᱸᱰ, ᱚᱸᱰᱮ ᱠᱩᱨᱩᱢᱩᱴᱩ ᱟᱠᱟᱫᱼᱟ ᱠᱚ᱾ ᱚᱸᱰᱮ ᱯᱨᱚᱯᱷᱮᱥᱚᱨ ᱠᱚᱠᱚ ᱪᱟᱞᱟᱣ ᱞᱮᱱᱟ, ᱟᱵᱚᱨᱮᱱ ᱯᱨᱟᱭ 45 ᱦᱚᱲ ᱠᱷᱚᱱᱟᱜ ᱡᱟᱹᱥᱛᱤ᱾ ᱚᱱᱠᱟᱧ ᱩᱭᱦᱟᱹᱨᱟ, ᱟᱵᱚ ᱱᱚᱰᱮ ᱯᱚᱪᱷᱤᱢ ᱵᱟᱝᱞᱟ ᱨᱮᱱ ᱡᱟᱦᱟᱸ ᱛᱤᱱᱟᱹᱜ ᱤᱭᱩᱱᱤᱵᱷᱟᱨᱥᱤᱴᱤ ᱨᱮᱱ, ᱠᱚᱞᱮᱡᱽ ᱨᱮᱱ ᱯᱨᱚᱯᱷᱮᱥᱚᱨ ᱠᱚ ᱢᱮᱱᱟᱜ ᱠᱚᱣᱟ, ᱱᱩᱠᱩ ᱦᱚᱸ ᱟᱵᱚ ᱥᱟᱱᱛᱟᱲᱤ ᱛᱮ, ᱥᱟᱱᱛᱟᱲᱟᱜ ᱱᱤᱭᱟᱢ ᱫᱷᱚᱨᱚᱢ ᱠᱚ ᱟᱵᱚᱣᱟᱜ ᱥᱤᱞᱮᱵᱟᱥ ᱨᱮ ᱟᱵᱚ ᱞᱮᱠᱟᱛᱮ ᱡᱩᱫᱤ ᱚᱸᱰᱮ ᱵᱚᱱ ᱱᱤᱭᱩ ᱮᱰᱩᱠᱮᱥᱚᱱ ᱯᱚᱞᱤᱥᱤ ᱨᱮᱵᱚᱱ ᱮᱰ ᱫᱟᱲᱮᱭᱟᱜ ᱠᱷᱟᱡ ᱫᱚ ᱟᱹᱰᱤ ᱱᱟᱯᱟᱭᱚᱜᱼᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱞᱚᱠᱠᱷᱚᱱ ᱠᱤᱥᱠᱩ ᱜᱚᱢᱠᱮ, ᱟᱵᱚᱣᱟᱜ ᱥᱟᱶᱛᱟ ᱞᱟᱹᱜᱤᱫ, ᱥᱟᱶᱦᱮᱫ ᱞᱟᱹᱜᱤᱫ ᱫᱤᱥ ᱦᱩᱫᱤᱥ ᱮ ᱪᱟᱞ ᱟᱵᱚᱱᱟ, ᱡᱟᱦᱟᱸ ᱫᱤᱥ ᱦᱩᱫᱤᱥ ᱛᱮ ᱟᱵᱚᱣᱟᱜ ᱥᱟᱶᱛᱟ, ᱟᱵᱚᱣᱟᱜ ᱥᱟᱶᱦᱮᱫ ᱵᱚᱱ ᱞᱟᱦᱟ ᱤᱫᱤᱭᱟ, ᱦᱟᱨᱟ ᱵᱩᱨᱩᱭᱟᱵᱚᱱ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱵᱚᱨᱮᱱ ᱜᱟᱞᱚᱪᱤᱭᱟᱹ ᱠᱚ ᱢᱩᱫᱽᱨᱮ ᱢᱩᱪᱟᱹᱫ ᱜᱟᱞᱚᱪᱤᱭᱟᱹ, ᱡᱟᱦᱟᱸᱭ ᱫᱚ ᱛᱮᱦᱮᱧᱟᱜ ᱟᱠᱷᱲᱟᱭ ᱯᱩᱨᱟᱹᱣ ᱠᱟᱜ ᱛᱟᱵᱚᱱᱟ, ᱢᱟᱱᱚᱛᱟᱱ ᱨᱚᱵᱤᱞᱟᱞ ᱴᱩᱰᱩ ᱜᱚᱢᱠᱮ᱾ ᱨᱚᱵᱤᱞᱟᱞ ᱴᱩᱰᱩ ᱫᱚ ᱜᱟᱭᱟᱱ ᱚᱱᱚᱞᱤᱭᱟᱹ, ᱠᱟᱹᱦᱱᱤ ᱚᱱᱚᱞᱤᱭᱟᱹ, ᱡᱚᱛᱚ ᱚᱱᱚᱞᱤᱭᱟᱹ ᱠᱟᱱ ᱜᱮᱭᱟᱭ᱾ ᱢᱮᱱ ᱜᱟᱱᱚᱜᱼᱟ, ᱥᱟᱶᱦᱮᱫ ᱵᱟᱜᱟᱱ ᱨᱮᱱ ᱢᱤᱫᱴᱟᱝ ᱚᱞᱨᱟᱣᱩᱱᱰᱟᱨ᱾ ᱩᱱᱤ ᱫᱚ ᱫᱤᱞᱞᱤ ᱥᱟᱦᱤᱛᱛᱚ ᱮᱠᱟᱰᱮᱢᱤ ᱠᱷᱚᱱ ᱥᱤᱨᱯᱟᱹ ᱦᱚᱸᱭ ᱦᱟᱢᱮᱴ ᱟᱠᱟᱫ ᱛᱟᱵᱚᱱᱟ᱾ ᱜᱟᱶᱛᱟ ᱥᱮ ᱥᱟᱶᱛᱟ ᱥᱮ ᱥᱟᱶᱦᱮᱫ ᱪᱮᱛᱟᱱ ᱱᱩᱱᱟᱹᱜ ᱫᱟᱭᱟ ᱫᱩᱞᱟᱹᱲ ᱠᱷᱟᱹᱛᱤᱨ ᱛᱮᱜᱮ ᱛᱮᱦᱮᱧ ᱦᱚᱲᱢᱚ ᱵᱮᱥ ᱵᱟᱝ ᱨᱮᱦᱚᱸ ᱱᱚᱣᱟ ᱩᱢᱮᱨ ᱨᱮᱦᱚᱸ ᱠᱳᱞᱠᱟᱛᱟ ᱛᱮ ᱟᱵᱚᱣᱟᱜ ᱥᱟᱶᱛᱟ ᱦᱚᱦᱚ ᱛᱮ ᱦᱮᱡ ᱥᱮᱴᱮᱨ ᱟᱠᱟᱱᱟ᱾ ᱚᱱᱟ ᱠᱷᱟᱹᱛᱤᱨ ᱛᱮ ᱢᱟᱱᱚᱛᱟᱱ ᱜᱚᱢᱠᱮ ᱴᱷᱮᱱ ᱜᱟᱶᱛᱟ ᱯᱟᱦᱴᱟ ᱠᱷᱚᱱ ᱡᱚᱦᱟᱨ ᱟᱨ ᱥᱟᱨᱦᱟᱣ᱾ ᱱᱤᱛᱚᱜ ᱩᱱᱤᱭᱟᱜ ᱛᱮᱦᱮᱧᱟᱜ ᱤᱫᱤ ᱠᱟᱛᱮ ᱢᱩᱪᱟᱹᱫ ᱠᱟᱛᱷᱟ ᱵᱚᱱ ᱟᱸᱡᱚᱢᱟ᱾ ᱢᱟᱱᱚᱛᱟᱱ ᱜᱚᱢᱠᱮ ᱠᱷᱟᱴᱚ ᱢᱟᱪᱷᱟᱛᱮ ᱞᱟᱹᱭ ᱟᱵᱚᱱ᱾ ᱦᱮᱡ ᱥᱮᱴᱮᱨ ᱟᱠᱟᱱ ᱚᱱᱚᱞᱤᱭᱟᱹ ᱠᱚ, ᱯᱩᱨᱩᱫᱷᱩᱞ ᱦᱚᱲ ᱞᱮᱠᱟ ᱦᱚᱲ ᱞᱮᱠᱟ ᱚᱲᱟᱜ ᱨᱮ ᱫᱩᱲᱩᱵ ᱫᱩᱲᱩᱵ ᱤᱧ ᱧᱮᱞᱟ, ᱚᱠᱚᱭ ᱪᱮᱫ ᱠᱚ ᱠᱟᱹᱢᱤ ᱠᱟᱱᱟ᱾ ᱤᱱᱟᱹ ᱜᱮᱛᱤᱧ ᱠᱟᱹᱢᱤ᱾ ᱛᱚ ᱞᱟᱹᱭ ᱞᱮᱠᱷᱟᱱ ᱫᱚ ᱚᱸᱰᱮ ᱛᱤᱱᱟᱹᱜ ᱜᱟᱱ ᱠᱚ ᱦᱮᱡ ᱟᱠᱟᱱ ᱛᱟᱵᱚᱱᱟ, ᱞᱟᱹᱭ ᱞᱮᱠᱷᱟᱱ ᱫᱚ ᱦᱟᱲᱟᱢ ᱩᱛᱟᱹᱨ ᱠᱟᱹᱱᱟᱹᱧ᱾ ᱠᱟᱨᱚᱱ ᱦᱩᱭᱩᱜ ᱠᱟᱱᱟ ᱱᱤᱛᱚᱜ ᱫᱚ ᱤᱧᱟᱹᱜ 76 ᱥᱟᱞ᱾ ᱯᱨᱚᱛᱮᱠ ᱵᱚᱪᱷᱚᱨ ᱨᱮᱡᱩᱞᱩᱥᱚᱱ ᱦᱟᱛᱟᱣ ᱦᱩᱭ ᱠᱟᱱᱟ ᱡᱮ ᱥᱟᱱᱛᱟᱲᱤ ᱯᱟᱹᱨᱥᱤ ᱚᱥᱴᱚᱢ ᱛᱚᱯᱚᱥᱤᱞ ᱨᱮ ᱦᱤᱡᱩᱜ᱾ ᱟᱫᱚ ᱚᱸᱰᱮ ᱫᱚ ᱯᱩᱨᱩᱫᱷᱩᱞ ᱦᱚᱲ ᱦᱤᱥᱟᱹᱵ ᱛᱮ ᱚᱱᱟ ᱠᱚ ᱡᱮᱱᱟᱨᱮᱞ ᱵᱟᱹᱱᱩᱜᱼᱟ᱾ ᱚᱸᱰᱮ ᱫᱚ ᱚᱞ ᱜᱮ ᱡᱚᱛᱚ᱾ ᱦᱮᱸ, ᱤᱧ ᱫᱚ ᱛᱟᱭᱚᱢ ᱛᱮ ᱠᱟᱱᱟ᱾ ᱚᱱᱟᱜᱤᱧ ᱟᱹᱜᱩᱭᱮᱫᱟ ᱛᱟᱦᱞᱮ᱾ ᱦᱟᱸᱰᱮ ᱱᱟᱰᱮᱧ ᱟᱹᱜᱩ ᱵᱟᱝ, ᱱᱚᱣᱟ ᱫᱚ ᱢᱚᱪᱟ ᱴᱷᱮᱱ ᱟᱨ ᱱᱚᱣᱟ ᱫᱚ ᱦᱚᱸ ᱚᱸᱰᱮ᱾ ᱚᱱᱛᱮ ᱠᱷᱚᱱ᱾ Hello, hello, hello. ᱟᱪᱪᱷᱟ, ᱦᱟᱨᱢᱳᱱᱤᱭᱟᱢ ᱵᱮᱥᱤ ᱵᱟᱝ ᱟᱸᱡᱚᱢᱚᱜ ᱠᱟᱱᱟ ᱛᱚ? ᱥᱮᱨᱮᱧ ᱟᱞᱚ ᱫᱟᱯᱟᱞᱚᱜ᱾ ᱱᱚᱣᱟ ᱠᱟᱹᱴᱤᱡ ᱥᱚᱠᱛᱚ ᱧᱚᱜ ᱠᱟᱱᱟ᱾ ᱟᱨ ᱥᱟᱢᱟᱝ ᱨᱮ ᱫᱩᱲᱩᱵ ᱟᱠᱟᱱ ᱟᱸᱡᱚᱢᱤᱭᱟᱹ ᱠᱚ ᱥᱮ ᱚᱱᱚᱲᱦᱤᱭᱟᱹ ᱠᱚ, ᱥᱟᱱᱟᱢ ᱠᱚᱜᱮ ᱟᱯᱮ ᱤᱧ ᱯᱟᱦᱴᱟ ᱠᱷᱚᱱᱟᱜ ᱫᱩᱞᱟᱹᱲ ᱛᱷᱩᱢ᱾ ᱟᱨᱥᱤ ᱞᱮᱠᱟ ᱥᱟᱯᱷᱟ ᱚᱱᱛᱚᱨ ᱛᱤᱧ ᱨᱮ ᱱᱟᱣᱟ ᱢᱩᱴᱷᱟᱹᱱ ᱧᱮᱞᱚᱜ᱾ ᱱᱮ ᱫᱩᱞᱟᱹᱲ ᱨᱮᱭᱟᱜ ᱥᱚᱱᱚᱛ ᱫᱤᱨᱤ ᱛᱮ ᱢᱚᱱᱮ ᱛᱤᱧ ᱢᱟᱨᱥᱟᱞᱚᱜ᱾ ᱱᱮ ᱫᱩᱞᱟᱹᱲ ᱨᱮᱭᱟᱜ ᱥᱚᱱᱚᱛ ᱫᱤᱨᱤ ᱛᱮ ᱢᱚᱱᱮ ᱛᱤᱧ ᱢᱟᱨᱥᱟᱞᱚᱜ᱾ ᱵᱟᱹᱲᱤᱡ ᱥᱟᱱᱟ ᱪᱟᱵᱟᱭ ᱛᱤᱧ ᱯᱚᱛᱟᱢ ᱞᱮᱠᱟᱱ ᱥᱚᱱᱟ᱾ ᱵᱟᱹᱲᱤᱡ ᱥᱟᱱᱟ ᱪᱟᱵᱟᱭ ᱛᱤᱧ ᱯᱚᱛᱟᱢ ᱞᱮᱠᱟᱱ ᱥᱚᱱᱟ᱾ ᱱᱮ ᱢᱟᱱᱮ ᱢᱮᱱᱛᱮ ᱦᱚᱭ ᱢᱟ ᱞᱮᱠᱟᱱ ᱠᱚᱭᱮᱞ ᱪᱮᱬᱮ ᱞᱮᱠᱟ ᱨᱚᱲ᱾ ᱠᱚᱭᱮᱞ ᱪᱮᱬᱮ ᱞᱮᱠᱟ ᱫᱟᱭᱟ ᱠᱟᱛᱮ ᱮᱢᱟᱹᱧ ᱢᱮ ᱫᱮ, ᱫᱟᱭᱟ ᱠᱟᱛᱮ ᱮᱢᱟᱹᱧ ᱢᱮ ᱫᱮ, ᱵᱮᱱᱟᱣᱤᱧ ᱢᱮ ᱵᱷᱟᱜᱮ ᱦᱚᱲ᱾ ᱟᱪᱪᱷᱟ, ᱢᱩᱪᱟᱹᱫ ᱨᱮ ᱟᱨ ᱢᱤᱫᱴᱮᱱ ᱰᱚᱢᱟᱱ ᱥᱟᱦᱩ ᱥᱚᱢᱤᱨᱟᱜ ᱥᱮᱨᱮᱧ ᱜᱮ᱾ ᱥᱟᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱜᱳᱵᱤᱱᱫᱚ ᱪᱚᱱᱫᱨᱚ ᱢᱟᱱᱰᱤ ᱜᱚᱢᱠᱮ᱾ ᱥᱟᱹᱨᱤᱜᱮ ᱟᱢᱟᱜ ᱨᱚᱲ ᱫᱚ ᱪᱮᱫ ᱞᱮᱠᱟ, ᱟᱢᱟᱜ ᱟᱲᱟᱝ ᱢᱤᱫ ᱪᱮᱬᱮ ᱞᱮᱠᱟ ᱨᱚᱢᱚᱡᱽ ᱨᱟᱲᱟ, ᱟᱢᱟᱜ ᱟᱲᱟᱝ ᱫᱚ ᱪᱮᱫ ᱞᱮᱠᱟ, ᱟᱢᱟᱜ ᱜᱟᱵᱟᱱ ᱟᱨᱟᱜ ᱰᱟᱹᱦᱤ ᱞᱮᱠᱟ ᱨᱚᱯᱚᱲ ᱟᱠᱟᱱ᱾ ᱡᱚᱵᱮ ᱞᱟᱴᱷᱚ ᱠᱷᱚᱱ ᱦᱚᱸ ᱨᱟᱥᱟᱣᱟᱱᱟ, ᱫᱮᱵᱤ ᱠᱟᱭᱨᱟ ᱠᱷᱚᱱ ᱦᱚᱸ ᱜᱟᱵᱮᱭᱟᱱᱟ, ᱢᱟᱞᱮ ᱜᱚᱴᱚᱱ ᱡᱚᱡᱚ ᱞᱮᱠᱟ ᱵᱮᱨᱮᱞ ᱵᱮᱨᱮᱞ᱾ ᱚᱞ ᱵᱤᱞ ᱫᱚ ᱟᱭᱟᱜ ᱱᱮᱥᱟ ᱛᱟᱦᱮᱸ ᱠᱟᱱ ᱛᱟᱭᱟ, ᱡᱟᱦᱟᱸ ᱫᱚ ᱟᱵᱚ ᱥᱟᱱᱛᱟᱲ ᱥᱟᱶᱛᱟ ᱨᱮᱱ ᱡᱟᱦᱟᱸᱭ ᱜᱟᱹᱠᱷᱩᱲᱟᱱ ᱚᱱᱚᱞᱤᱭᱟᱹ, ᱜᱟᱹᱠᱷᱩᱲᱟᱱ ᱥᱩᱥᱟᱹᱨᱤᱭᱟᱹ ᱠᱚᱦᱚᱸ ᱡᱟᱦᱟᱸ ᱫᱚ ᱱᱚᱣᱟ ᱠᱚ ᱮᱸᱰᱮᱞ ᱦᱚᱴᱚ ᱟᱠᱟᱫᱼᱟ᱾ ᱢᱤᱫᱴᱮᱱ ᱮᱴᱟᱜ ᱯᱟᱹᱨᱤᱥ ᱨᱮᱱ, ᱮᱴᱟᱜ ᱡᱟᱹᱛ ᱨᱮᱱ ᱦᱚᱲ ᱦᱩᱭ ᱠᱟᱛᱮ ᱥᱟᱱᱛᱟᱲ ᱥᱟᱶᱛᱟ ᱪᱮᱛᱟᱱ ᱱᱩᱱᱟᱹᱜ ᱟᱭᱟᱜ ᱜᱟᱹᱦᱤᱨ ᱯᱟᱹᱛᱭᱟᱹᱣ, ᱜᱟᱹᱦᱤᱨ ᱮᱱᱮᱢ, ᱡᱟᱦᱟᱸ ᱫᱚ ᱢᱮᱱ ᱜᱟᱱᱚᱜᱼᱟ, ᱱᱩᱭᱟᱜ ᱟᱹᱰᱤ ᱢᱤᱫᱴᱮᱱ ᱜᱟᱹᱦᱤᱨ ᱩᱭᱦᱟᱹᱨ ᱵᱷᱟᱵᱽᱱᱟ ᱟᱨ ᱟᱵᱚ ᱥᱟᱶᱛᱟ ᱪᱮᱛᱟᱱ ᱨᱮ ᱫᱚᱦᱚ ᱦᱚᱴᱚ ᱠᱟᱜᱼᱟ, ᱡᱟᱦᱟᱸ ᱫᱚ ᱢᱤᱫᱴᱮᱱ ᱱᱟᱜᱟᱢ ᱜᱮ ᱠᱷᱚᱫᱟ ᱦᱚᱴᱚ ᱠᱟᱜᱼᱟ᱾ ᱥᱚᱢᱤᱨ ᱡᱤ ᱫᱚ ᱚᱞ ᱵᱤᱞ ᱥᱟᱶ ᱥᱟᱶᱛᱮ ᱥᱟᱶᱛᱟ ᱠᱟᱹᱢᱤ ᱨᱮᱦᱚᱸ ᱡᱚᱯᱲᱟᱣ ᱮ ᱛᱟᱦᱮᱸ ᱠᱟᱱᱟ᱾ ᱱᱚᱰᱮ ᱫᱤᱥᱟᱹ ᱛᱟᱨᱟ ᱠᱟᱜ ᱞᱟᱜᱟᱣ ᱵᱚᱱᱟ, ᱚᱞ ᱵᱤᱞ ᱛᱟᱞᱟ ᱛᱮᱦᱚᱸ ᱥᱟᱶᱛᱟ ᱠᱟᱹᱢᱤ ᱨᱮ ᱥᱮ ᱦᱩᱞᱥᱟᱹᱭ ᱠᱟᱹᱢᱤ ᱨᱮ ᱟᱡ ᱡᱚᱯᱲᱟᱣ ᱮ ᱛᱟᱦᱮᱸ ᱠᱟᱱᱟ᱾ ᱥᱩᱫᱷᱩ ᱚᱞ ᱫᱚ ᱵᱟᱭ ᱚᱞ ᱟᱠᱟᱜᱼᱟ᱾ ᱱᱚᱰᱮ ᱵᱟᱰᱟᱭ ᱧᱟᱢᱚᱜᱼᱟ, 42 ᱨᱮᱭᱟᱜ ᱡᱟᱦᱟᱸ ᱟᱱᱫᱳᱞᱚᱱ, 42 ᱨᱮᱭᱟᱜ ᱡᱟᱦᱟᱸ ᱟᱸᱫᱳᱲ, ᱚᱱᱟ ᱟᱸᱫᱳᱲ ᱨᱮᱦᱚᱸ ᱠᱤᱱᱛᱩ ᱥᱩᱢᱤᱨ ᱡᱤᱭᱟᱜ ᱵᱮᱥ ᱮᱱᱮᱢ ᱛᱟᱦᱮᱸ ᱠᱟᱱ ᱛᱟᱭᱟ᱾ ᱱᱚᱝᱠᱟ ᱦᱚᱸ ᱟᱸᱡᱚᱢᱚᱜᱼᱟ, 1947 ᱥᱟᱞ ᱨᱮᱱᱟᱜ ᱡᱟᱦᱟᱸ 15 ᱟᱜᱚᱥᱴ ᱵᱷᱟᱨᱚᱛ ᱫᱤᱥᱚᱢ ᱥᱟᱹᱫᱷᱤᱱ ᱞᱮᱱᱟ, ᱚᱱᱟ ᱥᱟᱹᱫᱷᱤᱱ ᱵᱷᱟᱨᱚᱛ ᱫᱤᱥᱚᱢ ᱨᱮᱱᱟᱜ ᱱᱟᱥᱮ ᱩᱰᱤᱡ ᱡᱟᱦᱟᱸ ᱜᱚᱲᱚ ᱜᱚᱯᱚᱲᱚ ᱦᱚᱸ ᱠᱤᱱᱛᱩ ᱰᱚᱠᱴᱚᱨ ᱰᱚᱢᱟᱱ ᱥᱟᱦᱩ ᱥᱩᱢᱤᱨ ᱡᱤᱭᱟᱜ ᱛᱟᱦᱮᱸ ᱠᱟᱱᱟ᱾ ᱛᱚ ᱚᱞ ᱵᱤᱞ ᱥᱟᱶ ᱥᱟᱶᱛᱮ, ᱥᱟᱶᱛᱟ ᱠᱟᱹᱢᱤ ᱥᱟᱶ ᱥᱟᱶᱛᱮ ᱞᱟᱹᱲᱦᱟᱹᱭ ᱠᱟᱹᱢᱤ ᱨᱮ ᱡᱚᱯᱲᱟᱣ ᱮ ᱛᱟᱦᱮᱸ ᱠᱟᱱᱟ ᱢᱤᱫᱴᱮᱱ ᱚᱱᱚᱞᱤᱭᱟᱹ, ᱡᱟᱦᱟᱸ ᱫᱚ ᱢᱮᱱ ᱜᱟᱱᱚᱜᱼᱟ ᱢᱤᱫᱴᱮᱱ ᱚᱱᱚᱞᱤᱭᱟᱹᱣᱟᱜ ᱡᱟᱦᱟᱸ ᱜᱩᱱ ᱛᱟᱦᱮᱸ ᱫᱚᱨᱠᱟᱨ, ᱚᱱᱟ ᱜᱩᱱ ᱟᱹᱰᱤ ᱥᱟᱨᱵᱤᱠ ᱵᱷᱟᱵᱮ ᱩᱱᱤᱭᱟᱜ ᱛᱟᱦᱮᱸ ᱠᱟᱱ ᱛᱟᱭᱟ, ᱡᱟᱦᱟᱸ ᱫᱚ ᱧᱮᱞ ᱡᱚᱝ ᱞᱮᱠᱟᱱᱟᱜ ᱜᱮ᱾ ᱥᱟᱶᱦᱮᱫ ᱯᱟᱹᱨᱥᱤ ᱫᱚᱨᱚᱫᱤᱭᱟᱹ, ᱫᱤᱥᱚᱢ ᱫᱩᱞᱟᱹᱲᱤᱭᱟᱹ ᱰᱚᱠᱴᱚᱨ ᱰᱚᱢᱟᱱ ᱥᱟᱦᱩ ᱥᱩᱢᱤᱨ ᱫᱚ ᱥᱤᱵᱤᱞ ᱟᱨ ᱱᱟᱯᱟᱭ ᱢᱮᱱᱮᱫ ᱜᱟᱹᱦᱤᱨ ᱟᱹᱭᱠᱟᱹᱣ ᱢᱮᱥᱟ ᱞᱟᱯᱷᱟᱝ ᱦᱩᱫᱤᱥᱟᱱ ᱠᱟᱛᱷᱟ ᱚᱱᱚᱬᱦᱮ ᱛᱟᱞᱟᱛᱮ ᱵᱟᱨ ᱵᱟᱨᱮ ᱠᱷᱚᱫᱟ ᱨᱟᱠᱟᱵ ᱟᱠᱟᱫᱟ ᱟᱨ ᱯᱟᱹᱴᱷᱩᱣᱟᱹ ᱢᱮᱥᱟ ᱯᱟᱯᱲᱟᱣ ᱠᱚᱴᱷᱮᱱ ᱟᱹᱰᱤ ᱥᱤᱵᱤᱞ ᱟᱨ ᱫᱩᱞᱟᱹᱲ ᱨᱮᱱ ᱚᱱᱚᱞᱤᱭᱟᱹ ᱦᱚᱸ ᱠᱟᱱᱟᱭ᱾ ᱟᱡᱟᱜ ᱟᱭᱢᱟ ᱚᱱᱚᱬᱦᱮ ᱨᱮ ᱡᱤᱭᱚᱱ ᱨᱮᱱᱟᱜ ᱜᱟᱹᱦᱤᱨ ᱟᱹᱱᱟᱹᱭᱠᱟᱹᱣ ᱟᱨ ᱥᱚᱱᱚᱛ ᱥᱟᱹᱨᱤ ᱯᱷᱩᱴᱮᱞ ᱨᱟᱠᱟᱵ ᱫᱚ ᱟᱹᱰᱤ ᱧᱮᱞᱚᱜ ᱞᱮᱠᱟᱱᱟᱜ ᱜᱮ ᱛᱟᱦᱮᱸ ᱠᱟᱱᱟ᱾ ᱚᱱᱟ ᱢᱮᱥᱟ ᱥᱟᱶᱛᱟ ᱪᱮᱸᱜᱷᱟᱣ ᱨᱮ ᱟᱹᱰᱤ ᱠᱟᱡᱟᱠ ᱚᱞ ᱚᱱᱚᱬᱦᱮ ᱛᱟᱞᱟᱛᱮ ᱯᱷᱩᱴᱮᱞ ᱨᱟᱠᱟᱵ ᱟᱠᱟᱫᱟ᱾ ᱟᱡᱟᱜ ᱚᱱᱚᱬᱦᱮ ᱵᱟᱨᱮᱛᱮ ᱥᱩᱫᱷᱤᱨ ᱢᱤᱛᱨᱚ ᱢᱮᱱ ᱟᱠᱟᱫᱟᱭ, ᱮᱠᱜᱩᱪᱪᱷᱚ ᱥᱟᱶᱛᱟᱞᱤ ᱠᱚᱵᱤᱛᱟ ᱨᱮ, ᱠᱚᱵᱤᱛᱟ ᱡᱟᱦᱟᱸ ᱜᱨᱚᱱᱛᱷᱚ ᱵᱳᱭ ᱥᱩᱫᱷᱤᱨ ᱢᱤᱛᱨᱚᱣᱟᱜ, ᱚᱱᱟᱨᱮ ᱢᱮᱱ ᱟᱠᱟᱫᱟᱭ, ᱚᱱᱚᱞ ᱨᱮ ᱚᱞ ᱦᱚᱴᱚ ᱟᱠᱟᱫᱟᱭ ᱡᱮ ᱥᱩᱢᱤᱨ ᱡᱤᱨ ᱠᱚᱵᱤᱛᱟᱭ ᱥᱩᱥᱚᱢᱚ ᱳ ᱥᱟᱢᱚᱧᱡᱚᱥᱥᱚ ᱜᱟᱛᱷᱟ ᱯᱟᱨᱛᱷᱤᱵᱚ ᱡᱤᱵᱚᱱ ᱮᱨ ᱢᱚᱫᱷᱩᱨ ᱥᱚᱯᱱᱚ ᱯᱟᱴᱷᱚᱠᱮᱨ ᱪᱤᱛᱛᱮ ᱮᱱᱮ ᱫᱮᱭ ᱯᱨᱚᱥᱟᱱᱛᱤ ᱳ ᱥᱱᱤᱜᱽᱫᱷᱚᱛᱟᱨ ᱟᱢᱮᱡᱽ᱾ তার কোনো কোনো কবিতায় জীবনের গভীর অনুভূতি ও সত্যের প্রকাশ আকর্ষণীয় হয়ে উঠেছে। আবার কোথাও কোথাও সমাজ সংস্কারের আন্তরিক আবেগ তার কল্পনাকে উজ্জীবিত করেছে। সুমীরজির কবিতায় ভাষা প্রাঞ্জল ও ᱯᱨᱚᱥᱟᱫ ᱜᱩᱱ ᱥᱚᱢᱯᱚᱱᱱᱚ, ᱯᱚᱨᱤᱢᱤᱛᱚ ᱪᱷᱚᱱᱫᱚᱵᱳᱫᱷ ও বাগার্থের একাত্মতা তার কবিতায় সার্থকতা এনে দিয়েছে। এবং সাঁওতালি সাহিত্যের বহু প্রতিষ্ঠিত কবি লেখকদের উৎসাহদাতা হলেন ᱰᱚᱠᱴᱚᱨ ᱰᱚᱢᱟᱱ ᱥᱟᱦᱩ ᱥᱚᱢᱤᱨ ᱡᱤ᱾ ᱟᱡᱟᱜ ᱚᱞ ᱚᱱᱚᱬᱦᱮ ᱯᱩᱛᱷᱤ ᱢᱩᱫᱽᱨᱮ ᱫᱤᱥᱚᱢ ᱵᱟᱵᱟ, ᱡᱟᱦᱟᱸ ᱫᱚ ᱟᱹᱰᱤ ᱦᱚᱲ ᱜᱮᱵᱚᱱ ᱵᱟᱰᱟᱭᱟ, ᱱᱚᱣᱟ ᱫᱚ ᱜᱟᱱᱫᱷᱤᱡᱤᱭᱟᱜ ᱡᱤᱭᱚᱱ ᱪᱩᱨᱤᱛ ᱤᱫᱤ ᱠᱟᱛᱮ ᱢᱤᱫᱴᱮᱱ ᱠᱟᱵᱽᱭᱚ ᱜᱨᱚᱱᱛᱷᱚ ᱫᱤᱥᱚᱢ ᱵᱟᱵᱟᱭ ᱩᱪᱷᱟᱹᱱ ᱟᱠᱟᱫᱼᱟ᱾ ᱚᱱᱟ ᱫᱚ 953 ᱥᱟᱞ ᱨᱮ᱾ ᱟᱨ ᱚᱱᱟ ᱥᱟᱶ ᱥᱟᱶᱛᱮ ᱥᱮᱛᱟᱜ ᱚᱱᱚᱬᱦᱮ ᱩᱪᱷᱟᱹᱱ ᱟᱠᱟᱫᱼᱟᱭ, ᱡᱟᱦᱟᱸ ᱫᱚ ᱚᱱᱟ ᱯᱚᱨᱮ ᱯᱚᱨᱮ ᱜᱮ᱾ ᱟᱡᱟᱜ ᱚᱱᱚᱬᱦᱮ ᱠᱚ ᱢᱩᱫᱽᱨᱮ ᱪᱮᱫ ᱪᱮᱫ ᱛᱟᱦᱮᱸ ᱠᱟᱱᱟ? ᱥᱮᱛᱟᱜ, ᱡᱟᱱᱟᱢ ᱫᱤᱥᱚᱢ, ᱟᱞᱚᱢ ᱟᱥᱠᱮᱛᱚᱜ, ᱥᱚᱢᱟᱡᱽ ᱥᱟᱜᱟᱲ, ᱠᱟᱥᱛᱟᱣ ᱠᱚ, ᱠᱚᱭᱡᱚᱝ, ᱜᱩᱡᱩᱜ ᱠᱚ, ᱵᱩᱵᱩᱞ ᱵᱚᱸᱜᱟ ᱦᱩᱥᱤᱫ᱾ ᱱᱚᱜᱼᱚ ᱱᱟ ᱠᱚ ᱚᱱᱚᱬᱦᱮ ᱤᱧ ᱡᱟᱦᱟᱸ ᱛᱤᱱᱟᱹᱜ ᱯᱟᱸᱡᱟ ᱠᱟᱛᱮ ᱤᱧ ᱧᱟᱢ ᱟᱠᱟᱫᱼᱟ, ᱤᱱᱟᱹ ᱥᱟᱶ ᱥᱟᱶ ᱛᱮᱦᱚᱸ ᱟᱭᱢᱟ ᱚᱱᱚᱬᱦᱮ ᱟᱭᱟᱜ ᱚᱞ ᱛᱚᱞ ᱛᱟᱞᱟᱛᱮ ᱥᱚᱫᱚᱨ ᱟᱠᱟᱫᱼᱟᱭ᱾ ᱱᱚᱣᱟ ᱢᱩᱫᱽᱨᱮ ᱚᱠᱛᱚ ᱵᱟᱹᱱᱩᱜᱼᱟ, ᱤᱧ ᱢᱤᱫᱴᱮᱱ ᱟᱭᱟᱜ ᱚᱱᱚᱬᱦᱮ ᱱᱚᱰᱮ ᱟᱸᱡᱚᱢ ᱟᱵᱚᱱ ᱠᱟᱹᱱᱟᱹᱧ᱾ ᱚᱱᱟ ᱫᱚ ᱦᱩᱭᱩᱜ ᱠᱟᱱᱟ ᱥᱚᱢᱟᱡᱽ ᱥᱟᱜᱟᱲ᱾ ᱟᱹᱰᱤ ᱢᱤᱫᱴᱮᱱ ᱤᱢᱯᱚᱨᱴᱮᱱᱴ ᱚᱱᱚᱬᱦᱮ ᱠᱟᱱᱟ, ᱟᱹᱰᱤ ᱟᱹᱰᱤ ᱤᱢᱯᱚᱨᱴᱮᱱᱴ ᱢᱤᱫᱴᱮᱱ ᱚᱱᱚᱬᱦᱮ᱾ ᱱᱚᱣᱟ ᱚᱱᱚᱬᱦᱮ ᱨᱮ ᱟᱡ ᱪᱮᱫ ᱪᱮᱫ ᱠᱚᱭ ᱞᱟᱹᱭ ᱥᱚᱫᱚᱨ ᱟᱠᱟᱫᱟ, ᱚᱱᱟᱜᱮ ᱵᱟᱨᱯᱮ ᱠᱟᱛᱷᱟ ᱛᱮᱵᱚᱱ ᱟᱸᱡᱚᱢ ᱞᱮᱜᱮ᱾ ᱥᱚᱢᱟᱡᱽ ᱥᱟᱜᱟᱲ᱾ ᱞᱟᱦᱟ ᱦᱚᱪᱚᱭᱮᱢ ᱢᱮᱱᱛᱮ ᱠᱷᱟᱱ ᱥᱚᱢᱟᱡᱽ ᱨᱮᱭᱟᱜ ᱥᱟᱜᱟᱲ, ᱟᱹᱠᱤᱞ ᱨᱮᱭᱟᱜ ᱠᱟᱡᱟᱠ ᱪᱟᱠᱟ ᱦᱩᱭ ᱠᱚᱜ ᱛᱟᱢ ᱡᱚᱜᱟᱲ᱾ ᱥᱟᱹᱨᱤᱭᱟᱜ ᱨᱮᱭᱟᱜ ᱱᱮᱜᱟᱢ ᱞᱟᱜᱟᱣ ᱞᱮᱠᱷᱟᱱ ᱜᱷᱚᱨᱟ, ᱠᱟᱡᱟᱠᱚᱜ ᱛᱟᱢ ᱥᱚᱢᱟᱡᱽ ᱨᱮᱭᱟᱜ ᱥᱟᱜᱟᱲ ᱱᱤᱨᱞᱟᱹ᱾ ᱚᱝᱥᱚᱝ ᱟᱨ ᱥᱩᱞᱩᱠ ᱨᱮᱭᱟᱜ ᱰᱟᱦᱟᱨ ᱡᱩᱫᱤᱢ ᱯᱟᱸᱡᱟᱭ, ᱜᱷᱤᱲ ᱜᱷᱤᱲ ᱪᱟᱞᱟᱣ ᱠᱚᱜ ᱛᱟᱢ ᱥᱟᱜᱟᱲ ᱵᱮᱦᱟᱡᱽ ᱱᱟᱯᱟᱭ᱾ ᱢᱩᱨᱩᱠ ᱫᱤᱞ ᱨᱮᱱ ᱩᱨᱩᱜ ᱠᱚᱠᱤᱱᱮᱢ ᱡᱚᱜᱟᱲ ᱞᱮᱠᱤᱱ ᱠᱷᱟᱱ, ᱰᱟᱦᱟᱨ ᱨᱮᱭᱟᱜ ᱟᱠᱚᱴ ᱡᱚᱛᱚ ᱢᱟᱨᱟᱣ ᱪᱟᱵᱟᱜ ᱟᱱ᱾ ᱫᱩᱞᱟᱹᱲ ᱡᱩᱫᱤ ᱞᱟᱜᱟᱭᱤᱡ ᱥᱟᱜᱟᱲ ᱨᱮᱱᱮ ᱦᱩᱭ ᱠᱚᱜ, ᱮᱯᱮᱨ ᱦᱮᱸᱰᱮ ᱠᱷᱟᱸᱫᱽᱲᱟᱝ ᱨᱮ ᱠᱷᱟᱸᱡᱚ ᱵᱚᱛᱚᱨ ᱵᱟᱹᱱᱩᱜ᱾ ᱛᱚ ᱱᱚᱣᱟ ᱨᱮᱱᱟᱜ ᱢᱟᱱᱮ ᱫᱚ ᱪᱮᱫ ᱮ ᱞᱟᱹᱭᱫᱟ? ᱞᱟᱹᱭᱫᱟᱭ, ᱥᱟᱶᱛᱟ ᱨᱮᱭᱟᱜ ᱜᱟᱹᱰᱤ ᱡᱩᱫᱤ ᱥᱟᱢᱟᱝ ᱥᱮᱱ ᱞᱟᱦᱟ ᱤᱫᱤᱜᱼᱟ ᱥᱮ ᱞᱟᱦᱟ ᱤᱫᱤ ᱥᱟᱱᱟᱭᱮᱫ ᱢᱮᱠᱷᱟᱱ, ᱛᱚᱵᱮ ᱢᱚᱱ ᱚᱱᱛᱚᱨ ᱠᱷᱚᱱ ᱟᱹᱠᱤᱞ ᱵᱟᱹᱛᱤ ᱨᱮᱭᱟᱜ ᱞᱟᱯᱷᱟᱝ ᱞᱟᱭᱚᱝ ᱪᱟᱠᱟ ᱞᱟᱜᱟᱣ ᱛᱮ ᱟᱹᱰᱤ ᱟᱹᱰᱤ ᱞᱟᱹᱠᱛᱤᱭᱟᱱ ᱠᱟᱱ ᱛᱟᱢᱟ᱾ ᱥᱮᱠᱮᱱᱰ ᱥᱴᱮᱱᱡᱟ ᱨᱮ ᱪᱮᱫ ᱞᱟᱹᱭᱫᱟ? ᱞᱟᱹᱭᱫᱟ, ᱤᱱᱟᱹ ᱛᱟᱭᱚᱢ ᱥᱟᱹᱨᱤ ᱨᱮᱭᱟᱜ ᱦᱚᱨ ᱨᱮ ᱪᱟᱠᱟᱢ ᱞᱟᱜᱟᱣ ᱞᱮᱠᱷᱟᱱ ᱚᱱᱟ ᱥᱟᱡᱟᱣ ᱜᱟᱹᱰᱤ ᱨᱮ ᱟᱨ ᱫᱷᱟᱫᱚᱥ ᱵᱚᱛᱚᱨ ᱛᱟᱦᱮᱱ ᱨᱮᱭᱟᱜ ᱪᱮᱫ ᱜᱮ ᱚᱡᱮ ᱵᱟᱝ ᱛᱟᱦᱮᱱᱟ᱾ ᱥᱟᱶᱛᱟ ᱠᱟᱹᱢᱤ ᱨᱮ ᱱᱤᱨᱞᱟᱹᱭ ᱟᱹᱜᱩᱭ ᱛᱟᱢᱟ, ᱡᱟᱦᱟᱸ ᱫᱚ ᱜᱚᱲᱚᱭ ᱮᱢᱟᱢᱟ᱾ ᱥᱩᱞᱩᱠ ᱟᱨ ᱱᱤᱨᱟᱹᱭ ᱡᱩᱫᱤᱢ, ᱛᱷᱟᱨᱰ ᱥᱴᱮᱱᱡᱟ, ᱥᱩᱞᱩᱠ ᱟᱨ ᱱᱤᱨᱟᱹᱭ ᱡᱩᱫᱤᱢ ᱯᱟᱸᱡᱟ ᱧᱟᱢ ᱫᱟᱲᱮᱭᱟᱜᱼᱟ, ᱛᱟᱦᱚᱞᱮ ᱠᱟᱡᱟᱠ ᱢᱚᱱᱮᱛᱮ ᱥᱟᱢᱟᱝ ᱥᱮᱱ ᱜᱷᱤᱲ ᱜᱷᱤᱲᱮᱢ ᱞᱟᱦᱟ ᱪᱟᱞᱟᱣ ᱫᱟᱲᱮᱭᱟᱜᱼᱟ᱾ ᱯᱩᱱᱟᱜ ᱨᱮ ᱞᱟᱹᱭᱫᱟ, ᱯᱟᱹᱛᱭᱟᱹᱣ ᱟᱨ ᱢᱚᱱ ᱚᱱᱛᱚᱨ ᱨᱮ ᱜᱟᱹᱦᱤᱨ ᱩᱭᱦᱟᱹᱨ ᱟᱹᱭᱠᱟᱹᱣ ᱮᱢ ᱥᱮᱞᱮᱫ ᱞᱮᱠᱷᱟᱱ ᱟᱢᱟᱝ ᱛᱟᱲᱟᱢ ᱰᱟᱦᱟᱨ ᱨᱮᱭᱟᱝ ᱥᱟᱱᱟᱢ ᱟᱱᱟᱴ ᱟᱫ ᱞᱚᱴᱚᱢ ᱪᱟᱵᱟᱜ ᱛᱟᱢᱟ᱾ ᱢᱩᱪᱟᱹᱫ ᱨᱮ ᱪᱮᱫ ᱮ ᱞᱟᱹᱭᱫᱟ? ᱟᱨ ᱚᱱᱟ ᱥᱟᱶᱛᱟ ᱥᱟᱜᱟᱲ ᱜᱟᱹᱰᱤ ᱨᱮ ᱫᱩᱞᱟᱹᱲ ᱥᱤᱵᱤᱞ ᱥᱤᱯᱤᱵᱤᱞ ᱟᱹᱭᱠᱟᱹᱣ ᱡᱩᱫᱤᱢ ᱥᱟᱶᱨᱮᱭ ᱛᱟᱦᱮᱱᱟ ᱟᱹᱜᱩᱣᱟᱹᱱ ᱞᱮᱠᱟᱛᱮ, ᱮᱸᱰᱮᱠᱷᱟᱱ ᱮᱯᱮᱨ ᱦᱮᱸᱰᱮᱡ ᱵᱟᱹᱲᱤᱡ ᱠᱷᱚᱰᱟ ᱨᱮ ᱵᱚᱞᱚᱱ ᱵᱚᱛᱚᱨ ᱵᱟᱝ ᱛᱟᱦᱮᱱᱟ᱾ ᱟᱭᱟᱜ ᱥᱚᱢᱟᱡᱽ ᱥᱟᱜᱟᱲ ᱨᱮᱭᱟᱜ ᱡᱟᱦᱟᱸ ᱚᱱᱚᱬᱦᱮ, ᱱᱚᱣᱟ ᱚᱱᱚᱬᱦᱮ ᱱᱚᱝᱠᱟ ᱟᱡ ᱮ ᱯᱷᱩᱴᱮᱞ ᱥᱚᱫᱚᱨ ᱟᱠᱟᱫᱼᱟ ᱟᱵᱚ ᱛᱟᱞᱟᱨᱮ᱾ ᱟᱨ ᱵᱟᱨᱭᱟ ᱠᱟᱛᱷᱟ ᱱᱚᱰᱮᱧ ᱞᱟᱹᱭᱟ, ᱡᱟᱦᱟᱸ ᱫᱚ ᱥᱮᱛᱟᱜ ᱚᱱᱚᱬᱦᱮ ᱟᱨ ᱯᱩᱛᱷᱤ ᱠᱷᱚᱱ ᱥᱮᱛᱟᱜ ᱚᱱᱚᱬᱦᱮ ᱨᱮ ᱪᱮᱫ ᱮ ᱞᱟᱹᱭᱫᱟ? ᱞᱟᱹᱭᱫᱟᱭ, ᱥᱤᱢ ᱥᱟᱺᱰᱤ ᱠᱩᱠᱩᱲ ᱠᱩᱪᱩᱫ ᱠᱮᱫᱟ ᱠᱚ, ᱪᱮᱬᱮ ᱪᱤᱯᱨᱩᱫ ᱪᱮᱨᱚ ᱵᱮᱨᱚ, ᱱᱤᱛ ᱢᱟ ᱧᱩᱛ ᱪᱟᱵᱟᱭᱮᱱ ᱦᱳ, ᱥᱤᱧ ᱪᱟᱸᱫᱚᱭ ᱨᱟᱠᱟᱵ ᱮᱱᱟ, ᱪᱟᱠ ᱞᱮᱠᱟᱭ ᱧᱮᱞᱚᱜ ᱠᱟᱱ, ᱜᱚᱴᱟ ᱴᱟᱺᱰᱤ ᱢᱟᱨᱥᱟᱞ ᱮᱱᱟ, ᱴᱩᱝ ᱜᱷᱩᱲᱤ ᱛᱮ ᱦᱳ᱾ ᱛᱚ ᱱᱚᱝᱠᱟᱱᱟᱜ ᱟᱭᱢᱟ ᱚᱱᱚᱬᱦᱮ ᱢᱮᱱᱟᱜ ᱛᱟᱭᱟ, ᱡᱟᱦᱟᱸ ᱫᱚ ᱱᱤᱛᱚᱜ ᱚᱠᱛᱚ ᱠᱚᱢ ᱜᱮᱭᱟ᱾ ᱱᱚᱰᱮ ᱦᱮᱸ, ᱟᱪᱪᱷᱟ, ᱦᱮᱸ, ᱱᱚᱰᱮ ᱵᱚᱱ ᱧᱮᱞ ᱧᱟᱢ ᱠᱮᱜᱼᱟ ᱠᱤ ᱟᱭᱟᱜ ᱡᱟᱦᱟᱸ ᱚᱱᱚᱬᱦᱮ ᱠᱚ, ᱱᱚᱣᱟ ᱚᱱᱚᱬᱦᱮ ᱠᱚ ᱵᱷᱤᱛᱨᱤ ᱨᱮ ᱡᱟᱦᱟᱸ ᱛᱤᱱᱟᱹᱜ ᱵᱚᱱ ᱟᱭᱩᱢᱟᱹᱱ ᱫᱟᱲᱮᱭᱟᱜ ᱠᱟᱱᱟ ᱠᱤ ᱱᱚᱰᱮ ᱞᱟᱹᱭ ᱛᱚᱨᱟ ᱛᱟᱦᱮᱱ ᱠᱟᱱᱟ, ᱰᱚᱠᱴᱚᱨ ᱰᱚᱢᱟᱱ ᱥᱟᱦᱩ ᱥᱚᱢᱤᱨᱟᱜ ᱡᱟᱦᱟᱸ ᱠᱚ ᱚᱞ ᱵᱤᱞ ᱯᱩᱛᱷᱤ ᱯᱟᱛᱷᱟᱢ, ᱚᱱᱟ ᱢᱟᱨᱠᱮᱴ ᱨᱮ ᱠᱷᱩᱵ ᱮᱠᱴᱟ ᱫᱚ ᱵᱟᱹᱱᱩᱜᱼᱟ᱾ ᱛᱚ ᱚᱱᱟ ᱞᱮᱠᱟᱛᱮ ᱟᱥᱚᱜ ᱟᱹᱧ ᱱᱚᱰᱮ ᱡᱟᱦᱟᱸᱭ ᱟᱭᱥᱟ ᱢᱮᱱᱟᱜ ᱠᱚ ᱛᱟᱵᱚᱱᱟ, ᱟᱵᱚᱨᱮᱱ All India Santali Writers Association, doctor Sumir ᱡᱤᱭᱟᱜ ᱡᱟᱦᱟᱸ ᱚᱞ ᱵᱤᱞ ᱛᱚᱞ ᱠᱚ, ᱚᱱᱟ ᱠᱚ ᱟᱵᱚ ᱥᱟᱢᱟᱝ ᱨᱮ ᱟᱨᱚ ᱰᱷᱮᱨ ᱰᱷᱮᱨ ᱠᱚ ᱥᱚᱫᱚᱨᱟ ᱮᱵᱚᱝ ᱟᱵᱚ ᱦᱚᱸ ᱥᱮᱸᱫᱽᱨᱟ ᱯᱟᱱᱛᱮ ᱠᱟᱛᱮ ᱟᱵᱚ ᱠᱚ ᱛᱟᱞᱟᱨᱮ ᱟᱨᱚ ᱰᱷᱮᱨ ᱰᱷᱮᱨ ᱚᱱᱟ ᱦᱩᱫᱤᱥ ᱨᱮᱭᱟᱜ, ᱯᱟᱲᱦᱟᱣ ᱨᱮᱭᱟᱜ ᱟᱹᱰᱤ ᱞᱟᱹᱠᱛᱤ ᱢᱮᱱᱟᱜᱼᱟ᱾ ᱛᱚ ᱱᱚᱰᱮ ᱢᱤᱫᱴᱮᱱ ᱠᱟᱛᱷᱟ ᱡᱟᱦᱟᱸ ᱞᱟᱹᱭ ᱛᱮᱱᱟᱜ ᱢᱩᱪᱟᱹᱫ ᱨᱮ, ᱧᱮᱞ ᱢᱟᱵᱚᱱ ᱰᱚᱠᱴᱚᱨ ᱰᱚᱢᱟᱱ ᱥᱟᱦᱩ ᱥᱚᱢᱤᱨᱟᱜ ᱡᱟᱱᱟᱢ 1924 ᱥᱟᱞ ᱨᱮ ᱦᱩᱭ ᱠᱟᱱᱟ᱾ ᱚᱱᱟ ᱥᱟᱶ ᱥᱟᱶ ᱛᱮᱜᱮ ᱧᱮᱞᱟᱵᱚᱱ ᱚᱱᱟ ᱥᱩᱨ ᱥᱩᱯᱩᱨ ᱨᱮ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱦᱩᱭᱩᱜ ᱠᱟᱱᱟ 1929 ᱥᱟᱞ ᱨᱮ᱾ ᱟᱹᱰᱤ ᱴᱷᱤᱠ ᱢᱤᱫᱴᱮᱱ ᱡᱩᱨᱤᱜ ᱠᱟᱱᱟ, 1924 ᱥᱟᱞ ᱨᱮ ᱰᱚᱠᱴᱚᱨ ᱰᱚᱢᱟᱱ ᱥᱟᱦᱩ ᱥᱚᱢᱤᱨᱟᱜ ᱡᱟᱱᱟᱢ, ᱤᱱᱟᱹ ᱛᱟᱭᱱᱚᱢ 1929 ᱥᱟᱞ ᱨᱮ ᱥᱟᱨᱚᱫᱟ ᱯᱨᱚᱥᱟᱫᱽ ᱠᱤᱥᱠᱩᱣᱟᱜ ᱡᱚᱱᱚᱢ᱾ ᱱᱚᱰᱮ ᱡᱩᱫᱤ ᱚᱱᱚᱬᱦᱮ ᱵᱚᱱ ᱧᱮᱞᱟ, ᱛᱟᱦᱞᱮ ᱥᱟᱨᱚᱫᱟ ᱯᱨᱚᱥᱟᱫᱽ ᱠᱤᱥᱠᱩ ᱥᱟᱶ ᱥᱟᱶᱛᱮ ᱰᱚᱠᱴᱚᱨ ᱰᱚᱢᱟᱱ ᱥᱟᱦᱩ ᱥᱚᱢᱤᱨᱟᱜ ᱚᱱᱚᱬᱦᱮ ᱠᱚ ᱚᱠᱟ ᱞᱮᱠᱟ ᱪᱚᱝ, ᱚᱠᱟ ᱚᱠᱟ ᱴᱷᱮᱱ ᱪᱚᱝ, ᱚᱠᱟ ᱚᱠᱛᱮ ᱪᱚᱝ ᱛᱩᱞᱩᱡ ᱜᱟᱱᱚᱜᱼᱟ ᱥᱮ ᱢᱮᱥᱟ ᱜᱚᱫᱚᱜᱼᱟ᱾ ᱰᱚᱠᱴᱚᱨ ᱰᱚᱢᱟᱱ ᱥᱟᱦᱩ ᱥᱚᱢᱤᱨᱟᱜ ᱚᱱᱚᱬᱦᱮ ᱥᱟᱶ ᱥᱟᱶᱛᱮ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱞᱟᱹᱲᱦᱟᱹᱭ ᱚᱱᱚᱬᱦᱮ, ᱵᱟᱲᱟᱭ ᱜᱮᱭᱟᱵᱚᱱ ᱟᱹᱰᱤ ᱦᱚᱲ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ᱾ ᱛᱚ ᱡᱩᱫᱤ ᱵᱚᱱ ᱡᱩᱨᱤᱭᱟ, ᱧᱮᱞᱟᱵᱚᱱ ᱩᱱᱠᱤᱱᱟᱜ ᱟᱹᱭᱠᱟᱹᱣ ᱚᱠᱟ ᱚᱠᱟ ᱴᱷᱮᱱ ᱪᱚᱝ ᱮᱠᱫᱚᱢ ᱡᱩᱨᱤ ᱜᱚᱫᱚᱜᱼᱟ᱾ ᱰᱚᱠᱴᱚᱨ ᱰᱚᱢᱟᱱ ᱥᱟᱦᱩ ᱥᱚᱢᱤᱨᱟᱜ ᱚᱱᱚᱬᱦᱮ ᱛᱟᱞᱟᱨᱮ ᱡᱟᱦᱟᱸᱭ ᱞᱟᱹᱭ ᱥᱚᱫᱚᱨ ᱟᱠᱟᱫᱼᱟ, ᱚᱱᱟ ᱫᱚ ᱦᱩᱭᱩᱜ ᱠᱟᱱᱟ ᱟᱵᱚᱣᱟᱜ ᱥᱟᱶᱛᱟ ᱪᱮᱸᱜᱷᱟᱣᱟᱱᱟᱜ ᱚᱞ, ᱤᱱᱟᱹ ᱥᱟᱶ ᱥᱟᱶᱛᱮ ᱥᱟᱶᱛᱟ ᱠᱷᱟᱸᱜᱚᱴ ᱨᱮᱱᱟᱜ ᱡᱟᱦᱟᱸ ᱚᱠᱛᱚ, ᱚᱱᱟ ᱠᱷᱚᱱ ᱨᱟᱠᱟᱵ ᱨᱮᱱᱟᱜ ᱚᱠᱛᱚ, ᱨᱟᱠᱟᱵ ᱨᱮᱱᱟᱜ ᱠᱟᱛᱷᱟ, ᱤᱱᱟᱹ ᱚᱠᱛᱮ ᱥᱟᱶᱛᱟ ᱨᱮᱭᱟᱜ ᱡᱟᱦᱟᱸ ᱵᱟᱥᱛᱚᱵ ᱪᱤᱛᱟᱹᱨ, ᱥᱟᱶᱛᱟ ᱨᱮᱱᱟᱜ ᱡᱟᱦᱟᱸ ᱵᱟᱥᱛᱚᱵ ᱪᱤᱛᱟᱹᱨ ᱩᱱᱤ ᱟᱹᱰᱤ ᱪᱮᱦᱨᱟᱭ ᱯᱷᱩᱴᱮᱞ ᱨᱟᱠᱟᱵ ᱟᱠᱟᱫᱟ᱾ ᱡᱮᱢᱚᱱ ᱟᱵᱚ ᱵᱚᱱ ᱧᱮᱞ ᱟᱠᱟᱫᱼᱟ ᱠᱤ ᱢᱤᱫ ᱜᱷᱟᱹᱲᱤ ᱞᱟᱦᱟ ᱚᱱᱚᱞ ᱥᱮ ᱱᱚᱱᱚᱞ ᱵᱚᱱ ᱟᱸᱡᱚᱢ ᱠᱮᱜᱼᱟ, ᱚᱱᱟ ᱛᱟᱞᱟᱨᱮ ᱚᱱᱠᱟᱱᱟᱜ ᱠᱟᱛᱷᱟ ᱠᱚᱜᱮ ᱮᱠᱫᱚᱢ ᱥᱟᱵ ᱨᱟᱠᱟᱵ ᱟᱠᱟᱱᱟ᱾ ᱵᱟᱥᱛᱚᱵ ᱠᱟᱛᱷᱟ, ᱥᱟᱹᱨᱤ ᱪᱮᱛᱟᱱ ᱚᱞ, ᱥᱟᱪᱟᱨᱦᱮᱫ ᱪᱮᱛᱟᱱ ᱚᱞ, ᱢᱟᱱᱮ ᱯᱨᱚᱠᱨᱤᱛᱤ ᱪᱮᱛᱟᱱ ᱚᱞ ᱦᱚᱸ ᱠᱤᱱᱛᱩ ᱟᱹᱰᱤ ᱟᱭᱢᱟ ᱟᱹᱰᱤ ᱱᱟᱯᱟᱭᱮ ᱚᱞ ᱨᱟᱠᱟᱵ ᱟᱠᱟᱫᱟ᱾ ᱛᱚ ᱱᱚᱝᱠᱟᱱᱟᱜ ᱟᱭᱢᱟ ᱚᱞ ᱟᱡ ᱪᱷᱟᱸᱫᱟ ᱟᱭᱟᱜ ᱚᱞ ᱨᱮ ᱧᱮᱞ ᱧᱟᱢᱚᱜᱼᱟ, ᱡᱟᱦᱟᱸ ᱫᱚ ᱢᱮᱛᱟᱜ ᱠᱟᱱᱟ ᱵᱚᱱ ᱥᱞᱳᱠ, ᱪᱷᱟᱸᱫᱟ᱾ ᱟᱨ ᱤᱱᱟᱹ ᱥᱟᱶ ᱥᱟᱶᱛᱮ ᱟᱡ ᱟᱵᱚ ᱥᱟᱶᱛᱟ ᱪᱮᱛᱟᱱ ᱵᱟᱧᱪᱟᱣ ᱠᱟᱜ ᱞᱟᱹᱜᱤᱫ, ᱥᱟᱶᱛᱟ ᱢᱤᱫᱴᱮᱱ ᱡᱟᱭᱜᱟ ᱨᱮ ᱤᱫᱤ ᱦᱚᱴᱚ ᱠᱟᱜ ᱞᱟᱹᱜᱤᱫ ᱚᱞ ᱵᱤᱞ ᱛᱟᱞᱟᱛᱮ ᱟᱹᱰᱤ ᱱᱟᱯᱟᱭ, ᱟᱹᱰᱤ ᱪᱮᱨᱦᱟᱭ ᱯᱷᱩᱴᱮᱞ ᱨᱟᱠᱟᱵ ᱟᱠᱟᱫᱟ᱾ ᱱᱚᱰᱮ ᱞᱟᱹᱭ ᱛᱚᱨᱟ ᱜᱟᱱᱚᱜᱼᱟ, ᱩᱱᱫᱤᱱ ᱨᱮᱱᱟᱜ ᱡᱟᱦᱟᱸ ᱚᱱᱚᱬᱦᱮ ᱰᱚᱠᱴᱚᱨ ᱰᱚᱢᱟᱱ ᱥᱟᱦᱩ ᱥᱩᱢᱤᱨᱮ ᱚᱞ ᱦᱚᱴᱚ ᱟᱠᱟᱫᱼᱟ, ᱱᱟᱦᱟᱜ ᱫᱤᱱ ᱨᱮᱦᱚᱸ ᱚᱱᱟ ᱟᱹᱰᱤ ᱯᱨᱟᱥᱚᱝᱜᱤᱠᱚᱛᱟ ᱢᱮᱱᱟᱜᱼᱟ᱾ ᱱᱟᱦᱟᱜ ᱫᱤᱱ ᱨᱮᱦᱚᱸ ᱚᱱᱟ ᱚᱱᱚᱬᱦᱮ ᱟᱹᱰᱤ ᱴᱷᱟᱢ ᱴᱷᱟᱢ ᱧᱮᱞ ᱧᱟᱢᱚᱜᱼᱟ᱾ ᱱᱟᱦᱟᱜ ᱫᱤᱱ ᱨᱮ ᱚᱱᱟ ᱚᱱᱚᱬᱦᱮ ᱯᱟᱲᱦᱟᱣ ᱛᱟᱞᱟᱛᱮ ᱩᱱ ᱫᱤᱱ ᱨᱮᱱᱟᱜ ᱪᱤᱛᱟᱹᱨ ᱧᱮᱞ ᱧᱟᱢᱚᱜᱼᱟ, ᱮᱵᱚᱝ ᱩᱱ ᱫᱤᱱ ᱨᱮᱱᱟᱜ ᱟᱨ ᱱᱤᱛᱚᱜᱟᱜ ᱟᱵᱚ ᱥᱟᱶᱛᱟ ᱨᱮᱭᱟᱜ ᱢᱤᱫᱴᱮᱱ ᱚᱠᱟ ᱞᱮᱠᱟᱱᱟᱜ ᱱᱟᱦᱟᱜ ᱵᱮᱯᱟᱨᱴᱟᱜ ᱟᱹᱰᱤ ᱱᱚᱰᱮ ᱧᱮᱞ ᱧᱟᱢ ᱨᱮᱱᱟᱜ ᱢᱮᱱᱟᱜᱼᱟ᱾ ᱛᱚ ᱡᱟᱭᱦᱳᱠ, ᱟᱭᱢᱟ ᱩᱛᱟᱹᱨ ᱥᱤᱨᱯᱟᱹᱭ ᱧᱟᱢ ᱟᱠᱟᱫᱼᱟ᱾ ᱰᱤᱞᱤᱴ ᱩᱯᱟᱫᱷᱤ ᱦᱚᱸ ᱵᱷᱟᱜᱚᱞᱯᱩᱨ ᱵᱤᱥᱥᱚᱵᱤᱫᱽᱫᱟᱞᱚᱭ ᱠᱷᱚᱱ ᱠᱚ ᱮᱢ ᱟᱠᱟᱫᱮᱭᱟ᱾ 1985 ᱥᱟᱞ ᱨᱮ᱾ ᱤᱱᱟᱹ ᱥᱟᱶ ᱥᱟᱶᱛᱮ 42ᱴᱤ ᱯᱚᱛᱚᱵ ᱮ ᱩᱪᱷᱟᱹᱱ ᱟᱠᱟᱫᱼᱟ᱾ ᱟᱭᱟᱜ ᱯᱨᱚᱪᱩᱨ ᱯᱚᱛᱚᱵ ᱯᱩᱛᱷᱤ ᱠᱚ ᱫᱮᱥ ᱵᱤᱫᱮᱥ ᱨᱮ ᱨᱤᱥᱟᱨᱪ ᱛᱟᱞᱟᱛᱮ ᱠᱟᱹᱢᱤ ᱨᱮ ᱞᱟᱜᱟᱜ ᱠᱟᱱᱟ᱾ ᱤᱱᱟᱹ ᱥᱟᱶ ᱥᱟᱶᱛᱮ ᱟᱵᱚᱣᱟᱜ ᱱᱚᱣᱟ ᱚᱞᱚᱜ ᱯᱟᱲᱦᱟᱜ ᱡᱟᱦᱟᱸ ᱥᱚᱨᱠᱟᱨᱤ ᱥᱤᱞᱮᱵᱟᱥ ᱠᱚᱨᱮ ᱟᱭᱢᱟ ᱩᱛᱟᱹᱨ ᱴᱷᱟᱶ ᱮ ᱧᱟᱢ ᱟᱠᱟᱫᱟ᱾ ᱤᱱᱟᱹ ᱥᱟᱶ ᱥᱟᱶᱛᱮ ᱩᱱᱤᱭᱟᱜ ᱡᱟᱦᱟᱸ ᱜᱟᱹᱦᱤᱨ ᱟᱹᱭᱠᱟᱹᱣ, ᱚᱱᱟ ᱟᱵᱚ ᱥᱟᱱᱛᱟᱲ ᱥᱟᱶᱛᱟ ᱛᱟᱞᱟᱨᱮ ᱟᱹᱰᱤ ᱴᱷᱟᱢ ᱴᱷᱟᱢ ᱯᱷᱩᱴᱮᱞ ᱥᱚᱫᱚᱨ ᱟᱠᱟᱱᱟ, ᱥᱟᱶᱛᱟ ᱵᱟᱧᱪᱟᱣ ᱠᱟᱜ ᱞᱟᱹᱜᱤᱫ ᱟᱨ ᱥᱟᱶᱛᱟ ᱨᱮᱱᱟᱜ ᱡᱟᱦᱟᱸ ᱥᱟᱶᱦᱮᱫ ᱵᱟᱜᱟᱱ ᱠᱤᱥᱟᱹᱲ ᱠᱟᱜ ᱞᱟᱹᱜᱤᱫ᱾ ᱛᱚ ᱢᱟ ᱮᱱᱠᱷᱟᱱ ᱱᱤᱭᱟᱹ ᱠᱚ ᱠᱟᱛᱷᱟ ᱟᱹᱲᱛᱤ ᱠᱟᱛᱮ ᱜᱮ ᱟᱨ ᱤᱧᱟᱹᱜ ᱡᱟᱦᱟᱸ ᱛᱮᱦᱮᱧ ᱟᱭᱥᱟ ᱯᱟᱦᱴᱟ ᱥᱮᱫ ᱠᱷᱚᱱ ᱚᱱᱚᱬᱦᱮ ᱤᱫᱤᱛᱮ ᱢᱤᱫ ᱵᱟᱨ ᱠᱟᱛᱷᱟ ᱨᱚᱲ ᱟᱹᱲᱛᱤ ᱠᱚ ᱢᱮᱛᱟᱫᱤᱧ ᱛᱟᱦᱮᱱ, ᱚᱱᱟ ᱟᱹᱲᱛᱤ ᱫᱚ ᱱᱚᱰᱮ ᱜᱤᱧ ᱢᱩᱪᱟᱹᱫ ᱠᱮᱫᱟ᱾ ᱟᱭᱥᱟ ᱨᱮᱱ ᱥᱟᱱᱟᱢ ᱜᱟᱹᱠᱷᱩᱲᱟᱱ ᱠᱚ ᱤᱧ ᱛᱚᱨᱚᱯ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱟᱨ ᱡᱚᱦᱟᱨ᱾ ᱤᱱᱟᱹ ᱥᱟᱶ ᱥᱟᱶᱛᱮ ᱢᱚᱧᱪ ᱨᱮ ᱡᱟᱦᱟᱸᱭ ᱢᱟᱹᱱᱟᱱ ᱠᱚ ᱜᱚᱢᱠᱮ ᱠᱚ ᱢᱮᱱᱟᱜ ᱠᱚᱣᱟ, ᱩᱱᱠᱩ ᱠᱚᱦᱚᱸ ᱤᱧᱟᱹᱜ ᱚᱱᱛᱚᱨ ᱛᱟᱞᱟ ᱠᱷᱚᱱ ᱟᱨ ᱰᱚᱵᱚᱜ ᱡᱚᱦᱟᱨ᱾ ᱟᱯᱮ ᱥᱟᱢᱟᱝ ᱨᱮ ᱡᱟᱦᱟᱸᱭ ᱢᱮᱱᱟᱜ ᱯᱮᱭᱟ, ᱩᱱᱠᱩ ᱠᱚᱦᱚᱸ ᱟᱹᱰᱤ ᱚᱱᱛᱚᱨ ᱛᱟᱞᱟ ᱠᱷᱚᱱ ᱟᱨ ᱟᱹᱰᱤ ᱱᱟᱯᱟᱭ ᱛᱮ ᱤᱧᱟᱹᱜ ᱚᱱᱛᱚᱨ ᱟᱸᱡᱚᱢ ᱠᱷᱟᱹᱛᱤᱨ ᱡᱚᱦᱟᱨᱤᱧ ᱪᱟᱞ ᱟᱯᱮ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ, ᱯᱷᱩᱞᱳ ᱡᱷᱟᱱᱳ ᱡᱤᱛᱠᱟᱹᱨ, ᱵᱟᱵᱟ ᱛᱤᱞᱠᱟᱹ ᱢᱩᱨᱢᱩ ᱡᱤᱛᱠᱟᱹᱨ᱾ তার আবৃত্তি তারপরে রামকৃষ্ণ স্বামী। ᱡᱚᱦᱟᱨ ᱜᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱛᱮᱦᱮᱧ ᱱᱚᱣᱟ ᱡᱟᱦᱟᱸ ᱛᱤᱱᱟᱹᱜ ᱜᱮ ᱟᱵᱚ ᱧᱮᱧᱮᱞᱤᱭᱟᱹ ᱟᱛᱮᱱᱤᱭᱟᱹ ᱯᱟᱹᱨᱥᱤ ᱥᱟᱶᱦᱮᱫ ᱫᱩᱞᱟᱹᱲᱤᱭᱟᱹ ᱵᱚᱱ ᱦᱮᱡ ᱥᱮᱴᱮᱨ ᱟᱠᱟᱱᱟ, ᱥᱟᱱᱟᱢ ᱠᱚᱜᱮ ᱡᱚᱛᱷᱟᱡᱳᱜᱽᱜᱚ ᱥᱛᱷᱟᱱ ᱨᱮ ᱤᱧᱟᱹᱜ ᱯᱟᱦᱴᱟ ᱠᱷᱚᱱ ᱜᱩᱱ ᱢᱟᱱᱟᱣ ᱢᱟᱱᱚᱛᱟᱱ ᱠᱚ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱜᱚᱰ ᱡᱚᱦᱟᱨ ᱛᱟᱦᱮᱸᱭᱮᱱᱟ᱾ ᱟᱨ ᱛᱮᱦᱮᱧ ᱟᱵᱚ ᱢᱟᱨᱟᱝ ᱯᱮᱲᱟ ᱞᱮᱠᱟᱛᱮ ᱡᱟᱦᱟᱸᱭ ᱟᱵᱚ ᱵᱚᱱ ᱧᱟᱢ ᱟᱠᱟᱫᱮᱭᱟ ᱥᱩᱵᱳᱫᱷ ᱥᱚᱨᱠᱟᱨ ᱜᱚᱢᱠᱮ, ᱩᱱᱤ ᱦᱚᱸ ᱟᱹᱰᱤ ᱟᱹᱰᱤ ᱥᱟᱨᱦᱟᱣ, ᱡᱟᱛᱮ ᱦᱤᱡᱩᱜ ᱠᱟᱱ ᱫᱤᱱ ᱨᱮ ᱟᱨᱦᱚᱸ ᱟᱵᱚᱣᱟᱜ ᱞᱟᱦᱟᱱᱛᱤ ᱞᱟᱹᱜᱤᱫ ᱟᱵᱚ ᱟᱨᱦᱚᱸ ᱮᱴᱟᱜ ᱜᱟᱛᱟᱠ ᱨᱤᱱ ᱦᱚᱲ ᱠᱚᱦᱚᱸ ᱵᱚᱱ ᱢᱤᱫ ᱫᱟᱲᱮᱭᱟᱠᱚᱣᱟ, ᱚᱱᱟ ᱠᱷᱟᱹᱛᱤᱨ ᱵᱚᱱ ᱪᱮᱥᱴᱟᱭᱟ᱾ স্যার, অনেক অনেক ধন্যবাদ আপনাকে। আপনি আমাদের এখানে গৌরবান্বিত যে জায়গায় উপস্থিত হয়েছেন, আমি আপনাকে অনেক অনেক ধন্যবাদ জানাচ্ছি। ᱛᱮᱦᱮᱧ ᱤᱧ ᱢᱤᱫᱴᱟᱝ ᱚᱱᱚᱬᱦᱮᱧ ᱞᱟᱹᱭᱟ ᱟᱨ ᱚᱱᱟ ᱨᱮᱱᱟᱜ ᱚᱱᱩᱵᱟᱫ ᱛᱟᱦᱮᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱚᱠᱛᱚᱭ ᱠᱩᱞᱤ ᱠᱟᱱ᱾ ᱚᱠᱛᱚᱭ ᱠᱩᱞᱤ ᱠᱟᱱ, ᱟᱯᱮ ᱫᱚᱯᱮ ᱚᱠᱚᱭ ᱠᱟᱱ? ᱚᱰᱚᱠᱮᱱ 5G mobile, ᱫᱷᱟᱹᱨᱛᱤ ᱮᱸᱜᱮᱞ ᱠᱷᱚᱱ ᱩᱪᱟᱹᱲᱚᱜ ᱦᱚᱲ ᱠᱚ ᱫᱤᱞ᱾ ᱚᱠᱛᱚ ᱞᱟᱦᱟ ᱚᱠᱛᱮ ᱟᱯᱮ, ᱦᱚᱨ ᱨᱮᱯᱮ ᱛᱟᱲᱟᱢ ᱤᱠᱷᱟᱹᱱ ᱡᱚᱛᱟ, ᱵᱚᱦᱚᱜ ᱨᱮᱯᱮ ᱫᱤᱯᱤᱞ᱾ তার অনুবাদ, আমি কিছুদিন আগেই দিল্লি গিয়েছিলাম, আমি অনুবাদটা এখানে পড়ে শোনাচ্ছি। আর অনুবাদের নাম হচ্ছে Time is Asking, Who Are You? Time is asking, who are you? 5G mobile has arrived. People have started daring to leave the earth and live on another planet. While timing is moving forward, you walk on the road but carry your slippers on your head. Time is asking, who are you? People are boarding aeroplanes, everyone knows what is on the moon. While time is moving forward, you sleep in front of the stove and burn wood. Time is asking, who are you? People are using computers. Now studies are going on very fast. While time is moving forward, you still don't know how to write with a pen. Time is asking, who are you? The television is broadcasting news from all over the world. You are starting holding your stomach in hunger pangs. While time is moving forward, you have no way to go. Time is asking, who are you? Science is advanced too much. How now bones seen in X-ray. While time is moving forward, you sleeping like a Kumbhakarna. Time is asking, who are you? People cook rice with gas. Machine can do all kinds of work. While time is moving forward, you don't know what to do. Time is asking, who are you? Scientists invent bombs for war. Everyone dies instantly. While time is moving forward, you still bring your bow to wound. ᱟᱨ ᱢᱤᱫᱴᱟᱝ ᱚᱱᱚᱬᱦᱮ ᱫᱚ ᱦᱩᱭᱩᱜ ᱠᱟᱱᱟ ᱛᱤᱨᱞᱟᱹ ᱥᱟᱨᱦᱟᱣ᱾ ᱱᱚᱣᱟ ᱛᱤᱨᱞᱟᱹ ᱥᱟᱨᱦᱟᱣ ᱨᱮᱱᱟᱜ ᱚᱱᱚᱬᱦᱮ ᱦᱚᱸ ᱵᱟᱝᱞᱟ ᱛᱤᱧ ᱚᱱᱩᱵᱟᱫ ᱟᱠᱟᱫᱼᱟ᱾ ᱥᱟᱨ, এটা ᱛᱤᱨᱞᱟᱹ ᱥᱟᱨᱦᱟᱣ বাংলা ভাষায় আমি অনুবাদ করেছি। নাম হলো নারী সম্মান। আমি প্রশংসার পাত্র, আমি প্রশংসার দাবিদার। কেউ করুক কি না করুক, আমি অবশ্যই যোগ্য প্রশংসার। আত্মসম্মানে আমিও ভাগীদার। সম্মান জানাই নারী জাতি যার, সাধুবাদ জানানো অবশ্যই দরকার। আমিও চাই সফলতায় পুরস্কার। সময় চক্রে সক্রিয় আমি নিজ ভূমিকায়, দায়িত্বের সাথে কর্তব্য পালন করতে চাই। সিদ্ধান্তে পৌঁছানোর জন্য মতামত ভিত্তিতে রায়, আশা করি সুবিচার নিরপেক্ষ ন্যায়। আমার কাছে আছে ধর্ম, কর্ম, সংস্কৃতি, নৈতিক কাজ দ্বারাই সম্ভব সমাজের উন্নতি। আমি গতি, আমি প্রগতি, ইতি বৃতি বিবৃতি। শুনতে চাই ধন্যবাদান্তে সৌজন্যমূলক উক্তি। বাবার মর্জি, সন্তানের আর্জি, স্বামীর ভালোবাসা পূরণ করছি সশ্রদ্ধায়, দিয়েছি ভালোবাসা। আচার আচরণ, রীতিনীতি, ঐতিহ্য বজায় রেখে জীবনের পথ চলা চলছে অবিরাম অভিজ্ঞতা থেকে। ᱱᱚᱢᱚᱥᱠᱟᱨ, ᱡᱚᱦᱟᱨ᱾ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚ ᱱᱟᱯᱟᱭ ᱨᱮᱵᱚᱱ ᱛᱟᱦᱮᱱᱟ, ᱵᱩᱜᱤ ᱨᱮᱵᱚᱱ ᱛᱟᱦᱮᱱᱟ᱾ ᱡᱚᱦᱟᱨ᱾ প্রধান অতিথি এবং মঞ্চে এবং একই সঙ্গে মঞ্চের সামনে যারা আছেন, সবাইকে আমার আন্তরিক ধন্যবাদ, শুভেচ্ছা জানাই। এই অনুষ্ঠানে ঢুকে আমি দেখেছি নিজেকে খুব বেমানান মনে হচ্ছে। বেমানান এই অর্থে যে আমি সাঁওতালি ভাষা জানি না। বিশ্বব্যাপী একটা আগ্রাসন চলছে, ভাষার আগ্রাসন, জাতির আগ্রাসন। রাজনীতির কথা না হয় ছেড়েই দিলাম। সাঁওতালি ভাষা, যেটা ভারত ভূখণ্ডে জন্মগ্রহণ করে অন্তত আমার জানা উচিত ছিল। আমি সেই ভাষাকে জানার চেষ্টা করিনি, এই অপরাধ বোধ আমার ছিল। যখন এই হলের মধ্যে আমি প্রবেশ করেছি, তখন শুনেছি, শুনছি, এবং বাইরে যখন যাই, তখন ইংরেজির প্রতি একটা দুর্বার একটা আকর্ষণ আছে, হিন্দির প্রতি একটা দুর্বার আকর্ষণ আছে। আকর্ষণ থাকা উচিত ছিল সাঁওতালির প্রতি, যেহেতু আমাদের দেশের প্রাচীন ভাষার মধ্যে অন্যতম হচ্ছে সাঁওতালি ভাষা, একটা স্বনির্ভর ভাষা, যে ভাষা অন্যের উপরে নির্ভরশীল না হলেও চলে। কিন্তু সেই ভাষাকে বাদ দিয়ে আমরা অনুকরণ করতে চেয়েছি। সংস্কৃতিগত দিক থেকে আমরা সেই অনুকরণ করতে চেয়েছি। অন্য ভাষাভাষীর মানুষ, অন্য জাতি, অন্য জাতিসত্তাকে আমরা অনুকরণ করতে চাইছি। আমরা কখনো অনুকরণ বা অনুসরণ যাই বলি না কেন, আমরা সাঁওতালি ভাষাকে জানার চেষ্টা করিনি। কারণ সাঁওতালি ভাষা সে আগ্রাসনে বিশ্বাস করে না। যদি ইংরেজির মতো সে যদি আগ্রাসন করতে পারতো, যদি সে দখল করতে পারতো, হিন্দির মতো যদি দখল করতে পারতো, চেষ্টা করতো, সেও হয়তো ছড়িয়ে পড়তে পারতো। আমার ভাবতে ভালো লাগে, আমার পাশে একজন বসে বসে সাঁওতালি ভাষায় অনুবাদ করছে, সুখচাঁদ সোরেন, যার বই একটু আগে প্রকাশিত হলো, মাননীয় প্রধান অতিথি প্রকাশ করলেন। বসে বসে তিনি সাঁওতালি ভাষায় অনুবাদ করছেন, অন্যান্য ভাষা থেকে, বাংলা থেকে, ইংরেজি থেকে উনি সাঁওতালি ভাষায় অনুবাদ করছেন। আমার তখন লজ্জা করে, যেখানে আঞ্চলিক ভাষাগুলো হারিয়ে যাচ্ছে ভাষার আগ্রাসনে, সেখানে সাঁওতালি ভাষায়, সাঁওতালি ভাষার ছাত্রছাত্রীদের কাছে পঠন পাঠনের বইগুলো তুলে ধরার জন্য উনি সাঁওতালি ভাষায় অনুবাদ করছেন। আমি তার সহকর্মী, আমি লজ্জায় মুখটা নিচু করে বসে থাকি। আমি ভালো করে বাংলাও জানি না, আমি ভালো করে হিন্দিও বলতে পারি না, আমি ইংলিশও বলতে পারি না, সাঁওতালিও জানি না। তবে আজকে এখানে এসে সাঁওতালি ভাষা এবং তার সঙ্গে সংশ্লিষ্ট মানুষের যে সংস্কৃতি, এই সংস্কৃতিকে অনুধাবন করার চেষ্টা করছিলাম শুধু। পারিনি হয়তো অনেক কিছুই। সত্যি সত্যি, যে কথা বললেন কবি, আমি সত্যি সত্যি কবি নই। এখানে মাননীয় প্রধান অতিথি সুবোধ সরকার এর সামনেই বোধহয় কবি কথাটা বলতে আমার দ্বিধা আছে। আর পত্রিকার সম্পাদক আমি নই, কারণ পত্রিকার সম্পাদনা আমি সেই অর্থে করিনি। অন্যের সম্পাদিত পত্রিকায় আমি হয়তো লেখালেখি করেছি, দৈনিক পত্রপত্রিকায় হয়তো বা কখনো কখনো ভেতরের তাড়নায় লিখতে চেষ্টা করেছি, এই মাত্র। যাই হোক, সবাইকে ধন্যবাদ। সবাই আপনারা অনুষ্ঠানগুলো উপভোগ করুন, উপলব্ধি করুন। ধন্যবাদ সবাইকে। তিনি সাঁওতালি ভাষাকে নিয়ে তার সংক্ষিপ্ত বক্তব্য খুব সুন্দর করে আমাদের শোনালেন। অসংখ্য ধন্যবাদ স্যার। ᱰᱚᱠᱴᱚᱨ ᱰᱚᱢᱚᱱ ᱥᱟᱦᱩ ᱥᱩᱢᱤᱨᱟᱜ ᱥᱟᱭ ᱥᱮᱨᱢᱟ ᱡᱟᱱᱟᱢ ᱢᱟᱦᱟ ᱟᱠᱷᱲᱟ ᱨᱮ ᱢᱩᱱ ᱢᱟᱹᱪᱤ ᱨᱮ ᱫᱩᱲᱩᱵ ᱟᱠᱟᱱ ᱥᱟᱱᱟᱢ ᱠᱚᱜᱮ ᱤᱧᱟᱹᱜ ᱜᱚᱰ ᱡᱚᱦᱟᱨ, ᱟᱨ ᱥᱟᱢᱟᱝ ᱨᱮ ᱫᱩᱲᱩᱵ ᱟᱠᱟᱱ ᱥᱟᱱᱟᱢ ᱠᱚᱜᱮ, ᱢᱟᱨᱟᱝ ᱠᱚᱫᱚ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢᱤᱧ ᱪᱟᱞᱟᱣ ᱟᱠᱟᱱᱟ᱾ আর তার সাথে আজকের এই অনুষ্ঠানের প্রধান অতিথি হিসেবে যিনি উপস্থিত রয়েছেন, ওনাকে আমার শ্রদ্ধা প্রণাম। তার সাথে উপস্থিত আরও দুইজন বিশিষ্ট ব্যক্তিবর্গকে আমার প্রণাম, শ্রদ্ধা জানিয়ে আজকে ডোমন সাহু সমীর সম্পর্কে যে আলোচনা এতক্ষণ আমরা শুনলাম, সেই সম্পর্কেই কয়েকটি কথা বলার চেষ্টা করছি। আমরা জানি, সাহিত্য সমাজের দর্পণ। সাহিত্যের মধ্য দিয়েই আমাদের সমাজ, সংস্কৃতির যাবতীয় দিক উঠে আসে। তো 50-এর দশকের কবি ডোমন সাহু সমীর, উনি যে সমস্ত লেখালেখনিগুলো লিখে গিয়েছেন, সেগুলো আমরা এত দশক পরেও আজকে আমরা সেটা উপলব্ধি করতে পারছি যে সাঁওতালি সমাজকে ঘিরে সুখ দুঃখের কথা, সাঁওতালি সংস্কৃতির কথা, সাঁওতালি সমাজ জীবনের যে সকল সমস্যার দিকগুলো রয়েছে, সমস্ত কিছু তিনি তার লেখালেখনির মধ্যে তুলে ধরেছেন। উনি তো কেবলমাত্র যে ᱚᱱᱚᱲᱤᱭᱟᱹ ᱵᱟ ᱚᱱᱚᱞᱤᱭᱟᱹ ᱵᱟᱝ ᱛᱟᱦᱮᱸ ᱠᱟᱱᱟ, ᱚᱱᱟ ᱥᱟᱶᱛᱮ ᱠᱷᱚᱸᱫᱽᱨᱚᱫᱤᱭᱟᱹ, ᱥᱟᱥᱟᱯᱲᱟᱣᱤᱡ ᱞᱮᱠᱟᱛᱮ ᱩᱱᱤ ᱫᱚ ᱛᱟᱦᱮᱸ ᱠᱟᱱᱟᱭ᱾ ᱡᱷᱟᱲᱠᱷᱚᱸᱰ ᱯᱚᱱᱚᱛ ᱨᱮᱭᱟᱜ ᱯᱟᱱᱰᱟ ᱟᱛᱳ ᱨᱮ ᱩᱱᱤ ᱫᱚ ᱡᱟᱱᱟᱢ ᱞᱮᱱᱟᱭ᱾ ᱛᱚ ᱦᱩᱰᱤᱧ ᱠᱷᱚᱱ ᱜᱮ ᱚᱞᱚᱜ ᱯᱟᱲᱦᱟᱜ ᱨᱮ ᱩᱱᱤ ᱫᱚ ᱢᱮᱫᱷᱟᱵᱤ ᱛᱟᱦᱮᱸ ᱠᱟᱱᱟᱭ ᱮᱵᱚᱝ ᱚᱱᱟ ᱞᱮᱠᱟᱛᱮ ᱯᱚᱨᱚᱵᱚᱨᱛᱤ ᱠᱟᱞ ᱨᱮᱦᱚᱸ ᱚᱸᱰᱮ ᱧᱮᱞ ᱟᱠᱟᱱᱟ ᱡᱮ ᱵᱷᱟᱜᱚᱞᱯᱩᱨ ᱵᱤᱨᱫᱟᱹᱜᱟᱲ ᱠᱷᱚᱱ ᱟᱭᱢᱟ ᱰᱤᱜᱽᱨᱤ ᱦᱚᱸ ᱩᱱᱤ ᱫᱚ ᱦᱟᱢᱮᱴ ᱟᱠᱟᱫᱟᱭ᱾ ᱟᱨ ᱚᱱᱟ ᱥᱟᱶᱛᱮ 1944 ᱥᱟᱞ ᱨᱮ ᱩᱱᱤ ᱫᱚ ᱥᱟᱱᱛᱟᱞ ᱯᱚᱨᱜᱚᱱᱟ ᱰᱮᱯᱩᱴᱤ ᱠᱚᱢᱤᱥᱚᱱᱟᱨ ᱚᱯᱷᱤᱥ ᱨᱮ ᱠᱚᱨᱚᱱᱤᱠ ᱞᱮᱠᱟᱛᱮ ᱠᱟᱹᱢᱤ ᱮᱛᱚᱦᱚᱵ ᱞᱮᱫᱟᱭ᱾ ᱟᱨ ᱯᱚᱨᱚᱵᱚᱨᱛᱤ ᱠᱟᱞ ᱨᱮ ᱟᱨᱚ ᱚᱱᱟ ᱛᱟᱭᱚᱢ ᱧᱮᱞ ᱟᱠᱟᱱᱟ ᱩᱱᱤ ᱦᱚᱲ ᱥᱚᱝᱵᱟᱫ ᱯᱚᱛᱨᱤᱠᱟ ᱚᱱᱟ ᱛᱟᱞᱟᱛᱮ, ᱠᱷᱚᱵᱚᱨ ᱥᱚᱝᱵᱟᱫ ᱛᱟᱞᱟᱛᱮ ᱟᱭᱢᱟ ᱩᱱᱤᱭᱟᱜ ᱚᱞ ᱯᱩᱛᱷᱤ ᱠᱚ, ᱚᱱᱟ ᱠᱚ ᱟᱭᱢᱟ ᱚᱞ ᱚᱱᱟ ᱠᱷᱚᱵᱚᱨ ᱥᱟᱠᱟᱢ ᱛᱟᱞᱟᱛᱮ ᱯᱟᱥᱱᱟᱣ ᱟᱠᱟᱱᱟ᱾ ᱚᱱᱟ ᱥᱟᱶᱛᱮ ᱟᱭᱢᱟ ᱜᱟᱹᱠᱷᱩᱲᱟᱱ ᱚᱱᱚᱞᱤᱭᱟᱹ, ᱚᱱᱚᱲᱤᱭᱟᱹ ᱩᱱᱠᱩ ᱦᱚᱸ ᱚᱱᱟ ᱦᱚᱲ ᱥᱚᱝᱵᱟᱫ ᱯᱚᱛᱨᱤᱠᱟ ᱛᱟᱞᱟᱛᱮ ᱟᱠᱚᱣᱟᱜ ᱚᱞ ᱠᱚ ᱥᱚᱫᱚᱨᱮᱫ ᱛᱟᱦᱮᱸᱫ᱾ ᱟᱨ ᱚᱱᱟᱨᱮ ᱡᱟᱦᱟᱸ ᱧᱮᱞ ᱟᱠᱟᱱᱟ ᱡᱮ ᱟᱵᱚ ᱥᱟᱶᱛᱟ ᱨᱮ ᱦᱩᱞ ᱢᱩᱱᱰᱟ, ᱡᱮᱢᱚᱱ ᱚᱱᱟ ᱚᱱᱟ ᱠᱷᱚᱵᱚᱨ ᱥᱟᱠᱟᱢ ᱛᱟᱞᱟᱛᱮ ᱡᱮ ᱡᱟᱦᱟᱸ ᱠᱚᱭ ᱚᱞ ᱟᱠᱟᱫᱟᱭ ᱰᱚᱢᱚᱱ ᱥᱟᱦᱩ ᱥᱚᱢᱤᱨ, ᱵᱩᱞ ᱢᱩᱱᱰᱟ, ᱢᱟᱛᱟᱞ, ᱱᱚᱣᱟ ᱠᱚ ᱡᱮ ᱚᱞ ᱩᱱᱤ ᱚᱞ ᱟᱠᱟᱫ ᱠᱟᱹᱦᱱᱤ ᱠᱚ, ᱚᱱᱟ ᱠᱟᱹᱦᱱᱤ ᱛᱟᱞᱟᱛᱮ ᱟᱵᱚᱣᱟᱜ ᱥᱚᱢᱟᱡᱽ ᱥᱟᱶᱛᱟ ᱨᱮ ᱡᱟᱦᱟᱸ ᱠᱚ ᱟᱸᱡᱷᱟᱴ ᱠᱚ ᱢᱮᱱᱟᱜᱼᱟ, ᱚᱱᱟ ᱠᱚ ᱨᱟᱠᱟᱵ ᱟᱠᱟᱫᱟᱭ ᱩᱱᱤ᱾ ᱪᱮᱫ ᱞᱮᱠᱟ ᱟᱵᱚ ᱧᱮᱞ ᱟᱠᱟᱱᱟ ᱡᱮ ᱦᱟᱺᱰᱤ ᱯᱟᱹᱣᱨᱟᱹ ᱱᱚᱣᱟ ᱫᱚ ᱟᱵᱚ ᱥᱟᱶᱛᱟ ᱥᱟᱢᱟᱝ ᱥᱮᱫ ᱚᱱᱟ ᱠᱷᱟᱹᱛᱤᱨ ᱵᱟᱭ ᱞᱟᱦᱟ ᱫᱟᱲᱮᱭᱟᱜ ᱠᱟᱱᱟ᱾ ᱛᱚ ᱦᱟᱺᱰᱤ ᱯᱟᱹᱣᱨᱟᱹ ᱠᱷᱟᱹᱛᱤᱨ ᱛᱮ ᱟᱹᱰᱤ ᱡᱩᱣᱟᱹᱱ ᱠᱚ ᱟᱠᱚᱣᱟᱜ ᱪᱟᱹᱠᱨᱤ ᱦᱚᱸ ᱩᱱᱠᱩᱣᱟᱜ ᱫᱚ ᱟᱫᱮᱜᱼᱟ ᱠᱚ᱾ ᱦᱮᱸ, ᱛᱚ ᱟᱨᱦᱚᱸ ᱧᱮᱞᱚᱜ ᱠᱟᱱᱟ ᱥᱩᱫᱷᱩ ᱢᱟᱛᱨᱚ ᱚᱞᱚᱜ ᱯᱟᱲᱦᱟᱜ ᱥᱮᱬᱟ ᱠᱟᱛᱮ ᱪᱟᱹᱠᱨᱤ ᱫᱚ ᱠᱤᱱᱛᱩ ᱢᱩᱞ ᱩᱫᱽᱫᱮᱥᱥᱚ ᱵᱟᱝ ᱠᱟᱱᱟ᱾ ᱚᱱᱟ ᱥᱟᱶᱛᱮ ᱥᱚᱢᱟᱡᱽ ᱥᱚᱝᱥᱠᱟᱨ ᱨᱮᱭᱟᱜ ᱱᱟᱱᱟᱱ ᱠᱟᱹᱢᱤ ᱦᱚᱨᱟ ᱠᱚᱦᱚᱸ ᱜᱟᱱᱚᱜᱼᱟ᱾ ᱱᱚᱣᱟ ᱨᱮᱭᱟᱜ ᱪᱤᱛᱟᱹᱨ ᱦᱚᱸ ᱩᱱᱤ ᱫᱚ ᱱᱚᱣᱟ ᱵᱷᱟᱹᱵᱤᱛ ᱧᱟᱢ ᱞᱮᱫᱟᱭ, ᱱᱚᱣᱟ ᱨᱮᱭᱟᱜ ᱪᱤᱛᱟᱹᱨ ᱦᱚᱸ ᱟᱡᱟᱜ ᱚᱞ ᱵᱤᱞ ᱛᱟᱞᱟᱛᱮ ᱥᱚᱫᱚᱨ ᱟᱠᱟᱫᱟᱭ᱾ ᱟᱨ ᱡᱤᱭᱚᱱ ᱨᱮᱭᱟᱜ ᱥᱩᱠ ᱫᱩᱠ ᱠᱟᱛᱷᱟ ᱠᱚ ᱥᱟᱱᱟᱢ ᱜᱮ ᱟᱡᱟᱜ ᱚᱱᱚᱬᱦᱮ ᱛᱟᱞᱟᱛᱮ ᱯᱷᱩᱴᱮᱞ ᱨᱟᱠᱟᱵ ᱟᱠᱟᱱᱟ᱾ ᱟᱡᱟᱜ ᱡᱮ ᱚᱱᱚᱞ ᱥᱩᱠ ᱫᱩᱠ ᱜᱟᱞᱢᱟᱨᱟᱣ ᱛᱟᱞᱟ ᱛᱮᱵᱚᱱ ᱧᱟᱢ ᱟᱠᱟᱫᱼᱟ᱾ ᱤᱧ ᱢᱟᱲᱟᱝ ᱡᱟᱦᱟᱸᱭ ᱠᱚᱠᱚ ᱜᱟᱞᱢᱟᱨᱟᱣ ᱟᱠᱟᱫ, ᱩᱱᱠᱩ ᱴᱷᱮᱱ ᱠᱷᱚᱱ ᱜᱮ ᱢᱚᱴᱟᱢᱩᱴᱤ ᱡᱟᱭ ᱱᱚᱰᱮᱧ ᱵᱟᱰᱟᱭ ᱧᱟᱢ ᱠᱮᱫᱟ ᱡᱮ ᱥᱩᱠ ᱫᱩᱠ, ᱡᱤᱭᱚᱱ ᱨᱮᱭᱟᱜ ᱡᱮ ᱥᱩᱠ ᱫᱩᱠ, ᱥᱩᱠ ᱫᱚ ᱚᱠᱟᱨᱮ ᱢᱮᱱᱟᱜᱼᱟ ᱥᱮ ᱫᱩᱠ ᱫᱚ ᱚᱠᱟᱨᱮ ᱢᱮᱱᱟᱜᱼᱟ, ᱱᱚᱣᱟ ᱨᱮᱫᱚ, ᱱᱚᱣᱟ ᱫᱚ ᱢᱩᱞᱚᱛᱚ ᱢᱚᱱᱮ ᱨᱮᱜᱮ ᱢᱮᱱᱟᱜᱼᱟ᱾ ᱢᱚᱱᱮ ᱨᱮᱭᱟᱜ ᱥᱚᱱᱛᱩᱥᱴᱤ ᱨᱮᱜᱮ ᱢᱩᱞᱚᱛᱚ ᱥᱩᱠ ᱫᱤᱭᱮ ᱫᱩᱠ ᱨᱮᱭᱟᱜ ᱥᱟᱱᱟᱢᱟᱜ ᱵᱚᱱ ᱧᱟᱢᱟ ᱚᱱᱟ ᱢᱚᱱᱮ ᱨᱮᱜᱮ᱾ ᱱᱚᱣᱟ ᱡᱤᱭᱚᱱ ᱨᱮᱭᱟᱜ ᱥᱟᱱᱟᱢ ᱠᱚ ᱠᱟᱛᱷᱟ ᱜᱮ ᱩᱱᱤ ᱫᱚ ᱛᱩᱞᱟᱹᱣ ᱨᱟᱠᱟᱵ ᱟᱠᱟᱫ᱾ আর তার সাথে সাথে আমরা যেটা দেখছি যে হিন্দি এবং সাঁওতালি এই দুই ভাষা তুলনামূলক আলোচনার মধ্য দিয়ে যে গবেষণামূলক কাজ, সেটাও ডমন সাহু সমীর ওনার লেখালেখির মধ্যে, ওনার গবেষণার মধ্যে তুলে ধরেছেন, যেটা সাঁওতালি ভাষাকে একটা অন্যরকম মর্যাদা দান করেছে। ব্যাকরণ গত আলোচনা বা শব্দকোষ, যেগুলো হচ্ছে একটা ভাষাকে সমৃদ্ধ করে, সেই সকল দিক দেখেছি আমরা ডমন সাহু সমীর ওনার লেখালেখনির মধ্য দিয়ে তুলে ধরেছেন আমাদের সমাজ, সংস্কৃতি, আমাদের সাঁওতালি ভাষার জন্য ওনার যথেষ্ট অবদান রয়েছে। তার জন্য আজকে এমন একটা দিনে আমি আমার শ্রদ্ধার্ঘ্য অর্পণ করছি। আবার উপস্থিত সবাইকে যথাযোগ্য ধন্যবাদ জানিয়ে আমার এই ক্ষুদ্র বক্তব্য এখানে শেষ করছি। নমস্কার। মাননীয় প্রফেসর সুবোধ, তিনি তার পরিচয় বলতে হয়তো এই মুহূর্তে, এই সংক্ষিপ্ত মুহূর্তে শেষ হবে না। তিনি মূলত আধুনিক কবি। তার প্রথম কবিতার বই প্রকাশিত হয় 70 দশকে। এই পর্যন্ত প্রায় 20টির মতো তিনি বই লিখেছেন, বেশ কিছু পুরস্কার। এবং তার কবিতা শুধু এই ভারতে নয়, দেশ বিদেশ বিভিন্ন জায়গায় তার কবিতা নিয়ে চর্চা হয়। তিনি বর্তমানে ভাষানগর পত্রিকার সম্পাদক। তার যে সমস্ত 20টির বেশি গ্রন্থ রয়েছে, কাব্যগ্রন্থ রয়েছে, তার মধ্যে কবিতা একা নগরগামী 1988 সালে প্রকাশিত হয়েছে, রাজনীতি করবেন না 1997 সালে, ভালো জায়গাটা কোথায় 2001 সালে, জেরুজালেম থেকে মেদিনীপুর 2001 সালে, সব রাস্তা রোমে যায় না 2001 সালে, কাল্লু 2003 সালে, মণিপুরের মা 2005 সালে, যা উপনিষদ তাই কোরান 2006 সালে, প্রতিবাদের কবিতা 2007 সালে। এছাড়াও তিনি তার ডক্টর ডোমান সাহু সমীর রীতিনীতি সাঁওতালি ভাষায় তিনি আহরণ করেন, ইন্ট্রোডিউস করেছিল। এবং ডোমান সাহু সমীর হচ্ছে একমাত্র প্রথম মঞ্চে যেসব গুণী মানুষ, কবি লেখক বসে আছেন, তাদের সবাইকে আমার সম্মান, আমার শ্রদ্ধা। এবং সামনে আপনারা যারা এই সারা ভারতের, বিশেষ করে পশ্চিমবঙ্গের, পশ্চিমবাংলার যারা সাঁওতালি লেখক এবং এই যে আপনাদের যে সংগঠন, এই সংগঠনের পক্ষ থেকে আপনারা যারা সবাই উপস্থিত হয়েছেন আজকে, তাদের সবাইকে আমি আরও একবার আমার অভিনন্দন, আমার শুভেচ্ছা এবং ভালোবাসা জানিয়ে আমি দু একটা কথা বলার চেষ্টা করছি। প্রথমেই ক্ষমা চেয়ে নিই যে খুব ভালো হতে পারতো যদি আমি সাঁওতালি বলতে পারতাম, কারণ আপনারা অনেকেই বাংলা বলছেন, এটা তো আমারও উচিত ছিল। অন্তত কিছু দু একটা কথা সাঁওতালিতে যদি বলতে পারতাম, তাহলে আমি নিজেকে সম্মানিত বোধ করতাম আরো বেশি। আজকে ডক্টর ডোমন সাহু, যাকে সমীর বলা হয়, তার শতবর্ষকে স্মরণে রেখে আপনারা যে এই আয়োজন করেছেন, এই মহতী আয়োজনকে আমি সত্যি সত্যি কুর্নিশ জানাই যে বিভিন্ন জায়গা থেকে আপনারা আসতে পেরেছেন। এটাই হচ্ছে সবচেয়ে বড় কথা। এরকম নয় যে কোনো একটা ভৌগোলিক সীমারেখার মধ্যে থেকে আপনারা এসেছেন। আপনারা এই ছড়িয়ে পড়া সাঁওতালি ভাষাটা তো ছড়িয়ে পড়েছে, এমন একটি ভাষা যে ভাষাকে প্রকৃত অর্থে বলা যায় একেবারে একজন ভাষাবিদের মতামত অনুসারে আমি বলছি যে সাঁওতালি ভাষা হচ্ছে আসলে প্রকৃত আন্তর্জাতিক ভাষা। আন্তর্জাতিক মানেই কিন্তু ইউরোপ আমেরিকা নয়। ওরা যেমন ইউরোপ আমেরিকার কথায় কথায় দেখায়, আমরা কিন্তু আমাদের চারপাশে যে দেশগুলো রয়েছে সেটা নিয়েও আন্তর্জাতিকতা তৈরি হয়। সুতরাং এই ভাষা আজকে আপনি বাংলাদেশে যান, আজকে ভুটানে যান, আপনি নেপালে যান, এই যে শুধুমাত্র প্যান ইন্ডিয়ান নয়, অর্থাৎ ভারতবর্ষে ছড়িয়ে পড়া একটি ভাষা নয়, এর থেকেও বড় কথা যে এটি সম্পূর্ণভাবে সাউথ এশিয়ান ল্যাঙ্গুয়েজের মধ্যে পড়ে। অর্থাৎ এই যে দক্ষিণ ভারতীয় ভাষাগুলো রয়েছে, যে ভাষাগুলোর কথা আমরা বারবার শুনতে পাই বিভিন্ন জায়গায়, সাঁওতালি তার মধ্যে অত্যন্ত উল্লেখযোগ্য একটি ভাষা। সুতরাং সেই দিক থেকে আমি আবারও বলছি যে সাঁওতালি কিন্তু প্রকৃতপক্ষে একটি আন্তর্জাতিক ভাষার নাম। এই ভাষা পশ্চিমবঙ্গে এবং সারা ভারতবর্ষে যেহেতু রয়েছে, আপনারা জানেন, যখন সাহিত্য একাডেমির সভাপতি ছিলেন কবি সুনীল গঙ্গোপাধ্যায়, আপনারা তার লেখা অনেকে পড়েছেন। কবি সুনীল গঙ্গোপাধ্যায় প্রস্তাব দিয়েছিলেন সাহিত্য একাডেমির মিটিংয়ে, সাহিত্য একাডেমির সর্বভারতীয় যে এক্সিকিউটিভ কাউন্সিল মিটিং হয়, সেই মিটিংয়ে প্রথম প্রস্তাব দিয়েছিলেন যে এইট শিডিউল, অর্থাৎ ভাষাকে নিয়ে যে ভারত সরকারের যে নথিভুক্তিকরণ যে পদ্ধতি হয়, রেজিস্ট্রেশন যে পদ্ধতি হয়, স্বীকৃতি জানাবার যে একটা পদ্ধতি হয়, সেই পদ্ধতিতে আপনারা তখন অত্যন্ত আসাম তোলপাড় হয়ে যাচ্ছে আন্দোলনে, সেই সময় বোরো ভাষা এবং আমাদের এখান থেকে সাঁওতালি ভাষা, এই দুটি ভাষার প্রস্তাব তিনি দেন এবং বলেন যে এই দুটি ভাষাকে ভারত সরকার যদি তাদের এইট শিডিউল তাতে যদি অন্তর্ভুক্ত করে, তাহলে এটার অত্যন্ত গুরুত্বপূর্ণ একটা কাজ হবে। এবং তাই হলো, এই সিদ্ধান্ত বলবৎ হলো। এবং এটা খুব আনন্দের ব্যাপার যে আপনারা জানেন, প্রতি বছর এখন সাঁওতালি ভাষাতে সাহিত্য একাডেমির পুরস্কার দেওয়া হয়। সেটা যেমন বাংলা ভাষাতে দেওয়া হয়, অসমিয়াতে দেওয়া হয়, মারাঠিতে দেওয়া হয় এবং আরও অন্যান্য অনেকগুলো ভাষাতে, 24টা ভাষা সব মিলে। এই 24টা ভাষায় সাহিত্য একাডেমি, যেটা সম্পূর্ণভাবে ভারত সরকারের মিনিস্ট্রি অফ কালচার, এই মন্ত্রণালয়ের দ্বারা, কি বলবো, তাদের দায়িত্বে বা তারাই পরিচালনা করেন। যদিও সাহিত্য একাডেমির একটা নিজস্বতা আছে, নিজস্ব, যেটাকে আমরা সাহিত্য শাসন বলি। তো এই ভাষাটার যে এই আধুনিক ইতিহাস, তার থেকেও বড় কথা যে আমার খুব মনে পড়ে, ছোটবেলায় আমাদের বাড়িতে, আমাদের ছোট্ট শহরে, সেখানে, আমি কলকাতায় জন্মাইনি, কলকাতা থেকে অনেক দূরে একটি শহরে, ছোট্ট শহর, সেখানে আমি ছোটবেলায় সাঁওতালি ভাষা শুনতে পেতাম, ঠিক পাশের বাড়িতে। তো আমি তাদের মুখ থেকে এমনকি সাঁওতালি ভাষার কবিতা পর্যন্ত শুনেছি, তারই মুখ থেকে। এই যে শুনতে, শোনা, এটা এই শোনার মধ্যে সে খুব বাংলা ভালো বলতো, কিন্তু তার মাতৃভাষা হচ্ছে সাঁওতালি। এইখানে আমার একটা কথা বলার আছে, এটা আপনারা একটু মন দিয়ে শুনুন। এই যে আমার ভাষা, মাতৃভাষা বাংলা, এবং যার কাছে প্রথম আমি সাঁওতালি শুনেছিলাম, যে শুনতে কেমন লাগে একটা ভাষা, আপনি নাই জানতে পারেন, পৃথিবীর অজস্র ভাষা, সেগুলো কি আমরা জানি? জানি না। কিন্তু প্রাথমিক কৌতূহল হচ্ছে ভাষাটা শুনি তো কিরকম লাগে শুনতে। এটা দেখবেন প্রত্যেকটা মানুষের মধ্যেই কৌতূহল আছে। আপনি যদি এখন জাপানে যান বা একজন জাপানিজ যদি এই মঞ্চে এসে বসেন, আপনি সবার আগে শুনতে চাইবেন দেখি তো জাপানিজ, তো জাপানিজ টেলিভিশনে শুনেছেন, তো হয়তো আপনি চাইবেন দেখি তো বলুক তো একটু শুনি তো। এই যে ভাষা মানুষ শুনতে ভালোবাসে। আচ্ছা, আপনি সাঁওতালি ভাষায় একটা গান গেয়ে শোনান তো, এটা খুব কৌতূহল তৈরি করে। আমরা যখন দূরে যাই তখন একটা রবীন্দ্রনাথের নাম এত শুনেছি, একটা রবীন্দ্রনাথের দুকলি গান গেয়ে শোনান তো, এটা সবাই বলে। কেন বলে? মানুষ কৌতূহল বশত শুনতে চায় কানে কিরকম লাগে ভাষাটা, কানে কিরকম লাগে এর উপরে অনেক কিছু নির্ভর করে। আপনি হয়তো কানে এমন ভালো লেগে গেল যে আপনি ভাষাটা শিখতে শুরু করে দিলেন। এই যে মাতৃভাষা কথাটা বলছিলাম, এটা ভীষণ গুরুত্বপূর্ণ এই কারণে যে আমি তো আমার বাংলা ভাষা, আমার মাতৃভাষা তাকে বলছি, আর সে তার মাতৃভাষা সাঁওতালিতে আমাকে একটা কবিতা শোনাচ্ছে ছোটবেলায়। দুজনের মাতৃভাষা দুটো, তবু একজনার একজন যেহেতু বাংলাটা জানে, দুজনের মধ্যে একটা কমিউনিকেশন হচ্ছে। এই কমিউনিকেশন হওয়ার নামই হচ্ছে অনুবাদ। একটা মাতৃভাষা থেকে আর একটা মাতৃভাষায় অনুবাদ হয়, একটা ভাষা থেকে আর একটা ভাষায় অনুবাদ হয়, নিরন্তর সারা পৃথিবী জুড়ে অনুবাদ হয়ে চলেছে। সান্তালি কবিতা, সান্তালি গল্প, সান্তালি উপন্যাস অনুবাদ হয়ে চলেছে। যেরকম এই মুহূর্তে আজকে যে এই বইটি উদ্বোধন বা এখানে রিলিজ করা হলো, এই বইটি দি অ্যালকেমিস্ট, বিখ্যাত একটি বই, যে বইটি সারা পৃথিবীতে প্রায় কয়েক মিলিয়ন কপি বিক্রি হয়েছে এবং প্রায় 85টি ভাষায় অনুদিত হয়েছে যে উপন্যাস, সেই তালিকায় আজকে থেকে সংযোজিত হলো। আমার খুব ভালো লাগবে যদি কেউ পাওলো কোহেলোকে ইমেল করে জানান, তিনি থাকেন সেই ব্রাজিলে, যে তোমার উপন্যাস আজকে সাঁওতালি ভাষায় অনুদিত হলো। এর থেকে গর্বের আর কি হতে পারে? আমার তো মনে হয় পাওলো কোহেলো অত্যন্ত রোমাঞ্চিত বোধ করবেন যে তার অনেক ভারতীয় ভাষায় হয়েছে অনুবাদ, বাংলা ভাষাতেও হয়েছে অ্যালকেমিস্টের অনুবাদ, বাংলাদেশ থেকে হয়েছে, কিন্তু তার উপন্যাস, এই পৃথিবী বিখ্যাত উপন্যাসটি যে সাঁওতালি ভাষা থেকে অনুবাদ হলো, সেটার জন্য আমি ব্যক্তিগতভাবে যদি কখনো এর মধ্যে তাকে কোনো ইমেল করি, আমি অবশ্যই বইটার ছবি তুলে পাঠাবো যে দেখো, সাঁওতালি ভাষায় তোমার অনুবাদ হয়েছে। অনুবাদ হওয়া মানে পাওলো কোহেলো লেখক হিসেবে ব্রাজিলের লেখক, পর্তুগিজ ভাষার লেখক, ব্রাজিলের যে পর্তুগিজ, সেইখানকার একজন লেখক আপনার বাড়ির পাশে নতুন জন্ম নিল। অর্থাৎ একটা বই যদি অনুবাদ হয় আর একটা ভাষায়, তিনি নতুন করে সেই লেখক জন্ম নেন। আমার কবিতা যদি আপনারা কেউ অনুবাদ করেন, কেউ কেউ করেছেন অনুবাদ, সেই অনুবাদের বই যদি সাঁওতালি ভাষায় পাওয়া যায়, আমি নিজেকে গর্বিত বোধ করবো। আমি বুঝবো যে সাঁওতালি ভাষাতেও সুবোধ সরকার বলে একজন লেখক আছে। এটাই হচ্ছে আনন্দ। এই আনন্দ মাতৃভাষায় লিখেও এই আনন্দ পাওয়া যায়। যে মাতৃভাষার কথা বলছিলাম, আজকে সাঁওতালি মাতৃভাষা, এই ভাষা বলতে পারে মানে উইকিপিডিয়ার সমস্ত তথ্য ঠিক নয়, আপনারা অনেকে জানেন। আমি এক্ষুনি উইকিপিডিয়া চেক করলাম, কিন্তু আমার দুপাশে যারা বসে রয়েছেন গুণী মানুষ, তাদের মুখ থেকেও আমি শুনে নিয়েছি এক ফাঁকে যে সাঁওতালি বলতে পারে প্রায় 1 কোটি মানুষ। উইকিপিডিয়াতে তথ্যটা কিছুটা কমিয়ে দেওয়া আছে, ওটা অনেক আগের করা তো, সেটার জন্য হয়তো কমিয়ে দেওয়া আছে। 6 মিলিয়ন, 7 মিলিয়ন, এইসব হিসেব দেয় ওরা, তাও প্রায় কোটির কাছে, হয়তো এটা আপডেট করলে কোটি হয়ে যাবে। যাদের যে মাতৃভাষা 1 কোটি মানুষের মাতৃভাষা, 1 কোটি মানুষ মাতৃভাষা মানে নির্ভুলভাবে সে সাঁওতালিটা বলতে পারে, তার ভিতর থেকে বলতে পারে, তার হৃদয় থেকে বলতে পারে, এর থেকে বড় ঘটনা আর কিছু হতে পারে না। এটা শেখানো ভাষা নয়, চাপিয়ে দেওয়া ভাষা নয়, এটা একেবারে তার অন্তরের ভাষা, তার মায়ের ভাষা, যে ভাষায় সে বড় হয়েছে, যে ভাষায় সে পড়াশোনা করছে, যে ভাষায় সে একজন মানুষের সঙ্গে আরেকজন মানুষের কমিউনিকেশন হচ্ছে, সেই ভাষাটা তার অন্তরের ভাষা, সেটা সাঁওতালি ভাষা। আমার মনে হয় সত্যিকারের মাতৃভাষা বলতে যেটা বোঝায়, যেমন সাঁওতালি, যেমন ধরুন বাংলা, বা যেমন ধরুন ওড়িয়া, এই ভাষাগুলোর পাশাপাশি যেহেতু আমি সাঁওতালিকে বারবার বলছি গুরুত্বপূর্ণ মাতৃভাষা হিসেবে, এই কারণে যে এই তো দুদিন আগে আপনারা জানেন যে বিশ্ব কবিতা দিবস চলে গেল, সারা বিশ্বের ভাষা এবং কবিতা নিয়ে একটা দিন। তো আমার মনে হয় যে ভারতবর্ষে, আমি নাম করছি না কোন কোন ভাষা, এমন এমন ভাষা আছে যা অত্যন্ত বিখ্যাত ভাষা, আপনারা একটু চোখ কান মুখ খুলে রাখলেই বুঝতে পারবেন যে ভাষাগুলো হচ্ছে জোর করে চাপিয়ে দেওয়া মানুষের ওপর, এবং সেই জোর করে চাপিয়ে দেওয়া ভাষাকে, আমি কোনো ভাষার নিন্দে করছি না, প্রতিটা ভাষা তা যত ছোটই হোক বড়ই হোক, আসলে ভাষা ছোট হয় না বড় হয় না, ভাষা সব সমান। কেন বলছি এই কথা? আমি 40 বছর ইংরেজি পড়িয়েছি এই পাশে, 40 বছর ইংরেজি পড়িয়ে আমার ছেলে মেয়েদের, আমার ছাত্রছাত্রীরা বিভিন্ন কলেজ বিশ্ববিদ্যালয়ে পড়ায়, বিদেশেও পড়ায়। আমি তাদেরকে একটা কথা ক্লাসে গিয়ে বলেছিলাম যে যখন বলতাম, যখন শেক্সপিয়ার ইংল্যান্ডে তার নাটকগুলো লিখছেন, ম্যাকবেথ লিখছেন, হ্যামলেট লিখছেন, যখন লিখছেন তখন ইংল্যান্ড একটি বর্বর জাতি, যাদের রেনেসাঁর প্রয়োজন হয়েছিল, যাদের নবজাগরণের প্রয়োজন হয়েছিল। আর শেক্সপিয়ার যাদের জন্য নাটক লিখতেন তারা কজন? সামান্য কয়েকজন। তার সামনে 1 কোটি মানুষ ছিল না। আমরা তো ধনী সাঁওতালি ভাষার জন্য। শেক্সপিয়ার ধনী ছিলেন না তখন, ধনী করেছেন নিজেকে এবং জাতিকে। কিভাবে? তার নাটক দেখতে আসতো যারা, এবং ওই একটা, তখন তো একটা আইল্যান্ড, এই একটা দ্বীপের মধ্যে সামান্য কয়েক লক্ষ মানুষ যারা ইংরেজিটা শুনে বুঝতে পারে বা বলতে পারে, তখন ইংরেজি ভাষা ইংরেজি ভাষার মতো কৌলীন্য পায়নি। একটা ছোট জায়গায় কয়েক লক্ষ মানুষের বসবাস, সেইখান থেকে একটা ভাষা উঠে দাঁড়িয়েছে এবং তাদের আধুনিক সময়, বিশেষ করে গত 300-400 বছরের ইতিহাস যেহেতু অত্যন্ত বর্বরের ইতিহাস, তারা অন্যের ওপরে অধিকার এবং তাদের হেজিমনি অর্থাৎ তাদের আধিপত্য বিস্তার করেছে আমাদের উপর, যেরকম ভাবে 250 বছর ধরে করেছে। এইখানেই তারা এই কলেজ স্ট্রিটে দাঁড়িয়ে আছেন, এখানে দাঁড়িয়ে তারা অনেক ছড়ি ঘুরিয়েছেন, অনেককে মেরেছেন, অনেককে পিটিয়েছেন। এই সামনেই কলেজগুলো রয়েছে, তাদের ইতিহাস আপনারা শুনলেই বুঝতে পারবেন, জানেনও আপনারা। তো এই তারা ভাষা চাপিয়েছে, শুধু আমাদের এখানে নয়, বিভিন্ন দেশে গিয়ে ভাষা চাপিয়েছে এবং তার ফলে ইংরেজি ভারতবর্ষের এমন একটা পরিস্থিতি তৈরি হয় যে ইংরেজি ভারতবর্ষের 24টা ভাষার মধ্যে একটি ভাষা এবং ঘটনা হচ্ছে এই যে আমরা ইংরেজি ছাড়া চলতে পারি। এই জায়গায় যদি আপনি ভাবেন যে এই আধুনিক ইতিহাসের পটভূমিকায় যদি ভাবেন, আমি বলবো সাঁওতালি ভাষা আন্তর্জাতিক ভাষা হিসেবে অনেক বড় ভবিষ্যৎ আছে এবং যে ভবিষ্যৎ আমি বিশ্বাস করি যে ভবিষ্যৎ সীমান্তকে অতিক্রম করতে পারে। একটার পর একটা সীমান্ত অতিক্রম করে সান্তালি ভাষা এগিয়ে যেতে পারে এবং যাচ্ছে। সুতরাং আজকে যার শতবর্ষের জন্য আপনারা জড়ো হয়েছেন, সেই মানুষটির কথা ভাবুন, যেটা আপনি এতক্ষণ বলছিলেন, যেটা তিনি কতটা লড়াই করেছেন এই ভাষার জন্য। তিনি এই লড়াই করেছেন শুধুমাত্র লেখক হিসেবে নয়, তার থেকেও বড় কথা, লেখক হিসেবে তিনি তো অবশ্যই সম্মানিত একজন লেখক, কিন্তু তাঁর এই শতবর্ষে দাঁড়িয়ে আমি একটাই কথা বলবো যে এক একজন মানুষ আসেন এক একটা ভাষায়, যিনি ভাষাটাকে পাল্টে দিতে চান, যিনি ভাষাটাকে অনেকটা এগিয়ে নিয়ে যেতে পারেন। তিনি পেরেছেন। তিনি এমন বিহার সরকার, তারপরে বিহার মানে তখনকার বিহার, বুঝতেই পারছেন অত বড় বিহার, ঝাড়খণ্ড নিয়ে সেই বিহার, তারপরে উড়িষ্যা, তারপরে এই বঙ্গদেশের একটা বড় অংশ, এই সব নিয়ে তিনি, তার ভূমি অনেক বিস্তৃত ছিল। এবং তিনি ওই পত্রিকার এত বছর ধরে কাজ, 36 বছর ধরে লড়াই করেছেন। এবং সেখানে সবচেয়ে বড় কথা, এবং ভারতবর্ষের দেশের সংকটের সময় নিজেকে যুক্ত করতে পেরেছেন, গান্ধীজির ডাকে তিনি সাড়া দিতে পেরেছেন, কুইট ইন্ডিয়া মুভমেন্টে তিনি অংশ নিয়েছেন। এইরকম একজন মানুষ যিনি একই সঙ্গে সাহিত্য সেবা করেছেন, দেশের জন্য সেবা করেছেন, দেশ ও মাতৃকাকে স্বাধীন করবেন বলে ব্রত নিয়েছেন, এইরকম মানুষকে আমি আরো একবার প্রণাম জানাই। আপনারাও সকলে তাকে প্রণাম জানান এবং জানিয়ে আসছেন আপনারা দীর্ঘদিন ধরে, এবং এরকম মানুষেরই প্রয়োজন আছে। আজকে তার শতবর্ষ মানে এই নয় যে শতবর্ষ মানে শুধু শতবর্ষ। আমি মনে করি একজন লেখক, একজন সমাজকর্মী, একজন ভাষাবিদ হিসেবে তাকে তার শতবর্ষে তার আবার নতুন করে জেগে ওঠার সময়। সুতরাং সব দিক থেকে আমি বলবো, আজকে আপনারা জড়ো হয়েছেন এখানে, আপনারা বিভিন্ন জায়গা থেকে এসেছেন, লেখক হিসেবে আপনাদের প্রত্যেকের একটা দায়িত্ব আছে। আপনারা যেভাবে যার শতবর্ষ পালন করছেন, তার কাছ থেকেই আপনারা যে দীক্ষা পেয়েছেন, সেই দীক্ষায় দীক্ষিত হয়েই আপনারা এগিয়ে যাবেন। এই বিশ্বাস তো আমার আছে। সুতরাং লেখকের কর্তব্য, একজন কবির দায়িত্ব, একজন গদ্যকারের দায়িত্ব বা একজন ঔপন্যাসিকের দায়িত্ব, একজন অনুবাদকের দায়িত্ব, একজন প্রাবন্ধিকের দায়িত্ব, এই সব দায়িত্ব নিয়েই আপনারা এখানে জড়ো হয়েছেন আজকে। এবং আমি এটাকে মনে করি আপনাদের এই যে সারা ভারত এবং বিশেষ করে পশ্চিমবঙ্গের সারা ভারত এই যে সান্তালি লেখক সম্মেলন, এই সম্মেলন এটি নিশ্চয়ই প্রতি বছর হয় এবং দীর্ঘজীবী হোক এই সম্মেলন। এবং আপনারা এই সম্মেলন প্রতি বছর যেভাবে আয়োজন করে আসছেন, অবশ্যই করে চলুন। এবং আমি বিশ্বাস করি এই সান্তালি ভাষাকে যথেষ্ট মর্যাদা দিতে আপনারাই দিয়েছেন, আপনারাই। আমরা তো, দেখুন, আমি যখন সাহিত্য একাডেমির ইন্ডিয়ান লিটারেচারের এডিটর ছিলাম, আমি দিল্লিতে বসে আমি আমার সীমিত ক্ষমতা অনুসারে, আপনারা কেউ কেউ হয়তো জানেন, আমি প্রায় প্রতিনিয়ত নিয়ম করে প্রায় প্রতিটি সংখ্যায় ইন্ডিয়ান লিটারেচারে একজন না একজন সাঁওতালি লেখককে, 24টা ভাষা থেকে আমাদের পাল্টে পাল্টে লেখক কবিদের আমন্ত্রণ জানাতে হতো। আমি বলতাম না, প্রায় প্রতিটি সংখ্যায় যেন সাঁওতালি ভাষার একজন লেখক থাকে, এবং সেটা আমি করেছিলাম। সুতরাং এই যে আমি জানি এটা আমার কোনো ক্রেডিট নয়, এটা হচ্ছে আমার মনে হয়েছিল যে একজন প্রান্তিক লেখক, প্রায় সমস্ত লেখকই প্রান্তিক, এটা ভাববেন না যে ফরাসি ভাষায় যারা লেখে তারা খুব মহাজাগতিক লেখক, বাংলাতেও প্রচুর প্রান্তিক লেখক, বেশিরভাগই তাই। আমি একটি প্রান্তিক পরিবারের ছেলে, আমার বাবা মা বাংলাদেশ থেকে, যেটাকে বাংলাদেশ বলে না এখন, স্বাধীনতার আগে পালিয়ে এসেছে মার খেয়ে। যখন পালিয়ে এলেন তারা, তাদের হাতে আর কিছু ছিল না, তারা সব ফেলে এসেছেন, নিঃস্ব, হাহাকার ছাড়া কিছু নিয়ে আসেননি ওপার থেকে, ওপার মানে বাংলাদেশ থেকে। তো সেইখান থেকে আমার জীবন শুরু। সুতরাং আমি নিজেকে যেরকম ভাবে প্রান্তিক একটা পরিবারের মধ্যে নিজেকে বড় হতে দেখেছি বা বড় হয়েছি আমি, আমি জানি প্রান্তিকতা কাকে বলে। সুতরাং একজন ঝাড়গ্রামের লেখক বা একজন, ধরা যাক যে পান্ডার লেখক, জায়গাটার নাম কি যেন ছিল ওনার? পান্ডা না? পান্ডা, হ্যাঁ, পান্ডাতে থাকে। এরকম ভারতবর্ষে হাজার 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 গ্রাম। আমিও একটি গ্রামের ছেলে, আমিও সেই প্রান্তিকতার মধ্যে থেকে আমাকে অনেক লড়াই করে আজকে আপনাদের এই অনুষ্ঠানে আসতে হয়েছে। তো সুতরাং আমার মনে হয় যে এই প্রান্তিকতার ইতিহাসই হচ্ছে ভারতবর্ষের ইতিহাস। ভারতবর্ষের ইতিহাস এলিটদের, অভিজাতদের ইতিহাস নয়। আসল ইতিহাস যেটা চেপে রাখা হয়, যেটা ছাপা হয় না, যেটা মুদ্রিত হয় না, যেটার কথা বলা হয় না, সেটা হচ্ছে প্রান্তিকতার ইতিহাস। এই প্রান্তিকতার ইতিহাস নিয়েই তো কাজ করলেন এবং হিউম্যানিটিজের যেটাকে নোবেল পুরস্কার বলা হয়, সেই পুরস্কার তো গায়ত্রী, আরেকজন বাঙালি নারী গায়ত্রী স্পিভাক অর্জন করে নিলেন। তিনিও তো প্রান্তিকতার সাবঅল্টার্নদের ইতিহাস লিখেই এই সম্মান অর্জন করেছেন। সুতরাং আমি এখনো বিশ্বাস করি প্রান্তিকতার ইতিহাসই হচ্ছে ভারতবর্ষের আসল ইতিহাস। সেটা স্কুলে কলেজে পড়ানো হয় না, হবে একদিন, আস্তে আস্তে হয়তো হবে। সুতরাং আজকে আমার এই সভায় দাঁড়িয়ে আপনাদেরকে পেয়ে আমি অনেকগুলো কথা বলার সুযোগ পেলাম। আপনারা সেই সুযোগ আমাকে দিলেন, তার জন্য সত্যি সত্যি ধন্যবাদ জানাই। এবং আরো শেষে একটা কথা বলবো অবশ্যই, যে আপনারা অনেকেই জানেন, অনেককে আমি এখানে দেখতে পাচ্ছি, তারা জানেন যে আমাদের মাননীয় মুখ্যমন্ত্রী মমতা বন্দ্যোপাধ্যায় যেরকম ভাবে সাঁওতালি ভাষার জন্য বলেন সব জায়গায়, সেটা আর কোনো মুখ্যমন্ত্রী কোনোদিন বলেন। এবং আপনারা জানেন, এবং শুধু তাই নয়, আপনারা অনেকেও হয়তো আবার আমার মতো আপনারাও জানেন যে তার কবিতার বই কিন্তু সবার আগে সাঁওতালি ভাষায় অনুবাদ হয়েছে। এটাও কিন্তু খুব সুন্দর একটা ঘটনা। সুতরাং সেই দিক থেকেও আমার মনে হয় যে এটা খুবই ভালো যে সাঁওতালি ভাষার জন্য বাংলা থেকে, পশ্চিমবঙ্গ থেকে এবং অবশ্যই উড়িষ্যা থেকে এবং পাশের আরো কিছু কিছু বিহার থেকে বিভিন্ন জায়গা থেকে যেরকম ভাবে সাঁওতালি ভাষার জন্য একটা, কি বলবো, ভালোবাসা তৈরি হয়েছে, সেটাই হচ্ছে, ভালোবাসাটাই হচ্ছে শেষ কথা, ভালোবাসাটাই আমাদের বাঁচিয়ে রাখবে। আপনারা ভালো থাকবেন। আমি আরো একবার আপনাদের সবাইকে ধন্যবাদ জানাই, আমার কৃতজ্ঞতা জানাই। হ্যাঁ, আচ্ছা, আমার একটি কবিতা আমি সদ্য লিখেছি দুদিন আগে, ফেসবুক থেকেই পড়েছেন আপনারা। ওটি আমি বাংলাতে করছি, উনি এইখানে বসে সাঁওতালিতে অনুবাদ করেছেন, এর জন্যই আপনারা হাততালি দিন, শোনার আগেই হাততালি দিন। হ্যাঁ, উনি এই যে খেটে এত পরিশ্রম করে এখানে অনুবাদ করে ফেললেন, আমার খুব ভালো লাগছে। বাংলায় শোনাই, খুব, চিন্ময়ী অনেক অনুবাদ টনুবাদ করেছেন আপনি, ওর বাংলা একাডেমিতেও আমরা ওকে আহ্বান জানিয়েছিলাম। জীবনানন্দ দাশের সাঁওতালি অনুবাদ করেছেন, এই যে কি ভালো, এর জন্য আপনারা আরেকটা হাততালি দিন। চিন্ময়ী যেটা পেরেছেন, এটা সত্যি আমার খুব ভালো লেগেছে। সেদিনকে আমাদের পশ্চিমবঙ্গ বাংলা একাডেমিতে একটি বিশেষ অনুষ্ঠান ছিল, আপনারা জানেন তার সভাপতি শিক্ষামন্ত্রী এবং নাট্যকার ব্রাত্য বসু, এবং মূলত তিনিই আমন্ত্রণ জানিয়েছিলেন সভাপতি হিসেবে। আমার জীবনানন্দ দাশের অনুবাদ শুনে আমি খুব মুগ্ধ হয়েছিলাম। এই কবিতাটার নাম সুনিতা উইলিয়ামস। আপনারা জানেন তিনি মহাকাশ থেকে ফিরে এসেছেন। তাকে নিয়ে আমার একটা বিস্ময়বোধ, সেখান থেকে এক কবিতা। আপনি 9 মাস বাদে পৃথিবীতে ফিরে এলেন সুনিতা, আপনাকে অভিনন্দন, welcome back. আপনি আমাদের পৃথিবীর প্রথম মহাকাশ মানবী। আপনি কেন ফিরে এলেন সুনিতা? মহাকাশে তো কেউ ছিল না আপনার নামে কুৎসা করে বেড়ানোর, কেউ ছিল না আপনাকে অপমান করার। পৃথিবীতে 10টা কালো মুখ ঘুরে বেড়াচ্ছে, 100টা মুখ কালো করে দেবে বলে। আপনি কেন ফিরে আসছেন সুনিতা? বাড়ির টানে, উঠোনের টানে, নাকি একটা স্যান্ডউইচের টানে? মহাকাশে শান্তি ছিল, পৃথিবী ছিল না, প্যালেস্টাইন ছিল না, চে গুয়েভারা ছিল না, হোয়াইট হাউস ছিল না, ছিল না কোনো ব্যয় ব্যয় করা আহাম্মক প্রেসিডেন্ট, ছিল না বসন্ত। বসন্ত যেমনই হোক, মানুষ বসন্ত ছাড়া বাঁচতে পারে না। সুনিতা Williams, queen of the space, হে মহাকাশ মানবী, একটা স্যান্ডউইচের জন্য না বসন্তের জন্য আপনি ফিরে এলেন আমাদের পৃথিবীতে? Thank you, thank you. এবার আপনাদের মতো আমিও খুব মন দিয়ে সান্তালি অনুবাদটা শুনবো। স্যারকে অসংখ্য ধন্যবাদ। একটি তথ্য বলতে হয়, 2019 সালে সাহিত্য একাডেমি অনুষ্ঠানে ᱟᱨ ᱢᱟᱱᱚᱛᱟᱱ ᱨᱩᱯᱪᱟᱸᱫᱽ ᱢᱟᱱᱰᱤ ᱜᱚᱢᱠᱮ, ᱥᱟᱶᱛᱮ ᱟᱨᱦᱚᱸ ᱡᱟᱦᱟᱸᱭ ᱯᱮᱲᱟ ᱠᱚ ᱢᱮᱱᱟᱜ ᱠᱚᱣᱟ, ᱥᱟᱱᱟᱢ ᱠᱚᱜᱮ ᱤᱧ ᱯᱟᱦᱴᱟ ᱠᱷᱚᱱ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱟᱨ ᱥᱟᱢᱟᱝ ᱨᱮ ᱟᱭᱢᱟ ᱟᱹᱠᱤᱞᱢᱟᱱ ᱜᱚᱢᱠᱮ, ᱵᱩᱫᱽᱫᱷᱤᱡᱤᱵᱤ ᱠᱚ ᱢᱮᱱᱟᱜ ᱠᱚᱣᱟ, ᱥᱟᱶᱛᱟ ᱨᱮᱱᱟᱜ ᱟᱭᱢᱟ ᱦᱟᱹᱴᱤᱧ ᱨᱮ ᱩᱱᱠᱩ ᱟᱠᱚᱣᱟᱜ ᱡᱮ ᱡᱟᱦᱟᱸ ᱨᱮ ᱮᱱᱮᱢ ᱫᱚᱦᱚ ᱠᱟᱛᱮ ᱠᱟᱹᱢᱤ ᱠᱚ ᱞᱟᱦᱟ ᱤᱫᱤᱭᱮᱫᱟ, ᱩᱱᱠᱩ ᱦᱚᱸ ᱤᱧ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱟᱨ ᱤᱧ ᱠᱷᱚᱱ ᱦᱩᱰᱤᱧ ᱠᱚ ᱡᱟᱦᱟᱸᱭ ᱩᱱᱠᱩ ᱫᱚ ᱫᱩᱞᱟᱹᱲ ᱛᱷᱩᱢ ᱵᱟᱲᱟᱭ ᱦᱚᱪᱚᱭᱮᱫ ᱠᱚᱣᱟᱹᱧ᱾ ᱛᱮᱦᱮᱧ ᱱᱚᱣᱟ ᱟᱠᱷᱲᱟ ᱨᱮ, ᱢᱟᱱᱮ, ᱰᱚᱠᱴᱚᱨ ᱰᱚᱢᱚᱱ ᱥᱟᱦᱩ ᱥᱚᱢᱤᱨᱟᱜ 100 ᱥᱮᱨᱢᱟ ᱡᱟᱱᱟᱢ ᱢᱟᱦᱟ ᱢᱟᱱᱟᱣ ᱟᱠᱷᱲᱟ ᱨᱮ ᱥᱮᱴᱮᱨ ᱠᱟᱛᱮ ᱤᱧ ᱟᱹᱰᱤᱜᱮ ᱜᱚᱨᱚᱵᱤᱧ ᱟᱴᱠᱟᱨ ᱮᱫᱟ᱾ ᱪᱮᱫᱟᱜ ᱥᱮ ᱵᱟᱝ, ᱱᱩᱭ ᱞᱮᱠᱟᱱ ᱢᱤᱫᱴᱟᱝ ᱵᱩᱫᱽᱫᱷᱤᱡᱤᱵᱤ, ᱚᱱᱚᱲᱦᱤᱭᱟᱹ, ᱚᱱᱚᱞᱤᱭᱟᱹ ᱥᱩᱢᱩᱝ ᱫᱚ ᱵᱟᱝ, ᱩᱱᱤ ᱫᱚ ᱞᱟᱹᱭ ᱞᱟᱹᱠᱛᱤ ᱠᱟᱱᱟ ᱢᱤᱫᱴᱟᱝ ᱯᱟᱹᱨᱥᱤ ᱥᱟᱬᱮᱥᱤᱭᱟᱹ᱾ ᱯᱟᱹᱨᱥᱤ ᱥᱟᱬᱮᱥᱤᱭᱟᱹ ᱢᱟᱱᱮ ᱵᱷᱟᱥᱟ ᱵᱤᱜᱽᱜᱟᱱᱤ᱾ ᱱᱩᱭ ᱵᱷᱟᱥᱟ ᱵᱤᱜᱽᱜᱟᱱᱤ ᱥᱚᱢᱵᱚᱱᱫᱷᱮ ᱥᱮ ᱱᱚᱣᱟ ᱵᱟᱵᱚᱫ ᱛᱮ ᱤᱧ ᱠᱷᱚᱱ ᱞᱟᱦᱟᱨᱮ ᱟᱭᱢᱟ ᱜᱮᱠᱚ ᱜᱟᱞᱚᱪ ᱟᱠᱟᱫᱟ, ᱫᱟᱢᱟᱱ ᱠᱟᱛᱷᱟ ᱠᱚᱠᱚ ᱫᱚᱦᱚ ᱟᱠᱟᱫᱟ᱾ ᱮᱱ ᱨᱮᱦᱚᱸ ᱤᱧᱟᱹᱜ ᱫᱤᱥᱟᱹᱛᱮ ᱱᱩᱭ ᱫᱚ ᱱᱟᱜᱟᱢᱟᱨᱤᱭᱟᱱ ᱰᱟᱦᱟᱨ ᱠᱷᱚᱱ ᱵᱚᱱ ᱛᱚᱡᱽᱵᱤᱡ ᱞᱮᱠᱷᱟᱱ ᱱᱚᱝᱠᱟ ᱦᱚᱸ ᱧᱮᱞ ᱜᱟᱱᱚᱜᱼᱟ ᱡᱮ ᱥᱟᱱᱛᱟᱲ ᱟᱹᱛᱩ ᱨᱮ ᱡᱟᱱᱟᱢ ᱞᱮᱱ ᱠᱷᱟᱹᱛᱤᱨ ᱡᱮ ᱱᱩᱭ ᱥᱟᱱᱛᱟᱲᱤ ᱵᱷᱟᱥᱟᱭ ᱪᱮᱫ ᱟᱠᱟᱫᱼᱟ, ᱱᱚᱝᱠᱟ ᱫᱚ ᱵᱟᱝ᱾ ᱟᱭᱢᱟ ᱟᱹᱛᱩ ᱥᱟᱶᱜᱮ, ᱟᱭᱢᱟ ᱟᱹᱛᱩ ᱨᱮᱜᱮ ᱥᱟᱱᱛᱟᱲ ᱥᱟᱶᱛᱮ ᱮᱴᱟᱜ ᱦᱤᱱᱫᱩ ᱫᱷᱚᱨᱚᱢ ᱨᱤᱱ ᱞᱟᱛᱟᱨ ᱜᱟᱛᱟᱠ ᱦᱚᱲ ᱠᱚ ᱢᱮᱱᱟᱜ ᱠᱚᱣᱟ᱾ ᱩᱱᱠᱩ ᱦᱚᱸ ᱟᱵᱚ ᱥᱟᱱᱛᱟᱲᱤ ᱨᱚᱲ ᱠᱚ ᱵᱟᱲᱟᱭ ᱨᱮᱦᱚᱸ, ᱢᱮᱱᱠᱷᱟᱱ ᱥᱟᱱᱛᱟᱲᱤ ᱯᱟᱹᱨᱥᱤ ᱪᱟᱨᱪᱟᱣ ᱨᱮᱫᱚ ᱩᱱᱠᱩ ᱚᱱᱠᱟ ᱢᱚᱱᱮ ᱜᱚᱨᱚᱡᱽ ᱫᱚ ᱛᱤᱥ ᱦᱚᱸ ᱵᱟᱝ ᱧᱮᱞ ᱟᱠᱟᱱ ᱛᱟᱠᱚᱣᱟ᱾ ᱚᱞ ᱵᱮᱞ ᱛᱟᱞᱟᱛᱮ ᱩᱱᱠᱩᱣᱟᱜ ᱪᱟᱨᱪᱟᱣ ᱫᱚ ᱠᱚᱢ ᱜᱮ ᱛᱟᱦᱮᱸ ᱠᱟᱱᱟ᱾ ᱰᱚᱠᱴᱚᱨ ᱰᱚᱢᱚᱱ ᱥᱟᱦᱩ ᱥᱚᱢᱤᱨ ᱫᱚ ᱵᱮᱛᱤᱠᱨᱚᱢᱤ ᱦᱚᱲᱮ ᱛᱟᱦᱮᱸ ᱠᱟᱱᱟ, ᱢᱤᱫᱴᱟᱝ ᱯᱨᱚᱛᱤᱵᱷᱟᱵᱟᱱ ᱥᱴᱩᱰᱮᱱᱴ ᱮ ᱛᱟᱦᱮᱸ ᱠᱟᱱᱟ᱾ ᱩᱱᱤ ᱵᱩᱡᱽ ᱛᱤᱭᱳᱜ ᱞᱮᱫᱟᱭ ᱥᱟᱱᱛᱟᱲᱤ ᱯᱟᱹᱨᱥᱤ ᱨᱮᱱᱟᱜ ᱜᱚᱨᱚᱵᱽ, ᱚᱠᱟ ᱨᱟᱥᱟ ᱛᱟᱦᱮᱸ ᱢᱮᱱᱟᱜᱼᱟ, ᱚᱠᱟ ᱜᱟᱵᱮ ᱨᱟᱥᱟ ᱢᱮᱱᱟᱜᱼᱟ, ᱚᱱᱟ ᱩᱱᱤ ᱪᱮᱯᱮᱫ ᱞᱮᱫᱟᱭ᱾ ᱮᱵᱚᱝ ᱚᱱᱟ ᱥᱟᱶᱛᱮ ᱩᱱᱤ ᱩᱨᱩᱢ ᱛᱤᱭᱳᱜ ᱞᱮᱫᱟᱭ ᱡᱮ ᱥᱟᱱᱛᱟᱲᱤ ᱵᱷᱟᱥᱟ ᱫᱚ ᱢᱤᱫᱴᱟᱝ ᱟᱹᱰᱤ ᱠᱤᱥᱟᱹᱬ ᱵᱷᱟᱥᱟ ᱠᱟᱱᱟ ᱟᱨ ᱚᱱᱟ ᱨᱮᱱᱟᱜ ᱟᱹᱠᱷᱤᱨ ᱫᱚ ᱢᱮᱱᱟᱜᱼᱟ᱾ ᱱᱚᱣᱟ ᱦᱚᱛᱮ ᱛᱮᱜᱮ ᱡᱟᱹᱱᱤᱡ ᱩᱱᱤ ᱫᱚ ᱢᱚᱱᱮ ᱦᱚᱭ ᱥᱠᱩᱞ ᱞᱮᱵᱮᱞ ᱨᱮ ᱥᱟᱱᱛᱟᱲᱤ ᱵᱷᱟᱥᱟ ᱫᱚᱭ ᱫᱚᱦᱚ ᱠᱮᱫ ᱛᱮ ᱢᱮᱴᱨᱤᱠ ᱯᱚᱨᱤᱠᱠᱷᱟᱭ ᱯᱟᱥ ᱟᱠᱟᱫᱼᱟ᱾ ᱡᱚᱛᱚ ᱜᱮ ᱞᱟᱦᱟ ᱨᱮᱠᱚ ᱞᱟᱹᱭ ᱠᱮᱜᱼᱟ, ᱩᱱᱤ ᱜᱮ ᱯᱳᱭᱞᱳ ᱥᱟᱱᱛᱟᱲᱤ ᱵᱷᱟᱥᱟ ᱫᱚᱦᱚ ᱠᱟᱛᱮ ᱢᱮᱴᱨᱤᱠ ᱯᱚᱨᱤᱠᱠᱷᱟ ᱯᱷᱟᱥᱴ ᱰᱤᱵᱷᱤᱥᱚᱱ ᱛᱮ ᱯᱟᱥ ᱟᱠᱟᱱᱟ᱾ ᱢᱮᱴᱨᱤᱠ ᱯᱚᱨᱤᱠᱠᱷᱟ ᱯᱟᱥ ᱛᱟᱭᱚᱢ ᱡᱟᱦᱟᱸ ᱦᱩᱭᱩᱜᱼᱟ, ᱠᱚᱞᱮᱡᱽ ᱨᱮ ᱯᱷᱟᱨᱫᱟᱨ ᱮᱰᱩᱠᱮᱥᱚᱱ ᱞᱟᱹᱜᱤᱫ ᱚᱸᱰᱮ ᱪᱟᱞᱟᱣ ᱮᱱᱟᱭ, ᱵᱷᱟᱜᱚᱞᱯᱩᱨ ᱨᱮᱱᱟᱜ ᱛᱮᱡᱽ ᱱᱟᱨᱟᱭᱚᱱ ᱡᱩᱵᱽᱞᱤ ᱠᱚᱞᱮᱡᱽ ᱨᱮ, ᱡᱚᱛᱚ ᱜᱮ ᱚᱱᱟ ᱦᱚᱸ ᱞᱟᱹᱭ ᱦᱩᱭ ᱠᱟᱱᱟ᱾ ᱛᱚᱵᱮ ᱚᱸᱰᱮ ᱯᱟᱥ ᱠᱟᱛᱮ ᱠᱤᱪᱷᱩ ᱫᱤᱱ ᱯᱚᱨᱮ ᱠᱷᱟᱱ 1944 ᱥᱟᱞ ᱨᱮ ᱩᱱᱤ ᱫᱚ ᱢᱟᱛᱨᱚ 20 ᱵᱚᱪᱷᱚᱨ ᱵᱚᱭᱚᱥ ᱨᱮ ᱩᱱᱤ ᱠᱚᱨᱢᱚᱡᱤᱵᱚᱱ ᱥᱮ ᱠᱟᱹᱢᱤ ᱡᱤᱭᱚᱱ ᱫᱚ ᱮᱦᱚᱵ ᱠᱮᱫᱟ᱾ ᱚᱱᱟ ᱠᱟᱹᱢᱤ ᱡᱤᱭᱚᱱ ᱫᱚ ᱮᱦᱚᱵ ᱠᱮᱫᱟ ᱢᱤᱫᱴᱮᱱ ᱰᱮᱯᱩᱴᱤ ᱠᱚᱢᱤᱥᱚᱱᱟᱨᱟᱜ ᱚᱯᱷᱤᱥ ᱨᱮ, ᱡᱟᱦᱟᱸᱭ ᱰᱟᱵᱞᱤᱭᱩ ᱡᱤ ᱟᱨᱪᱟᱨ ᱛᱟᱦᱮᱸ ᱠᱟᱱᱟ ᱰᱮᱯᱩᱴᱤ ᱠᱚᱢᱤᱥᱚᱱᱟᱨ, ᱩᱱᱤ ᱥᱟᱶᱛᱮ ᱩᱱᱤ ᱮᱥᱤᱥᱴᱮᱱᱴ ᱞᱮᱠᱟᱛᱮ, ᱠᱚᱨᱢᱤᱠ ᱞᱮᱠᱟᱛᱮ ᱠᱟᱹᱢᱤ ᱟᱠᱟᱫᱟᱭ᱾ ᱩᱱᱤᱭᱟᱜ ᱮᱱᱮᱢ ᱚᱱᱟ ᱦᱚᱸ ᱞᱟᱹᱭ ᱦᱩᱭ ᱟᱠᱟᱱᱟ᱾ ᱥᱟᱶ ᱥᱟᱶᱛᱮ ᱚᱱᱟ ᱟᱨᱦᱚᱸ ᱞᱟᱹᱭ ᱦᱩᱭ ᱟᱠᱟᱱᱟ, ᱥᱩᱫᱷᱩ ᱚᱱᱚᱞᱤᱭᱟᱹ ᱞᱮᱠᱟᱛᱮ ᱫᱚ ᱵᱟᱝ, ᱢᱤᱫᱴᱟᱝ ᱚᱱᱚᱞᱤᱭᱟᱹ ᱞᱮᱠᱟᱛᱮ ᱛᱟᱦᱮᱸ ᱠᱟᱱᱟᱭ᱾ ᱩᱱᱤᱭᱟᱜ ᱟᱭᱢᱟ ᱥᱤᱨᱡᱚᱱ ᱢᱮᱱᱟᱜᱼᱟ, ᱟᱭᱢᱟ ᱯᱚᱛᱚᱵ ᱮ ᱯᱟᱨᱥᱟᱞ ᱟᱠᱟᱫᱟ᱾ ᱜᱤᱫᱽᱨᱟᱹ ᱠᱚ ᱨᱟᱹᱥᱠᱟᱹ ᱯᱮ ᱦᱟᱹᱴᱤᱧ ᱛᱮ ᱚᱞ ᱟᱠᱟᱫᱟᱭ᱾ ᱥᱟᱶᱛᱮ ᱚᱞ ᱟᱠᱟᱫᱟᱭ ᱢᱚᱦᱟᱛᱢᱟ ᱜᱟᱱᱫᱷᱤ, ᱥᱮᱫᱟᱭ ᱜᱟᱛᱮ, ᱟᱹᱠᱤᱞ ᱢᱟᱨᱥᱟᱞ, ᱟᱹᱠᱤᱞ ᱦᱚᱨ, ᱱᱚᱣᱟ ᱠᱚ ᱡᱮᱢᱚᱱᱮ ᱚᱞ ᱟᱠᱟᱫᱟ᱾ ᱢᱤᱫᱴᱟᱝ ᱛᱚᱨᱡᱚᱢᱟᱭᱤᱡ ᱞᱮᱠᱟ ᱛᱮᱦᱚᱸ ᱩᱱᱤᱭᱟᱜ ᱧᱩᱛᱩᱢ ᱫᱚ ᱢᱮᱱᱟᱜ ᱛᱟᱭᱟ᱾ ᱥᱟᱱᱛᱟᱲᱤ ᱥᱟᱶᱦᱮᱫ ᱨᱮ ᱛᱚᱨᱡᱚᱢᱟᱭᱤᱡ ᱞᱮᱠᱟᱛᱮ ᱩᱱᱤᱭᱟᱜ ᱢᱤᱫᱴᱟᱝ ᱮᱱᱮᱢ ᱫᱚ ᱩᱭᱦᱟᱹᱨ ᱜᱮ ᱞᱟᱹᱠᱛᱤ ᱠᱟᱱ ᱛᱟᱭᱟ᱾ ᱥᱩᱫᱷᱩ ᱥᱟᱱᱛᱟᱲᱤ ᱯᱟᱹᱨᱥᱤ ᱫᱚ ᱵᱟᱝᱟ, ᱦᱤᱱᱫᱤ ᱯᱟᱹᱨᱥᱤ ᱫᱚ ᱵᱟᱝᱟ, ᱥᱟᱶᱛᱮ ᱵᱟᱝᱞᱟ ᱯᱟᱹᱨᱥᱤ ᱦᱚᱸᱭ ᱵᱟᱲᱟᱭ ᱛᱟᱦᱮᱸᱫ, ᱢᱚᱭᱛᱷᱤᱞᱤ ᱯᱟᱹᱨᱥᱤ ᱢᱟᱭ ᱵᱟᱲᱟᱭ ᱜᱮ ᱛᱟᱦᱮᱸᱫ, ᱵᱷᱳᱡᱽᱯᱩᱨᱤ ᱯᱟᱹᱨᱥᱤ ᱦᱚᱸᱭ ᱵᱟᱲᱟᱭ ᱛᱟᱦᱮᱸᱫ᱾ ᱛᱚ ᱦᱤᱱᱫᱤ ᱯᱟᱹᱨᱥᱤ ᱠᱷᱚᱱ ᱡᱮᱢᱚᱱ ᱚᱱᱩᱵᱟᱫ ᱟᱠᱟᱫ ᱨᱩᱯᱟᱹᱦᱟᱹᱛᱤ ᱢᱩᱛᱷᱩᱣᱟᱜ ᱠᱩᱠᱢᱩ, ᱚᱱᱠᱟᱜᱮ ᱵᱟᱝᱞᱟ ᱯᱟᱹᱨᱥᱤ ᱠᱷᱚᱱ ᱦᱚᱸᱭ ᱚᱱᱩᱵᱟᱫ ᱟᱠᱟᱫᱟ ᱥᱩᱨᱩᱡᱽᱢᱩᱠᱷᱤ ᱵᱟᱦᱟ ᱟᱨ ᱯᱤᱯᱤᱲᱤ ᱡᱟᱝ᱾ ᱟᱨᱦᱚᱸᱭ ᱚᱱᱩᱵᱟᱫ ᱟᱠᱟᱫ ᱵᱟᱝᱞᱟ ᱯᱟᱹᱨᱥᱤ ᱥᱚᱵᱟᱨ ᱵᱚᱱᱫᱷᱩ ᱥᱚᱵᱟᱨ ᱟᱛᱛᱤᱭᱚ ᱠᱷᱚᱱ ᱚᱱᱩᱵᱟᱫ ᱟᱠᱟᱫᱟ ᱡᱚᱛᱚ ᱠᱚᱨᱮᱱ ᱜᱟᱛᱮ, ᱡᱚᱛᱚ ᱠᱚᱨᱮᱱ ᱥᱟᱸᱜᱟᱛ᱾ ᱥᱩᱫᱷᱩ ᱚᱱᱩᱵᱟᱫᱚᱠ ᱞᱮᱠᱟᱛᱮ ᱞᱟᱹᱭ ᱞᱮᱠᱷᱟᱱ ᱫᱚ ᱥᱩᱫᱷᱩ ᱩᱱᱤ ᱫᱚ, ᱩᱱᱤᱭᱟᱜ ᱮᱱᱮᱢ, ᱩᱱᱤᱭᱟᱜ ᱠᱟᱹᱢᱤ ᱠᱟᱹᱥᱱᱤ ᱫᱚ ᱴᱷᱤᱠ ᱥᱚᱴᱷᱤᱠ ᱵᱷᱟᱵᱽᱛᱮ ᱵᱤᱪᱟᱹᱨ ᱫᱚ ᱵᱟᱝ ᱯᱩᱨᱟᱹᱣ ᱞᱮᱱ ᱜᱮᱭᱟ᱾ ᱢᱤᱫᱴᱮᱱ ᱮᱰᱤᱴᱟᱨ ᱞᱮᱠᱟ ᱛᱮᱦᱚᱸ ᱩᱱᱤᱭᱟᱜ ᱧᱩᱛᱩᱢ ᱢᱮᱱᱟᱜ ᱛᱟᱭᱟ᱾ ᱚᱱᱟ ᱢᱟ ᱡᱚᱛᱚ ᱨᱮᱜᱮ ᱵᱚᱱ ᱵᱟᱲᱟᱭᱟ, ᱡᱚᱛᱚ ᱜᱮ ᱞᱟᱦᱟ ᱨᱮᱠᱚ ᱞᱟᱹᱭ ᱟᱠᱟᱫᱼᱟ ᱡᱮ ᱦᱚᱲ ᱥᱚᱝᱵᱟᱫ ᱯᱚᱛᱨᱤᱠᱟ ᱨᱮ 36 ᱵᱚᱪᱷᱚᱨ ᱞᱮᱠᱟᱭ ᱠᱟᱹᱢᱤ ᱞᱮᱫᱟᱭ᱾ 36 ᱵᱚᱪᱷᱚᱨ ᱠᱟᱹᱢᱤ ᱞᱮᱫᱟᱭ ᱞᱮᱛᱟᱲ ᱜᱮ, 1946 ᱥᱟᱞ ᱨᱮᱱᱟᱜ ᱡᱩᱱ ᱪᱟᱸᱫᱚ ᱠᱷᱚᱱ 1983 ᱥᱟᱞ ᱫᱷᱟᱹᱵᱤᱡ᱾ ᱮᱵᱚᱝ ᱦᱚᱲ ᱥᱚᱝᱵᱟᱫ ᱯᱚᱛᱨᱤᱠᱟ ᱢᱟᱫᱽᱫᱷᱚᱢ ᱛᱮ ᱚᱠᱟ ᱮᱱᱮᱢ ᱩᱱᱤ ᱫᱚᱦᱚ ᱦᱚᱴᱚ ᱟᱠᱟᱫ, ᱚᱱᱟ ᱮᱱᱮᱢ ᱨᱮᱱᱟᱜ ᱚᱨᱥᱚᱝ ᱫᱚ ᱥᱟᱱᱛᱟᱲᱤ ᱥᱟᱶᱦᱮᱫ ᱨᱮ ᱟᱹᱰᱤ ᱩᱥᱛᱟᱹᱭ, ᱟᱹᱰᱤ ᱚᱥᱟᱢᱵᱷᱮᱲ ᱢᱮᱱᱟᱜᱼᱟ᱾ ᱩᱱᱤᱭᱟᱜ ᱚᱱᱟ ᱦᱚᱲ ᱥᱚᱢᱵᱟᱫ ᱯᱚᱛᱨᱤᱠᱟ ᱛᱟᱞᱟᱛᱮ ᱡᱟᱦᱟᱸᱭ ᱡᱟᱦᱟᱸᱭ ᱜᱟᱹᱠᱷᱩᱲᱟᱱ ᱚᱱᱚᱞᱤᱭᱟᱹ ᱠᱚ ᱨᱟᱠᱟᱵ ᱦᱮᱡ ᱟᱠᱟᱱᱟ ᱥᱟᱱᱛᱟᱲᱤ ᱥᱟᱶᱦᱮᱫ ᱵᱟᱜᱟᱱ ᱨᱮ, ᱩᱱᱠᱩ ᱢᱚᱫᱽᱫᱷᱮ ᱯᱳᱭᱞᱳ ᱨᱮᱜᱮ ᱞᱟᱹᱭ ᱜᱟᱱᱚᱜᱼᱟ ᱱᱟᱨᱟᱭᱚᱱ ᱥᱚᱨᱮᱱ ᱛᱚᱲᱮ ᱥᱩᱛᱟᱹᱢ, ᱥᱟᱨᱚᱫᱟ ᱯᱨᱚᱥᱟᱫᱽ ᱠᱤᱥᱠᱩ, ᱛᱟᱨᱯᱚᱨᱮ ᱜᱚᱦᱤᱨᱟᱢ ᱠᱤᱥᱠᱩ, ᱴᱷᱟᱠᱩᱨ ᱯᱨᱚᱥᱟᱫᱽ ᱢᱩᱨᱢᱩ, ᱵᱟᱲᱦᱟ ᱵᱮᱥᱨᱟ, ᱰᱚᱢᱟᱱ ᱦᱟᱸᱥᱫᱟ ᱮᱢᱟᱱ ᱞᱮᱠᱟᱱ ᱚᱱᱚᱞᱤᱭᱟᱹ ᱠᱚ᱾ ᱛᱚ ᱵᱟᱹᱲᱛᱤᱭᱟᱜ ᱟᱫᱚ ᱵᱟᱝ ᱞᱟᱹᱭ ᱠᱟᱛᱮ ᱟᱨᱦᱚᱸ ᱢᱤᱫᱴᱟᱝ ᱠᱟᱛᱷᱟ ᱱᱚᱰᱮᱧ ᱡᱩᱴᱤᱡᱟᱜᱼᱟ᱾ ᱡᱚᱠᱷᱚᱱ ᱩᱱᱤ 42 ᱥᱟᱞ ᱨᱮ ᱚᱜᱟᱥᱴ ᱟᱱᱫᱳᱞᱚᱱ ᱨᱮ ᱜᱟᱱᱫᱷᱤᱡᱤ ᱥᱟᱶ ᱮ ᱥᱮᱞᱮᱫ ᱮᱱᱟ, ᱩᱱᱤ ᱥᱮᱞᱮᱫ ᱛᱟᱭᱚᱢ ᱨᱮ ᱱᱚᱣᱟ ᱛᱮᱵᱟᱜ ᱛᱤᱭᱳᱜ ᱞᱮᱫᱟᱭ ᱡᱮ ᱛᱤᱱ ᱫᱤᱱ ᱱᱚᱣᱟ ᱫᱤᱥᱚᱢ ᱜᱚᱵᱚᱞ ᱛᱟᱦᱮᱱᱟ ᱤᱝᱨᱮᱡᱽ ᱠᱚᱣᱟᱜ ᱥᱟᱥᱚᱱ ᱨᱮ, ᱩᱱ ᱫᱤᱱ ᱵᱷᱟᱵᱛᱮ, ᱩᱱ ᱫᱤᱱ ᱫᱚ ᱵᱷᱟᱨᱚᱛᱤᱭᱚ ᱠᱚ ᱥᱮ ᱥᱟᱱᱟᱢ ᱵᱷᱟᱨᱚᱛ ᱨᱮᱱ ᱥᱟᱱᱟᱢ ᱡᱟᱹᱛᱤ ᱠᱚ ᱟᱠᱚᱣᱟᱜ ᱨᱟᱱᱟᱠᱟᱵ ᱫᱚ ᱚᱦᱚᱜᱮ ᱥᱩᱥᱟᱹᱨ ᱠᱚᱜ ᱛᱟᱠᱚᱣᱟ᱾ ᱚᱠᱟᱨᱮ ᱟᱠᱚᱣᱟᱜ ᱨᱟᱱᱟᱠᱟᱵ ᱵᱟᱝ ᱥᱩᱥᱟᱹᱨ ᱫᱟᱲᱮᱭᱟᱜᱼᱟ, ᱚᱸᱰᱮ ᱫᱚ ᱥᱟᱶᱦᱮᱫ ᱪᱟᱨᱪᱟ ᱦᱚᱸ ᱢᱤᱪᱷᱟᱹ ᱜᱮᱭᱟ᱾ ᱚᱱᱟᱛᱮ ᱥᱟᱶᱦᱮᱫ ᱪᱟᱨᱪᱟ ᱨᱮᱱᱟᱜ ᱱᱚᱣᱟ ᱫᱤᱥᱟᱹ ᱵᱟ ᱱᱚᱣᱟ ᱦᱩᱫᱤᱥ ᱧᱟᱢ ᱠᱟᱛᱮ ᱩᱱᱤ ᱫᱚᱭ ᱞᱟᱹᱭ ᱞᱮᱫᱟ, ᱵᱷᱟᱨᱚᱛ ᱠᱷᱚᱱ ᱤᱝᱨᱮᱡᱽ ᱵᱟᱝ ᱠᱚ ᱞᱟᱜᱟᱜ ᱵᱷᱳᱨ ᱫᱚ ᱵᱷᱟᱨᱚᱛ ᱨᱮᱱᱟᱜ ᱥᱟᱱᱟᱢ ᱛᱟᱹᱨᱤ ᱨᱮ ᱩᱛᱱᱟᱹᱣ ᱫᱚ ᱵᱟᱝ ᱦᱩᱭ ᱫᱟᱲᱮᱭᱟᱜᱼᱟ, ᱨᱟᱱᱟᱠᱟᱵ ᱫᱚ ᱵᱟᱝ ᱦᱩᱭ ᱫᱟᱲᱮᱭᱟᱜᱼᱟ᱾ ᱱᱤᱭᱟᱹ ᱠᱟᱛᱷᱟ ᱢᱩᱪᱟᱹᱫ ᱨᱮᱧ ᱞᱟᱹᱭᱫᱟ ᱡᱮ ᱠᱷᱨᱤᱥᱴᱟᱱ ᱢᱤᱥᱚᱱᱟᱨᱤ ᱠᱚ ᱯᱟᱦᱴᱟ ᱠᱷᱚᱱ ᱨᱮᱵᱷᱟᱨᱮᱱᱰ ᱯᱤ ᱳ ᱥᱟᱦᱮᱵᱽ, ᱯᱤ ᱳ ᱵᱳᱰᱤᱝ ᱥᱟᱦᱮᱵᱽ ᱡᱮ ᱮᱱᱮᱢᱮ ᱫᱚᱦᱚ ᱦᱚᱴᱚ ᱟᱠᱟᱫᱼᱟ, ᱚᱱᱟ ᱯᱚᱨᱮ ᱥᱟᱱᱛᱟᱲᱤ ᱯᱟᱹᱨᱥᱤ ᱡᱟᱦᱟᱸᱭᱟᱜ ᱵᱟᱝ ᱠᱟᱱ ᱨᱮᱦᱚᱸ ᱚᱱᱠᱟᱱ ᱢᱟᱱᱚᱛᱟᱱ ᱠᱚ ᱢᱚᱫᱽᱫᱷᱮ ᱫᱚ ᱰᱚᱠᱴᱚᱨ ᱰᱚᱢᱚᱱ ᱥᱟᱦᱩ ᱥᱚᱢᱤᱨᱟᱜ ᱮᱱᱮᱢ ᱩᱥᱛᱟᱹᱭ ᱜᱮ ᱢᱮᱱᱟᱜᱼᱟ᱾ ᱫᱤᱱ ᱫᱤᱱ ᱱᱚᱣᱟ ᱥᱟᱱᱛᱟᱲᱤ ᱯᱟᱹᱨᱥᱤ ᱛᱟᱦᱮᱱᱟ, ᱫᱤᱱ ᱫᱤᱱ ᱱᱚᱣᱟ ᱥᱟᱱᱛᱟᱲᱤ ᱥᱟᱶᱦᱮᱫ ᱛᱟᱦᱮᱱᱟ, ᱩᱱ ᱫᱤᱱ ᱜᱮ ᱰᱚᱠᱴᱚᱨ ᱰᱚᱢᱚᱱ ᱥᱟᱦᱩ ᱥᱚᱢᱤᱨ ᱫᱚ ᱱᱚᱣᱟ ᱥᱟᱱᱛᱟᱲᱤ ᱯᱟᱹᱨᱥᱤ ᱫᱩᱱᱤᱭᱟᱹ ᱨᱮ ᱰᱤᱜᱤ ᱢᱤᱜᱤ ᱡᱩᱞ ᱟᱠᱟ ᱜᱮ ᱛᱟᱦᱮᱱᱟ᱾ ᱱᱚᱣᱟ ᱞᱟᱹᱭ ᱠᱟᱛᱮ ᱜᱮ ᱟᱫᱚ ᱵᱟᱹᱲᱛᱤ ᱵᱟᱝ ᱵᱟᱲᱦᱟᱣ ᱠᱟᱛᱮ ᱥᱟᱱᱟᱢ ᱠᱚᱜᱮ ᱟᱨ ᱫᱚᱦᱲᱟ ᱛᱮ ᱤᱧᱟᱹᱜ ᱢᱟᱱᱚᱛ ᱜᱚᱰ ᱡᱚᱦᱟᱨᱤᱧ ᱵᱟᱲᱟᱭ ᱦᱚᱪᱚ ᱠᱮᱫ ᱯᱮᱭᱟ᱾ ᱢᱟ ᱮᱱᱠᱷᱟᱱ᱾ ᱛᱚᱱᱚᱭ ᱢᱩᱨᱢᱩ᱾ ᱦᱮᱞᱳ, ᱦᱮᱞᱳ᱾ ᱛᱮᱦᱮᱧ ᱱᱚᱰᱮ ᱦᱮᱡ ᱥᱮᱴᱮᱨ ᱟᱠᱟᱱ ᱢᱟᱹᱱ ᱚᱱᱚᱞᱤᱭᱟᱹ ᱰᱚᱠᱴᱚᱨ ᱰᱚᱢᱟᱱ ᱥᱟᱦᱩ ᱥᱩᱢᱤᱨ ᱜᱚᱢᱠᱮᱭᱟᱜ 100 ᱥᱮᱨᱢᱟ ᱡᱟᱱᱟᱢ ᱢᱟᱦᱟ ᱢᱟᱱᱟᱣ ᱨᱮ ᱥᱟᱱᱟᱢ ᱜᱚᱢᱠᱮ ᱠᱚᱴᱷᱮᱱ ᱤᱧᱟᱹᱜ ᱦᱚᱴᱚᱜ ᱰᱚᱵᱚᱜ ᱜᱚᱰ ᱡᱚᱦᱟᱨ᱾ ᱤᱧ ᱫᱚ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱤᱱᱤᱡ ᱢᱤᱫ ᱯᱟᱹᱴᱷᱩᱣᱟᱹ ᱠᱟᱹᱱᱟᱹᱧ᱾ ᱤᱧ ᱫᱚ ᱚᱱᱚᱬᱦᱮ ᱢᱤᱫ ᱚᱞ ᱥᱚᱫᱚᱨ ᱟᱠᱟᱫᱟ᱾ ᱚᱱᱟ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱱᱟᱢᱟᱞ ᱫᱤᱥᱚᱢ᱾ ᱚᱱᱟ ᱚᱱᱚᱬᱦᱮᱧ ᱞᱟᱹᱭ ᱥᱚᱫᱚᱨ ᱟᱯᱮ ᱠᱟᱱᱟ᱾ ᱟᱞᱮ ᱫᱤᱥᱚᱢ ᱱᱟᱢᱟᱞ ᱫᱤᱥᱚᱢ, ᱠᱟᱹᱢᱤ ᱠᱟᱹᱥᱱᱤ ᱛᱮ ᱯᱮᱨᱮᱡ ᱟᱠᱟᱱ ᱱᱚᱣᱟ ᱱᱟᱢᱟᱞ ᱫᱤᱥᱚᱢ ᱨᱮ ᱪᱟᱥ ᱟᱞᱮ, ᱡᱚᱢᱟᱞᱮ, ᱠᱷᱟᱸᱰᱟᱣᱟᱞᱮ ᱡᱤᱭᱚᱱ, ᱨᱟᱹᱥᱠᱟᱹ ᱛᱮᱞᱮ ᱟᱹᱥᱩᱞᱚᱜ ᱱᱚᱣᱟ ᱱᱟᱢᱟᱞ ᱫᱤᱥᱚᱢ ᱨᱮ᱾ ᱚᱞᱚᱜ ᱟᱞᱮ, ᱯᱟᱲᱦᱟᱜ ᱟᱞᱮ, ᱵᱮᱱᱟᱜ ᱟᱞᱮ ᱦᱚᱲ, ᱵᱮᱱᱟᱣ ᱟᱞᱮ ᱡᱩᱢᱤᱫ ᱫᱟᱲᱮ ᱱᱚᱣᱟ ᱱᱟᱢᱟᱞ ᱫᱤᱥᱚᱢ ᱨᱮ᱾ ᱵᱮᱱᱟᱣ ᱟᱞᱮ ᱚᱲᱟᱜ ᱫᱩᱣᱟᱹᱨ ᱦᱚᱲ ᱥᱚᱢᱟᱡᱽ ᱛᱟᱞᱟᱨᱮ, ᱛᱟᱦᱮᱱᱟᱞᱮ ᱥᱩᱠ ᱛᱮ ᱱᱚᱣᱟ ᱱᱟᱢᱟᱞ ᱫᱤᱥᱚᱢ ᱨᱮ᱾ ᱱᱚᱣᱟ ᱦᱩᱰᱤᱧ ᱚᱱᱚᱬᱦᱮ ᱞᱟᱹᱭ ᱠᱟᱛᱮ ᱤᱧᱟᱹᱜ ᱠᱟᱛᱷᱟᱧ ᱢᱩᱪᱟᱹᱫ ᱮᱫᱟ᱾ ᱰᱚᱠᱴᱚᱨ ᱰᱚᱢᱟᱱ ᱥᱟᱦᱩ ᱥᱚᱢᱤᱨ ᱩᱭᱦᱟᱹᱨ ᱛᱮ ᱟᱭᱟᱜ ᱡᱮ ᱚᱱᱚᱞ, ᱟᱭᱟᱜ ᱡᱮ ᱚᱱᱚᱬᱦᱮ, ᱱᱚᱣᱟ ᱠᱚ ᱛᱟᱞᱟᱛᱮ ᱤᱧ ᱪᱮᱫ ᱞᱮᱠᱟᱧ ᱩᱫᱽᱜᱟᱹᱣ ᱟᱠᱟᱱᱟ, ᱚᱱᱟ ᱠᱚᱜᱮ ᱵᱟᱨ ᱯᱮ ᱠᱟᱛᱷᱟ ᱚᱱᱚᱬᱦᱮ ᱛᱟᱞᱟᱛᱮ ᱟᱯᱮ ᱠᱚ ᱥᱟᱢᱟᱝ ᱨᱤᱧ ᱥᱚᱫᱚᱨ ᱮᱫᱟ᱾ ᱛᱚ ᱢᱟ ᱮᱱᱠᱷᱟᱱ ᱟᱥᱚᱜ ᱤᱧ ᱛᱷᱚᱲᱟ ᱟᱸᱡᱚᱢ ᱛᱟᱵᱚᱱ ᱯᱮ᱾ ᱮᱢ ᱪᱟᱞᱟᱹᱧ ᱢᱮ ᱟᱢᱟᱜ ᱚᱱᱟ ᱚᱱᱚᱞ ᱨᱮᱭᱟᱜ ᱵᱟᱹᱛᱤ, ᱟᱹᱲᱤᱥ ᱠᱟᱹᱦᱤᱥ ᱡᱤᱭᱚᱱ ᱛᱮᱢᱟ ᱤᱧ ᱫᱚ ᱪᱷᱤᱛᱤ ᱵᱤᱛᱤ᱾ ᱟᱹᱠᱤᱞ ᱛᱮᱢᱟᱧ ᱠᱤᱥᱟᱹᱬ ᱨᱮᱦᱚᱸ ᱚᱞ ᱛᱤᱧ ᱟᱠᱟᱞ, ᱦᱤᱨᱤᱡ ᱯᱟᱹᱥᱤᱨ ᱥᱟᱦᱮᱫᱤᱧᱟ ᱢᱟᱥᱮ ᱪᱤᱠᱟᱹᱛᱤᱧ ᱫᱟᱯᱟᱞ? ᱚᱠᱟ ᱡᱚᱥ ᱛᱮᱢ ᱛᱮᱨᱟᱝ ᱞᱮᱫᱟ ᱛᱩᱧ ᱞᱮ ᱟᱢ ᱥᱟᱨ? ᱱᱚᱰᱮ ᱫᱚ ᱥᱟᱨ ᱰᱚᱠᱴᱚᱨ ᱰᱚᱢᱟᱱ ᱥᱟᱦᱩ ᱥᱚᱢᱤᱨᱟᱜ ᱛᱤ ᱨᱮᱱᱟᱜ ᱠᱚᱞᱚᱢ ᱨᱮᱱᱟᱜ ᱠᱟᱛᱷᱟᱧ ᱞᱟᱹᱭᱮᱫᱟ᱾ ᱚᱠᱟ ᱡᱚᱥ ᱛᱮᱢ ᱛᱮᱨᱟᱝ ᱞᱮᱫᱟ, ᱛᱩᱧ ᱞᱮᱜᱼᱟᱢ ᱥᱟᱨ? ᱢᱟᱥᱮ ᱠᱟᱹᱴᱤᱡ ᱞᱟᱹᱭᱟᱹᱧ ᱢᱮᱥᱮ, ᱤᱧ ᱦᱚᱸ ᱚᱱᱟ ᱢᱟᱱᱛᱟᱨ᱾ ᱥᱟᱶᱛᱟ ᱥᱟᱦᱮᱫ ᱵᱟᱜᱟᱱ ᱨᱮᱢᱟ ᱟᱢ ᱫᱚ ᱡᱩᱞᱩᱡ ᱤᱯᱤᱞ, ᱪᱟᱸᱫᱚ ᱵᱟᱨᱟ ᱠᱚᱞᱚᱢ ᱛᱮᱢᱟᱢ ᱯᱮᱨᱮᱡ ᱟᱠᱟᱫ ᱨᱤᱢᱤᱞ᱾ ᱟᱹᱠᱤᱞ ᱫᱤᱣᱦᱤ ᱡᱮᱨᱮᱫ ᱠᱷᱟᱹᱛᱤᱨ ᱟᱭᱢᱟᱢ ᱚᱞ ᱟᱠᱟᱫ, ᱥᱟᱹᱨᱤ ᱥᱟᱹᱨᱤᱭᱟᱹᱲ ᱡᱟᱭᱡᱩᱜᱽ ᱞᱟᱹᱜᱤᱫ ᱡᱤᱭᱟᱹᱲ ᱛᱟᱦᱮᱱ ᱦᱚᱲ ᱥᱚᱢᱵᱷᱟᱨ, ᱥᱟᱹᱨᱤ ᱥᱟᱹᱨᱤᱭᱟᱹᱲ ᱡᱟᱭᱡᱩᱜᱽ ᱞᱟᱹᱜᱤᱫ ᱡᱤᱭᱟᱹᱲ ᱛᱟᱦᱮᱱ ᱦᱚᱲ ᱥᱚᱢᱵᱷᱟᱨ᱾ ᱢᱟ ᱮᱱᱠᱷᱟᱱ ᱡᱚᱦᱟᱨ᱾ ᱠᱟᱱᱟ᱾ ᱥᱟᱱᱟᱢ ᱠᱚᱜᱮ ᱡᱚᱦᱟᱨ᱾ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱠᱚ, ᱥᱟᱱᱟᱢ ᱠᱚᱣᱟᱜ ᱧᱩᱛᱩᱢ ᱫᱚ ᱟᱫᱚ ᱵᱟᱹᱧ ᱞᱟᱹᱭ ᱮᱫᱟ, ᱠᱟᱨᱚᱱ ᱚᱠᱛᱚ ᱯᱚᱞᱚᱢ ᱪᱟᱞᱟᱜ ᱠᱟᱱᱟ᱾ ᱥᱟᱶ ᱥᱟᱶᱛᱮ ᱪᱟᱪᱞᱟᱣᱤᱡ ᱠᱷᱚᱱ ᱮᱦᱚᱵ ᱠᱟᱛᱮ ᱱᱤᱛᱚᱜ ᱠᱷᱟᱹᱱᱤᱠ ᱢᱟᱲᱟᱝ ᱜᱮ ᱟᱵᱚᱨᱮᱱ ᱢᱟᱨᱟᱝ ᱯᱮᱲᱟ ᱩᱱᱤ ᱦᱚᱸᱭ ᱪᱟᱞᱟᱣ ᱮᱱᱟ᱾ ᱥᱟᱶ ᱥᱟᱶᱛᱮ ᱟᱵᱚᱨᱮᱱ ᱥᱟᱢᱟᱝ ᱨᱮ ᱥᱟᱱᱟᱢ ᱚᱱᱚᱞᱤᱭᱟᱹ ᱠᱚ, ᱟᱸᱡᱚᱢᱤᱭᱟᱹ ᱠᱚ, ᱥᱟᱶᱛᱟ ᱫᱚᱨᱚᱫᱤᱭᱟᱹ ᱠᱚ, ᱤᱧ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ, ᱥᱟᱨᱦᱟᱣ ᱟᱨ ᱫᱩᱞᱟᱹᱲ᱾ ᱛᱮᱦᱮᱧ 100 ᱥᱮᱨᱢᱟ ᱩᱭᱦᱟᱹᱨ ᱛᱮ ᱰᱚᱠᱴᱚᱨ ᱰᱚᱢᱚᱱ ᱥᱟᱦᱩ ᱥᱚᱢᱤᱨᱟᱜ ᱡᱟᱦᱟᱸ ᱥᱮᱢᱤᱱᱟᱨ ᱥᱮ ᱱᱩᱭ ᱤᱫᱤ ᱠᱟᱛᱮ ᱡᱟᱦᱟᱸ ᱵᱚᱱ ᱜᱟᱞᱢᱟᱨᱟᱣ ᱠᱮᱫᱟ, ᱱᱤᱱ ᱜᱷᱟᱹᱲᱤᱡ ᱮᱱᱟᱝ ᱠᱷᱚᱱ ᱟᱸᱡᱚᱢᱮᱱᱟ, ᱡᱟᱦᱟᱸ ᱧᱮᱞ ᱧᱟᱢᱮᱱᱟ, ᱱᱩᱭᱟᱜ ᱟᱨᱦᱚᱸ ᱟᱨᱦᱚᱸ ᱟᱹᱰᱤᱜᱟᱱ ᱥᱚᱜ ᱥᱮᱴᱮᱫ ᱨᱮᱱᱟᱜ ᱞᱟᱹᱠᱛᱤ ᱢᱮᱱᱟᱜ ᱟᱠᱟᱫᱟ, ᱱᱩᱭᱟᱜ ᱡᱟᱦᱟᱸ ᱥᱤᱨᱡᱚᱱ ᱠᱚ᱾ ᱛᱚᱵᱮ ᱱᱤᱭᱟᱹ ᱩᱰᱟᱹᱝ ᱤᱧᱤᱧ ᱞᱟᱹᱭᱟ, ᱡᱟᱦᱟᱸ ᱩᱰᱟᱹᱝ ᱛᱮᱦᱮᱧ ᱥᱚᱜ ᱥᱮᱴᱮᱡ ᱛᱟᱞᱟᱛᱮ ᱡᱟᱦᱟᱸ ᱟᱵᱚ ᱵᱚᱱ ᱧᱟᱢ ᱠᱮᱫᱟ, ᱩᱱᱤ ᱱᱚᱣᱟ ᱥᱟᱱᱛᱟᱲᱤ ᱫᱚ ᱜᱚ ᱟᱲᱟᱝ ᱵᱟᱝ ᱠᱟᱱ ᱨᱮᱦᱚᱸ, ᱮᱴᱟᱜ ᱟᱲᱟᱝ ᱨᱮᱱ ᱦᱚᱲ ᱠᱟᱱ ᱨᱮᱦᱚᱸᱭ, ᱩᱱᱤ ᱠᱤᱱᱛᱩ ᱟᱵᱚᱣᱟᱜ ᱱᱚᱣᱟ ᱥᱟᱱᱛᱟᱲᱤ ᱯᱟᱹᱨᱥᱤ ᱛᱮ ᱡᱟᱦᱟᱸ ᱥᱟᱶᱦᱮᱫ ᱵᱟᱜᱟᱱ ᱟᱵᱚᱣᱟᱜ ᱥᱟᱶᱛᱟ ᱨᱮ ᱱᱩᱱᱟᱹᱜ ᱪᱮᱦᱨᱟᱭ ᱫᱟᱨᱠᱟ ᱫᱟᱞᱮ ᱦᱚᱴᱚ ᱟᱠᱟᱫ ᱫᱚ, ᱱᱚᱣᱟ ᱠᱷᱟᱹᱛᱤᱨ ᱟᱵᱚ ᱡᱩᱜᱽ ᱡᱩᱜᱽ ᱵᱚᱱ ᱫᱤᱥᱟᱹᱭᱮᱭᱟ᱾ ᱪᱮᱫᱟᱜ ᱥᱮ ᱩᱱ ᱚᱠᱛᱚ ᱨᱮ ᱟᱡ ᱩᱭᱦᱟᱹᱨ ᱧᱟᱢ ᱞᱮᱫᱟᱭ ᱡᱮ ᱯᱨᱟᱭᱢᱟᱨᱤ ᱥᱮᱪᱮᱫ ᱨᱮᱱᱟᱜ ᱞᱟᱹᱠᱛᱤ ᱢᱮᱱᱟᱜ ᱠᱟᱫᱟ, ᱩᱱ ᱥᱚᱢᱚᱭ ᱚᱱᱟᱛᱮ ᱯᱨᱟᱭᱢᱟᱨᱤ ᱨᱮᱱᱟᱜ ᱯᱩᱛᱷᱤ ᱠᱚᱭ ᱩᱰᱩᱠ ᱞᱮᱫᱟ᱾ ᱩᱱ ᱥᱚᱢᱚᱭ ᱡᱟᱦᱟᱸ ᱠᱚ ᱚᱱᱚᱞᱤᱭᱟᱹ ᱚᱸᱰᱮ ᱟᱹᱰᱤ ᱜᱟᱱᱮ ᱛᱮᱭᱟᱨ ᱞᱮᱫ ᱠᱚᱣᱟ, ᱡᱟᱦᱟᱸ ᱫᱚ ᱦᱚᱲ ᱥᱚᱝᱵᱟᱫ ᱯᱚᱛᱨᱤᱠᱟ ᱛᱟᱞᱟᱛᱮ, ᱢᱮᱱᱫᱚ 36 ᱵᱚᱪᱷᱚᱨᱮ ᱠᱟᱴᱟᱣ ᱞᱮᱫᱟᱭ ᱱᱚᱣᱟ ᱦᱚᱲ ᱥᱚᱝᱵᱟᱫ ᱯᱟᱛᱷᱟᱢ ᱛᱮ, ᱚᱸᱰᱮ 51 ᱡᱚᱱ ᱚᱱᱚᱞᱤᱭᱟᱹᱭ ᱛᱮᱭᱟᱨ ᱞᱮᱫ ᱠᱚᱣᱟ᱾ ᱟᱹᱰᱤᱜᱟᱱ ᱚᱱᱚᱬᱦᱮ, ᱟᱹᱰᱤᱜᱟᱱ ᱚᱱᱚᱞ, ᱟᱹᱰᱤᱜᱟᱱ ᱥᱚᱨᱴ ᱥᱴᱳᱨᱤ ᱢᱮᱱᱫᱚ ᱠᱟᱹᱦᱱᱤ, ᱟᱹᱰᱤᱜᱟᱱ ᱜᱟᱢᱟᱢ ᱱᱚᱝᱠᱟᱱᱟᱜ ᱩᱪᱷᱟᱹᱱ ᱟᱠᱟᱱᱟ, ᱟᱹᱰᱤᱜᱟᱱ ᱱᱟᱴᱚᱠ ᱩᱪᱷᱟᱹᱱ ᱟᱠᱟᱱᱟ ᱱᱚᱣᱟ ᱯᱟᱛᱷᱟᱢ ᱛᱟᱞᱟᱛᱮ᱾ ᱱᱚᱝᱠᱟᱱ ᱠᱟᱹᱢᱤ ᱠᱟᱹᱢᱤ ᱠᱟᱜᱼᱟ, ᱡᱟᱦᱟᱸᱭ ᱫᱚ ᱩᱱᱤ ᱵᱚᱱ ᱛᱮᱦᱮᱧ ᱵᱚᱱ ᱩᱭᱦᱟᱹᱨᱮ ᱠᱟᱱᱟ, ᱩᱱᱤᱭᱟᱜ ᱡᱟᱦᱟᱸ ᱥᱤᱨᱡᱚᱱ, ᱱᱚᱣᱟ ᱠᱚᱵᱚᱱ ᱥᱚᱜ ᱥᱮᱴᱮᱡᱮᱜᱼᱟ᱾ ᱟᱹᱰᱤᱜᱟᱱ ᱥᱚᱜ ᱥᱮᱴᱮᱡ ᱛᱮᱭᱟᱜ ᱛᱟᱦᱮᱸ ᱠᱟᱱᱟ᱾ ᱟᱹᱰᱤᱜᱟᱱ ᱟᱵᱚᱨᱮᱱ ᱜᱟᱹᱠᱷᱩᱲᱟᱱ ᱠᱚ, ᱡᱟᱦᱟᱸᱭ ᱠᱚ ᱥᱟᱛᱟᱢ ᱟᱛᱮᱫ ᱠᱚ ᱜᱟᱞᱢᱟᱨᱟᱣ ᱟᱠᱟᱫ ᱛᱟᱵᱚᱱᱟ, ᱩᱱᱠᱩ ᱟᱹᱰᱤᱜᱟᱱ ᱠᱚ ᱜᱟᱞᱢᱟᱨᱟᱣ ᱠᱟᱜᱼᱟ᱾ ᱚᱠᱛᱚ ᱵᱟᱹᱱᱩᱜᱼᱟᱱ, ᱱᱤᱭᱟᱹ ᱛᱟᱭᱚᱢ ᱟᱨ ᱢᱤᱫᱴᱮᱱ ᱟᱠᱷᱲᱟ ᱢᱮᱱᱟᱜᱼᱟᱱ, ᱚᱱᱟ ᱠᱷᱟᱹᱛᱤᱨ ᱟᱫᱚ ᱵᱟᱹᱲᱛᱤ ᱫᱚ ᱵᱟᱹᱧ ᱞᱟᱹᱭᱮᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱜᱩᱱ ᱢᱟᱱᱟᱣ ᱡᱚᱦᱟᱨ ᱟᱨ ᱥᱟᱨᱦᱟᱣ ᱥᱟᱶ ᱥᱟᱶᱛᱮ ᱫᱩᱞᱟᱹᱲ ᱮᱢ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱚᱞ ᱵᱤᱞ ᱫᱚ ᱟᱭᱟᱜ ᱱᱮᱥᱟ ᱛᱟᱦᱮᱸ ᱠᱟᱱ ᱛᱟᱭᱟ, ᱡᱟᱦᱟᱸ ᱫᱚ ᱟᱵᱚ ᱥᱟᱱᱛᱟᱲ ᱥᱟᱶᱛᱟ ᱨᱮᱱ ᱡᱟᱦᱟᱸᱭ ᱜᱟᱹᱠᱷᱩᱲᱟᱱ ᱚᱱᱚᱞᱤᱭᱟᱹ, ᱜᱟᱹᱠᱷᱩᱲᱟᱱ ᱥᱩᱥᱟᱹᱨᱤᱭᱟᱹ ᱠᱚᱦᱚᱸ ᱡᱟᱦᱟᱸ ᱫᱚ ᱱᱚᱣᱟ ᱠᱚ ᱮᱸᱰᱮᱞ ᱦᱚᱴᱚ ᱟᱠᱟᱫᱼᱟ᱾ ᱢᱤᱫᱴᱮᱱ ᱮᱴᱟᱜ ᱯᱟᱹᱨᱤᱥ ᱨᱮᱱ, ᱮᱴᱟᱜ ᱡᱟᱹᱛ ᱨᱮᱱ ᱦᱚᱲ ᱦᱩᱭ ᱠᱟᱛᱮ ᱥᱟᱱᱛᱟᱲ ᱥᱟᱶᱛᱟ ᱪᱮᱛᱟᱱ ᱱᱩᱱᱟᱹᱜ ᱟᱭᱟᱜ ᱜᱟᱹᱦᱤᱨ ᱯᱟᱹᱛᱭᱟᱹᱣ, ᱜᱟᱹᱦᱤᱨ ᱮᱱᱮᱢ, ᱡᱟᱦᱟᱸ ᱫᱚ ᱢᱮᱱ ᱜᱟᱱᱚᱜᱼᱟ ᱱᱩᱭᱟᱜ ᱟᱹᱰᱤ ᱢᱤᱫᱴᱮᱱ ᱜᱟᱹᱦᱤᱨ ᱩᱭᱦᱟᱹᱨ ᱵᱷᱟᱵᱽᱱᱟ ᱟᱨ ᱟᱵᱚ ᱥᱟᱶᱛᱟ ᱪᱮᱛᱟᱱ ᱨᱮ ᱫᱚᱦᱚ ᱦᱚᱴᱚ ᱠᱟᱜᱼᱟ, ᱡᱟᱦᱟᱸ ᱫᱚ ᱢᱤᱫᱴᱮᱱ ᱱᱟᱜᱟᱢ ᱜᱮᱭ ᱠᱷᱚᱫᱟ ᱦᱚᱴᱚ ᱠᱟᱜᱼᱟ᱾ ᱥᱩᱢᱤᱨ ᱡᱤ ᱫᱚ ᱚᱞ ᱵᱤᱞ ᱥᱟᱶ ᱥᱟᱶᱛᱮ ᱥᱟᱶᱛᱟ ᱠᱟᱹᱢᱤ ᱨᱮᱦᱚᱸ ᱡᱚᱯᱲᱟᱣ ᱮ ᱛᱟᱦᱮᱸ ᱠᱟᱱᱟ᱾ ᱱᱚᱰᱮ ᱫᱤᱥᱟᱹ ᱛᱟᱨᱟ ᱠᱟᱜ ᱞᱟᱜᱟᱣ ᱵᱚᱱᱟ, ᱚᱞ ᱵᱤᱞ ᱛᱟᱞᱟ ᱛᱮᱦᱚᱸ ᱥᱟᱶᱛᱟ ᱠᱟᱹᱢᱤ ᱨᱮ ᱥᱮ ᱦᱩᱞᱥᱟᱹᱭ ᱠᱟᱹᱢᱤ ᱨᱮ ᱟᱡ ᱡᱚᱯᱲᱟᱣ ᱮ ᱛᱟᱦᱮᱸ ᱠᱟᱱᱟ, ᱥᱩᱫᱷᱩ ᱚᱞ ᱫᱚ ᱵᱟᱭ ᱚᱞ ᱟᱠᱟᱜᱼᱟ᱾ ᱱᱚᱰᱮ ᱵᱟᱰᱟᱭ ᱧᱟᱢᱚᱜᱼᱟ, 42 ᱨᱮᱭᱟᱜ ᱡᱟᱦᱟᱸ ᱟᱱᱫᱳᱞᱚᱱ, 42 ᱨᱮᱭᱟᱜ ᱡᱟᱦᱟᱸ ᱟᱸᱫᱳᱲ, ᱚᱱᱟ ᱟᱸᱫᱳᱲ ᱨᱮᱦᱚᱸ ᱠᱤᱱᱛᱩ ᱥᱩᱢᱤᱨ ᱡᱤᱭᱟᱜ ᱵᱮᱥ ᱮᱱᱮᱢ ᱛᱟᱦᱮᱸ ᱠᱟᱱ ᱛᱟᱭᱟ᱾ ᱱᱚᱝᱠᱟ ᱦᱚᱸ ᱟᱸᱡᱚᱢᱚᱜᱼᱟ, 1947 ᱥᱟᱞ ᱨᱮᱱᱟᱜ ᱡᱟᱦᱟᱸ 15ᱭ ᱟᱜᱚᱥᱴ ᱵᱷᱟᱨᱚᱛ ᱫᱤᱥᱚᱢ ᱥᱟᱹᱫᱷᱤᱱ ᱞᱮᱱᱟ, ᱚᱱᱟ ᱥᱟᱫᱷᱤᱱ ᱵᱷᱟᱨᱚᱛ ᱫᱤᱥᱚᱢ ᱨᱮᱱᱟᱜ ᱱᱟᱥᱮ ᱩᱰᱤᱡ ᱡᱟᱦᱟᱸ ᱜᱚᱲᱚ ᱜᱚᱯᱚᱲᱚ ᱦᱚᱸ ᱠᱤᱱᱛᱩ ᱰᱚᱠᱴᱚᱨ ᱰᱚᱢᱟᱱ ᱥᱟᱦᱩ ᱥᱩᱢᱤᱨ ᱡᱤᱭᱟᱜ ᱛᱟᱦᱮᱸ ᱠᱟᱱᱟ᱾ ᱛᱚ ᱚᱞ ᱵᱤᱞ ᱥᱟᱶ ᱥᱟᱶᱛᱮ, ᱥᱟᱶᱛᱟ ᱠᱟᱹᱢᱤ ᱥᱟᱶ ᱥᱟᱶᱛᱮ ᱞᱟᱹᱲᱦᱟᱹᱭ ᱠᱟᱹᱢᱤ ᱨᱮ ᱡᱚᱯᱲᱟᱣ ᱮ ᱛᱟᱦᱮᱸ ᱠᱟᱱᱟ ᱢᱤᱫᱴᱮᱱ ᱚᱱᱚᱞᱤᱭᱟᱹ, ᱡᱟᱦᱟᱸ ᱫᱚ ᱢᱮᱱ ᱜᱟᱱᱚᱜᱼᱟ ᱢᱤᱫᱴᱮᱱ ᱚᱱᱚᱞᱤᱭᱟᱹᱣᱟᱜ ᱡᱟᱦᱟᱸ ᱜᱩᱱ ᱛᱟᱦᱮᱸ ᱫᱚᱨᱠᱟᱨ, ᱚᱱᱟ ᱜᱩᱱ ᱟᱹᱰᱤ ᱥᱟᱨᱵᱤᱠ ᱵᱷᱟᱵᱮ ᱩᱱᱤᱭᱟᱜ ᱛᱟᱦᱮᱸ ᱠᱟᱱ ᱛᱟᱭᱟ, ᱡᱟᱦᱟᱸ ᱫᱚ ᱧᱮᱞ ᱡᱚᱝ ᱞᱮᱠᱟᱱᱟᱜ ᱜᱮ᱾ ᱥᱟᱶᱦᱮᱫ ᱯᱟᱹᱨᱥᱤ ᱫᱚᱨᱚᱫᱤᱭᱟᱹ, ᱫᱤᱥᱚᱢ ᱫᱩᱞᱟᱹᱲᱤᱭᱟᱹ ᱰᱚᱠᱴᱚᱨ ᱰᱚᱢᱟᱱ ᱥᱟᱦᱩ ᱥᱩᱢᱤᱨ ᱫᱚ ᱥᱤᱵᱤᱞ ᱟᱨ ᱱᱟᱯᱟᱭ ᱢᱮᱱᱮᱫ ᱜᱟᱹᱦᱤᱨ ᱟᱹᱭᱠᱟᱹᱣ ᱢᱮᱥᱟ ᱞᱟᱯᱷᱟᱝ ᱦᱩᱫᱤᱥᱟᱱ ᱠᱟᱛᱷᱟ ᱚᱱᱚᱬᱦᱮ ᱛᱟᱞᱟᱛᱮ ᱵᱟᱨ ᱵᱟᱨᱮ ᱠᱷᱚᱫᱟ ᱨᱟᱠᱟᱵ ᱟᱠᱟᱫᱟ ᱟᱨ ᱯᱟᱹᱴᱷᱩᱣᱟᱹ ᱢᱮᱥᱟ ᱯᱟᱯᱲᱟᱣ ᱠᱚᱴᱷᱮᱱ ᱟᱹᱰᱤ ᱥᱤᱵᱤᱞ ᱟᱨ ᱫᱩᱞᱟᱹᱲ ᱨᱮᱱ ᱚᱱᱚᱞᱤᱭᱟᱹ ᱦᱚᱸ ᱠᱟᱱᱟᱭ᱾ ᱟᱡᱟᱜ ᱟᱭᱢᱟ ᱚᱱᱚᱬᱦᱮ ᱨᱮ ᱡᱤᱭᱚᱱ ᱨᱮᱱᱟᱜ ᱜᱟᱹᱦᱤᱨ ᱟᱹᱱᱟᱹᱭᱠᱟᱹᱣ ᱟᱨ ᱥᱚᱱᱚᱛ ᱥᱟᱹᱨᱤ ᱯᱷᱩᱴᱮᱞ ᱨᱟᱠᱟᱵ ᱫᱚ ᱟᱹᱰᱤ ᱧᱮᱞᱚᱜ ᱞᱮᱠᱟᱱᱟᱜ ᱜᱮ ᱛᱟᱦᱮᱸ ᱠᱟᱱᱟ᱾ ᱚᱱᱟ ᱢᱮᱥᱟ ᱥᱟᱶᱛᱟ ᱪᱮᱸᱜᱷᱟᱣ ᱨᱮ ᱟᱹᱰᱤ ᱠᱟᱡᱟᱠ ᱚᱞ ᱚᱱᱚᱬᱦᱮ ᱛᱟᱞᱟᱛᱮ ᱯᱷᱩᱴᱮᱞ ᱨᱟᱠᱟᱵ ᱟᱠᱟᱫᱟ᱾ ᱟᱡᱟᱜ ᱚᱱᱚᱬᱦᱮ ᱵᱟᱨᱮᱛᱮ ᱥᱩᱫᱷᱤᱨ ᱢᱤᱛᱨᱚ ᱢᱮᱱ ᱟᱠᱟᱫᱟᱭ, ᱮᱠᱜᱩᱪᱪᱷᱚ ᱥᱟᱶᱛᱟᱞᱤ ᱠᱚᱵᱤᱛᱟ ᱨᱮ, ᱠᱚᱵᱤᱛᱟ ᱡᱟᱦᱟᱸ ᱜᱨᱚᱱᱛᱷᱚ ᱵᱳᱭ ᱥᱩᱫᱷᱤᱨ ᱢᱤᱛᱨᱚᱣᱟᱜ, ᱚᱱᱟᱨᱮ ᱢᱮᱱ ᱟᱠᱟᱫᱟᱭ, ᱚᱱᱚᱞ ᱨᱮ ᱚᱞ ᱦᱚᱴᱚ ᱟᱠᱟᱫᱟᱭ ᱡᱮ ᱥᱩᱢᱤᱨ ᱡᱤᱨ ᱠᱚᱵᱤᱛᱟᱭ ᱥᱩᱥᱚᱢᱚ ᱳ ᱥᱟᱢᱚᱧᱡᱚᱥᱥᱚ ᱜᱟᱛᱷᱟ ᱯᱟᱨᱛᱷᱤᱵᱚ ᱡᱤᱵᱚᱱ ᱮᱨ ᱢᱚᱫᱷᱩᱨ ᱥᱚᱯᱱᱚ ᱯᱟᱴᱷᱚᱠᱮᱨ ᱪᱤᱛᱛᱮ ᱮᱱᱮ ᱫᱮᱭ ᱯᱨᱚᱥᱟᱱᱛᱤ ᱳ ᱥᱱᱤᱜᱽᱫᱷᱚᱛᱟᱨ ᱟᱢᱮᱡᱽ᱾ তার কোনো কোনো কবিতায় জীবনের গভীর অনুভূতি ও সত্যের প্রকাশ আকর্ষণীয় হয়ে উঠেছে। আবার কোথাও কোথাও সমাজ সংস্কারের আন্তরিক আবেগ তার কল্পনাকে উজ্জীবিত করেছে। সুমিরজির কবিতায় ভাষা প্রাঞ্জল ও প্রসাদ গুণ সম্পন্ন, পরিমিত ছন্দবোধ ও বাগার্থের একাত্মতা তার কবিতায় সার্থকতা এনে দিয়েছে। এবং সাঁওতালি সাহিত্যের বহু প্রতিষ্ঠিত কবি লেখকদের উৎসাহদাতা হলেন ᱰᱚᱠᱴᱚᱨ ᱰᱚᱢᱟᱱ ᱥᱟᱦᱩ ᱥᱩᱢᱤᱨ ᱡᱤ᱾ ᱟᱡᱟᱜ ᱚᱞ ᱚᱱᱚᱬᱦᱮ ᱯᱩᱛᱷᱤ ᱢᱩᱫᱽᱨᱮ ᱫᱤᱥᱚᱢ ᱵᱟᱵᱟ, ᱡᱟᱦᱟᱸ ᱫᱚ ᱟᱹᱰᱤ ᱦᱚᱲ ᱜᱮᱵᱚᱱ ᱵᱟᱰᱟᱭᱟ, ᱱᱚᱣᱟ ᱫᱚ ᱜᱟᱱᱫᱷᱤᱡᱤᱭᱟᱜ ᱡᱤᱭᱚᱱ ᱪᱩᱨᱤᱛ ᱤᱫᱤ ᱠᱟᱛᱮ ᱢᱤᱫᱴᱮᱱ ᱠᱟᱵᱽᱵᱚ ᱜᱨᱚᱱᱛᱷᱚ ᱫᱤᱥᱚᱢ ᱵᱟᱵᱟᱭ ᱩᱪᱷᱟᱹᱱ ᱟᱠᱟᱫᱼᱟ᱾ ᱚᱱᱟ ᱫᱚ 9,000 1953 ᱥᱟᱞ ᱨᱮ᱾ ᱟᱨ ᱚᱱᱟ ᱥᱟᱶ ᱥᱟᱶᱛᱮ ᱥᱮᱛᱟᱜ ᱚᱱᱚᱬᱦᱮ ᱩᱪᱷᱟᱹᱱ ᱟᱠᱟᱫᱼᱟᱭ, ᱡᱟᱦᱟᱸ ᱫᱚ ᱚᱱᱟ ᱯᱚᱨᱮ ᱯᱚᱨᱮ ᱜᱮ᱾ ᱟᱡᱟᱜ ᱚᱱᱚᱬᱦᱮ ᱠᱚ ᱢᱩᱫᱽᱨᱮ ᱪᱮᱫ ᱪᱮᱫ ᱛᱟᱦᱮᱸ ᱠᱟᱱᱟ? ᱥᱮᱛᱟᱜ, ᱡᱟᱱᱟᱢ ᱫᱤᱥᱚᱢ, ᱟᱞᱚᱢ ᱟᱥᱠᱮᱛᱚᱜ, ᱥᱚᱢᱟᱡᱽ ᱥᱟᱜᱟᱲ, ᱠᱟᱥᱛᱟᱣ ᱠᱚᱜ, ᱠᱚᱭ ᱡᱚᱢ, ᱜᱩᱡᱩᱜ ᱠᱚᱜ, ᱵᱩᱵᱩᱞ ᱵᱚᱸᱜᱟ ᱦᱩᱥᱤᱫ᱾ ᱱᱚᱜᱼᱚ ᱱᱟ ᱠᱚ ᱚᱱᱚᱬᱦᱮ ᱤᱧ ᱡᱟᱦᱟᱸ ᱛᱤᱱᱟᱹᱜ ᱯᱟᱸᱡᱟ ᱠᱟᱛᱮ ᱤᱧ ᱧᱟᱢ ᱟᱠᱟᱫᱼᱟ, ᱤᱱᱟᱹ ᱥᱟᱶ ᱥᱟᱶ ᱛᱮᱦᱚᱸ ᱟᱭᱢᱟ ᱚᱱᱚᱬᱦᱮ ᱟᱭᱟᱜ ᱚᱞ ᱛᱚᱞ ᱛᱟᱞᱟᱛᱮ ᱥᱚᱫᱚᱨ ᱟᱠᱟᱫᱼᱟᱭ᱾ ᱱᱚᱣᱟ ᱢᱩᱫᱽᱨᱮ ᱚᱠᱛᱚ ᱵᱟᱹᱱᱩᱜᱼᱟ, ᱤᱧ ᱢᱤᱫᱴᱮᱱ ᱟᱭᱟᱜ ᱚᱱᱚᱬᱦᱮ ᱱᱚᱰᱮ ᱟᱸᱡᱚᱢ ᱟᱵᱚᱱ ᱠᱟᱹᱱᱟᱹᱧ᱾ ᱚᱱᱟ ᱫᱚ ᱦᱩᱭᱩᱜ ᱠᱟᱱᱟ ᱥᱚᱢᱟᱡᱽ ᱥᱟᱜᱟᱲ᱾ ᱟᱹᱰᱤ ᱢᱤᱫᱴᱮᱱ ᱤᱢᱯᱚᱨᱴᱮᱱᱴ ᱚᱱᱚᱬᱦᱮ ᱠᱟᱱᱟ, ᱟᱹᱰᱤ ᱟᱹᱰᱤ ᱤᱢᱯᱚᱨᱴᱮᱱᱴ ᱢᱤᱫᱴᱮᱱ ᱚᱱᱚᱬᱦᱮ᱾ ᱱᱚᱣᱟ ᱚᱱᱚᱬᱦᱮ ᱨᱮ ᱟᱡ ᱪᱮᱫ ᱪᱮᱫ ᱠᱚᱭ ᱞᱟᱹᱭ ᱥᱚᱫᱚᱨ ᱟᱠᱟᱫᱟ, ᱚᱱᱟᱜᱮ ᱵᱟᱨᱯᱮ ᱠᱟᱛᱷᱟ ᱛᱮᱵᱚᱱ ᱟᱸᱡᱚᱢ ᱞᱮᱜᱮ᱾ ᱥᱚᱢᱟᱡᱽ ᱥᱟᱜᱟᱲ᱾ ᱞᱟᱦᱟ ᱦᱚᱪᱚᱭᱮᱢ ᱢᱮᱱᱛᱮ ᱠᱷᱟᱱ ᱥᱚᱢᱟᱡᱽ ᱨᱮᱭᱟᱜ ᱥᱟᱜᱟᱲ, ᱟᱹᱠᱤᱞ ᱨᱮᱭᱟᱜ ᱠᱟᱡᱟᱠ ᱪᱟᱠᱟ ᱦᱩᱭ ᱠᱚᱜ ᱛᱟᱢ ᱡᱚᱜᱟᱲ᱾ ᱥᱟᱹᱨᱤᱭᱟᱜ ᱨᱮᱭᱟᱜ ᱱᱮᱜᱟᱢ ᱞᱟᱜᱟᱣ ᱞᱮᱠᱷᱟᱱ ᱜᱷᱚᱨᱟ, ᱠᱟᱡᱟᱠᱚᱜ ᱛᱟᱢ ᱥᱚᱢᱟᱡᱽ ᱨᱮᱭᱟᱜ ᱥᱟᱜᱟᱲ ᱱᱤᱨᱞᱟᱹ᱾ ᱚᱝ ᱥᱚᱝ ᱟᱨ ᱥᱩᱞᱩᱠ ᱨᱮᱭᱟᱜ ᱰᱟᱦᱟᱨ ᱡᱩᱫᱤᱢ ᱯᱟᱸᱡᱟᱭ, ᱜᱷᱤᱲ ᱜᱷᱤᱲ ᱪᱟᱞᱟᱣ ᱠᱚᱜ ᱛᱟᱢ ᱥᱟᱜᱟᱲ ᱵᱮᱦᱟᱡᱽ ᱱᱟᱯᱟᱭ᱾ ᱢᱩᱨᱩᱠ ᱫᱤᱞ ᱨᱮᱱ ᱩᱨᱩᱜ ᱠᱚᱠᱤᱱᱮᱢ ᱡᱚᱜᱟᱲ ᱞᱮᱠᱤᱱ ᱠᱷᱟᱱ, ᱰᱟᱦᱟᱨ ᱨᱮᱭᱟᱜ ᱟᱠᱚᱴ ᱡᱚᱛᱚ ᱢᱟᱨᱟᱣ ᱪᱟᱵᱟᱜ ᱟᱱ᱾ ᱫᱩᱞᱟᱹᱲ ᱡᱩᱫᱤ ᱞᱟᱜᱟᱭᱤᱡ ᱥᱟᱜᱟᱲ ᱨᱮᱱᱮ ᱦᱩᱭ ᱠᱚᱜ, ᱮᱯᱮᱨ ᱦᱮᱸᱰᱮᱡ ᱠᱷᱟᱸᱫᱽᱲᱟᱝ ᱨᱮ ᱠᱷᱟᱸᱡᱚ ᱵᱚᱛᱚᱨ ᱵᱟᱹᱱᱩᱜ᱾ ᱛᱚ, ᱱᱚᱣᱟ ᱨᱮᱱᱟᱜ ᱢᱟᱱᱮ ᱫᱚ ᱪᱮᱫ ᱮ ᱞᱟᱹᱭᱫᱟ? ᱞᱟᱹᱭᱫᱟᱭ, ᱥᱟᱶᱛᱟ ᱨᱮᱭᱟᱜ ᱜᱟᱹᱰᱤ ᱡᱩᱫᱤ ᱥᱟᱢᱟᱝ ᱥᱮᱱ ᱞᱟᱦᱟ ᱤᱫᱤᱜᱼᱟ ᱥᱮ ᱞᱟᱦᱟ ᱤᱫᱤ ᱥᱟᱱᱟᱭᱮᱫ ᱢᱮᱠᱷᱟᱱ, ᱛᱚᱵᱮ ᱢᱚᱱ ᱚᱱᱛᱚᱨ ᱠᱷᱚᱱ ᱟᱹᱠᱤᱞ ᱵᱟᱹᱛᱤ ᱨᱮᱭᱟᱜ ᱞᱟᱯᱷᱟᱝ ᱞᱟᱭᱚᱝ ᱪᱟᱠᱟ ᱞᱟᱜᱟᱣ ᱛᱮ ᱟᱹᱰᱤ ᱟᱹᱰᱤ ᱞᱟᱹᱠᱛᱤᱭᱟᱱ ᱠᱟᱱ ᱛᱟᱢᱟ᱾ ᱥᱮᱠᱮᱱᱰ ᱥᱴᱮᱱᱡᱟ ᱨᱮ ᱪᱮᱫ ᱮ ᱞᱟᱹᱭᱫᱟ? ᱞᱟᱹᱭᱫᱟ, ᱤᱱᱟᱹ ᱛᱟᱭᱚᱢ ᱥᱟᱹᱨᱤ ᱨᱮᱭᱟᱜ ᱦᱚᱨ ᱨᱮ ᱪᱟᱠᱟᱢ ᱞᱟᱜᱟᱣ ᱞᱮᱠᱷᱟᱱ, ᱚᱱᱟ ᱥᱟᱡᱟᱣ ᱜᱟᱹᱰᱤ ᱨᱮ ᱟᱨ ᱫᱷᱟᱫᱚᱥ ᱵᱚᱛᱚᱨ ᱛᱟᱦᱮᱱ ᱨᱮᱭᱟᱜ ᱪᱮᱫ ᱜᱮ ᱚᱡᱮ ᱵᱟᱝ ᱛᱟᱦᱮᱱᱟ᱾ ᱥᱟᱶᱛᱟ ᱠᱟᱹᱢᱤ ᱨᱮ ᱱᱤᱨᱞᱟᱹᱭ ᱟᱹᱜᱩᱭ ᱛᱟᱢᱟ, ᱡᱟᱦᱟᱸ ᱫᱚ ᱜᱚᱲᱚᱭ ᱮᱢᱟᱢᱟ᱾ ᱥᱩᱞᱩᱠ ᱟᱨ ᱱᱤᱨᱟᱹᱭ ᱡᱩᱫᱤᱢ, ᱛᱷᱟᱨᱰ ᱥᱴᱮᱱᱡᱟ, ᱥᱩᱞᱩᱠ ᱟᱨ ᱱᱤᱨᱟᱹᱭ ᱡᱩᱫᱤᱢ ᱯᱟᱸᱡᱟ ᱧᱟᱢ ᱫᱟᱲᱮᱭᱟᱜᱼᱟ, ᱛᱟᱦᱚᱞᱮ ᱠᱟᱡᱟᱠ ᱢᱚᱱᱮᱛᱮ ᱥᱟᱢᱟᱝ ᱥᱮᱱ ᱜᱷᱤᱲ ᱜᱷᱤᱲᱮᱢ ᱞᱟᱦᱟ ᱪᱟᱞᱟᱣ ᱫᱟᱲᱮᱭᱟᱜᱼᱟ᱾ ᱯᱩᱱᱟᱜ ᱨᱮᱭ ᱞᱟᱹᱭᱫᱟ, ᱯᱟᱹᱛᱭᱟᱹᱣ ᱟᱨ ᱢᱚᱱ ᱚᱱᱛᱚᱨ ᱨᱮ ᱜᱟᱹᱦᱤᱨ ᱩᱭᱦᱟᱹᱨ ᱟᱹᱭᱠᱟᱹᱣ ᱮᱢ ᱥᱮᱞᱮᱫ ᱞᱮᱠᱷᱟᱱ ᱟᱢᱟᱝ ᱛᱟᱲᱟᱢ ᱰᱟᱦᱟᱨ ᱨᱮᱭᱟᱝ ᱥᱟᱱᱟᱢ ᱟᱱᱟᱴ ᱟᱫ ᱞᱚᱴᱚᱢ ᱪᱟᱵᱟᱜ ᱛᱟᱢᱟ᱾ ᱢᱩᱪᱟᱹᱫ ᱨᱮ ᱪᱮᱫ ᱮ ᱞᱟᱹᱭᱫᱟ? ᱟᱨ ᱚᱱᱟ ᱥᱟᱶᱛᱟ ᱥᱟᱜᱟᱲ ᱜᱟᱹᱰᱤ ᱨᱮ ᱫᱩᱞᱟᱹᱲ ᱥᱤᱵᱤᱞ ᱥᱤᱯᱤᱵᱤᱞ ᱟᱹᱭᱠᱟᱹᱣ ᱡᱩᱫᱤᱢ ᱥᱟᱶᱨᱮᱭ ᱛᱟᱦᱮᱱᱟ ᱟᱹᱜᱩᱣᱟᱹᱱ ᱞᱮᱠᱟᱛᱮ, ᱮᱸᱰᱮᱠᱷᱟᱱ ᱮᱯᱮᱨ ᱦᱮᱸᱰᱮᱡ ᱵᱟᱹᱲᱤᱡ ᱠᱷᱚᱰᱟ ᱨᱮ ᱵᱚᱞᱚᱱ ᱵᱚᱛᱚᱨ ᱵᱟᱝ ᱛᱟᱦᱮᱱᱟ᱾ ᱟᱭᱟᱜ ᱥᱚᱢᱟᱡᱽ ᱥᱟᱜᱟᱲ ᱨᱮᱭᱟᱜ ᱡᱟᱦᱟᱸ ᱚᱱᱚᱬᱦᱮ, ᱱᱚᱣᱟ ᱚᱱᱚᱬᱦᱮ ᱱᱚᱝᱠᱟ ᱟᱡ ᱮ ᱯᱷᱩᱴᱮᱞ ᱥᱚᱫᱚᱨ ᱟᱠᱟᱫᱼᱟ ᱟᱵᱚ ᱛᱟᱞᱟᱨᱮ᱾ ᱟᱨ ᱵᱟᱨᱭᱟ ᱠᱟᱛᱷᱟ ᱱᱚᱰᱮᱧ ᱞᱟᱹᱭᱟ, ᱡᱟᱦᱟᱸ ᱫᱚ ᱥᱮᱛᱟᱜ ᱚᱱᱚᱬᱦᱮ ᱟᱨ ᱯᱩᱛᱷᱤ ᱠᱷᱚᱱ ᱥᱮᱛᱟᱜ ᱚᱱᱚᱬᱦᱮ ᱨᱮ ᱪᱮᱫ ᱮ ᱞᱟᱹᱭᱫᱟ? ᱞᱟᱹᱭᱫᱟᱭ, ᱥᱤᱢ ᱥᱟᱺᱰᱤ ᱠᱩᱠᱩᱲ ᱠᱩᱪᱩᱫ ᱠᱮᱫᱟ ᱠᱚ, ᱪᱮᱬᱮ ᱪᱤᱯᱨᱩᱫ ᱪᱮᱨᱚ ᱵᱮᱨᱚ, ᱱᱤᱛ ᱢᱟ ᱧᱩᱛ ᱪᱟᱵᱟᱭᱮᱱ ᱦᱳ, ᱥᱤᱧ ᱪᱟᱸᱫᱚᱭ ᱨᱟᱠᱟᱵ ᱮᱱᱟ, ᱪᱟᱠ ᱞᱮᱠᱟᱭ ᱧᱮᱞᱚᱜ ᱠᱟᱱ, ᱜᱚᱴᱟ ᱴᱟᱺᱰᱤ ᱢᱟᱨᱥᱟᱞ ᱮᱱᱟ, ᱴᱩᱝ ᱜᱷᱩᱲᱤ ᱛᱮ ᱦᱳ᱾ ᱛᱚ, ᱱᱚᱝᱠᱟᱱᱟᱜ ᱟᱭᱢᱟ ᱚᱱᱚᱬᱦᱮ ᱢᱮᱱᱟᱜ ᱛᱟᱭᱟ, ᱡᱟᱦᱟᱸ ᱫᱚ ᱱᱤᱛᱚᱜ ᱚᱠᱛᱚ ᱠᱚᱢ ᱜᱮᱭᱟ᱾ ᱱᱚᱰᱮ ᱦᱮᱸ, ᱟᱪᱪᱷᱟ, ᱦᱮᱸ, ᱱᱚᱰᱮ ᱵᱚᱱ ᱧᱮᱞ ᱧᱟᱢ ᱠᱮᱜᱼᱟ ᱠᱤ ᱟᱭᱟᱜ ᱡᱟᱦᱟᱸ ᱚᱱᱚᱬᱦᱮ ᱠᱚ, ᱱᱚᱣᱟ ᱚᱱᱚᱬᱦᱮ ᱠᱚ ᱵᱷᱤᱛᱨᱤ ᱨᱮ ᱡᱟᱦᱟᱸ ᱛᱤᱱᱟᱹᱜ ᱵᱚᱱ ᱟᱭᱩᱢᱟᱹᱱ ᱫᱟᱲᱮᱭᱟᱜ ᱠᱟᱱᱟ ᱠᱤ ᱱᱚᱰᱮ ᱞᱟᱹᱭ ᱛᱚᱨᱟ ᱛᱟᱦᱮᱱ ᱠᱟᱱᱟ, ᱰᱚᱠᱴᱚᱨ ᱰᱚᱢᱟᱱ ᱥᱟᱦᱩ ᱥᱚᱢᱤᱨᱟᱜ ᱡᱟᱦᱟᱸ ᱠᱚ ᱚᱞ ᱵᱤᱞ ᱯᱩᱛᱷᱤ ᱯᱟᱛᱷᱟᱢ, ᱚᱱᱟ ᱢᱟᱨᱠᱮᱴ ᱨᱮ ᱠᱷᱩᱵ ᱮᱠᱴᱟ ᱫᱚ ᱵᱟᱹᱱᱩᱜᱼᱟ᱾ ᱛᱚ, ᱚᱱᱟ ᱞᱮᱠᱟᱛᱮ ᱟᱥᱚᱜ ᱟᱹᱧ ᱱᱚᱰᱮ ᱡᱟᱦᱟᱸᱭ ᱟᱭᱥᱟ ᱢᱮᱱᱟᱜ ᱠᱚ ᱛᱟᱵᱚᱱᱟ, ᱟᱵᱚᱨᱮᱱ All India Santali Writers Association, doctor Sumir ᱡᱤᱭᱟᱜ ᱡᱟᱦᱟᱸ ᱚᱞ ᱵᱤᱞ ᱛᱚᱞ ᱠᱚ, ᱚᱱᱟ ᱠᱚ ᱟᱵᱚ ᱥᱟᱢᱟᱝ ᱨᱮ ᱟᱨᱚ ᱰᱷᱮᱨ ᱰᱷᱮᱨ ᱠᱚ ᱥᱚᱫᱚᱨᱟ ᱮᱵᱚᱝ ᱟᱵᱚ ᱦᱚᱸ ᱥᱮᱸᱫᱽᱨᱟ ᱯᱟᱱᱛᱮ ᱠᱟᱛᱮ ᱟᱵᱚ ᱠᱚ ᱛᱟᱞᱟᱨᱮ ᱟᱨᱚ ᱰᱷᱮᱨ ᱰᱷᱮᱨ ᱚᱱᱟ ᱦᱩᱫᱤᱥ ᱨᱮᱭᱟᱜ, ᱯᱟᱲᱦᱟᱣ ᱨᱮᱭᱟᱜ ᱟᱹᱰᱤ ᱞᱟᱹᱠᱛᱤ ᱢᱮᱱᱟᱜᱼᱟ᱾ ᱛᱚ, ᱱᱚᱰᱮ ᱢᱤᱫᱴᱮᱱ ᱠᱟᱛᱷᱟ ᱡᱟᱦᱟᱸ ᱞᱟᱹᱭ ᱛᱮᱱᱟᱜ ᱢᱩᱪᱟᱹᱫ ᱨᱮ, ᱧᱮᱞ ᱢᱟᱵᱚᱱ ᱰᱚᱠᱴᱚᱨ ᱰᱚᱢᱟᱱ ᱥᱟᱦᱩ ᱥᱩᱢᱤᱨᱟᱜ ᱡᱟᱱᱟᱢ 1924 ᱥᱟᱞ ᱨᱮ ᱦᱩᱭ ᱠᱟᱱᱟ᱾ ᱚᱱᱟ ᱥᱟᱶ ᱥᱟᱶ ᱛᱮᱜᱮ ᱧᱮᱞᱟᱵᱚᱱ ᱚᱱᱟ ᱥᱩᱨ ᱥᱩᱯᱩᱨ ᱨᱮ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱦᱩᱭᱩᱜ ᱠᱟᱱᱟ 1929 ᱥᱟᱞ ᱨᱮ᱾ ᱟᱹᱰᱤ ᱴᱷᱤᱠ ᱢᱤᱫᱴᱮᱱ ᱡᱩᱨᱤᱜ ᱠᱟᱱᱟ, 1924 ᱥᱟᱞ ᱨᱮ ᱰᱚᱠᱴᱚᱨ ᱰᱚᱢᱟᱱ ᱥᱟᱦᱩ ᱥᱩᱢᱤᱨᱟᱜ ᱡᱟᱱᱟᱢ, ᱤᱱᱟᱹ ᱛᱟᱭᱱᱚᱢ 1929 ᱥᱟᱞ ᱨᱮ ᱥᱟᱨᱚᱫᱟ ᱯᱨᱚᱥᱟᱫᱽ ᱠᱤᱥᱠᱩᱣᱟᱜ ᱡᱚᱱᱚᱢ᱾ ᱱᱚᱰᱮ ᱡᱩᱫᱤ ᱚᱱᱚᱬᱦᱮ ᱵᱚᱱ ᱧᱮᱞᱟ, ᱛᱟᱦᱞᱮ ᱥᱟᱨᱚᱫᱟ ᱯᱨᱚᱥᱟᱫᱽ ᱠᱤᱥᱠᱩ ᱥᱟᱶ ᱥᱟᱶᱛᱮ ᱰᱚᱠᱴᱚᱨ ᱰᱚᱢᱟᱱ ᱥᱟᱦᱩ ᱥᱩᱢᱤᱨᱟᱜ ᱚᱱᱚᱬᱦᱮ ᱠᱚ ᱚᱠᱟ ᱞᱮᱠᱟ ᱪᱚᱝ, ᱚᱠᱟ ᱚᱠᱟ ᱴᱷᱮᱱ ᱪᱚᱝ, ᱚᱠᱟ ᱚᱠᱛᱮ ᱪᱚᱝ ᱛᱩᱞᱩᱡ ᱜᱟᱱᱚᱜᱼᱟ ᱥᱮ ᱢᱮᱥᱟ ᱜᱚᱫᱚᱜᱼᱟ᱾ ᱰᱚᱠᱴᱚᱨ ᱰᱚᱢᱟᱱ ᱥᱟᱦᱩ ᱥᱩᱢᱤᱨᱟᱜ ᱚᱱᱚᱬᱦᱮ ᱥᱟᱶ ᱥᱟᱶᱛᱮ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱞᱟᱹᱲᱦᱟᱹᱭ ᱚᱱᱚᱬᱦᱮ, ᱵᱟᱲᱟᱭ ᱜᱮᱭᱟᱵᱚᱱ ᱟᱹᱰᱤ ᱦᱚᱲ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ᱾ ᱛᱚ ᱡᱩᱫᱤ ᱵᱚᱱ ᱡᱩᱨᱤᱭᱟ, ᱧᱮᱞᱟᱵᱚᱱ ᱩᱱᱠᱤᱱᱟᱜ ᱟᱹᱭᱠᱟᱹᱣ ᱚᱠᱟ ᱚᱠᱟ ᱴᱷᱮᱱ ᱪᱚᱝ ᱮᱠᱫᱚᱢ ᱡᱩᱨᱤ ᱜᱚᱫᱚᱜᱼᱟ᱾ ᱰᱚᱠᱴᱚᱨ ᱰᱚᱢᱟᱱ ᱥᱟᱦᱩ ᱥᱩᱢᱤᱨᱟᱜ ᱚᱱᱚᱬᱦᱮ ᱛᱟᱞᱟᱨᱮ ᱡᱟᱦᱟᱸᱭ ᱞᱟᱹᱭ ᱥᱚᱫᱚᱨ ᱟᱠᱟᱫᱼᱟ, ᱚᱱᱟ ᱫᱚ ᱦᱩᱭᱩᱜ ᱠᱟᱱᱟ ᱟᱵᱚᱣᱟᱜ ᱥᱟᱶᱛᱟ ᱪᱮᱸᱜᱷᱟᱣᱟᱱᱟᱜ ᱚᱞ, ᱤᱱᱟᱹ ᱥᱟᱶ ᱥᱟᱶᱛᱮ ᱥᱟᱶᱛᱟ ᱠᱷᱟᱸᱜᱚᱴ ᱨᱮᱱᱟᱜ ᱡᱟᱦᱟᱸ ᱚᱠᱛᱚ, ᱚᱱᱟ ᱠᱷᱚᱱ ᱨᱟᱠᱟᱵ ᱨᱮᱱᱟᱜ ᱚᱠᱛᱚ, ᱨᱟᱠᱟᱵ ᱨᱮᱱᱟᱜ ᱠᱟᱛᱷᱟ, ᱤᱱᱟᱹ ᱚᱠᱛᱮ ᱥᱟᱶᱛᱟ ᱨᱮᱭᱟᱜ ᱡᱟᱦᱟᱸ ᱵᱟᱥᱛᱚᱵ ᱪᱤᱛᱟᱹᱨ, ᱥᱟᱶᱛᱟ ᱨᱮᱱᱟᱜ ᱡᱟᱦᱟᱸ ᱵᱟᱥᱛᱚᱵ ᱪᱤᱛᱟᱹᱨ ᱩᱱᱤ ᱟᱹᱰᱤ ᱪᱮᱦᱨᱟᱭ ᱯᱷᱩᱴᱮᱞ ᱨᱟᱠᱟᱵ ᱟᱠᱟᱫᱟ᱾ ᱡᱮᱢᱚᱱ ᱟᱵᱚ ᱵᱚᱱ ᱧᱮᱞ ᱟᱠᱟᱫᱼᱟ, ᱠᱤᱢᱤ ᱜᱷᱟᱹᱲᱤ ᱞᱟᱦᱟ ᱚᱱᱚᱞ ᱥᱮ ᱱᱚᱱᱚᱞ ᱵᱚᱱ ᱟᱸᱡᱚᱢ ᱠᱮᱜᱼᱟ, ᱚᱱᱟ ᱛᱟᱞᱟᱨᱮ ᱚᱱᱠᱟᱱᱟᱜ ᱠᱟᱛᱷᱟ ᱠᱚᱜᱮ ᱮᱠᱫᱚᱢ ᱥᱟᱵ ᱨᱟᱠᱟᱵ ᱟᱠᱟᱱᱟ᱾ ᱵᱟᱥᱛᱚᱵ ᱠᱟᱛᱷᱟ, ᱥᱟᱹᱨᱤ ᱪᱮᱛᱟᱱ ᱚᱞ, ᱥᱟᱪᱟᱨᱦᱮᱫ ᱪᱮᱛᱟᱱ ᱚᱞ, ᱢᱟᱱᱮ ᱯᱨᱚᱠᱨᱤᱛᱤ ᱪᱮᱛᱟᱱ ᱚᱞ ᱦᱚᱸ ᱠᱤᱱᱛᱩ ᱟᱹᱰᱤ ᱟᱭᱢᱟ ᱟᱹᱰᱤ ᱱᱟᱯᱟᱭᱮ ᱚᱞ ᱨᱟᱠᱟᱵ ᱟᱠᱟᱫᱟ᱾ ᱛᱚ ᱱᱚᱝᱠᱟᱱᱟᱜ ᱟᱭᱢᱟ ᱚᱞ ᱟᱡ ᱪᱷᱟᱸᱫᱟ ᱟᱭᱟᱜ ᱚᱞ ᱨᱮ ᱧᱮᱞ ᱧᱟᱢᱚᱜᱼᱟ, ᱡᱟᱦᱟᱸ ᱫᱚ ᱢᱮᱛᱟᱜ ᱠᱟᱱᱟ ᱵᱚᱱ ᱥᱞᱳᱠ, ᱪᱷᱟᱸᱫᱟ᱾ ᱟᱨ ᱤᱱᱟᱹ ᱥᱟᱶ ᱥᱟᱶᱛᱮ ᱟᱡ ᱟᱵᱚ ᱥᱟᱶᱛᱟ ᱪᱮᱛᱟᱱ ᱵᱟᱧᱪᱟᱣ ᱠᱟᱜ ᱞᱟᱹᱜᱤᱫ, ᱥᱟᱶᱛᱟ ᱢᱤᱫᱴᱮᱱ ᱡᱟᱭᱜᱟ ᱨᱮ ᱤᱫᱤ ᱦᱚᱴᱚ ᱠᱟᱜ ᱞᱟᱹᱜᱤᱫ ᱚᱞ ᱵᱤᱞ ᱛᱟᱞᱟᱛᱮ ᱟᱹᱰᱤ ᱱᱟᱯᱟᱭ, ᱟᱹᱰᱤ ᱪᱮᱨᱦᱟᱭ ᱯᱷᱩᱴᱮᱞ ᱨᱟᱠᱟᱵ ᱟᱠᱟᱫᱟ᱾ ᱱᱚᱰᱮ ᱞᱟᱹᱭ ᱛᱚᱨᱟ ᱜᱟᱱᱚᱜᱼᱟ, ᱩᱱᱫᱤᱱ ᱨᱮᱱᱟᱜ ᱡᱟᱦᱟᱸ ᱚᱱᱚᱬᱦᱮ ᱰᱚᱠᱴᱚᱨ ᱰᱚᱢᱟᱱ ᱥᱟᱦᱩ ᱥᱩᱢᱤᱨ ᱮ ᱚᱞ ᱦᱚᱴᱚ ᱟᱠᱟᱫᱼᱟ, ᱱᱟᱦᱟᱜ ᱫᱤᱱ ᱨᱮᱦᱚᱸ ᱚᱱᱟ ᱟᱹᱰᱤ ᱯᱨᱟᱥᱚᱝᱜᱤᱠᱚᱛᱟ ᱢᱮᱱᱟᱜᱼᱟ᱾ ᱱᱟᱦᱟᱜ ᱫᱤᱱ ᱨᱮᱦᱚᱸ ᱚᱱᱟ ᱚᱱᱚᱬᱦᱮ ᱟᱹᱰᱤ ᱴᱷᱟᱢ ᱴᱷᱟᱢ ᱧᱮᱞ ᱧᱟᱢᱚᱜᱼᱟ᱾ ᱱᱟᱦᱟᱜ ᱫᱤᱱ ᱨᱮ ᱚᱱᱟ ᱚᱱᱚᱬᱦᱮ ᱯᱟᱲᱦᱟᱣ ᱛᱟᱞᱟᱛᱮ ᱩᱱ ᱫᱤᱱ ᱨᱮᱱᱟᱜ ᱪᱤᱛᱟᱹᱨ ᱧᱮᱞ ᱧᱟᱢᱚᱜᱼᱟ, ᱮᱵᱚᱝ ᱩᱱ ᱫᱤᱱ ᱨᱮᱱᱟᱜ ᱟᱨ ᱱᱤᱛᱚᱜᱟᱜ ᱟᱵᱚ ᱥᱟᱶᱛᱟ ᱨᱮᱭᱟᱜ ᱢᱤᱫᱴᱮᱱ ᱚᱠᱟ ᱞᱮᱠᱟᱱᱟᱜ ᱱᱟᱦᱟᱜ ᱵᱮᱯᱟᱨᱴᱟᱜ ᱟᱹᱰᱤ ᱱᱚᱰᱮ ᱧᱮᱞ ᱧᱟᱢ ᱨᱮᱱᱟᱜ ᱢᱮᱱᱟᱜᱼᱟ᱾ ᱛᱚ ᱡᱟᱭᱦᱳᱠ, ᱟᱭᱢᱟ ᱩᱛᱟᱹᱨ ᱥᱤᱨᱯᱟᱹᱭ ᱧᱟᱢ ᱟᱠᱟᱫᱼᱟ᱾ ᱰᱤᱞᱤᱴ ᱩᱯᱟᱫᱷᱤ ᱦᱚᱸ ᱵᱷᱟᱜᱚᱞᱯᱩᱨ ᱵᱤᱥᱥᱚᱵᱤᱫᱽᱫᱟᱞᱚᱭ ᱠᱷᱚᱱ ᱠᱚ ᱮᱢ ᱟᱠᱟᱫᱮᱭᱟ 1985 ᱥᱟᱞ ᱨᱮ᱾ ᱤᱱᱟᱹ ᱥᱟᱶ ᱥᱟᱶᱛᱮ 42ᱴᱤ ᱯᱚᱛᱚᱵ ᱮ ᱩᱪᱷᱟᱹᱱ ᱟᱠᱟᱫᱼᱟ᱾ ᱟᱭᱟᱜ ᱯᱨᱚᱪᱩᱨ ᱯᱚᱛᱚᱵ ᱯᱩᱛᱷᱤ ᱠᱚ ᱫᱮᱥ ᱵᱤᱫᱮᱥ ᱨᱮ ᱨᱤᱥᱟᱨᱪ ᱛᱟᱞᱟᱛᱮ ᱠᱟᱹᱢᱤ ᱨᱮ ᱞᱟᱜᱟᱜ ᱠᱟᱱᱟ᱾ ᱤᱱᱟᱹ ᱥᱟᱶ ᱥᱟᱶᱛᱮ ᱟᱵᱚᱣᱟᱜ ᱱᱚᱣᱟ ᱚᱞᱚᱜ ᱯᱟᱲᱦᱟᱜ ᱡᱟᱦᱟᱸ ᱥᱚᱨᱠᱟᱨᱤ ᱥᱤᱞᱮᱵᱟᱥ ᱠᱚᱨᱮ ᱟᱭᱢᱟ ᱩᱛᱟᱹᱨ ᱴᱷᱟᱶ ᱮ ᱧᱟᱢ ᱟᱠᱟᱫᱟ᱾ ᱤᱱᱟᱹ ᱥᱟᱶ ᱥᱟᱶᱛᱮ ᱩᱱᱤᱭᱟᱜ ᱡᱟᱦᱟᱸ ᱜᱟᱹᱦᱤᱨ ᱟᱹᱭᱠᱟᱹᱣ, ᱚᱱᱟ ᱟᱵᱚ ᱥᱟᱱᱛᱟᱲ ᱥᱟᱶᱛᱟ ᱛᱟᱞᱟᱨᱮ ᱟᱹᱰᱤ ᱴᱷᱟᱢ ᱴᱷᱟᱢ ᱯᱷᱩᱴᱮᱞ ᱥᱚᱫᱚᱨ ᱟᱠᱟᱱᱟ, ᱥᱟᱶᱛᱟ ᱵᱟᱧᱪᱟᱣ ᱠᱟᱜ ᱞᱟᱹᱜᱤᱫ ᱟᱨ ᱥᱟᱶᱛᱟ ᱨᱮᱱᱟᱜ ᱡᱟᱦᱟᱸ ᱥᱟᱶᱦᱮᱫ ᱵᱟᱜᱟᱱ ᱠᱤᱥᱟᱹᱲ ᱠᱟᱜ ᱞᱟᱹᱜᱤᱫ᱾ ᱛᱚ ᱢᱟ ᱮᱱᱠᱷᱟᱱ ᱱᱤᱭᱟᱹ ᱠᱚ ᱠᱟᱛᱷᱟ ᱟᱹᱲᱛᱤ ᱠᱟᱛᱮ ᱜᱮ ᱟᱨ ᱤᱧᱟᱹᱜ ᱡᱟᱦᱟᱸ ᱛᱮᱦᱮᱧ ᱟᱭᱥᱟ ᱯᱟᱦᱴᱟ ᱥᱮᱫ ᱠᱷᱚᱱ ᱚᱱᱚᱬᱦᱮ ᱤᱫᱤᱛᱮ ᱢᱤᱫ ᱵᱟᱨ ᱠᱟᱛᱷᱟ ᱨᱚᱲ ᱟᱹᱲᱛᱤ ᱠᱚ ᱢᱮᱛᱟᱫᱤᱧ ᱛᱟᱦᱮᱱ, ᱚᱱᱟ ᱟᱹᱲᱛᱤ ᱫᱚ ᱱᱚᱰᱮ ᱜᱤᱧ ᱢᱩᱪᱟᱹᱫ ᱠᱮᱫᱟ᱾ ᱟᱭᱥᱟ ᱨᱮᱱ ᱥᱟᱱᱟᱢ ᱜᱟᱹᱠᱷᱩᱲᱟᱱ ᱠᱚ ᱤᱧ ᱛᱚᱨᱚᱯ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱟᱨ ᱡᱚᱦᱟᱨ᱾ ᱤᱱᱟᱹ ᱥᱟᱶ ᱥᱟᱶᱛᱮ ᱢᱚᱧᱪ ᱨᱮ ᱡᱟᱦᱟᱸᱭ ᱢᱟᱹᱱᱟᱱ ᱠᱚ ᱜᱚᱢᱠᱮ ᱠᱚ ᱢᱮᱱᱟᱜ ᱠᱚᱣᱟ, ᱩᱱᱠᱩ ᱠᱚᱦᱚᱸ ᱤᱧᱟᱹᱜ ᱚᱱᱛᱚᱨ ᱛᱟᱞᱟ ᱠᱷᱚᱱ ᱟᱨ ᱰᱚᱵᱚᱜ ᱡᱚᱦᱟᱨ᱾ ᱟᱯᱮ ᱥᱟᱢᱟᱝ ᱨᱮ ᱡᱟᱦᱟᱸᱭ ᱢᱮᱱᱟᱜ ᱯᱮᱭᱟ, ᱩᱱᱠᱩ ᱠᱚᱦᱚᱸ ᱟᱹᱰᱤ ᱚᱱᱛᱚᱨ ᱛᱟᱞᱟ ᱠᱷᱚᱱ ᱟᱨ ᱟᱹᱰᱤ ᱱᱟᱯᱟᱭ ᱛᱮ ᱤᱧᱟᱹᱜ ᱚᱱᱛᱚᱨ ᱟᱸᱡᱚᱢ ᱠᱷᱟᱹᱛᱤᱨ ᱡᱚᱦᱟᱨᱤᱧ ᱪᱟᱞ ᱟᱯᱮ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ, ᱯᱷᱩᱞᱳ ᱡᱷᱟᱱᱳ ᱡᱤᱛᱠᱟᱹᱨ, ᱵᱟᱵᱟ ᱛᱤᱞᱠᱟᱹ ᱢᱩᱨᱢᱩ ᱡᱤᱛᱠᱟᱹᱨ᱾ তার আবৃত্তি, তারপরে আবৃত্তি শোনাবেন। ᱡᱚᱦᱟᱨ ᱜᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱛᱮᱦᱮᱧ ᱱᱚᱣᱟ ᱡᱟᱦᱟᱸ ᱛᱤᱱᱟᱹᱜ ᱜᱮ ᱟᱵᱚ ᱧᱮᱧᱮᱞᱤᱭᱟᱹ ᱟᱨ ᱱᱤᱭᱟᱹ ᱯᱟᱹᱨᱥᱤ ᱥᱟᱶᱦᱮᱫ ᱫᱩᱞᱟᱹᱲᱤᱭᱟᱹ ᱵᱚᱱ ᱦᱮᱡ ᱥᱮᱴᱮᱨ ᱟᱠᱟᱱᱟ, ᱥᱟᱱᱟᱢ ᱠᱚᱜᱮ ᱡᱚᱛᱷᱟᱡᱳᱜᱽᱜᱚ ᱥᱛᱷᱟᱱ ᱨᱮ ᱤᱧᱟᱹᱜ ᱯᱟᱦᱴᱟ ᱠᱷᱚᱱ ᱜᱩᱱ ᱢᱟᱱᱟᱣ ᱢᱟᱱᱱᱚᱛᱟᱱ ᱠᱚ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱜᱚᱰ ᱡᱚᱦᱟᱨ ᱛᱟᱦᱮᱸᱭᱮᱱᱟ᱾ ᱟᱨ ᱛᱮᱦᱮᱧ ᱟᱵᱚ ᱢᱟᱨᱟᱝ ᱯᱮᱲᱟ ᱞᱮᱠᱟᱛᱮ ᱡᱟᱦᱟᱸᱭ ᱟᱵᱚ ᱵᱚᱱ ᱧᱟᱢ ᱟᱠᱟᱫᱮᱭᱟ ᱥᱩᱵᱳᱫᱷ ᱥᱚᱨᱠᱟᱨ ᱜᱚᱢᱠᱮ, ᱩᱱᱤ ᱦᱚᱸ ᱟᱹᱰᱤ ᱟᱹᱰᱤ ᱥᱟᱨᱦᱟᱣ, ᱡᱟᱛᱮ ᱦᱤᱡᱩᱜ ᱠᱟᱱ ᱫᱤᱱ ᱨᱮ ᱟᱨᱦᱚᱸ ᱟᱵᱚᱣᱟᱜ ᱞᱟᱦᱟᱱᱛᱤ ᱞᱟᱹᱜᱤᱫ ᱟᱵᱚ ᱟᱨᱦᱚᱸ ᱮᱴᱟᱜ ᱜᱟᱛᱟᱠ ᱨᱤᱱ ᱦᱚᱲ ᱠᱚᱦᱚᱸ ᱵᱚᱱ ᱢᱤᱫ ᱫᱟᱲᱮᱭᱟᱠᱚᱣᱟ, ᱚᱱᱟ ᱠᱷᱟᱹᱛᱤᱨ ᱵᱚᱱ ᱪᱮᱥᱴᱟᱭᱟ᱾ স্যার, অনেক অনেক ধন্যবাদ আপনাকে। আপনি আমাদের এখানে গৌরবান্বিত যে জায়গায় উপস্থিত হয়েছেন, আমি আপনাকে অনেক অনেক ধন্যবাদ জানাচ্ছি। ᱛᱮᱦᱮᱧ ᱤᱧ ᱢᱤᱫᱴᱟᱝ ᱚᱱᱚᱬᱦᱮᱧ ᱞᱟᱹᱭᱟ ᱟᱨ ᱚᱱᱟ ᱨᱮᱱᱟᱜ ᱚᱱᱩᱵᱟᱫ ᱛᱟᱦᱮᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱚᱠᱛᱚᱭ ᱠᱩᱞᱤ ᱠᱟᱱ᱾ ᱚᱠᱛᱚᱭ ᱠᱩᱞᱤ ᱠᱟᱱ, ᱟᱯᱮ ᱫᱚᱯᱮ ᱚᱠᱚᱭ ᱠᱟᱱ? ᱚᱰᱚᱠᱮᱱ 5G mobile, ᱫᱷᱟᱹᱨᱛᱤ ᱮᱸᱜᱮᱞ ᱠᱷᱚᱱ ᱩᱪᱟᱹᱲᱚᱜ ᱦᱚᱲ ᱠᱚ ᱫᱤᱞ᱾ ᱚᱠᱛᱚ ᱞᱟᱦᱟ ᱚᱠᱛᱮ ᱟᱯᱮ, ᱦᱚᱨ ᱨᱮᱯᱮ ᱛᱟᱲᱟᱢ ᱤᱠᱷᱟᱹᱱ ᱡᱚᱛᱟ, ᱵᱚᱦᱚᱜ ᱨᱮᱯᱮ ᱫᱤᱯᱤᱞ᱾ তার অনুবাদ, আমি কিছুদিন আগেই দিল্লি গিয়েছিলাম, আমি অনুবাদটা এখানে পড়ে শোনাচ্ছি। অনুবাদের নাম হচ্ছে Time is Asking, Who Are You? Time is asking, who are you? 5G mobile has arrived. People have started daring to leave the earth. and live on another planet. While timing is moving forward, you walk on the road but carry your slippers on your head. Time is asking, who are you? People are boarding aeroplanes, everyone knows what is on the moon. While time is moving forward, you sleep in front of the stove and burn wood. Time is asking, who are you? People are using computers. Now studies are going on very fast. While time is moving forward, you still don't know how to write with a pen. Time is asking, who are you? The television is broadcasting news from all over the world. You are starting holding your stomach in hunger pangs. While time is moving forward, you have no way to go. Time is asking, who are you? Science is advanced too much. How now bones seen in X-ray. While time is moving forward, you sleeping like a Kumbhakarna. Time is asking, who are you? People cook rice with gas. Machine can do all kinds of work. While time is moving forward, you don't know what to do. Time is asking, who are you? Scientists invent bombs for war. Everyone dies instantly. While time is moving forward, you still bring your bow to wound. ᱟᱨ ᱢᱤᱫᱴᱟᱝ ᱚᱱᱚᱬᱦᱮ ᱫᱚ ᱦᱩᱭᱩᱜ ᱠᱟᱱᱟ ᱛᱤᱨᱞᱟᱹ ᱥᱟᱨᱦᱟᱣ᱾ ᱱᱚᱣᱟ ᱛᱤᱨᱞᱟᱹ ᱥᱟᱨᱦᱟᱣ ᱨᱮᱱᱟᱜ ᱚᱱᱚᱬᱦᱮ ᱦᱚᱸ ᱵᱟᱝᱞᱟ ᱛᱤᱧ ᱚᱱᱩᱵᱟᱫ ᱟᱠᱟᱫᱼᱟ᱾ ᱥᱟᱨ, এটা তিরলা সারহাও, বাংলা ভাষায় আমি অনুবাদ করেছি। নাম হলো নারী সম্মান। আমি প্রশংসার পাত্র, আমি প্রশংসার দাবিদার। কেউ করুক কি না করুক, আমি অবশ্যই যোগ্য প্রশংসার। আত্মসম্মানে আমিও ভাগীদার, সম্মান জানাই নারী জাতি যার, সাধুবাদ জানানো অবশ্যই দরকার, আমিও চাই সফলতায় পুরস্কার। সময় চক্রে সক্রিয় আমি নিজ ভূমিকায়, দায়িত্বের সাথে কর্তব্য পালন করতে চাই। সিদ্ধান্তে পৌঁছানোর জন্য মতামত ভিত্তিতে রায়, আশা করি সুবিচার নিরপেক্ষ ন্যায়। আমার কাছে আছে ধর্ম, কর্ম, সংস্কৃতি, নৈতিক কাজ দ্বারাই সম্ভব সমাজের উন্নতি। আমি গতি, আমি প্রগতি, ইতি বৃতি বিবৃতি। শুনতে চাই ধন্যবাদান্তে সৌজন্যমূলক উক্তি। বাবার মর্জি, সন্তানের আর্জি, স্বামীর ভালোবাসা, পূরণ করছি সশ্রদ্ধায়, দিয়েছি ভালোবাসা। আচার আচরণ, রীতিনীতি, ঐতিহ্য বজায় রেখে জীবনের পথ চলা চলছে অবিরাম অভিজ্ঞতা থেকে। ᱱᱚᱢᱚᱥᱠᱟᱨ, ᱡᱚᱦᱟᱨ᱾ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚ ᱱᱟᱯᱟᱭ ᱨᱮᱵᱚᱱ ᱛᱟᱦᱮᱱᱟ, ᱵᱩᱜᱤ ᱨᱮᱵᱚᱱ ᱛᱟᱦᱮᱱᱟ᱾ ᱡᱚᱦᱟᱨ᱾ প্রধান অতিথি এবং মঞ্চে এবং একই সঙ্গে মঞ্চের সামনে যারা আছেন, সবাইকে আমার আন্তরিক ধন্যবাদ, শুভেচ্ছা জানাই। এই অনুষ্ঠানে ঢুকে আমি দেখেছি, নিজেকে খুব বেমানান মনে হচ্ছে। বেমানান এই অর্থে যে আমি সাঁওতালি ভাষা জানি না। বিশ্বব্যাপী একটা আগ্রাসন চলছে, ভাষার আগ্রাসন, জাতির আগ্রাসন। রাজনীতির কথা না হয় ছেড়েই দিলাম। সাঁওতালি ভাষা, যেটা ভারত ভূখণ্ডে জন্মগ্রহণ করে অন্তত আমার জানা উচিত ছিল, আমি সেই ভাষাকে জানার চেষ্টা করিনি। এই অপরাধ বোধ আমার ছিল। যখন এই হলের মধ্যে আমি প্রবেশ করেছি, তখন শুনেছি, শুনছি, এবং বাইরে যখন যাই, তখন ইংরেজির প্রতি একটা দুর্বার একটা আকর্ষণ আছে, হিন্দির প্রতি একটা দুর্বার আকর্ষণ আছে। আকর্ষণ থাকা উচিত ছিল সাঁওতালির প্রতি, যেহেতু আমাদের দেশের প্রাচীন ভাষার মধ্যে অন্যতম হচ্ছে সাঁওতালি ভাষা। একটা স্বনির্ভর ভাষা, যে ভাষা অন্যের উপরে নির্ভরশীল না হলেও চলে। কিন্তু সেই ভাষাকে বাদ দিয়ে আমরা অনুকরণ করতে চেয়েছি। সংস্কৃতিগত দিক থেকে আমরা সেই অনুকরণ করতে চেয়েছি। অন্য ভাষাভাষীর মানুষ, অন্য জাতি, অন্য জাতিসত্তাকে আমরা অনুকরণ করতে চাইছি। আমরা কখনো অনুকরণ বা অনুসরণ যাই বলি না কেন, আমরা সাঁওতালি ভাষাকে জানার চেষ্টা করিনি। কারণ সাঁওতালি ভাষা সে আগ্রাসনে বিশ্বাস করে না। যদি ইংরেজির মতো সে যদি আগ্রাসন করতে পারতো, যদি সে দখল করতে পারতো, হিন্দির মতো যদি দখল করতে পারতো, চেষ্টা করতো, সেও হয়তো ছড়িয়ে পড়তে পারতো। আমার ভাবতে ভালো লাগে, আমার পাশে একজন বসে বসে সাঁওতালি ভাষায় অনুবাদ করছে, সুখচাঁদ সোরেন, যার বই একটু আগে প্রকাশিত হলো, মাননীয় প্রধান অতিথি প্রকাশ করলেন। বসে বসে তিনি সাঁওতালি ভাষায় অনুবাদ করছেন, অন্যান্য ভাষা থেকে, বাংলা থেকে, ইংরেজি থেকে উনি সাঁওতালি ভাষায় অনুবাদ করছেন। আমার তখন লজ্জা করে, যেখানে আঞ্চলিক ভাষাগুলো হারিয়ে যাচ্ছে ভাষার আগ্রাসনে, সেখানে সাঁওতালি ভাষায়, সাঁওতালি ভাষার ছাত্রছাত্রীদের কাছে পঠন পাঠনের বইগুলো তুলে ধরার জন্য উনি সাঁওতালি ভাষায় অনুবাদ করছেন। আমি তার সহকর্মী, আমি লজ্জায় মুখটা নিচু করে বসে থাকি। আমি ভালো করে বাংলাও জানি না, আমি ভালো করে হিন্দিও বলতে পারি না, আমি ইংলিশও বলতে পারি না, সাঁওতালিও জানি না। তবে আজকে এখানে এসে সাঁওতালি ভাষা এবং তার সঙ্গে সংশ্লিষ্ট মানুষের যে সংস্কৃতি, এই সংস্কৃতিকে অনুধাবন করার চেষ্টা করছিলাম। ᱩᱱᱤ 42 ᱥᱟᱞᱨᱮ ᱢᱮᱴᱨᱤᱠ ᱯᱟᱥ ᱠᱟᱛᱮ ᱜᱚᱰᱰᱟ ᱦᱟᱭ ᱥᱠᱩᱞ ᱠᱷᱚᱱᱟᱜ ᱯᱟᱥ ᱠᱟᱛᱮ ᱨᱮᱦᱚᱸ ᱩᱱᱤᱭᱟᱜ ᱢᱚᱱᱮ ᱨᱮ ᱡᱮ ᱛᱮᱛᱟᱝ ᱛᱟᱦᱮᱸ ᱞᱮᱱ ᱛᱟᱭᱟ, ᱤᱧ ᱫᱚ ᱰᱤᱜᱽᱨᱤᱧ ᱡᱟᱹᱥᱛᱤᱭᱟ᱾ ᱩᱱᱤ ᱫᱚ ᱯᱨᱟᱭᱵᱷᱮᱴ ᱛᱮ ᱩᱱᱤ ᱫᱚ ᱵᱤᱦᱟᱨ ᱵᱤᱥᱥᱚᱵᱤᱫᱽᱫᱟᱞᱚᱭ ᱠᱚᱨᱟᱣ ᱠᱮᱫᱟ, ᱵᱷᱟᱜᱚᱞᱯᱩᱨ ᱠᱷᱚᱱᱮ ᱠᱚᱨᱟᱣ ᱠᱮᱫᱟ MA, doctorate, ᱮᱵᱚᱝ ᱩᱱᱤ ᱫᱚ D.Litt ᱦᱚᱸᱭ ᱠᱚᱨᱟᱣ ᱞᱮᱫᱟ, ᱟᱭᱢᱟ ᱥᱤᱨᱯᱟᱹ ᱦᱚᱸᱭ ᱧᱟᱢ ᱞᱮᱫᱟ᱾ ᱟᱵᱚ ᱫᱚ ᱩᱱᱤ ᱫᱚ ᱜᱩᱨᱩ ᱜᱚᱢᱠᱮ, ᱰᱩᱢᱠᱟ ᱥᱟᱦᱤᱛᱛᱚ ᱯᱚᱨᱤᱥᱚᱫ ᱠᱷᱚᱱᱟᱜ ᱜᱩᱨᱩ ᱜᱚᱢᱠᱮ ᱠᱚ ᱮᱢ ᱟᱠᱟᱫᱮᱭᱟ, ᱵᱷᱟᱜᱚᱞᱯᱩᱨ ᱵᱤᱥᱥᱚᱵᱤᱫᱽᱫᱟᱞᱚᱭ ᱠᱷᱚᱱᱟᱜ ᱩᱱᱤ ᱫᱚ ᱵᱤᱫᱽᱫᱟᱥᱟᱜᱚᱨ ᱩᱯᱟᱫᱷᱤ ᱠᱚ ᱮᱢ ᱟᱠᱟᱫᱮᱭᱟ᱾ ᱛᱟᱦᱞᱮ ᱩᱱᱟᱹᱜ ᱥᱤᱨᱯᱟᱹ ᱦᱚᱸᱭ ᱧᱟᱢ ᱟᱠᱟᱫᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ, ᱩᱱᱤ ᱫᱚ ᱡᱚᱠᱷᱚᱱ ᱢᱟᱫᱽᱫᱷᱚᱢᱤᱠ ᱮ ᱯᱟᱲᱦᱟᱜ ᱠᱟᱱ ᱛᱟᱦᱮᱸᱫ, ᱩᱱᱜᱮ ᱠᱤᱱᱛᱩ ᱜᱤᱫᱽᱨᱟᱹ ᱠᱚᱣᱟᱜ ᱠᱩᱥᱤ ᱚᱱᱚᱬᱦᱮ ᱚᱞ ᱟᱠᱟᱫᱟ ᱟᱹᱰᱤ ᱯᱮᱫ ᱟᱠᱟᱨ ᱛᱮ᱾ ᱟᱹᱰᱤ ᱩᱛᱟᱹᱨ ᱚᱞᱮ ᱚᱞ ᱟᱠᱟᱫᱟ, ᱵᱩᱞ ᱢᱩᱸᱰᱟᱹ, ᱢᱟᱛᱟᱞ, ᱢᱚᱦᱟᱛᱢᱟ ᱜᱟᱱᱫᱷᱤ, ᱛᱟᱨᱯᱚᱨᱮ ᱫᱤᱥᱚᱢ ᱵᱟᱵᱟ, ᱟᱹᱰᱤ ᱩᱛᱟᱹᱨ ᱚᱞ᱾ ᱛᱚ ᱩᱱᱤᱭᱟᱜ ᱚᱞ ᱨᱮ ᱡᱟᱦᱟᱸ ᱞᱮᱠᱟ ᱥᱚᱫᱚᱨ ᱟᱠᱟᱱᱟ, ᱚᱱᱟ ᱫᱚ ᱦᱩᱭᱩᱜ ᱠᱟᱱᱟ ᱟᱛᱳ ᱚᱲᱟᱜ ᱨᱮᱱᱟᱜ ᱚᱞ᱾ ᱵᱩᱞ ᱦᱚᱲ ᱨᱮᱱᱟᱜ ᱠᱟᱛᱷᱟ ᱵᱟᱨ ᱵᱟᱨᱮ ᱡᱟᱦᱟᱸᱭ ᱞᱟᱹᱭ ᱠᱟᱫᱟ ᱡᱮ ᱟᱹᱫᱤᱵᱟᱹᱥᱤ ᱦᱚᱲ, ᱥᱟᱱᱛᱟᱲ ᱦᱚᱲ, ᱟᱵᱚᱣᱟᱜ ᱡᱟᱦᱟᱸ ᱞᱟᱦᱟᱱᱛᱤ ᱱᱤᱛᱚᱜ ᱵᱟᱝ ᱦᱩᱭ ᱠᱟᱱᱟ, ᱚᱱᱟ ᱧᱮᱞ ᱠᱟᱱᱟ ᱯᱟᱹᱣᱨᱟᱹ ᱦᱟᱺᱰᱤ ᱧᱩ ᱠᱷᱟᱹᱛᱤᱨ᱾ ᱚᱱᱟᱜᱮ ᱟᱭᱟᱜ ᱢᱚᱱᱮᱨᱮ ᱟᱹᱱᱟᱹᱭᱠᱟᱹᱣ ᱥᱚᱫᱚᱨ ᱟᱠᱟᱫᱟ ᱡᱮ ᱟᱵᱚ ᱡᱩᱫᱤ ᱯᱟᱹᱣᱨᱟᱹ ᱦᱟᱺᱰᱤ ᱵᱟᱵᱚᱱ ᱧᱩᱭᱟ, ᱥᱮ ᱯᱟᱹᱣᱨᱟᱹ ᱦᱟᱺᱰᱤ ᱧᱩ ᱞᱮᱠᱷᱟᱱ ᱪᱮᱫ ᱦᱩᱭᱩᱜᱼᱟ, ᱟᱵᱚ ᱦᱟᱥᱟ ᱠᱚ ᱮᱲᱮ ᱵᱚᱱᱟ, ᱚᱞᱚᱜ ᱯᱟᱲᱦᱟᱣ ᱵᱟᱵᱚᱱ ᱥᱮᱬᱟ ᱫᱟᱲᱮᱭᱟᱜᱼᱟ᱾ ᱱᱚᱣᱟ ᱠᱟᱛᱷᱟ ᱠᱤᱱᱛᱩ ᱵᱟᱨ ᱵᱟᱨ ᱟᱭᱟᱜ ᱱᱚᱣᱟ ᱵᱩᱞ ᱢᱩᱸᱰᱟᱹ ᱥᱮ ᱢᱟᱛᱟᱞ ᱟᱭᱟᱜ ᱤᱭᱟᱹᱨᱮ, ᱠᱟᱹᱦᱱᱤ ᱯᱚᱛᱚᱵ ᱨᱮ ᱱᱚᱣᱟ ᱡᱷᱟᱞᱠᱟᱣ ᱟᱠᱟᱱ ᱛᱟᱭᱟ᱾ ᱱᱚᱣᱟᱭ ᱩᱭᱦᱟᱹᱨ ᱞᱮᱫᱟ᱾ ᱱᱩᱭ ᱫᱚ ᱟᱛᱳ ᱚᱲᱟᱜ ᱨᱮᱱ ᱛᱟᱦᱮᱸ ᱠᱟᱱ ᱚᱲᱟᱜ, ᱚᱸᱰᱮ ᱜᱮ ᱦᱟᱥᱟ ᱜᱮ ᱥᱚᱱᱟ ᱠᱟᱛᱷᱟᱭ ᱞᱟᱹᱭ ᱟᱠᱟᱫᱟ᱾ ᱢᱟᱱᱮ ᱦᱟᱥᱟ ᱜᱮ ᱥᱟᱹᱨᱤ ᱩᱛᱟᱹᱨ ᱥᱚᱱᱟ᱾ ᱦᱟᱥᱟ ᱨᱮ ᱪᱟᱥ ᱞᱮᱠᱷᱟᱱ ᱜᱮ, ᱚᱸᱰᱮ ᱫᱚ ᱮᱨ ᱟᱯᱷᱚᱨ ᱞᱮᱠᱷᱟᱱ ᱟᱵᱚ ᱫᱚ ᱦᱩᱲᱩ ᱪᱟᱣᱞᱮ ᱥᱮ ᱜᱩᱸᱫᱽᱞᱤ, ᱡᱚᱱᱰᱨᱟ ᱮᱢᱟᱱ ᱵᱚᱱ ᱪᱟᱥ ᱫᱟᱲᱮᱭᱟᱜᱼᱟ, ᱡᱚᱢ ᱠᱟᱛᱮ ᱵᱚᱱ ᱵᱟᱧᱪᱟᱜᱼᱟ᱾ ᱱᱚᱣᱟ ᱠᱟᱛᱷᱟ ᱜᱮ ᱵᱟᱨ ᱵᱟᱨᱮ ᱠᱟᱛᱷᱟ ᱞᱟᱹᱭ ᱠᱟᱫᱟ᱾ ᱟᱹᱰᱤ ᱫᱟᱢᱟᱱᱟᱜ ᱠᱟᱛᱷᱟ ᱜᱮ ᱱᱚᱝᱠᱟ ᱰᱚᱠᱴᱚᱨ ᱰᱚᱢᱚᱱ ᱥᱟᱦᱩ ᱥᱩᱢᱤᱨ ᱫᱚᱭ ᱢᱟᱱᱮ ᱨᱚᱲ ᱦᱚᱴᱚ ᱟᱠᱟᱫ ᱛᱟᱵᱚᱱᱟ, ᱥᱟᱶᱦᱮᱫ ᱛᱟᱞᱟᱛᱮ ᱥᱚᱫᱚᱨ ᱦᱚᱴᱚ ᱟᱠᱟᱫ ᱛᱟᱵᱚᱱᱟ᱾ ᱚᱱᱟ ᱦᱚᱛᱮᱡ ᱛᱮ ᱛᱤᱦᱤᱧ ᱫᱚ ᱥᱟᱱᱛᱟᱲᱤ ᱯᱟᱹᱨᱥᱤ ᱨᱮᱱ ᱦᱚᱲ ᱵᱟᱝ ᱠᱟᱱ ᱨᱮᱦᱚᱸ, ᱥᱟᱱᱛᱟᱲᱤ ᱯᱟᱹᱨᱥᱤ ᱠᱷᱚᱱᱟᱜ ᱡᱩᱫᱟᱹ ᱨᱚᱠᱚᱢ ᱩᱱᱤ ᱫᱚ ᱪᱟᱨᱪᱟᱣ ᱟᱠᱟᱫᱟ ᱟᱨᱮ ᱥᱟᱵ ᱫᱚᱦᱚ ᱟᱠᱟᱫᱟ᱾ ᱟᱨ ᱟᱵᱚᱣᱟᱜ ᱥᱟᱶᱛᱟ ᱞᱟᱦᱟᱣ ᱟᱠᱟᱱᱟ, ᱟᱵᱚᱣᱟᱜ ᱯᱟᱹᱨᱥᱤ ᱦᱚᱸ ᱥᱟᱶᱦᱮᱫ ᱦᱚᱸᱭ ᱞᱟᱦᱟ ᱤᱫᱤ ᱟᱠᱟᱫ ᱛᱟᱵᱚᱱᱟ᱾ ᱚᱱᱟ ᱦᱚᱛᱮᱡ ᱛᱮ ᱛᱤᱦᱤᱧᱟᱜ ᱟᱭᱟᱜ ᱡᱟᱱᱟᱢ ᱢᱟᱦᱟ ᱡᱟᱦᱟᱸ ᱥᱮᱨᱢᱟ ᱨᱮ ᱤᱧ ᱯᱟᱦᱴᱟ ᱠᱷᱚᱱᱟᱜ ᱜᱩᱱᱢᱟᱱ ᱡᱚᱦᱟᱨᱤᱧ ᱪᱟᱞᱟᱭ ᱠᱟᱱᱟ᱾ ᱡᱟᱹᱥᱛᱤ ᱠᱟᱛᱷᱟ ᱫᱚ ᱟᱫᱚ ᱵᱟᱹᱧ ᱞᱟᱹᱭ ᱮᱫᱟ, ᱠᱟᱨᱚᱱ ᱯᱨᱮᱥᱤᱰᱮᱱᱴ ᱜᱚᱢᱠᱮ ᱞᱟᱹᱭ ᱠᱟᱫᱟ ᱡᱮ ᱟᱹᱰᱤ ᱠᱚᱢ ᱠᱟᱛᱷᱟ ᱛᱮ ᱞᱟᱹᱭ ᱦᱩᱭᱩᱜᱼᱟ, ᱮᱱᱛᱮ ᱨᱮᱦᱚᱸ ᱦᱚᱭᱛᱳ ᱠᱟᱹᱴᱤᱡ ᱡᱟᱹᱥᱛᱤᱭᱮᱱ ᱜᱮᱭᱟ᱾ ᱢᱟ ᱮᱱᱠᱷᱟᱱ ᱡᱟᱦᱟᱸᱭ ᱥᱟᱺᱜᱤᱧ ᱡᱚ ᱵᱤᱵᱷᱤᱱᱱᱚ ᱡᱮᱞᱟ ᱠᱷᱚᱱᱟᱜ ᱠᱚ ᱦᱮᱡ ᱟᱠᱟᱱ ᱛᱟᱵᱚᱱᱟ, ᱟᱵᱚᱣᱟᱜ ᱚᱱᱚᱞᱤᱭᱟᱹ, ᱚᱱᱚᱬᱦᱤᱭᱟᱹ, ᱯᱟᱹᱨᱥᱤ ᱫᱚᱨᱚᱫᱤᱭᱟᱹ, ᱥᱟᱱᱟᱢ ᱜᱮ ᱤᱧ ᱯᱟᱦᱴᱟ ᱠᱷᱚᱱᱟᱜ ᱞᱟᱹᱴᱩ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱮᱢ ᱟᱨ ᱫᱚᱥᱟᱨ ᱠᱟᱨᱛᱮ ᱡᱚᱦᱟᱨ ᱮᱢ ᱠᱟᱛᱮ ᱤᱧ ᱢᱩᱪᱟᱹᱫ ᱠᱮᱫᱟ᱾ ᱡᱚᱦᱟᱨ᱾ ᱥᱟᱨᱦᱟᱣ ᱟᱨ ᱡᱚᱦᱟᱨ ᱢᱟᱱᱚᱛᱟᱱ ᱥᱚᱨᱮᱱ ᱜᱚᱢᱠᱮ᱾ ᱟᱹᱰᱤ ᱪᱮᱦᱨᱟ ᱠᱟᱛᱷᱟ ᱠᱚᱭ ᱞᱟᱹᱭ ᱟᱵᱚᱱ ᱠᱟᱱ ᱛᱟᱦᱮᱱᱟ᱾ ᱢᱮᱱᱠᱷᱟᱱ ᱮᱢᱚᱱ ᱟᱯᱥᱳᱥ ᱨᱮᱱᱟᱜ ᱠᱟᱛᱷᱟ, ᱡᱚᱛᱚ ᱢᱟᱱᱚᱛᱟᱱ ᱠᱚᱜᱮ ᱦᱟᱸᱜ ᱟᱹᱰᱤ ᱪᱮᱦᱨᱟ ᱠᱚ ᱞᱟᱹᱭ ᱛᱟᱵᱚᱱᱟ᱾ ᱟᱨ ᱮᱠᱫᱚᱢ ᱥᱚᱢᱚᱭ ᱵᱟᱹᱱᱩᱜ ᱛᱟᱵᱚᱱᱟ, ᱚᱱᱮ 12:30 ᱵᱟᱡᱟᱜ ᱠᱟᱱᱟ ᱛᱚ, 1ᱴᱟ ᱛᱮ ᱟᱵᱚ ᱱᱚᱣᱟ ᱥᱮᱥᱚᱱ ᱢᱩᱪᱟᱹᱫ ᱛᱮ ᱞᱟᱜᱟᱣ ᱵᱚᱱᱟ᱾ ᱟᱫᱚ ᱚᱱᱟ ᱦᱚᱛᱮᱡ ᱛᱮ ᱟᱯᱥᱳᱥ ᱦᱩᱭᱩᱜ ᱠᱟᱱᱟ, ᱟᱫᱚ ᱵᱚᱱ ᱪᱤᱠᱟᱹᱭᱟ? ᱴᱟᱭᱤᱢ ᱢᱮᱱᱮᱡᱢᱮᱱᱴ ᱫᱚᱨᱠᱟᱨ᱾ ᱵᱟᱠᱷᱟᱱ ᱟᱵᱚ ᱦᱟᱸᱜ ᱵᱮᱥ ᱵᱮᱥ ᱜᱟᱞᱚᱪᱤᱭᱟᱹ ᱠᱚ, ᱚᱱᱚᱲᱦᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱦᱟᱸᱜ ᱱᱚᱛᱮ ᱟᱠᱟᱞ ᱵᱟᱲᱟ ᱴᱟᱭᱤᱢ ᱨᱮᱭᱟᱜ᱾ ᱟᱫᱚ ᱱᱤᱭᱟᱹ ᱛᱟᱞᱟ ᱨᱮᱜᱮ ᱟᱨᱚ ᱞᱟᱹᱭ ᱤᱧ ᱞᱟᱹᱭ ᱠᱟᱜ ᱠᱟᱱᱟ, ᱢᱟᱱᱮ ᱱᱚᱰᱮ ᱠᱷᱚᱱ ᱚᱰᱚᱠ ᱠᱟᱛᱮ ᱞᱮᱸᱜᱟ ᱥᱮᱫ ᱨᱮ ᱢᱤᱫᱴᱟᱝ ᱦᱳᱴᱮᱞ ᱢᱮᱱᱟᱜᱼᱟ᱾ ᱦᱮᱸ, ᱟᱫᱚ ᱱᱚᱣᱟ ᱛᱟᱞᱟ ᱠᱚᱨᱮ ᱡᱟᱦᱟᱸᱭ ᱠᱚ ᱡᱚᱢ ᱟᱹᱜᱩᱭ ᱛᱟᱵᱚᱱ ᱯᱮ, ᱡᱚᱛᱚ ᱦᱚᱲ ᱫᱚ ᱢᱤᱫ ᱥᱟᱶᱛᱮ ᱵᱟᱝ ᱠᱟᱛᱮ, ᱦᱮᱸ, ᱚᱱᱛᱮ ᱦᱚᱸ ᱠᱟᱹᱢᱤ ᱵᱚᱱ ᱞᱟᱦᱟ ᱤᱫᱤᱭᱟ᱾ ᱟᱪᱪᱷᱟ, ᱱᱤᱛᱚᱜ ᱫᱚ ᱱᱟᱦᱟᱜ ᱡᱟᱦᱟᱸᱭ ᱞᱟᱹᱭ ᱛᱟᱵᱚᱱᱟ, ᱚᱱᱟ ᱢᱟᱲᱟᱝ ᱢᱤᱫᱴᱟᱝ ᱞᱟᱭᱤᱯᱷ ᱢᱮᱢᱵᱟᱨ ᱥᱟᱨᱴᱤᱯᱷᱤᱠᱮᱴ ᱟᱵᱚ ᱵᱚᱱ ᱮᱢᱟᱭᱟ ᱡᱳᱛᱥᱱᱟ ᱥᱚᱨᱮᱱ᱾ ᱩᱱᱤ ᱱᱤᱥᱪᱚᱭ ᱥᱮᱴᱮᱨ ᱢᱮᱱᱟᱭᱟ, ᱟᱨ ᱱᱚᱣᱟ ᱥᱟᱨᱴᱤᱯᱷᱤᱠᱮᱴ ᱦᱟᱛᱟᱣ ᱞᱟᱹᱜᱤᱫ ᱱᱚᱰᱮᱧ ᱱᱮᱦᱚᱨᱟᱭ ᱠᱟᱱᱟ᱾ ᱚᱱᱟ ᱥᱟᱨᱴᱤᱯᱷᱤᱠᱮᱴ ᱫᱚᱭ ᱮᱢ ᱛᱟᱵᱚᱱᱟ ᱛᱮᱦᱮᱧ ᱨᱮᱱ ᱡᱟᱦᱟᱸᱭ ᱟᱠᱷᱲᱟ ᱩᱰᱷᱟᱹᱣᱤᱡ, ᱟᱹᱰᱤ ᱧᱩᱢ ᱩᱨᱩᱢ ᱥᱤᱱᱤᱭᱟᱨ ᱚᱱᱚᱞᱤᱭᱟᱹ, ᱚᱱᱚᱲᱦᱤᱭᱟᱹ, ᱜᱟᱭᱟᱱ ᱚᱱᱚᱞᱤᱭᱟᱹ ᱦᱚᱸ, ᱩᱱᱤ ᱢᱟᱱᱚᱛᱟᱱ ᱢᱚᱛᱤᱞᱟᱞ ᱴᱩᱰᱩ ᱜᱚᱢᱠᱮ ᱱᱚᱣᱟ ᱥᱟᱨᱴᱤᱯᱷᱤᱠᱮᱴ ᱮᱢ ᱞᱟᱹᱜᱤᱫ ᱤᱧ ᱱᱮᱦᱚᱨᱟᱭ ᱠᱟᱱᱟ᱾ ᱤᱱᱟᱹ ᱛᱟᱭᱚᱢ ᱦᱟᱸᱜ ᱛᱮᱦᱮᱧᱟᱜ ᱟᱠᱷᱲᱟ ᱤᱫᱤ ᱠᱟᱛᱮ ᱞᱟᱹᱭ ᱛᱟᱵᱚᱱᱟ ᱢᱟᱱᱚᱛᱟᱱ ᱫᱩᱨᱜᱟ ᱫᱟᱥ ᱥᱚᱨᱮᱱ ᱜᱚᱢᱠᱮ᱾ ᱟᱹᱰᱤ ᱟᱹᱰᱤ ᱥᱟᱨᱦᱟᱣ᱾ ᱯᱷᱤᱱᱟᱱᱥ ᱫᱚᱯᱛᱚᱨ ᱨᱮᱱᱟᱜ ᱢᱟᱨᱟᱝ ᱢᱟᱨᱟᱝ ᱫᱚᱯᱛᱚᱨ ᱠᱚᱨᱮ ᱠᱟᱹᱢᱤ ᱟᱠᱟᱫᱟ᱾ ᱮᱱᱛᱮ ᱨᱮᱦᱚᱸ ᱩᱱᱟᱹᱜ ᱜᱟᱱ ᱪᱟᱯ, ᱠᱟᱹᱢᱤ ᱨᱮᱱᱟᱜ ᱪᱟᱯ ᱛᱟᱦᱮᱸ ᱠᱷᱟᱹᱛᱤᱨ ᱦᱚᱸ ᱥᱟᱱᱛᱟᱲᱤ ᱥᱟᱶᱦᱮᱫ ᱮ ᱪᱚᱨᱪᱟᱣ ᱟᱠᱟᱫᱟ᱾ ᱱᱤᱛᱚᱜ ᱵᱟᱝᱞᱟ ᱛᱮ, ᱥᱟᱱᱛᱟᱲᱤ ᱛᱮ, ᱡᱚᱛᱚ ᱞᱮᱠᱟᱱᱟᱜ ᱯᱩᱛᱷᱤ ᱛᱮᱜᱮ, ᱡᱚᱛᱚ ᱞᱮᱠᱟᱱᱟᱜ ᱵᱷᱟᱥᱟ ᱛᱮᱜᱮ ᱩᱱᱤ ᱫᱚᱭ ᱚᱞᱟ᱾ ᱟᱫᱚ ᱱᱚᱝᱠᱟᱱ ᱢᱤᱫᱴᱟᱝ ᱜᱚᱢᱠᱮ ᱟᱵᱚ ᱛᱟᱞᱟᱨᱮ ᱱᱤᱛᱚᱜ ᱮ ᱞᱟᱹᱭᱟ ᱛᱮᱦᱮᱧᱟᱜ ᱜᱟᱞᱢᱟᱨᱟᱣ ᱤᱫᱤ ᱠᱟᱛᱮ᱾ ᱩᱱᱤ ᱱᱮᱦᱚᱨᱟᱭ ᱠᱟᱱᱟ ᱠᱷᱟᱴᱚ ᱢᱟᱪᱷᱟᱛᱮ, ᱥᱟᱹᱨᱤ ᱥᱟᱹᱨᱤ ᱜᱮ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨᱟᱭ ᱠᱟᱱ ᱛᱟᱵᱚᱱᱟ᱾ ᱡᱚᱦᱟᱨ᱾ ᱛᱮᱦᱮᱧ ᱰᱚᱠᱴᱚᱨ ᱰᱚᱢᱚᱱ ᱥᱟᱦᱩ ᱥᱚᱢᱤᱨᱟᱜ 100 ᱥᱮᱨᱢᱟ ᱡᱟᱱᱟᱢ ᱢᱟᱦᱟ ᱟᱹᱰᱤ ᱨᱟᱹᱥᱠᱟᱹ ᱥᱟᱞᱟᱜ ᱟᱵᱚ All India Santali Writers Association West Bengal Branch ᱥᱟᱯᱲᱟᱣ ᱟᱠᱟᱫᱟᱭ᱾ ᱟᱨ ᱟᱹᱰᱤ ᱨᱟᱹᱥᱠᱟᱹ ᱥᱟᱞᱟᱜ ᱜᱮ ᱱᱚᱣᱟ ᱫᱚᱵᱚᱱ ᱠᱟᱹᱢᱤ ᱦᱚᱨᱟ ᱫᱚᱵᱚᱱ ᱯᱩᱨᱟᱹᱣᱟ᱾ ᱟᱨ ᱱᱚᱣᱟ ᱟᱠᱷᱲᱟ ᱨᱮ ᱛᱮᱦᱮᱧ ᱥᱮᱴᱮᱨ ᱢᱮᱱᱟᱭᱟ ᱟᱵᱚᱨᱮᱱ ᱩᱰᱷᱟᱹᱣᱤᱭᱟᱹ ᱨᱚᱵᱤᱞᱟᱞ ᱴᱩᱰᱩ ᱜᱚᱢᱠᱮ, ᱡᱟᱦᱟᱸᱭ ᱫᱚ ᱥᱟᱦᱤᱛᱛᱚ ᱮᱠᱟᱰᱮᱢᱤ ᱧᱟᱢ ᱟᱠᱟᱫ ᱛᱟᱵᱚᱱᱟᱭ᱾ ᱥᱮᱴᱮᱨ ᱢᱮᱱᱟᱭᱟ ᱱᱚᱰᱮ ᱟᱵᱚᱨᱮᱱ All India Santali Writers Association ᱨᱮᱱ ᱯᱨᱮᱥᱤᱰᱮᱱᱴ ᱢᱟᱹᱱ ᱞᱚᱠᱠᱷᱚᱱ ᱠᱤᱥᱠᱩ᱾ ᱥᱮᱴᱮᱨ ᱢᱮᱱᱟᱭᱟ ᱰᱚᱠᱴᱚᱨ ᱵᱟᱵᱩᱞᱟᱞ ᱴᱩᱰᱩ᱾ ᱥᱮᱴᱮᱨ ᱢᱮᱱᱟᱭᱟ ᱰᱚᱠᱴᱚᱨ ᱥᱩᱵᱳᱫᱷ ᱦᱟᱸᱥᱫᱟ᱾ ᱥᱮᱴᱮᱨ ᱢᱮᱱᱟᱭᱟ ᱢᱟᱱᱚᱛᱟᱱ ᱱᱤᱨᱚᱧᱡᱚᱱ ᱦᱟᱸᱥᱫᱟ᱾ ᱥᱮᱴᱮᱨ ᱢᱮᱱᱟᱭᱟ ᱢᱟᱱᱚᱛᱟᱱ ᱜᱩᱨᱩᱯᱚᱫᱚ ᱥᱚᱨᱮᱱ᱾ ᱥᱮᱴᱮᱨ ᱢᱮᱱᱟᱭᱟ ᱫᱤᱞᱤᱯ ᱠᱤᱥᱠᱩ᱾ ᱥᱮᱴᱮᱨ ᱢᱮᱱᱟᱭᱟ ᱯᱩᱞᱤᱱ ᱢᱟᱱᱰᱤ᱾ ᱥᱮᱴᱮᱨ ᱢᱮᱱᱟᱭᱟ ᱟᱵᱚᱨᱮᱱ ᱢᱟᱹᱭ ᱥᱩᱞᱮᱠᱷᱟ᱾ ᱥᱟᱱᱟᱢ ᱠᱚᱜᱮ ᱱᱩᱠᱩ ᱤᱧ ᱯᱟᱦᱴᱟ ᱠᱷᱚᱱ ᱡᱚᱦᱟᱨ ᱟᱨ ᱥᱟᱨᱦᱟᱣ᱾ ᱥᱟᱢᱟᱝ ᱫᱷᱟᱨᱮ ᱨᱮ ᱟᱵᱚᱨᱮᱱ ᱚᱱᱚᱞᱤᱭᱟᱹ, ᱥᱩᱥᱟᱹᱨᱤᱭᱟᱹ, ᱜᱟᱹᱠᱷᱩᱲᱤᱭᱟᱹ, ᱥᱟᱱᱟᱢ ᱠᱚᱜᱮ ᱤᱧᱟᱹᱜ ᱚᱱᱛᱚᱨ ᱡᱟᱯᱟᱜ, ᱚᱛ ᱡᱟᱯᱟᱜ ᱜᱚᱰ᱾ ᱚᱱᱟ ᱥᱟᱶ ᱥᱟᱶᱛᱮ ᱡᱟᱦᱟᱸᱭ ᱠᱚ ᱟᱵᱚᱨᱮᱱ ᱵᱟᱹᱵᱩ ᱢᱟᱹᱭ ᱛᱟᱠᱚ ᱡᱟᱹᱛᱤᱭᱟᱹᱨᱤ ᱥᱮᱨᱮᱧ ᱠᱚ ᱥᱮᱨᱮᱧ ᱠᱮᱫᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱵᱷᱟᱨᱚᱛ ᱫᱤᱥᱚᱢ ᱡᱚᱠᱷᱚᱱ ᱟᱵᱚ ᱯᱷᱩᱨᱜᱟᱹᱞᱚᱜ ᱠᱟᱱᱟ, ᱩᱱ ᱚᱠᱛᱮ ᱠᱷᱚᱱ ᱱᱤᱛ ᱫᱷᱟᱹᱵᱤᱡ ᱡᱚᱛᱚ ᱜᱩᱞᱟᱹ ᱟᱵᱚ ᱚ-ᱟᱹᱫᱤᱵᱟᱹᱥᱤ ᱠᱚᱵᱤ ᱠᱚ ᱦᱮᱡ ᱟᱠᱟᱱᱟ, ᱩᱱᱠᱩ ᱢᱩᱫᱽᱨᱮ ᱰᱚᱠᱴᱚᱨ ᱰᱚᱢᱚᱱ ᱥᱟᱦᱩ ᱥᱚᱢᱤᱨ ᱜᱮ ᱠᱤᱱᱛᱩ ᱚᱱᱱᱚᱛᱚᱢ ᱥᱮ ᱥᱮᱨᱟᱭ ᱛᱟᱦᱮᱸ ᱠᱟᱱᱟ᱾ ᱠᱟᱨᱚᱱ ᱩᱱᱤᱭᱟᱜ ᱪᱤᱱᱛᱟᱹ ᱵᱷᱟᱵᱽᱱᱟ, ᱩᱱᱤᱭᱟᱜ ᱪᱮᱛᱚᱱᱟ ᱥᱟᱱᱛᱟᱲ ᱠᱚᱣᱟᱜ ᱩᱛᱱᱟᱹᱣ ᱨᱟᱠᱟᱵ ᱞᱟᱹᱜᱤᱫ ᱜᱮ ᱛᱟᱦᱮᱸ ᱠᱟᱱᱟ᱾ ᱩᱱᱤᱭᱟᱜ ᱡᱟᱦᱟᱸ ᱥᱤᱠᱷᱱᱟᱹᱛ ᱩᱭᱦᱟᱹᱨ ᱵᱷᱟᱵᱽᱱᱟ, ᱯᱨᱟᱭᱢᱟᱨᱤ ᱠᱷᱚᱱ ᱢᱤᱰᱤᱞ ᱦᱟᱹᱵᱤᱡ ᱡᱟᱦᱟᱸ ᱵᱩᱱᱤᱭᱟᱹᱫ ᱥᱤᱠᱷᱱᱟᱹᱛ, ᱚᱱᱟ ᱨᱮᱦᱚᱸ ᱟᱹᱰᱤ ᱢᱟᱨᱟᱝ ᱮᱱᱮᱢ ᱛᱟᱦᱮᱸ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱫᱚ ᱩᱱᱤ ᱫᱚ ᱟᱵᱚ ᱥᱟᱱᱛᱟᱲ ᱮᱛᱚᱭ ᱜᱟᱹᱦᱤᱨ ᱛᱮᱭ ᱫᱩᱞᱟᱹᱲ ᱟᱵᱚᱱ ᱠᱟᱱ ᱛᱟᱦᱮᱸᱫ, ᱡᱟᱦᱟᱸᱛᱮ ᱟᱵᱚ ᱱᱤᱛᱚᱜ ᱦᱚᱸ ᱩᱱᱤ ᱫᱚ ᱠᱤᱱᱛᱩ ᱟᱵᱚ ᱫᱚ ᱢᱟᱹᱱ ᱢᱟᱹᱪᱤ ᱨᱮᱵᱚᱱ ᱫᱩᱲᱩᱵᱮ ᱠᱟᱱᱟ᱾ ᱥᱮ ᱚᱱᱟ ᱩᱭᱦᱟᱹᱨ ᱵᱷᱟᱵᱽᱱᱟ ᱧᱮᱞ ᱛᱮᱜᱮ ᱟᱵᱚᱨᱮᱱ All India Santali Writers Association ᱠᱷᱚᱱ ᱱᱤᱛᱚᱜ ᱛᱮᱦᱮᱧ 100 ᱥᱮᱨᱢᱟ ᱡᱟᱱᱟᱢ ᱢᱟᱦᱟ ᱵᱚᱱ ᱯᱟᱞᱚᱱ ᱮᱫᱟ ᱥᱮ ᱢᱟᱱᱟᱣ ᱮᱫᱟ᱾ ᱠᱤᱪᱷᱩ ᱠᱤᱪᱷᱩ ᱦᱚᱲ ᱠᱚ ᱛᱟᱦᱮᱱᱟ ᱡᱮ ᱱᱩᱠᱩᱣᱟᱜ ᱫᱚ ᱢᱟᱭᱟᱝ ᱜᱮ ᱥᱟᱱᱛᱟᱲᱟᱜ ᱛᱟᱦᱮᱸ ᱠᱟᱱᱟ, ᱡᱟᱦᱟᱸ ᱫᱚ ᱟᱵᱚᱨᱮᱱ ᱫᱤᱞᱤᱯ ᱠᱤᱥᱠᱩᱭ ᱢᱮᱱᱮᱫ ᱛᱟᱦᱮᱸᱫ᱾ ᱠᱟᱨᱚᱱ ᱱᱚᱜᱼᱚ ᱱᱟ ᱫᱚ ᱡᱚᱱᱢᱚ ᱥᱚᱛᱛᱟ ᱡᱩᱫᱤ ᱵᱟᱝ ᱛᱟᱦᱮᱱᱟ, ᱠᱤᱱᱛᱩ ᱚᱱᱠᱟ ᱮᱱᱮᱢ ᱥᱮ ᱚᱱᱠᱟ ᱞᱮᱠᱟᱱᱟᱜ ᱚᱞ ᱵᱟᱵᱚᱱ ᱩᱫᱩᱜ ᱫᱟᱲᱮᱭᱟᱜᱼᱟ᱾ ᱟᱵᱚᱨᱮᱱ ᱰᱚᱠᱴᱚᱨ ᱰᱚᱢᱚᱱ ᱥᱟᱦᱩ ᱥᱚᱢᱤᱨ ᱡᱤ ᱫᱚ ᱟᱭᱟᱜ ᱡᱟᱦᱟᱸ ᱩᱭᱦᱟᱹᱨ, ᱟᱭᱟᱜ ᱡᱟᱦᱟᱸ ᱮᱱᱮᱢ, ᱥᱮ ᱟᱵᱚᱣᱟᱜ ᱡᱟᱦᱟᱸ ᱫᱟᱨᱥᱚᱱᱤᱠ ᱩᱭᱦᱟᱹᱨ ᱵᱷᱟᱵᱽᱱᱟ ᱛᱟᱭ ᱟᱵᱚ ᱥᱟᱱᱛᱟᱲ ᱠᱚ ᱪᱮᱛᱟᱱ ᱨᱮ, ᱚᱱᱟ ᱫᱚ ᱠᱤᱱᱛᱩ ᱟᱹᱰᱤ ᱢᱚᱡᱽ ᱛᱮ ᱠᱤᱱᱛᱩ ᱟᱵᱚᱣᱟᱜ ᱥᱚᱢᱟᱡᱽ ᱪᱮᱛᱟᱱ ᱨᱮ ᱯᱷᱚᱞᱟᱣ ᱞᱮᱱᱟ, ᱥᱮ ᱚᱱᱟ ᱫᱚ ᱯᱷᱚᱴᱮᱞ ᱨᱟᱠᱟᱵ ᱞᱮᱱᱟ᱾ ᱩᱱᱤ ᱫᱚ ᱡᱮ ᱟᱵᱚ ᱵᱚᱱ ᱞᱟᱹᱭᱟ ᱡᱮ ᱩᱱᱤ ᱫᱚ ᱥᱟᱱᱛᱟᱲ ᱢᱚᱛᱚ ᱛᱮᱜᱮᱭ ᱚᱞ ᱵᱤᱞ ᱠᱟᱫᱟ, ᱛᱟ ᱫᱚ ᱵᱟᱝ᱾ ᱩᱱᱤ ᱫᱚ ᱮᱴᱟᱜ ᱯᱟᱹᱨᱥᱤ ᱡᱮᱢᱚᱱ ᱵᱷᱳᱡᱽᱯᱩᱨᱤ, ᱢᱳᱭᱛᱷᱚᱞᱤ, ᱦᱤᱱᱫᱤ, ᱱᱚᱣᱟ ᱠᱚᱦᱚᱸ ᱛᱮ ᱠᱤᱱᱛᱩ ᱩᱱᱤ ᱫᱚ ᱟᱭᱟᱜ ᱚᱱᱚᱬᱦᱮ ᱚᱱᱚᱞ ᱠᱚ ᱠᱤᱱᱛᱩᱭ ᱩᱪᱷᱟᱹᱱ ᱟᱠᱟᱫᱟ᱾ ᱟᱵᱚ ᱡᱩᱫᱤ ᱵᱚᱱ ᱧᱮᱞᱟ, ᱢᱤᱫᱴᱟᱝ ᱚᱱᱚᱞᱤᱭᱟᱹ ᱚᱠᱟ ᱡᱚᱠᱷᱚᱱ ᱚᱠᱟ ᱞᱮᱠᱟ ᱩᱱᱤᱭᱟᱜ ᱢᱟᱱᱚᱥᱤᱠᱚᱛᱟ ᱦᱤᱡᱩᱜᱼᱟ, ᱚᱱᱠᱟ ᱞᱮᱠᱟ ᱜᱮ ᱩᱱᱤ ᱪᱮᱛᱟᱱ ᱛᱮ ᱨᱟᱠᱟᱵ ᱵᱚᱱᱟ᱾ ᱟᱨ ᱩᱱᱤᱭᱟᱜ ᱡᱟᱦᱟᱸ ᱠᱟᱹᱢᱤ ᱦᱚᱨᱟ, ᱚᱱᱟ ᱧᱮᱞᱛᱮ ᱱᱤᱛᱚᱜ ᱨᱮᱱ ᱟᱵᱚᱨᱮᱱ ᱯᱤᱲᱦᱤ ᱡᱟᱦᱟᱸᱭ ᱠᱚ, ᱱᱩᱠᱩ ᱦᱚᱸ ᱩᱰᱷᱟᱹᱣ ᱦᱩᱭᱩᱜ ᱛᱟᱵᱚᱱᱟ ᱡᱮ ᱟᱵᱚ ᱚᱞ ᱵᱤᱞ ᱞᱟᱦᱟᱭ ᱦᱩᱭᱩᱜᱼᱟ᱾ ᱚᱱᱟ ᱥᱟᱶ ᱥᱟᱶᱛᱮ ᱟᱯᱮᱭᱟᱜ ᱡᱮ ᱥᱟᱱᱛᱟᱲ ᱯᱟᱹᱨᱥᱤ ᱛᱮᱜᱮ ᱚᱞ ᱦᱩᱭᱩᱜᱼᱟ ᱛᱟ ᱫᱚ ᱵᱟᱝ, ᱮᱴᱟᱜ ᱯᱟᱹᱨᱥᱤ ᱛᱮᱦᱚᱸ ᱟᱵᱚᱣᱟᱜ ᱚᱞ ᱩᱪᱤᱛ᱾ ᱟᱵᱚ ᱡᱩᱫᱤ ᱤᱱᱴᱟᱨᱱᱮᱥᱱᱟᱞ ᱞᱮᱝᱜᱩᱭᱮᱡᱽ ᱤᱝᱞᱤᱥ, ᱵᱟᱝᱞᱟ, ᱦᱤᱱᱫᱤ ᱛᱮ ᱡᱩᱫᱤ ᱵᱟᱵᱚᱱ ᱚᱞᱟ, ᱛᱟᱦᱞᱮ ᱟᱵᱚᱣᱟᱜ ᱡᱟᱦᱟᱸ ᱥᱟᱶᱦᱮᱫ ᱢᱩᱨᱟᱹᱭ ᱟᱨᱦᱚᱸ ᱮᱸᱰᱮᱠᱷᱟᱱ ᱠᱮᱴᱮᱡᱚᱜᱼᱟ᱾ ᱞᱮᱵᱲᱮᱡ ᱫᱚ ᱵᱟᱝ ᱛᱟᱦᱮᱱᱟ᱾ ᱡᱟᱦᱟᱸ ᱫᱚ ᱰᱚᱠᱴᱚᱨ ᱥᱚᱢᱤᱨ ᱡᱤ ᱛᱟᱠᱚ ᱡᱟᱦᱟᱸ ᱠᱚ ᱢᱤᱫ ᱥᱚᱢᱚᱭ ᱠᱚ ᱩᱭᱦᱟᱹᱨ ᱞᱮᱫᱟ, ᱩᱱ ᱡᱚᱠᱷᱚᱱ ᱠᱷᱚᱱ ᱟᱵᱚ ᱡᱩᱫᱤ ᱩᱱᱤ ᱵᱚᱱ ᱧᱮᱞᱟ ᱡᱮ ᱩᱱᱤᱭᱟᱜ ᱡᱟᱱᱟᱢ ᱟᱛᱳ ᱫᱚ ᱯᱟᱱᱰᱟ, ᱚᱸᱰᱮ ᱡᱩᱫᱤ ᱵᱚᱱ ᱧᱮᱞᱟ, ᱚᱸᱰᱮ ᱥᱟᱱᱛᱟᱲ ᱟᱛᱳ ᱨᱮ ᱡᱟᱱᱟᱢ ᱞᱮᱱᱛᱮ, ᱠᱤᱱᱛᱩ ᱩᱱᱤ ᱫᱚ ᱚᱸᱰᱮ ᱠᱷᱚᱱᱟᱜ ᱥᱟᱱᱛᱟᱲ ᱨᱚᱲ ᱫᱚ ᱟᱹᱰᱤ ᱥᱟᱯᱷᱟ ᱥᱟᱹᱯᱷᱤ ᱥᱮᱬᱟ ᱞᱮᱫᱟᱭ᱾ ᱚᱱᱟ ᱥᱟᱶ ᱥᱟᱶᱛᱮ ᱩᱱᱤᱭᱟᱜ ᱯᱨᱟᱭᱢᱟᱨᱤ ᱞᱳᱠᱟᱥᱚᱱᱤ ᱡᱟᱦᱟᱸ, ᱛᱟᱨᱯᱚᱨᱮ ᱚᱸᱰᱮ ᱡᱚᱠᱷᱚᱱ ᱜᱳᱰᱰᱟ ᱠᱷᱚᱱ ᱦᱟᱭ ᱥᱠᱩᱞ ᱠᱷᱚᱱᱮ ᱯᱟᱥ ᱠᱮᱫᱟᱭ, ᱚᱱᱟ ᱠᱚᱨᱮ ᱦᱚᱸ ᱠᱤᱱᱛᱩ ᱩᱱᱤ ᱫᱚ ᱥᱟᱱᱛᱟᱲᱮ ᱫᱚᱦᱚ ᱞᱮᱫᱟᱭ᱾ ᱟᱵᱚ ᱡᱩᱫᱤ ᱵᱚᱱ ᱧᱮᱞᱟ, ᱯᱷᱩᱨᱜᱟᱹᱞ ᱞᱟᱦᱟ ᱠᱷᱚᱱ ᱜᱮ ᱟᱵᱚ ᱥᱟᱱᱛᱟᱲ ᱠᱳᱨᱥ ᱟᱵᱚ ᱫᱚ ᱠᱤᱱᱛᱩ ᱯᱨᱟᱭᱢᱟᱨᱤ ᱥᱛᱚᱨ ᱨᱮᱦᱚᱸ ᱛᱟᱦᱮᱸ ᱠᱟᱱᱟ, ᱢᱤᱰᱤᱞ ᱥᱛᱚᱨ ᱨᱮᱦᱚᱸ ᱛᱟᱦᱮᱸ ᱠᱟᱱᱟ, ᱩᱱᱫᱚ ᱢᱮᱴᱨᱤᱠ ᱠᱚ ᱞᱟᱹᱭᱟ, ᱢᱮᱴᱨᱤᱠ ᱥᱛᱚᱨ ᱨᱮᱦᱚᱸ ᱛᱟᱦᱮᱸ ᱠᱟᱱᱟ᱾ ᱩᱱᱤ ᱫᱚ ᱠᱤᱱᱛᱩ ᱥᱟᱱᱛᱟᱲ ᱫᱚᱦᱚ ᱠᱟᱛᱮ ᱜᱮ ᱜᱳᱰᱰᱟ ᱦᱟᱭ ᱥᱠᱩᱞ ᱠᱷᱚᱱ ᱩᱱᱤ ᱫᱚ ᱯᱨᱚᱛᱷᱚᱢ ᱥᱨᱮᱱᱤ ᱛᱮ, ᱢᱟᱱᱮ ᱯᱷᱟᱥᱴ ᱰᱤᱵᱷᱤᱥᱚᱱ ᱛᱮ ᱯᱟᱥ ᱞᱮᱫᱟᱭ᱾ ᱚᱱᱟ ᱛᱟᱭᱚᱢ ᱵᱷᱟᱜᱚᱞᱯᱩᱨ ᱠᱚᱞᱮᱡᱽ ᱨᱮ ᱵᱷᱚᱨᱛᱤᱭᱮᱱᱟᱭ, ᱠᱤᱱᱛᱩ ᱠᱚᱞᱮᱡᱽ ᱨᱮᱱᱟᱜ ᱯᱟᱲᱦᱟᱣ ᱫᱚ ᱵᱟᱭ ᱯᱩᱨᱟᱹᱣ ᱞᱮᱫᱟᱭ, ᱠᱟᱨᱚᱱ 1942 ᱨᱮ ᱜᱟᱱᱫᱷᱤᱡᱤᱭᱟᱜ ᱡᱟᱦᱟᱸ ᱟᱫᱚᱨᱥᱚ ᱛᱮ ᱩᱱᱤ ᱮᱛᱚᱴᱟᱭ ᱚᱱᱩᱯᱨᱮᱨᱚᱱᱟᱭᱮᱱᱟᱭ, ᱠᱤᱱᱛᱩ ᱩᱱᱤ ᱫᱚ ᱠᱤᱱᱛᱩ ᱡᱟᱹᱛᱤᱭᱟᱹᱨᱤ ᱡᱟᱦᱟᱸ ᱟᱵᱚ ᱯᱷᱩᱨᱜᱟᱹᱞ ᱨᱮ ᱟᱬᱜᱚᱭᱮᱱᱟᱭ, ᱠᱟᱨᱚᱱ ᱥᱟᱫᱷᱤᱱᱚᱛᱟ ᱟᱱᱫᱳᱞᱚᱱ ᱨᱮ ᱵᱚᱞᱚᱭᱮᱱᱟᱭ, ᱵᱷᱟᱨᱚᱛ ᱪᱷᱟᱲᱚ ᱟᱱᱫᱳᱞᱚᱱ ᱡᱟᱦᱟᱸ, ᱚᱱᱟᱨᱮ ᱠᱤᱱᱛᱩ ᱰᱚᱠᱴᱚᱨ ᱰᱚᱢᱚᱱ ᱥᱟᱦᱩ ᱥᱚᱢᱤᱨ ᱨᱮᱭᱟᱜ ᱟᱹᱰᱤ ᱢᱟᱨᱟᱝ ᱮᱱᱮᱢ ᱢᱮᱱᱟᱜᱼᱟ᱾ ᱟᱨ ᱢᱤᱫᱴᱟᱝ ᱡᱟᱦᱟᱸᱭ ᱪᱤᱠᱟᱹ ᱠᱮᱫᱟ, ᱩᱱᱤ ᱫᱚ ᱥᱩᱫᱷᱩ ᱚᱱᱚᱞᱤᱭᱟᱹ ᱫᱚ ᱵᱟᱝ ᱠᱟᱱᱟᱭ, ᱩᱱᱤ ᱫᱚ ᱠᱟᱹᱴᱤᱡ ᱠᱟᱹᱦᱱᱤ ᱨᱮᱱ ᱜᱚᱞᱯᱚᱭ ᱚᱞ ᱠᱟᱫᱟᱭ, ᱩᱱᱤ ᱫᱚ ᱯᱨᱟᱵᱚᱱᱫᱷᱤᱠ ᱠᱟᱱᱟᱭ᱾ ᱚᱱᱟ ᱥᱟᱶ ᱥᱟᱶᱛᱮ ᱦᱚᱲ ᱥᱚᱝᱵᱟᱫ ᱡᱟᱦᱟᱸ ᱯᱩᱛᱷᱤ ᱩᱪᱷᱟᱹᱱᱚᱜ ᱠᱟᱱ ᱛᱟᱦᱮᱸᱫ, ᱯᱟᱛᱷᱟᱢ, ᱚᱱᱟ ᱨᱮᱱ ᱠᱤᱱᱛᱩ ᱥᱚᱢᱯᱟᱫᱚᱠ ᱮ ᱛᱟᱦᱮᱸ ᱠᱟᱱᱟ᱾ ᱥᱚᱵᱪᱮᱭᱮ ᱵᱷᱟᱞᱮ ᱡᱟᱦᱟᱸ ᱡᱤᱱᱤᱥ ᱛᱟᱦᱮᱸ ᱠᱟᱱᱟ ᱡᱮ ᱩᱱᱤ ᱦᱚᱲ ᱥᱚᱝᱵᱟᱫ ᱯᱚᱛᱨᱤᱠᱟ ᱨᱮ ᱯᱨᱟᱭ 36 ᱵᱚᱪᱷᱚᱨ ᱩᱱᱤ ᱠᱤᱱᱛᱩ ᱥᱚᱢᱯᱟᱫᱚᱠ ᱦᱤᱥᱟᱹᱵ ᱛᱮ ᱛᱟᱦᱮᱸ ᱠᱟᱱᱟ ᱟᱨ ᱟᱹᱰᱤ ᱩᱛᱟᱹᱨ ᱚᱞ ᱵᱤᱞᱮ ᱠᱤᱱᱛᱩ ᱩᱪᱷᱟᱹᱱ ᱟᱠᱟᱫᱟ᱾ ᱟᱹᱰᱤ ᱩᱛᱟᱹᱨ ᱚᱞ ᱵᱤᱞ, ᱡᱮᱢᱚᱱ ᱚᱸᱰᱮ ᱡᱩᱫᱤ ᱵᱚᱱ ᱧᱮᱞᱟ ᱰᱟᱴᱟ ᱞᱮᱠᱟᱛᱮ 2046 ᱴᱤ ᱚᱱᱚᱬᱦᱮ ᱩᱪᱷᱟᱹᱱ ᱟᱠᱟᱫᱟ, 546 ᱴᱤ ᱦᱩᱰᱤᱧ ᱠᱟᱹᱦᱱᱤ, ᱯᱨᱟᱵᱚᱱᱫᱷᱤᱠ ᱯᱨᱚᱵᱚᱱᱫᱷᱚ ᱡᱟᱦᱟᱸ ᱚᱱᱚᱞ ᱡᱟᱦᱟᱸ ᱯᱨᱟᱭ 1048 ᱴᱤ, ᱚᱱᱟ ᱥᱟᱶ ᱥᱟᱶᱛᱮ ᱟᱛᱛᱚᱡᱤᱵᱚᱱᱤᱢᱩᱞᱚᱠ ᱡᱟᱦᱟᱸ ᱠᱟᱹᱦᱱᱤ ᱠᱚ ᱚᱱᱟ 81 ᱴᱤ, ᱚᱱᱟ ᱠᱤᱱᱛᱩ ᱩᱪᱷᱟᱹᱱ ᱟᱠᱟᱫᱟ᱾ ᱥᱚᱵᱪᱮᱭᱮ ᱡᱟᱦᱟᱸ ᱱᱤᱛᱚᱜ ᱯᱤᱲᱦᱤ ᱨᱮᱱ ᱡᱟᱦᱟᱸ ᱩᱭᱦᱟᱹᱨ ᱵᱷᱟᱵᱽᱱᱟ, ᱟᱵᱚᱣᱟᱜ ᱡᱩᱫᱤ ᱪᱮᱥᱴᱟ ᱛᱟᱦᱮᱱᱟ, ᱩᱱᱤ ᱫᱚ ᱠᱤᱱᱛᱩ ᱩᱱ ᱥᱚᱢᱚᱭ ᱚᱱᱮ ᱡᱮ ᱥᱟᱫᱷᱤᱱᱚᱛᱟ ᱟᱱᱫᱳᱞᱚᱱ ᱨᱮ ᱡᱮᱦᱮᱛᱩ ᱦᱚᱲᱢᱚ ᱞᱚᱞᱚ ᱠᱟᱛᱮ ᱵᱷᱟᱨᱚᱛ ᱪᱷᱟᱲᱚ ᱟᱱᱫᱳᱞᱚᱱ ᱨᱮ ᱡᱳᱜᱽᱫᱟᱱ ᱞᱮᱫᱟᱭ, ᱯᱟᱲᱦᱟᱜ ᱫᱚᱭ ᱵᱟᱹᱜᱤ ᱞᱮᱫᱟ᱾ ᱦᱚᱲ ᱥᱚᱝᱵᱟᱫ ᱡᱚᱠᱷᱚᱱ ᱩᱪᱷᱟᱹᱱ ᱮᱦᱚᱵ ᱮᱱᱟ, ᱩᱱ ᱥᱚᱢᱚᱭ ᱜᱮ ᱚᱸᱰᱮ ᱠᱷᱚᱱ ᱟᱭᱮ ᱯᱟᱥ ᱠᱮᱫᱟᱭ, ᱵᱤᱮ ᱚᱱᱟᱨᱥ ᱮ ᱯᱟᱥ ᱠᱮᱫᱟᱭ, ᱟᱨ ᱮᱢᱮ ᱠᱟᱛᱮ ᱵᱮᱪᱮᱞᱟᱨ ᱚᱯᱷ ᱞᱟᱭᱵᱨᱮᱨᱤ ᱥᱟᱭᱮᱱᱥ ᱮ ᱯᱟᱥ ᱠᱮᱫᱟ᱾ ᱩᱱᱟᱹᱜ ᱰᱤᱜᱽᱨᱤ ᱩᱱᱤ ᱠᱟᱹᱢᱤ ᱦᱚᱨᱟᱛᱮ, ᱠᱟᱨᱚᱱ 1942 ᱨᱮ ᱩᱱᱤ ᱡᱚᱠᱷᱚᱱ ᱚᱸᱰᱮ ᱥᱟᱱᱛᱟᱞ ᱯᱚᱨᱜᱚᱱᱟ ᱨᱮ ᱠᱮᱨᱟᱱᱤ ᱞᱮᱠᱟᱛᱮ ᱡᱚᱭᱮᱱ ᱠᱮᱫᱟᱭ, ᱟᱨ ᱚᱸᱰᱮ ᱫᱚ ᱩᱱ ᱥᱚᱢᱚᱭ ᱡᱟᱦᱟᱸᱭ ᱛᱟᱦᱮᱸ ᱠᱟᱱᱟ ᱰᱟᱵᱞᱤᱭᱩ ᱡᱤ ᱟᱨᱪᱟᱨ, ᱩᱱᱤ ᱫᱚ ᱩᱱ ᱫᱚ ᱠᱚᱢᱤᱥᱚᱱᱟᱨ ᱮ ᱠᱟᱱᱟᱭ, ᱰᱮᱯᱩᱴᱤ ᱠᱚᱢᱤᱥᱚᱱᱟᱨ᱾ ᱩᱱᱤ ᱰᱮᱯᱩᱴᱤ ᱠᱚᱢᱤᱥᱚᱱᱟᱨ ᱟᱱᱰᱟᱨ ᱨᱮ ᱛᱟᱦᱮᱸ ᱠᱟᱛᱮ ᱱᱚᱜᱼᱚᱭ ᱱᱩᱱᱟᱹᱜ ᱰᱤᱜᱽᱨᱤ ᱦᱟᱛᱟᱣ ᱠᱟᱫᱟᱭ, ᱚᱱᱟ ᱥᱟᱶ ᱥᱟᱶᱛᱮ ᱚᱞ ᱠᱟᱫᱟᱭ᱾ ᱚᱱᱟ ᱠᱚᱫᱚ ᱟᱹᱰᱤ ᱢᱟᱨᱟᱝ ᱧᱩᱛᱩᱢᱟᱱ ᱥᱮ ᱱᱤᱛᱚᱜ ᱨᱮᱱ ᱯᱤᱲᱦᱤ ᱴᱷᱮᱱ ᱟᱹᱰᱤ ᱩᱛᱟᱹᱨ ᱥᱮᱬᱟ ᱨᱮᱱᱟᱜ ᱢᱮᱱᱟᱜᱼᱟ᱾ ᱟᱨ ᱱᱚᱜᱼᱚᱭ ᱡᱮ ᱩᱱ ᱥᱚᱢᱚᱭ ᱡᱟᱦᱟᱸᱭ ᱰᱟᱵᱞᱤᱭᱩ ᱡᱤ ᱟᱨᱪᱟᱨ, ᱩᱱᱤ ᱦᱚᱸ ᱠᱟᱹᱢᱤ ᱨᱮᱭ ᱜᱚᱲᱚ ᱟᱠᱟᱫᱮᱭᱟ᱾ ᱢᱟᱱᱮ ᱩᱱᱤ ᱡᱟᱦᱟᱸ ᱟᱭᱟᱜ ᱵᱳᱭ ᱩᱱ ᱥᱚᱢᱚᱭ ᱴᱨᱟᱭᱵᱮᱞ ᱠᱟᱥᱴᱚᱢᱟᱨᱤ ᱞᱚ ᱱᱤᱭᱮ ᱡᱟᱦᱟᱸ ᱵᱳᱭᱮ ᱜᱚᱵᱮᱥᱚᱱᱟᱭᱮᱫ ᱛᱟᱦᱮᱸᱫ ᱥᱮ ᱠᱷᱚᱸᱫᱽᱨᱚᱱᱮᱫ ᱛᱟᱦᱮᱸᱫ, ᱱᱚᱝᱠᱟ ᱟᱹᱰᱤ ᱩᱛᱟᱹᱨ ᱮᱱᱮᱢ ᱢᱮᱱᱟᱜᱼᱟ᱾ ᱛᱚᱵᱮ ᱱᱤᱭᱟᱹᱜᱤᱧ ᱞᱟᱹᱭᱟ ᱡᱮ ᱟᱵᱚ ᱡᱩᱫᱤ ᱵᱚᱱ ᱯᱟᱲᱦᱟᱜᱼᱟ, ᱱᱟᱦᱟᱜ ᱯᱤᱲᱦᱤ ᱡᱟᱦᱟᱸᱭ ᱵᱚᱱ ᱢᱮᱱᱟᱜ ᱠᱚᱣᱟ, ᱚᱱᱚᱞᱤᱭᱟᱹ ᱠᱚ ᱢᱮᱱᱟᱜ ᱠᱚᱣᱟ, ᱟᱵᱚᱨᱮᱱ ᱥᱩᱥᱟᱹᱨᱤᱭᱟᱹ ᱢᱮᱱᱟᱜ ᱠᱚᱣᱟ, ᱠᱚᱛᱚᱠ ᱜᱩᱞᱳ ᱡᱤᱱᱤᱥ ᱠᱤᱱᱛᱩ ᱟᱵᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱢᱤᱫᱴᱟᱝ ᱡᱤᱱᱤᱥ ᱫᱚ ᱪᱮᱫ ᱞᱮᱠᱟ, ᱡᱮ ᱮᱰᱩᱠᱮᱥᱚᱱ ᱫᱚ ᱪᱤᱠᱟᱹᱭᱟ? ᱮᱰᱩᱠᱮᱥᱚᱱ ᱜᱤᱵᱷᱥ, ᱟᱵᱚ ᱪᱮᱫ ᱮᱢᱟ ᱵᱚᱱᱟ? ᱮᱰᱩᱠᱮᱥᱚᱱ ᱥᱮᱬᱟ ᱞᱮᱠᱷᱟᱱ ᱫᱚ ᱠᱨᱤᱭᱮᱴᱤᱵᱷᱤᱴᱤ ᱦᱤᱡᱩᱜᱼᱟ᱾ ᱛᱟᱦᱞᱮ education gives creativity, creativity leads to thinking. ᱡᱚᱠᱷᱚᱱ ᱢᱤᱫᱴᱟᱝ ᱥᱨᱤᱡᱚᱱᱟᱛᱢᱚᱠ ᱩᱭᱦᱟᱹᱨ ᱵᱷᱟᱵᱽᱱᱟ ᱦᱤᱡᱩᱜᱼᱟ, ᱩᱱ ᱫᱚ ᱠᱤᱱᱛᱩ ᱟᱵᱚᱣᱟᱜ ᱛᱷᱤᱝᱠᱤᱝ ᱟᱹᱰᱤ ᱢᱟᱨᱟᱝ ᱞᱟᱹᱴᱩᱜᱼᱟ᱾ ᱡᱚᱠᱷᱚᱱ ᱛᱷᱤᱝᱠᱤᱝ ᱟᱨᱚ ᱵᱟᱲᱟᱜᱼᱟ, ᱛᱷᱤᱝᱠᱤᱝ ᱡᱚᱠᱷᱚᱱ ᱜᱮ ᱵᱟᱲᱟᱜᱼᱟ, ᱩᱱᱫᱚ ᱛᱷᱤᱝᱠᱤᱝ ᱞᱤᱰᱥ ᱴᱩ ᱱᱚᱞᱮᱡᱽ, ᱩᱱᱫᱚ ᱟᱢᱟᱜ ᱜᱮᱭᱟᱱ ᱨᱮᱱᱟᱜ ᱵᱷᱟᱱᱰᱟᱨ ᱟᱹᱰᱤ ᱵᱟᱹᱲᱛᱤᱜᱼᱟ᱾ ᱟᱨ ᱱᱚᱞᱮᱡᱽ ᱡᱚᱠᱷᱚᱱ ᱜᱮ ᱵᱟᱹᱲᱛᱤᱜᱼᱟ, ᱱᱚᱞᱮᱡᱽ ᱢᱮᱠᱥ ᱭᱩ ᱜᱨᱮᱴ᱾ ᱱᱚᱜᱼᱚᱭ ᱡᱮ ᱱᱚᱜᱼᱚ ᱱᱚᱝᱠᱟ ᱟᱵᱚ ᱱᱤᱛᱚᱜ ᱢᱟᱹᱪᱤ ᱨᱮᱠᱚ ᱫᱩᱲᱩᱵ ᱠᱟᱱᱟ, ᱡᱟᱦᱟᱸᱭ ᱵᱚ ᱚᱱᱚᱞᱤᱭᱟᱹ ᱠᱚ, ᱥᱩᱥᱟᱹᱨᱤᱭᱟᱹ, ᱱᱤᱛᱚᱜ ᱱᱟᱦᱟᱜ ᱱᱤᱛᱚᱜ ᱵᱚᱱ ᱚᱞ ᱮᱫᱟ, ᱱᱚᱜᱼᱚ ᱱᱚᱝᱠᱟ ᱠᱤᱱᱛᱩ ᱟᱯᱮ ᱯᱟᱲᱦᱟᱣ ᱠᱟᱞᱪᱟᱨ ᱵᱟᱹᱲᱛᱤ ᱯᱮ ᱟᱨ ᱵᱚᱲᱚ ᱵᱚᱲᱚ ᱚᱱᱚᱞᱤᱭᱟᱹ ᱦᱩᱭᱩᱜ ᱛᱟᱵᱚᱱ ᱯᱮ᱾ ᱚᱱᱟᱜᱮ ᱟᱫᱚ ᱱᱤᱛᱚᱜ ᱫᱚ ᱟᱵᱚᱣᱟᱜ ᱡᱮᱦᱮᱛᱩ ᱮᱠᱟᱰᱮᱢᱤᱠ ᱥᱮᱥᱚᱱ ᱨᱮ ᱡᱚᱛᱚ ᱟᱵᱚᱣᱟᱜ ᱢᱮᱱᱟᱜ ᱟᱠᱟᱫᱟ, ᱱᱚᱣᱟ ᱠᱚ ᱟᱞᱟᱫᱟ ᱵᱷᱟᱵᱛᱮ ᱟᱞᱳᱪᱚᱱᱟᱜᱼᱟ, ᱠᱟᱨᱚᱱ ᱚᱸᱰᱮ ᱵᱤᱵᱷᱤᱱᱱᱚ ᱴᱚᱯᱤᱠ ᱮᱢ ᱢᱮᱱᱟᱜᱼᱟ᱾ ᱚᱱᱛᱮ ᱵᱟᱝ ᱠᱟᱛᱮ ᱱᱚᱣᱟ ᱤᱧᱟᱹᱜ ᱠᱷᱟᱴᱚ ᱢᱟᱪᱷᱟ ᱞᱟᱹᱭ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱚᱱᱚᱞᱤᱭᱟᱹ ᱜᱚᱢᱠᱮ᱾ ᱰᱚᱢᱟᱱ ᱥᱟᱦᱩ ᱥᱚᱢᱤᱨ ᱤᱫᱤ ᱠᱟᱛᱮ ᱟᱹᱰᱤ ᱛᱚᱛᱛᱷᱚ ᱞᱟᱹᱭᱟᱫ ᱵᱚᱱᱟ, ᱚᱱᱟ ᱞᱟᱹᱜᱤᱫ ᱟᱨ ᱢᱤᱫ ᱫᱷᱟᱣ ᱥᱟᱨᱦᱟᱣ ᱟᱨ ᱡᱚᱦᱟᱨ᱾ ᱟᱪᱪᱷᱟ, ᱟᱹᱰᱤ ᱜᱷᱟᱹᱲᱤᱡ ᱵᱚᱱ ᱜᱟᱞᱢᱟᱨᱟᱣ ᱠᱮᱫᱟ᱾ ᱱᱤᱛᱚᱜ ᱫᱚ ᱠᱟᱹᱴᱤᱡ ᱥᱮᱨᱮᱧ ᱵᱚᱱ ᱟᱸᱡᱚᱢᱟ ᱢᱤᱫᱴᱟᱝ᱾ ᱱᱤᱛᱚᱜ ᱥᱮᱨᱮᱧ ᱫᱚᱭ ᱟᱬᱛᱤᱭᱟᱵᱚᱱᱟ ᱢᱟᱱᱚᱛᱤᱭᱟᱹ ᱤᱯᱤᱞ ᱢᱩᱨᱢᱩ᱾ ᱡᱚᱛᱚ ᱦᱚᱲ ᱜᱮᱵᱚᱱ ᱵᱟᱲᱟᱭᱟ, ᱩᱱᱤ ᱫᱚ ᱚᱞ ᱤᱱᱰᱤᱭᱟ ᱨᱮᱰᱤᱭᱳ ᱨᱮᱱ ᱢᱤᱫᱴᱟᱝ ᱧᱩᱛᱩᱢᱟᱱ ᱟᱨᱴᱤᱥᱴ ᱠᱟᱱ ᱛᱟᱵᱚᱱᱟᱭ᱾ ᱟᱫᱚ ᱱᱚᱝᱠᱟᱱ ᱢᱤᱫᱴᱮᱱ ᱟᱨᱴᱤᱥᱴᱟᱜ ᱥᱮᱨᱮᱧ ᱱᱤᱭᱟᱹ ᱛᱟᱞᱟᱨᱮ ᱟᱵᱚ ᱵᱚᱱ ᱟᱸᱡᱚᱢᱟ᱾ ᱩᱱᱤ ᱱᱚᱰᱮ ᱥᱮᱨᱮᱧ ᱟᱠᱷᱲᱟ ᱛᱮ ᱱᱮᱦᱚᱨᱟᱭ ᱠᱟᱱᱟ᱾ ᱵᱟᱝ, ᱚᱱᱟ ᱫᱚᱞᱤᱧ ᱛᱚᱞ ᱠᱟᱫᱟ᱾ ᱵᱟᱝ ᱚᱴᱟᱝ, ᱛᱚᱞ ᱟᱠᱟᱫ ᱜᱮᱭᱟ ᱛᱚ, ᱵᱟᱝ ᱚᱴᱟᱝ᱾ ᱴᱷᱤᱠ, ᱴᱷᱤᱠ᱾ ᱴᱷᱤᱠ ᱜᱮᱭᱟ᱾ ᱠᱚᱫᱚ ᱟᱞᱮᱭᱟᱜ ᱡᱚᱦᱟᱨ ᱟᱨ ᱦᱩᱰᱤᱧ ᱠᱚᱫᱚ ᱫᱩᱞᱟᱹᱲ᱾ ᱞᱟᱹᱭᱟ, ᱨᱚᱲ ᱨᱮᱜᱮ ᱞᱟᱜᱟᱣ ᱠᱟᱜ ᱦᱩᱭᱩᱜᱼᱟ ᱥᱮᱨᱮᱧ, ᱟᱨ ᱛᱟᱲᱟᱢ ᱨᱮᱜᱮ ᱨᱩ ᱠᱟᱜ ᱦᱩᱭᱩᱜᱼᱟ᱾ ᱡᱟᱦᱟᱸ ᱥᱮᱨᱮᱧ ᱫᱚ ᱡᱟᱹᱛ ᱨᱮᱭᱟᱜ ᱯᱟᱹᱪᱤᱨ ᱦᱚᱸ ᱵᱟᱭ ᱮᱥᱮᱫ ᱫᱟᱲᱮᱭᱟᱜᱼᱟ, ᱡᱟᱹᱛ ᱨᱮᱱᱟᱜ ᱡᱷᱟᱹᱱᱴᱤ ᱛᱮᱦᱚᱸ ᱵᱟᱝ ᱮᱥᱮᱫᱚᱜᱼᱟ, ᱯᱟᱹᱨᱤᱥ ᱨᱮᱭᱟᱜ ᱯᱟᱹᱪᱤᱨ ᱛᱮᱦᱚᱸ ᱵᱟᱝ ᱮᱥᱮᱫᱚᱜᱼᱟ᱾ ᱡᱚᱛᱚ ᱦᱚᱲᱟᱜ ᱥᱮᱨᱮᱧ, ᱡᱚᱛᱚ ᱦᱚᱲ ᱠᱚ ᱢᱟᱱᱚᱛᱤᱭᱟᱹ ᱤᱛᱤ ᱢᱩᱨᱢᱩ, ᱱᱚᱰᱮ ᱟᱢ ᱟᱠᱷᱲᱟ ᱥᱟᱢᱟᱝ ᱛᱮ ᱦᱤᱡᱩᱜ ᱤᱧ ᱱᱮᱦᱚᱨ ᱟᱢ ᱠᱟᱱᱟ᱾ ᱟᱪᱪᱷᱟ, ᱥᱮᱨᱮᱧ ᱵᱚᱱ ᱟᱸᱡᱚᱢ ᱠᱮᱫᱟ᱾ ᱱᱤᱛᱚᱝ ᱫᱚ ᱟᱵᱚᱣᱟᱜ ᱢᱩᱞ ᱜᱟᱞᱢᱟᱨᱟᱣ ᱨᱮᱵᱚᱱ ᱦᱤᱡᱩᱜᱼᱟ᱾ ᱟᱪᱪᱷᱟ, ᱠᱟᱹᱴᱤᱡ ᱦᱤᱲᱤᱧ ᱠᱮᱫᱟ ᱵᱚᱱ, ᱚᱱᱟ ᱠᱚ ᱠᱷᱟᱹᱛᱤᱨ ᱛᱮ᱾ ᱥᱮᱨᱮᱧ ᱫᱚᱵᱚᱱ ᱟᱸᱡᱚᱢ ᱠᱮᱫ ᱛᱟᱭᱟ, ᱢᱮᱱᱠᱷᱟᱱ ᱥᱟᱱᱛᱟᱲ ᱯᱟᱦᱴᱟ ᱠᱷᱚᱱ ᱥᱟᱨᱦᱟᱣ ᱫᱚ ᱵᱟᱵᱚᱱ ᱥᱟᱨᱦᱟᱣ ᱠᱟᱫᱮᱭᱟ᱾ ᱟᱫᱚ ᱩᱱᱤ ᱥᱟᱨᱦᱟᱣ ᱞᱟᱹᱜᱤᱫ ᱤᱧ ᱱᱮᱦᱚᱨ ᱟᱠᱚ ᱠᱟᱱᱟ, ᱱᱤᱛᱚᱜ ᱦᱤᱡᱩᱜ ᱠᱟᱱᱟ ᱢᱟᱱᱚᱛᱤᱭᱟᱹ ᱥᱩᱪᱤᱛᱨᱟ ᱤᱛᱤ ᱢᱩᱨᱢᱩ, ᱩᱱᱤ ᱥᱟᱨᱦᱟᱣ ᱫᱟᱱ ᱛᱟᱵᱚᱱᱟ᱾ ᱢᱟᱱᱚᱛᱤᱭᱟᱹ ᱤᱛᱤ ᱢᱩᱨᱢᱩ ᱫᱚ ᱟᱹᱰᱤ ᱡᱚᱦᱟᱨ, ᱥᱟᱨᱦᱟᱣ, ᱟᱹᱰᱤ ᱪᱮᱦᱨᱟ ᱥᱮᱨᱮᱧ ᱟᱸᱡᱚᱢᱟᱜ ᱵᱚᱱᱟ᱾ ᱱᱤᱛᱚᱜ ᱫᱚ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ, ᱥᱟᱹᱨᱤ ᱥᱟᱹᱨᱤ ᱜᱮ ᱠᱷᱟᱴᱚ ᱢᱟᱪᱷᱟᱛᱮ᱾ ᱢᱟᱱᱚᱛᱟᱱ ᱞᱟᱫᱚ ᱦᱮᱢᱵᱨᱚᱢ ᱜᱚᱢᱠᱮ, ᱡᱟᱦᱟᱸᱭᱟᱜ ᱚᱞ ᱵᱤᱞ ᱨᱮᱱᱟᱜ ᱠᱟᱹᱨᱫᱷᱟᱹᱱᱤ ᱞᱟᱹᱭ ᱛᱮ ᱵᱟᱝ ᱢᱩᱪᱟᱹᱫᱚᱜᱼᱟ, ᱮᱱᱨᱮᱦᱚᱸ ᱠᱷᱟᱴᱚ ᱢᱟᱪᱷᱟᱛᱮ ᱟᱹᱰᱤ ᱜᱟᱱ ᱠᱟᱹᱦᱱᱤ, ᱩᱯᱚᱱᱱᱟᱥ, ᱱᱟᱴᱚᱠ ᱩᱱᱤ ᱫᱚᱭ ᱚᱞ ᱟᱠᱟᱫ ᱛᱟᱵᱚᱱᱟ, ᱥᱮ ᱵᱟᱝ ᱪᱟᱞᱟᱜ ᱠᱟᱱᱟ᱾ ᱟᱨ ᱱᱚᱝᱠᱟᱱᱟᱜ ᱫᱟᱢᱟᱱᱟᱱ ᱮᱱᱮᱢ ᱠᱷᱟᱹᱛᱤᱨ ᱜᱮ ᱥᱟᱦᱤᱛᱛᱚ ᱮᱠᱟᱰᱮᱢᱤ ᱮᱣᱟᱨᱰ ᱦᱚᱸᱭ ᱧᱟᱢ ᱟᱠᱟᱫ ᱛᱟᱵᱚᱱᱟ᱾ ᱱᱚᱝᱠᱟᱱ ᱢᱟᱱᱚᱛᱟᱱ ᱜᱚᱢᱠᱮᱭᱟᱜ ᱢᱚᱪᱟ ᱠᱷᱚᱱ ᱵᱟᱨ ᱠᱟᱛᱷᱟ ᱡᱚᱛᱚ ᱦᱚᱲ ᱵᱚᱱ ᱟᱸᱡᱚᱢᱟ ᱟᱨ ᱜᱚᱢᱠᱮ ᱴᱷᱮᱱ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨᱚᱜ ᱠᱟᱱᱟ᱾ ᱡᱚᱦᱟᱨ᱾ ᱮᱛᱚᱦᱚᱵ ᱨᱮᱜᱮ ᱡᱟᱦᱟᱸᱭ ᱤᱫᱤ ᱠᱟᱛᱮ ᱤᱧ ᱞᱟᱹᱭ ᱮᱫᱟ, ᱩᱱᱤ ᱥᱟᱶ ᱫᱚ ᱤᱧᱟᱹᱜ ᱫᱚ ᱵᱷᱟᱜᱮ ᱜᱮ ᱩᱯᱨᱩᱢ ᱛᱟᱦᱮᱸ ᱠᱟᱱᱟ᱾ ᱩᱱᱤᱭᱟᱜ ᱧᱟᱯᱟᱢ ᱨᱚᱯᱚᱲ ᱦᱚᱸᱧ ᱦᱟᱛᱟᱣ ᱞᱮᱫᱟ᱾ ᱟᱨ ᱚᱱᱟ ᱫᱚ ᱡᱤᱨᱤ ᱦᱤᱨᱤ ᱯᱟᱛᱷᱟᱢ ᱨᱮ 2002 ᱥᱟᱞ ᱨᱮ ᱪᱷᱟᱯᱟ ᱞᱮᱱᱟ, ᱮᱭ, 2003 ᱥᱟᱞ ᱨᱮ ᱪᱷᱟᱯᱟ ᱞᱮᱱᱟ᱾ ᱟᱫᱚ ᱱᱩᱭ ᱢᱟᱱᱚᱛᱟᱱ ᱥᱟᱶ ᱪᱮᱫ ᱞᱮᱠᱟ ᱵᱷᱟᱵᱛᱮ ᱩᱯᱨᱩᱢ ᱦᱩᱭ ᱞᱮᱱᱟ, ᱚᱱᱟ ᱪᱷᱚᱲᱟ ᱢᱟᱪᱷᱟ ᱠᱟᱹᱴᱤᱡ ᱤᱧ ᱞᱟᱹᱭᱫᱟ᱾ ᱨᱟᱸᱪᱤ ᱨᱮ ᱡᱟᱦᱟᱸ ᱢᱤᱫᱴᱟᱝ ᱦᱮᱞᱢᱮᱞ ᱦᱩᱭ ᱞᱮᱱᱟ, ᱡᱟᱹᱱᱤᱡ ᱚᱞ ᱤᱱᱰᱤᱭᱟ ᱨᱟᱭᱴᱟᱨᱥ ᱟᱜ, ᱩᱱ ᱚᱠᱛᱚ ᱤᱧᱤᱧ ᱪᱟᱞᱟᱣ ᱞᱮᱱᱟ, ᱩᱱᱤ ᱦᱚᱸᱭ ᱦᱮᱡ ᱞᱮᱱᱟ᱾ ᱟᱫᱚ ᱢᱤᱫ ᱦᱚᱲᱮ ᱩᱯᱨᱩᱢ ᱠᱟᱹᱫᱤᱧᱟ ᱩᱱᱤ ᱥᱟᱶ᱾ ᱟᱫᱚ ᱩᱯᱨᱩᱢ ᱠᱟᱹᱫᱤᱧ ᱠᱷᱟᱱ, ᱟᱫᱚ ᱩᱱᱤ ᱤᱧᱟᱹᱜ ᱥᱚᱸᱜᱮ ᱥᱚᱸᱜᱮ ᱛᱮ ᱢᱤᱫᱴᱟᱝ ᱟᱥ ᱦᱩᱭᱱᱟ ᱡᱮ ᱩᱱᱤᱭᱟᱜ ᱡᱤᱭᱚᱱ ᱤᱫᱤ ᱠᱟᱛᱮ ᱢᱤᱫ ᱵᱟᱨ ᱠᱟᱛᱷᱟᱧ ᱠᱩᱞᱤᱭᱮᱭᱟ᱾ ᱮᱱ ᱦᱤᱞᱳᱜ ᱜᱮ ᱩᱱᱤ ᱴᱟᱭᱤᱢ ᱮ ᱮᱢᱟᱫᱤᱧᱟ᱾ ᱵᱟᱨ ᱦᱚᱲ ᱞᱤᱧ ᱫᱩᱲᱩᱵ ᱞᱮᱱᱟ ᱢᱤᱫᱴᱟᱝ ᱪᱟ ᱫᱚᱠᱟᱱ ᱥᱩᱨ ᱨᱮ᱾ ᱚᱱᱟ ᱫᱩᱲᱩᱵ ᱠᱟᱛᱮ ᱟᱹᱰᱤ ᱟᱭᱢᱟ ᱠᱟᱛᱷᱟ ᱞᱤᱧ ᱜᱟᱞᱢᱟᱨᱟᱣ ᱠᱮᱫᱟ᱾ ᱩᱱᱤ ᱢᱤᱫᱴᱟᱝ ᱠᱟᱛᱷᱟᱭ ᱞᱟᱹᱭ ᱞᱮᱫᱟ, ᱡᱟᱦᱟᱸ ᱫᱚ ᱱᱤᱛ ᱦᱚᱧ ᱩᱭᱦᱟᱹᱨ ᱫᱚᱦᱚᱭᱟ, ᱡᱮ ᱢᱤᱫᱴᱟᱝ ᱡᱟᱹᱛ ᱩᱱᱤ ᱫᱚ ᱵᱟᱭ ᱪᱟᱵᱟᱜᱼᱟ, ᱡᱩᱫᱤ ᱟᱭᱟᱜ ᱯᱟᱹᱨᱥᱤ, ᱟᱭᱟᱜ ᱞᱟᱭᱞᱟᱠᱪᱟᱨ ᱡᱩᱫᱤ ᱥᱟᱵ ᱫᱚᱦᱚᱭ ᱠᱷᱟᱱ᱾ ᱥᱟᱱᱛᱟᱲ ᱦᱚᱯᱚᱱ ᱵᱟᱧᱪᱟᱣ ᱢᱮᱱᱟᱜ ᱵᱚᱱᱟ ᱱᱤᱭᱟᱹ ᱠᱟᱨᱚᱱ ᱛᱮᱜᱮ, ᱟᱵᱚᱣᱟᱜ ᱨᱚᱲ, ᱟᱵᱚᱣᱟᱜ ᱞᱟᱭᱞᱟᱠᱪᱟᱨ ᱵᱚᱱ ᱥᱟᱵ ᱫᱚᱦᱚ ᱟᱠᱟᱫ ᱛᱮ᱾ ᱱᱩᱭ ᱫᱚ ᱥᱟᱱᱛᱟᱲ ᱵᱟᱝ ᱠᱟᱱ ᱨᱮᱦᱚᱸᱭ, ᱢᱮᱱᱠᱷᱟᱱ ᱟᱭᱟᱜ ᱠᱟᱛᱷᱟ ᱞᱮᱠᱟᱛᱮ ᱩᱱᱤ ᱞᱟᱹᱭᱫᱟ, "ᱤᱧ ᱫᱚ ᱵᱷᱤᱛᱨᱤ ᱨᱮᱫᱚ ᱯᱩᱨᱟᱹ ᱜᱮ ᱥᱟᱱᱛᱟᱲ ᱞᱮᱠᱟ᱾" ᱠᱟᱨᱚᱱ ᱡᱟᱦᱟᱸ ᱟᱛᱳ ᱨᱮ ᱦᱟᱨᱟ ᱟᱠᱟᱱᱟ ᱯᱟᱱᱰᱟ, ᱚᱱᱟ ᱟᱛᱳ ᱫᱚ ᱛᱟᱦᱮᱸ ᱠᱟᱱᱟ ᱥᱟᱱᱛᱟᱲ ᱟᱛᱳ᱾ ᱚᱱᱟ ᱟᱛᱳ ᱥᱩᱨ ᱨᱮᱜᱮ ᱟᱠᱚᱣᱟᱜ ᱚᱲᱟᱜ ᱦᱚᱸ ᱛᱟᱦᱮᱸ ᱠᱟᱱᱟ᱾ ᱚᱱᱟᱛᱮ ᱩᱱᱤᱜᱮ ᱯᱳᱭᱞᱳ ᱞᱟᱹᱭ ᱜᱟᱱᱚᱜᱼᱟ ᱥᱟᱱᱛᱟᱲᱤ ᱤᱫᱤ ᱠᱟᱛᱮ ᱯᱟᱲᱦᱟᱣ ᱞᱮᱱᱟᱭ᱾ ᱡᱚᱠᱷᱚᱱ 1935 ᱥᱟᱞ ᱨᱮ ᱩᱱᱤ ᱡᱚᱠᱷᱚᱱ ᱯᱨᱟᱭᱢᱟᱨᱤ ᱨᱮ ᱯᱟᱲᱦᱟᱜ ᱠᱟᱱ ᱛᱟᱦᱮᱸᱫ, ᱩᱱ ᱥᱚᱢᱚᱭ ᱚᱱᱟ ᱥᱠᱩᱞ ᱨᱮ ᱵᱟᱨᱭᱟ ᱢᱟᱦᱟᱥᱚᱭ ᱠᱤᱱ ᱛᱟᱦᱮᱸ ᱠᱟᱱᱟ᱾ ᱢᱤᱫ ᱫᱚ ᱯᱟᱱᱚᱛ ᱢᱟᱨᱟᱱᱰᱤ ᱟᱨ ᱢᱤᱫ ᱫᱚ ᱥᱩᱠᱞᱟ ᱥᱚᱨᱮᱱ᱾ ᱛᱚ ᱱᱩᱠᱤᱱ ᱴᱷᱮᱱ ᱟᱹᱰᱤ ᱜᱚᱲᱚ ᱥᱚᱯᱚᱦᱚᱫ ᱮ ᱧᱟᱢ ᱟᱠᱟᱫᱟ᱾ ᱟᱫᱚ ᱠᱟᱛᱷᱟ ᱠᱟᱛᱷᱟ ᱛᱮ ᱱᱚᱣᱟ ᱠᱟᱛᱷᱟ ᱫᱚᱭ ᱞᱟᱹᱭ ᱠᱟᱫᱟ᱾ ᱟᱫᱚ ᱚᱱᱮ ᱡᱮ ᱢᱤᱫᱴᱟᱝ ᱟᱞᱟᱫᱟ ᱢᱤᱫᱴᱟᱝ ᱩᱫᱽᱜᱟᱹᱣ ᱮ ᱧᱟᱢ ᱟᱠᱟᱫᱟ ᱦᱩᱰᱤᱧ ᱠᱷᱚᱱ, ᱟᱨ ᱚᱱᱟ ᱠᱷᱟᱹᱛᱤᱨ ᱜᱮ ᱩᱱᱤ ᱫᱚ ᱥᱟᱱᱛᱟᱲᱤ ᱤᱫᱤ ᱠᱟᱛᱮ ᱫᱚᱭ ᱯᱟᱲᱦᱟᱣ ᱟᱠᱟᱱᱟ᱾ ᱟᱵᱚ ᱵᱚᱱ ᱵᱟᱲᱟᱭᱟ, ᱦᱚᱲ ᱥᱚᱝᱵᱟᱫ ᱨᱮᱱ ᱯᱳᱭᱞᱳ ᱥᱟᱥᱟᱯᱲᱟᱣᱤᱡ ᱫᱚ ᱚᱠᱚᱭ ᱛᱟᱦᱮᱸ ᱠᱟᱱᱟᱭ? ᱱᱩᱭ ᱰᱚᱢᱟᱱ ᱥᱟᱦᱩ ᱥᱚᱢᱤᱨ ᱜᱮ᱾ ᱚᱸᱰᱮ ᱦᱚᱸ ᱢᱤᱫᱴᱟᱝ ᱟᱭᱟᱜ ᱤᱛᱤᱦᱟᱥ ᱢᱮᱱᱟᱜᱼᱟ᱾ ᱩᱱ ᱥᱚᱢᱚᱭ ᱮ.ᱡᱤ. ᱩᱭᱞᱤᱭᱟᱢ ᱰᱟᱵᱞᱤᱭᱩ.ᱡᱤ. ᱟᱨᱪᱟᱨ, ᱰᱟᱵᱞᱤᱭᱩ.ᱡᱤ. Archer, A Tribal Law and Culture, A Law and Justice ᱤᱫᱤ ᱠᱟᱛᱮ ᱡᱟᱦᱟᱸ ᱵᱳᱭᱮ ᱚᱞ ᱞᱮᱫᱟ, ᱩᱱ ᱥᱚᱢᱚᱭ ᱩᱱᱤ ᱫᱚ ᱚᱱᱟ ᱤᱫᱤ ᱠᱟᱛᱮ ᱠᱟᱹᱢᱤ ᱠᱟᱱᱟᱭ, ᱟᱛᱳ ᱟᱛᱳ ᱟᱹᱪᱩᱨᱚᱜ ᱠᱟᱱᱟᱭ, ᱥᱟᱱᱛᱟᱲ ᱟᱛᱳ ᱠᱚᱨᱮ ᱦᱚᱸᱭ ᱪᱟᱞᱟᱜ ᱠᱟᱱᱟ, ᱥᱟᱱᱛᱟᱲᱤ ᱨᱚᱲ ᱦᱚᱸᱭ ᱥᱮᱬᱟ ᱟᱠᱟᱫᱟ᱾ ᱟᱫᱚ ᱩᱱᱤ ᱫᱚ ᱵᱟᱲᱟᱭ ᱠᱮᱫᱟ ᱡᱮ ᱱᱚᱝᱠᱟᱱᱤᱡ ᱢᱤᱫᱴᱟᱝ ᱦᱚᱲ, ᱢᱤᱫᱴᱟᱝ ᱫᱤᱠᱩ ᱜᱤᱫᱽᱨᱟᱹ ᱡᱟᱦᱟᱸᱭ ᱫᱚ ᱥᱟᱱᱛᱟᱲᱤ ᱠᱟᱞᱪᱟᱨ ᱤᱫᱤ ᱠᱟᱛᱮ ᱟᱭᱢᱟ ᱠᱟᱹᱦᱱᱤᱭ ᱵᱟᱲᱟᱭᱟ᱾ ᱛᱚ ᱩᱱ ᱥᱚᱢᱚᱭ ᱩᱱᱤ ᱟᱨᱪᱟᱨ ᱥᱟᱦᱮᱵᱽ ᱟᱹᱰᱤ ᱥᱚᱯᱚᱴ ᱮ ᱧᱟᱢ ᱞᱮᱫᱟ ᱱᱩᱭ ᱰᱚᱢᱟᱱ ᱥᱟᱦᱩ ᱥᱚᱢᱤᱨ ᱴᱷᱮᱱ ᱠᱷᱚᱱ᱾ ᱰᱚᱢᱟᱱ ᱥᱟᱦᱩ ᱥᱚᱢᱤᱨ ᱯᱳᱭᱞᱳ ᱫᱚ ᱢᱤᱫᱴᱟᱝ ᱠᱞᱟᱨᱠ ᱨᱮ ᱠᱟᱹᱢᱤᱭᱮᱫ ᱛᱟᱦᱮᱸᱫ, ᱢᱮᱱᱠᱷᱟᱱ ᱚᱱᱟ ᱵᱟᱹᱜᱤ ᱠᱟᱛᱮ ᱱᱩᱭ ᱟᱨᱪᱟᱨ ᱥᱟᱦᱮᱵᱽ ᱜᱮ ᱤᱫᱤ ᱠᱮᱫᱮᱭᱟᱭ ᱚᱱᱟ ᱦᱚᱲ ᱥᱚᱝᱵᱟᱫ ᱡᱟᱦᱟᱸ ᱯᱟᱛᱷᱟᱢ ᱩᱰᱩᱠ ᱮᱱᱟ, ᱩᱱ ᱥᱚᱢᱚᱭ ᱚᱸᱰᱮ ᱜᱮ ᱩᱱᱤ ᱯᱳᱭᱞᱳ ᱡᱚᱜᱚ ᱥᱟᱯᱲᱟᱣᱤᱡ ᱞᱮᱠᱟᱛᱮ ᱚᱸᱰᱮ ᱫᱚᱭ ᱩᱱᱤ ᱫᱚᱭ ᱥᱮᱞᱮᱫ ᱞᱮᱫᱮᱭᱟ᱾ ᱚᱱᱟ ᱠᱟᱛᱷᱟ ᱫᱚ ᱟᱭᱟᱜ ᱢᱚᱪᱟ ᱠᱷᱚᱱ ᱜᱤᱧ ᱟᱸᱡᱚᱢ ᱞᱮᱫᱟ᱾ ᱟᱫᱚ ᱩᱱᱤ ᱫᱚ ᱤᱧ ᱠᱩᱞᱤ ᱞᱮᱫᱮᱭᱟ, "ᱟᱢ ᱫᱚ ᱪᱮᱫᱟᱜ ᱛᱟᱦᱞᱮ, ᱟᱢ ᱫᱚ ᱥᱟᱱᱛᱟᱲ, ᱟᱢ ᱫᱚ ᱫᱤᱠᱩ ᱠᱟᱱᱟᱢ ᱛᱚ, ᱟᱢ ᱫᱚ ᱥᱟᱱᱛᱟᱲᱤ ᱪᱮᱛᱟᱱ ᱨᱮ ᱱᱩᱱᱟᱹᱜ ᱫᱚᱨᱚᱫ ᱫᱚ ᱪᱤᱠᱟᱹᱛᱮ ᱦᱩᱭᱱᱟ?" ᱢᱮᱱᱫᱟᱭ ᱡᱮ ᱫᱚᱨᱚᱫ ᱫᱚ ᱱᱤᱭᱟᱹ ᱠᱟᱨᱚᱱ ᱛᱮᱜᱮ, ᱟᱵᱚ ᱟᱹᱰᱤ ᱦᱚᱲ ᱵᱟᱵᱚᱱ ᱵᱟᱲᱟᱭᱟ ᱡᱮ ᱟᱵᱚ ᱥᱟᱱᱛᱟᱲᱤ ᱨᱚᱲ ᱫᱚ ᱟᱹᱰᱤ ᱜᱟᱹᱦᱤᱨ, ᱚᱱᱟ ᱫᱚ ᱟᱹᱰᱤ ᱢᱟᱨᱮ ᱠᱟᱱᱟ᱾ ᱩᱱᱤ ᱡᱟᱦᱟᱸ ᱵᱟᱝ ᱡᱟᱦᱟᱸ ᱠᱟᱨᱚᱱ ᱛᱮ ᱚᱱᱟ ᱫᱚ ᱵᱟᱲᱟᱭ ᱞᱮᱫᱟ, ᱛᱚᱵᱮ ᱩᱱ ᱥᱚᱢᱚᱭ ᱫᱚ ᱵᱟᱝ, ᱚᱱᱟ ᱫᱚ ᱛᱟᱭᱚᱢ ᱛᱮ ᱚᱱᱟ ᱠᱟᱛᱷᱟᱭ ᱞᱟᱹᱭ ᱠᱮᱫᱟ᱾ ᱟᱫᱚ ᱚᱱᱮ ᱡᱮ ᱯᱟᱲᱦᱟᱣ ᱮ ᱮᱦᱚᱵ ᱠᱮᱫᱟ, ᱚᱱᱟ ᱠᱷᱟᱹᱛᱤᱨ ᱟᱭᱢᱟ ᱦᱚᱲ ᱟᱭᱢᱟ ᱞᱮᱠᱟ ᱠᱚ ᱴᱤᱴᱠᱤᱨᱤᱭᱮ ᱠᱟᱱ ᱛᱟᱦᱮᱸᱫ᱾ ᱫᱤᱠᱩ ᱦᱚᱸ ᱩᱱᱤ ᱫᱚ ᱮᱴᱟᱜ ᱮᱴᱟᱜ, ᱡᱚᱠᱷᱚᱱ ᱪᱮᱛᱟᱱ ᱠᱞᱟᱥ ᱥᱮᱫ ᱨᱟᱠᱟᱵ ᱮᱱᱟᱭ, ᱫᱤᱠᱩ ᱦᱚᱸ ᱩᱞᱴᱟᱹ ᱯᱟᱞᱴᱟ ᱠᱚ ᱢᱮᱛᱟᱭ ᱠᱟᱱ ᱛᱟᱦᱮᱸᱫ, ᱩᱱᱤ ᱫᱚ ᱵᱟᱭ ᱞᱩᱛᱩᱨᱟᱜ ᱠᱟᱱ ᱛᱟᱦᱮᱸᱫ᱾ ᱟᱫᱚ ᱡᱚᱠᱷᱚᱱ ᱟᱡ ᱮ ᱯᱟᱥ ᱠᱮᱫᱟ ᱢᱮᱴᱨᱤᱠ, ᱩᱱ ᱥᱚᱢᱚᱭ ᱟᱭᱳ ᱟᱡ ᱵᱟᱵᱟ ᱦᱚᱸ ᱫᱚᱢᱮ ᱠᱤᱱ ᱨᱟᱹᱥᱠᱟᱹ ᱞᱮᱱᱟ᱾ ᱪᱮᱫᱟᱜ ᱠᱤᱱ ᱨᱟᱹᱥᱠᱟᱹ ᱞᱮᱱᱟ? ᱩᱱᱠᱤᱱ ᱦᱚᱸ ᱟᱛᱳ ᱨᱮ ᱠᱤᱱ ᱛᱟᱦᱮᱸ ᱠᱟᱱᱟ ᱟᱨ ᱩᱱᱠᱤᱱᱟᱜ ᱦᱚᱸ ᱫᱚᱨᱚᱫ ᱫᱚ ᱛᱟᱦᱮᱸ ᱠᱟᱱᱟ ᱥᱟᱱᱛᱟᱲ ᱡᱟᱹᱛ ᱪᱮᱛᱟᱱ ᱨᱮ᱾ ᱟᱨ ᱚᱱᱟ ᱥᱚᱯᱚᱦᱚᱫ ᱮ ᱧᱟᱢ ᱞᱮᱫ ᱦᱚᱛᱮᱡ ᱛᱮ ᱩᱱᱤ ᱫᱚ ᱞᱟᱦᱟ ᱫᱟᱲᱮᱭᱟᱜ ᱛᱟᱦᱮᱸᱫ᱾ ᱟᱫᱚ ᱩᱱᱤᱭᱟᱜ, ᱤᱧ ᱫᱚ ᱡᱷᱚᱛᱚ ᱵᱳᱭ ᱫᱚ ᱵᱟᱹᱧ ᱯᱟᱲᱦᱟᱣ ᱠᱟᱫᱟ, ᱠᱟᱹᱴᱤᱡ ᱠᱟᱹᱦᱱᱤ ᱠᱚᱫᱚᱧ ᱯᱟᱲᱦᱟᱣ ᱠᱟᱫᱟ᱾ ᱢᱟᱛᱟᱞ ᱥᱮ ᱵᱩᱞ ᱢᱩᱸᱰᱟᱹ᱾ ᱛᱚ ᱠᱤᱪᱷᱩ ᱠᱟᱹᱦᱱᱤ ᱢᱮᱱᱟᱜᱼᱟ ᱡᱟᱦᱟᱸ ᱫᱚ ᱨᱩᱛᱤ ᱠᱟᱹᱦᱱᱤ ᱠᱚᱵᱚᱱ ᱢᱮᱛᱟᱜ ᱠᱟᱱᱟ᱾ ᱥᱟᱱᱛᱟᱲᱤ ᱛᱮ ᱨᱩᱛᱤ ᱠᱟᱹᱦᱱᱤ ᱚᱱᱚᱞᱤᱭᱟᱹ ᱫᱚ ᱠᱚᱢ ᱜᱮ ᱢᱮᱱᱟᱜ ᱵᱚᱱᱟ, ᱡᱮ ᱢᱤᱫᱴᱟᱝ ᱥᱟᱠᱟᱢ ᱥᱮ ᱢᱤᱫᱴᱟᱝ ᱵᱟᱨᱭᱟ ᱥᱟᱠᱟᱢ ᱵᱷᱤᱛᱨᱤ ᱛᱮ ᱠᱟᱹᱴᱤᱡ ᱠᱟᱹᱦᱱᱤ ᱚᱞ᱾ ᱟᱵᱚ ᱡᱩᱫᱤ ᱵᱚᱱ ᱧᱮᱞ ᱠᱷᱟᱱ, ᱩᱱᱤ ᱫᱚ ᱚᱱᱟ ᱦᱚᱲ ᱥᱚᱝᱵᱟᱫ ᱯᱚᱛᱨᱤᱠᱟ ᱨᱮ ᱟᱭᱢᱟ ᱠᱟᱹᱦᱱᱤ ᱦᱟᱱᱛᱮ ᱱᱟᱛᱮ ᱠᱷᱚᱱᱮ ᱡᱚᱜᱟᱲ ᱟᱠᱟᱫᱟᱭ᱾ ᱢᱤᱫ ᱚᱠᱛᱚ ᱥᱟᱨᱚᱫᱟ ᱵᱟᱹᱵᱩ ᱥᱟᱶ ᱠᱟᱛᱷᱟ ᱠᱟᱛᱷᱟ ᱛᱮ, 1987 ᱥᱟᱞ ᱨᱮ ᱠᱟᱛᱷᱟ ᱠᱟᱛᱷᱟ ᱛᱮ ᱥᱟᱨᱚᱫᱟ ᱵᱟᱹᱵᱩ ᱥᱟᱶ ᱜᱟᱞᱢᱟᱨᱟᱣ ᱮᱫᱟᱹᱧ ᱡᱚᱠᱷᱚᱱ, ᱩᱱ ᱥᱚᱢᱚᱭ ᱥᱟᱨᱚᱫᱟ ᱵᱟᱹᱵᱩ ᱞᱟᱹᱭ ᱞᱮᱫᱟᱭ, ᱤᱧ ᱫᱚ ᱱᱚᱣᱟ ᱚᱞᱵᱮᱫ ᱨᱮ ᱡᱟᱹᱥᱛᱤ ᱡᱟᱦᱟᱸᱭᱟᱜ ᱩᱫᱽᱜᱟᱹᱣ ᱤᱧ ᱧᱟᱢ ᱠᱟᱫᱟ, ᱩᱱᱤ ᱰᱚᱢᱟᱱ ᱥᱟᱦᱩ ᱥᱚᱢᱤᱨ᱾ ᱚᱱᱟ ᱩᱱᱤᱜᱮ ᱵᱟᱨ ᱵᱟᱨᱮ ᱞᱟᱹᱭ ᱠᱟᱫᱮᱭᱟ᱾ ᱟᱭᱟᱜ ᱡᱚᱠᱷᱚᱱ ᱚᱞ ᱪᱟᱞᱟᱣ ᱮᱱᱟ 1950 ᱥᱟᱞ ᱥᱮᱫ, ᱚᱱᱟ ᱚᱞ ᱧᱟᱢ ᱠᱟᱛᱮ ᱩᱱᱫᱚ ᱩᱱᱤ ᱫᱚ ᱵᱟᱨ ᱵᱟᱨ ᱪᱤᱴᱷᱤ ᱠᱳᱞ ᱠᱟᱣᱫᱮᱭᱟ, ᱟᱢ ᱫᱚ ᱱᱚᱣᱟ ᱨᱮ, ᱰᱚᱢᱟᱱ ᱥᱟᱦᱩ ᱥᱚᱢᱤᱨ ᱫᱚ ᱥᱟᱨᱚᱫᱟ ᱵᱟᱹᱵᱩ ᱵᱟᱨ ᱵᱟᱨ ᱪᱤᱴᱷᱤ ᱠᱳᱞ ᱠᱟᱣᱫᱮᱭᱟ, ᱱᱚᱣᱟ ᱨᱮ ᱟᱢ ᱫᱚ ᱚᱞ ᱠᱳᱞ ᱢᱮ᱾ ᱚᱱᱟ ᱛᱮᱜᱮ ᱟᱭᱢᱟ ᱚᱱᱚᱬᱦᱮ, ᱟᱭᱢᱟ ᱞᱮᱠᱟᱱᱟᱜ ᱚᱞ ᱥᱟᱨᱚᱫᱟ ᱵᱟᱹᱵᱩᱣᱟᱜ ᱪᱷᱟᱯᱟ ᱞᱮᱱᱟ ᱦᱚᱲ ᱥᱚᱝᱵᱟᱫ ᱨᱮ᱾ ᱟᱫᱚ ᱠᱟᱛᱷᱟ ᱦᱩᱭᱩᱜ ᱠᱟᱱᱟ ᱡᱮ ᱛᱮᱦᱮᱧ ᱩᱱᱤ ᱵᱚᱱ ᱩᱭᱦᱟᱹᱨᱮ ᱠᱟᱱᱟ, ᱛᱮᱦᱮᱧ ᱱᱤᱛᱚᱜ ᱩᱱᱤ ᱡᱮᱦᱮᱛᱩᱧ ᱧᱮᱞ ᱠᱟᱫᱮᱭᱟ, ᱱᱤᱛᱚᱜ ᱢᱚᱱᱮᱨᱮ ᱦᱤᱡᱩᱜ ᱠᱟᱱᱟ ᱩᱱᱤᱭᱟᱜ ᱢᱩᱴᱷᱟᱹᱱ ᱫᱚ, ᱡᱮ ᱢᱤᱫᱴᱟᱝ ᱦᱚᱲᱟᱜ ᱢᱤᱫᱴᱟᱝ ᱯᱟᱹᱨᱥᱤ ᱪᱮᱛᱟᱱ ᱨᱮ ᱛᱤᱱᱟᱹᱜ ᱫᱚᱨᱚᱫ ᱛᱟᱦᱮᱱ ᱠᱷᱟᱱ ᱩᱱᱤ ᱫᱚ ᱱᱩᱱᱟᱹᱜ ᱮ ᱞᱟᱦᱟ ᱫᱟᱲᱮᱭᱟᱜᱼᱟ᱾ ᱟᱨ ᱟᱭᱟᱜ ᱩᱢᱮᱨ ᱡᱚᱠᱷᱚᱱ 17 ᱵᱚᱪᱷᱚᱨ ᱜᱟᱱ, ᱩᱱ ᱥᱚᱢᱚᱭ ᱜᱮ ᱟᱭᱟᱜ ᱯᱚᱛᱚᱵ ᱪᱷᱟᱯᱟ ᱥᱚᱫᱚᱨ ᱮᱱᱟ, ᱜᱤᱫᱽᱨᱟᱹ ᱠᱚᱣᱟᱜ ᱨᱟᱹᱥᱠᱟᱹ᱾ ᱟᱫᱚ ᱩᱱᱤᱧ ᱠᱩᱞᱤ ᱞᱮᱫᱮᱭᱟ ᱡᱮ, "ᱟᱢ ᱫᱚ ᱥᱟᱱᱛᱟᱲᱤ ᱛᱮᱜᱮ ᱪᱮᱫᱟᱜ ᱮᱢ ᱪᱷᱟᱯᱟ ᱠᱮᱫᱟ? ᱟᱢ ᱫᱚ ᱵᱟᱝᱞᱟ ᱛᱮ ᱢᱟᱛᱚᱢ, ᱦᱤᱱᱫᱤ ᱛᱮ ᱢᱟᱛᱚᱢ ᱚᱞ ᱫᱟᱲᱮ ᱠᱮᱭᱟ᱾" ᱢᱮᱱᱫᱟ, ᱚᱱᱟ ᱫᱚᱧ ᱞᱟᱹᱭ ᱠᱮᱫ ᱡᱮ ᱤᱧᱟᱹᱜ ᱚᱱᱟ ᱥᱟᱱᱛᱟᱲᱤ ᱯᱟᱹᱨᱥᱤ ᱫᱚ ᱤᱧᱟᱹᱜ ᱚᱱᱛᱚᱨ ᱨᱮ ᱵᱚᱞᱚ ᱟᱠᱟᱱᱟ᱾ ᱡᱟᱹᱥᱛᱤ ᱫᱚ ᱵᱟᱹᱧ ᱞᱟᱹᱭᱟ, ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱟᱭᱢᱟ ᱦᱚᱲ ᱢᱮᱱᱟᱜ ᱠᱚ ᱛᱟᱵᱚᱱᱟ, ᱡᱟᱦᱟᱸᱭ ᱠᱚᱣᱟᱜ ᱠᱟᱛᱷᱟ ᱵᱚᱱ ᱟᱸᱡᱚᱢ ᱫᱟᱲᱮᱭᱟᱜᱼᱟ᱾ ᱢᱟ ᱮᱸᱰᱮᱠᱷᱟᱱ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱵᱟᱫᱚᱞ ᱦᱮᱢᱵᱨᱚᱢ ᱜᱚᱢᱠᱮ᱾ ᱱᱤᱛᱚᱜ ᱫᱚ ᱱᱤᱛᱚᱜᱟᱜ ᱟᱠᱷᱲᱟ ᱨᱮ ᱠᱷᱟᱴᱚ ᱢᱟᱪᱷᱟᱛᱮ ᱵᱟᱨ ᱠᱟᱛᱷᱟ ᱜᱟᱱ ᱞᱟᱹᱭ ᱞᱟᱹᱜᱤᱫ ᱱᱮᱦᱚᱨᱟᱭ ᱠᱟᱱᱟ ᱰᱚᱠᱴᱚᱨ ᱥᱩᱵᱳᱫᱷ ᱦᱟᱸᱥᱫᱟ᱾ ᱡᱚᱛᱚ ᱦᱚᱲ ᱜᱮᱵᱚᱱ ᱵᱟᱲᱟᱭᱟ ᱰᱚᱠᱴᱚᱨ ᱦᱟᱸᱥᱫᱟ ᱫᱚ ᱜᱮᱥᱴ ᱯᱷᱮᱠᱟᱞᱴᱤ ᱞᱮᱠᱟᱛᱮ ᱠᱮᱞᱠᱟᱴᱟ ᱤᱭᱩᱱᱤᱵᱷᱟᱨᱥᱤᱴᱤ, ᱨᱚᱵᱤᱱᱫᱨᱚ ᱤᱭᱩᱱᱤᱵᱷᱟᱨᱥᱤᱴᱤ ᱨᱮ ᱢᱮᱱᱟᱭ ᱛᱟᱵᱚᱱᱟ᱾ ᱚᱱᱟ ᱥᱟᱶ ᱥᱟᱶᱛᱮ ᱡᱮᱱᱟᱨᱮᱞ ᱥᱮᱠᱨᱮᱴᱟᱨᱤ ᱮᱥᱮᱠᱟ ᱳᱭᱮᱥᱴ ᱵᱮᱝᱜᱚᱞ ᱨᱮᱱ ᱠᱟᱱ ᱛᱟᱵᱚᱱᱟᱭ᱾ ᱚᱱᱟ ᱵᱟᱫ ᱠᱟᱛᱮ ᱦᱚᱸ ᱚᱞ ᱤᱱᱰᱤᱭᱟ ᱢᱚᱱᱤᱯᱩᱨ ᱵᱳᱨᱰ ᱠᱚᱢᱤᱴᱤ ᱨᱮᱱ ᱠᱚᱱᱵᱷᱮᱱᱟᱨ ᱠᱟᱱᱟᱭ᱾ ᱟᱫᱚ ᱱᱩᱱᱟᱹᱜ ᱜᱟᱱ ᱚᱠᱛᱚ, ᱱᱩᱱᱟᱹᱜ ᱜᱟᱱ ᱠᱟᱹᱢᱤ ᱨᱮ ᱡᱚᱦᱚᱲ ᱛᱟᱦᱮᱸ ᱠᱟᱛᱮ ᱦᱚᱸ ᱚᱱᱠᱟ ᱟᱠᱷᱲᱟ ᱨᱮᱵᱚᱱ ᱧᱟᱢ ᱠᱟᱫᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱡᱚᱦᱟᱨ ᱛᱟᱦᱮᱱ ᱠᱟᱱᱟ᱾ ᱩᱱᱤᱭᱟᱜ ᱵᱟᱨ ᱠᱟᱛᱷᱟ ᱱᱚᱰᱮ ᱵᱚᱱ ᱟᱸᱡᱚᱢᱟ᱾ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱠᱷᱟᱴᱚ ᱢᱟᱪᱷᱟ ᱜᱟᱞᱚᱪ ᱤᱧ ᱫᱚᱦᱚᱭᱮᱫᱟ᱾ ᱢᱟᱹᱱ ᱢᱟᱹᱪᱤ ᱨᱮ ᱟᱹᱰᱤ ᱥᱟᱸᱜᱮ ᱦᱚᱲ ᱠᱚ ᱫᱩᱲᱩᱵ ᱟᱠᱟᱱ ᱛᱟᱵᱚᱱᱟ᱾ ᱢᱟᱱᱚᱛᱟᱱ ᱠᱚ, ᱡᱷᱚᱛᱚ ᱦᱚᱲᱟᱜ ᱧᱩᱛᱩᱢ ᱞᱟᱹᱭ ᱠᱟᱛᱮ ᱚᱠᱛᱚ ᱫᱚ ᱵᱟᱹᱧ ᱯᱟᱨᱚᱢᱟ᱾ ᱟᱵᱚ ᱱᱚᱰᱮ ᱠᱚ ᱥᱮᱴᱮᱨ ᱟᱠᱟᱱ ᱛᱟᱵᱚᱱᱟ ᱟᱹᱰᱤ ᱧᱩᱛᱩᱢᱟᱱ ᱜᱟᱹᱠᱷᱩᱲᱟᱱ, ᱟᱹᱰᱤ ᱪᱮᱛᱟᱱ ᱪᱮᱛᱟᱱ ᱥᱮ ᱦᱟᱯᱲᱟᱜ ᱦᱟᱯᱲᱟᱜ ᱪᱤᱭᱟᱹᱨ ᱨᱮ ᱫᱩᱲᱩᱵ ᱟᱱ ᱦᱚᱲ ᱠᱚ᱾ ᱩᱱᱠᱩ ᱥᱟᱱᱟᱢ ᱠᱚᱴᱷᱮᱱ ᱜᱮ ᱯᱳᱭᱞᱳ ᱨᱮ ᱤᱠᱟᱹᱧ ᱠᱷᱚᱡᱽ ᱠᱟᱱᱟ᱾ ᱠᱷᱟᱴᱚ ᱢᱟᱪᱷᱟᱛᱮ ᱞᱟᱹᱭ ᱢᱟᱱᱮ ᱛᱚ ᱩᱲᱜᱩ ᱯᱩᱲᱜᱩᱜᱼᱟ᱾ ᱢᱤᱫᱴᱟᱝ ᱩᱛᱩ ᱛᱮᱱᱟᱜ ᱮᱢ ᱵᱷᱟᱹᱡᱤ ᱞᱮ ᱨᱮᱦᱚᱸ ᱡᱮ ᱥᱚᱢᱚᱭ ᱮᱢ ᱜᱟᱱᱚᱜᱼᱟ ᱥᱮ ᱞᱟᱹᱠᱛᱤ ᱠᱟᱱᱟ, ᱟᱫᱚ ᱚᱱᱟ ᱦᱚᱸ ᱵᱟᱝ ᱜᱟᱱᱚᱜ ᱠᱟᱱᱟ᱾ ᱮᱱᱛᱮ ᱨᱮᱦᱚᱸ ᱱᱤᱭᱟᱹᱧ ᱞᱟᱹᱭᱟᱜ ᱠᱟᱱᱟ ᱡᱮ ᱛᱮᱦᱮᱧ ᱫᱚ ᱟᱹᱰᱤ ᱨᱟᱹᱥᱠᱟᱹ ᱨᱮᱱᱟᱜ ᱠᱟᱛᱷᱟ, ᱚᱱᱛᱚᱛᱚ ᱱᱚᱜᱼᱚ ᱱᱚᱝᱠᱟ ᱱᱚᱱ ᱥᱟᱱᱛᱟᱞ ᱥᱟᱱᱛᱟᱞᱤ ᱨᱟᱭᱴᱟᱨᱟᱜ 100 ᱥᱮᱨᱢᱟ ᱵᱚᱱ ᱢᱟᱱᱟᱣᱮᱫ ᱛᱟᱭᱟ᱾ ᱩᱱᱤ ᱡᱮᱢᱚᱱ ᱟᱭᱟᱜ ᱟᱭᱳ ᱟᱲᱟᱝ ᱢᱚᱱᱮ ᱠᱟᱛᱮ ᱜᱮ ᱪᱚᱨᱪᱟ ᱞᱟᱜᱼᱟᱭ ᱥᱟᱱᱛᱟᱲᱤ ᱥᱟᱶᱦᱮᱫ, ᱟᱵᱚ ᱦᱚᱸ ᱚᱱᱟᱜᱮ ᱚᱱᱟ ᱨᱤᱱ ᱵᱚᱱ ᱦᱟᱞᱟᱭᱮᱫ ᱞᱮᱠᱟ ᱤᱧ ᱫᱩᱧ ᱵᱩᱡᱷᱟᱹᱣ ᱮᱫᱟ᱾ ᱪᱮᱫᱟᱜ ᱥᱮ ᱫᱤᱥᱚᱢ ᱯᱷᱩᱨᱜᱟᱹᱞ ᱢᱟᱲᱟᱝ ᱥᱟᱱᱛᱟᱲᱤ ᱯᱟᱹᱨᱥᱤ ᱪᱮᱛᱟᱱ ᱨᱮᱫᱚ ᱠᱷᱟᱹᱞᱤ ᱢᱤᱥᱚᱱᱟᱨᱤ ᱠᱚ ᱠᱟᱹᱢᱤ ᱞᱟᱜᱼᱟ᱾ ᱟᱨ ᱢᱤᱥᱚᱱᱟᱨᱤ ᱵᱟᱝ ᱠᱟᱱᱟ ᱠᱚ, ᱚᱱᱠᱟᱱ ᱱᱚᱱ ᱥᱟᱱᱛᱟᱲ ᱨᱟᱭᱴᱟᱨᱥ ᱢᱚᱫᱽᱫᱷᱮ ᱨᱮ ᱞᱤᱰᱤᱝ ᱫᱚ ᱦᱩᱭᱩᱜ ᱠᱟᱱᱟᱭ ᱱᱩᱭ ᱰᱚᱢᱚᱱ ᱥᱟᱦᱩ ᱥᱚᱢᱤᱨ᱾ ᱱᱩᱭ ᱫᱚ ᱡᱟᱱᱟᱢ ᱞᱮᱱᱟᱭ 30 ᱡᱩᱱ 1924 ᱥᱟᱞ ᱨᱮ᱾ ᱟᱡ ᱟᱭᱳ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱫᱚᱭᱟᱞ ᱥᱚᱨᱮᱱ ᱟᱨ ᱯᱤᱭᱟᱥᱤ ᱫᱮᱵᱤ᱾ ᱱᱩᱭ ᱫᱚ ᱵᱤᱦᱟᱨ ᱨᱮᱱᱟᱜ, ᱱᱤᱛᱚᱜ ᱫᱚ ᱡᱷᱟᱲᱠᱷᱚᱸᱰ, ᱚᱱᱟ ᱯᱟᱱᱰᱟ ᱟᱛᱳ ᱨᱮ, ᱜᱳᱰᱰᱟ ᱡᱮᱞᱟ ᱨᱮ ᱡᱟᱱᱟᱢ ᱞᱮᱱᱟ᱾ ᱚᱱᱟ ᱫᱚ ᱥᱟᱱᱛᱟᱲ ᱟᱛᱳ ᱨᱮᱜᱮ, ᱠᱚᱢ ᱵᱮᱥᱤ ᱡᱚᱛᱚ ᱠᱚᱵᱚᱱ ᱵᱟᱰᱟᱭᱟ᱾ ᱛᱚ ᱥᱟᱱᱛᱟᱲᱤ ᱥᱟᱶᱦᱮᱫ ᱪᱮᱛᱟᱱ ᱨᱮ ᱛᱤᱱᱟᱹᱜ ᱫᱩᱞᱟᱹᱲ ᱛᱟᱦᱮᱱ ᱠᱷᱟᱱ, ᱥᱮ ᱥᱟᱱᱛᱟᱲᱤ ᱯᱟᱹᱨᱥᱤ ᱪᱮᱛᱟᱱ ᱨᱮ ᱛᱤᱱᱟᱹᱜ ᱫᱩᱞᱟᱹᱲ ᱛᱟᱦᱮᱱ ᱠᱷᱟᱱ, ᱯᱨᱚᱛᱷᱚᱢ ᱵᱨᱤᱴᱤᱥ ᱟᱢᱚᱞ ᱨᱮ ᱟᱡ ᱡᱟᱦᱟᱸ ᱯᱚᱛᱨᱤᱠᱟ ᱚᱱᱟᱭ ᱥᱚᱢᱯᱟᱫᱚᱱᱟ ᱞᱮᱫ ᱛᱟᱵᱚᱱᱟ, ᱦᱚᱲ ᱥᱚᱝᱵᱟᱫ, ᱚᱱᱟ ᱫᱚ ᱫᱤᱥᱚᱢ ᱯᱷᱩᱨᱜᱟᱹᱞ ᱵᱟᱨ ᱪᱟᱸᱫᱚ ᱢᱟᱲᱟᱝ ᱮᱦᱚᱵ ᱞᱮᱫᱟᱭ, ᱢᱟᱱᱮ ᱡᱩᱱ ᱥᱮᱫ ᱜᱮ ᱚᱱᱟ ᱯᱚᱛᱨᱤᱠᱟ ᱩᱪᱷᱟᱹᱱᱮ ᱮᱦᱚᱵ ᱞᱮᱫᱟ᱾ ᱮᱵᱚᱝ 1983 ᱥᱟᱞ ᱢᱳᱴ 36 ᱵᱚᱪᱷᱚᱨ ᱩᱱᱤ ᱫᱚ ᱥᱚᱢᱯᱟᱫᱚᱠ ᱞᱮᱠᱟᱛᱮ ᱠᱟᱹᱢᱤ ᱞᱟᱜᱼᱟᱭ᱾ ᱩᱱᱤᱭᱟᱜ ᱠᱟᱹᱢᱤ ᱦᱚᱨᱟ ᱱᱚᱣᱟ ᱦᱩᱰᱤᱧ ᱢᱟᱪᱷᱟ ᱜᱟᱞᱚᱪ ᱨᱮ ᱡᱷᱚᱛᱚ ᱚᱦᱚ ᱵᱟᱵᱚᱱ ᱞᱟᱹᱭ ᱪᱟᱵᱟ ᱠᱮᱭᱟ, ᱢᱮᱱᱠᱷᱟᱱ ᱡᱟᱦᱟᱸ ᱡᱟᱦᱟᱸ ᱠᱟᱹᱢᱤ ᱠᱟᱛᱮ ᱟᱵᱚᱣᱟᱜ ᱚᱱᱛᱚᱨ ᱡᱤᱣᱤ ᱨᱮ ᱵᱚᱞᱚ ᱟᱠᱟᱱᱟᱭ, ᱚᱱᱠᱟᱱᱟᱜ ᱢᱤᱫ ᱵᱟᱨ ᱠᱟᱛᱷᱟ ᱱᱟᱥᱮᱱᱟᱜ ᱫᱚᱧ ᱞᱟᱹᱭᱟᱜ ᱠᱟᱱ ᱜᱮᱭᱟ᱾ ᱩᱱᱤ ᱡᱟᱦᱟᱸ ᱯᱩᱛᱷᱤ ᱠᱚᱭ ᱩᱪᱷᱟᱹᱱ ᱟᱠᱟᱫᱟ, ᱚᱱᱟ ᱫᱚ ᱜᱤᱫᱽᱨᱟᱹ ᱠᱚᱣᱟᱜ ᱨᱟᱹᱥᱠᱟᱹ ᱯᱩᱛᱷᱤ, ᱥᱮᱫᱟᱭ ᱜᱟᱛᱮ, ᱢᱚᱦᱟᱛᱢᱟ ᱜᱟᱱᱫᱷᱤ, ᱟᱹᱠᱤᱞ ᱢᱟᱨᱥᱟᱞ, ᱟᱹᱠᱤᱞ ᱦᱚᱨ, ᱥᱮᱛᱟᱜ ᱟᱨ ᱢᱤᱫᱴᱟᱝ ᱫᱚ ᱢᱟᱛᱟᱞ᱾ ᱛᱚ ᱱᱚᱜᱼᱚ ᱱᱚᱝᱠᱟᱱ ᱫᱟᱢᱟᱱ ᱯᱩᱛᱷᱤ ᱠᱚ ᱡᱮᱢᱚᱱᱮ ᱩᱪᱷᱟᱹᱱ ᱟᱠᱟᱫᱟ, ᱚᱱᱠᱟᱜᱮ ᱟᱨᱦᱚᱸ ᱟᱹᱰᱤ ᱟᱭᱢᱟ ᱜᱚᱴᱟᱝ ᱟᱡ ᱮ ᱥᱟᱯᱲᱟᱣ ᱟᱠᱟᱫᱟ ᱥᱮ ᱥᱟᱥᱟᱯᱲᱟᱣᱤᱡ ᱞᱮᱠᱟᱛᱮ ᱠᱟᱹᱢᱤ ᱟᱠᱟᱫᱟ᱾ ᱛᱚ ᱱᱩᱭ ᱰᱚᱢᱚᱱ ᱥᱟᱦᱩ ᱥᱚᱢᱤᱨ ᱜᱮ ᱞᱟᱹᱭ ᱞᱮᱠᱷᱟᱱ ᱫᱚ ᱯᱨᱚᱛᱷᱚᱢ ᱚᱱᱟ ᱡᱟᱦᱟᱸ ᱯᱚᱛᱨᱤᱠᱟ, ᱵᱷᱟᱨᱚᱛ ᱫᱤᱥᱚᱢ ᱨᱮ ᱥᱚᱨᱠᱟᱨ ᱯᱚᱨᱤᱪᱟᱞᱤᱛᱚ ᱯᱚᱛᱨᱤᱠᱟ ᱦᱚᱲ ᱥᱚᱝᱵᱟᱫ, ᱚᱱᱟ ᱨᱤᱱᱤᱡ ᱥᱚᱢᱯᱟᱫᱚᱠ᱾ ᱟᱵᱚ ᱯᱚᱪᱷᱤᱢ ᱵᱟᱝᱞᱟ ᱨᱮᱫᱚ ᱡᱮᱢᱚᱱ 1967 ᱥᱟᱞ ᱨᱮ ᱯᱨᱚᱛᱷᱚᱢ ᱥᱟᱱᱛᱟᱲᱤ ᱯᱚᱛᱨᱤᱠᱟ ᱯᱚᱪᱷᱤᱢ ᱵᱟᱝᱞᱟ ᱮᱦᱚᱵ ᱞᱮᱱᱟ, ᱚᱱᱠᱟᱜᱮ ᱱᱚᱣᱟ ᱫᱚ ᱢᱟᱱᱮ ᱯᱷᱩᱨᱜᱟᱹᱞ ᱢᱟᱲᱟᱝ ᱵᱤᱦᱟᱨ ᱥᱚᱨᱠᱟᱨᱮ ᱩᱰᱩᱠ ᱞᱮᱫᱟ ᱦᱚᱲ ᱥᱚᱝᱵᱟᱫ, ᱚᱱᱟ ᱨᱤᱱᱤᱡ ᱯᱨᱚᱛᱷᱚᱢ ᱥᱚᱢᱯᱟᱫᱚᱠ ᱫᱚᱭ ᱛᱟᱦᱮᱸ ᱠᱟᱱᱟ ᱱᱩᱭ ᱰᱚᱢᱚᱱ ᱥᱟᱦᱩ ᱥᱚᱢᱤᱨ᱾ ᱟᱨ ᱢᱤᱫᱴᱟᱝ ᱛᱚᱛᱛᱷᱚ ᱱᱚᱰᱮ, ᱵᱨᱤᱴᱤᱥ ᱟᱢᱚᱞ ᱨᱮᱫᱚ ᱢᱤᱥᱚᱱᱟᱨᱤ ᱠᱚᱜᱮ ᱯᱨᱚᱛᱷᱚᱢ ᱥᱟᱱᱛᱟᱲᱤ ᱯᱟᱹᱨᱥᱤ ᱥᱤᱠᱷᱱᱟᱹᱛ ᱨᱮᱠᱚ ᱥᱮᱞᱮᱫ ᱞᱮᱫᱟ᱾ ᱛᱟ ᱚᱱᱟ ᱥᱟᱱᱛᱟᱲᱤ ᱟᱛᱮ ᱜᱮ ᱩᱱᱤ ᱠᱤᱱᱛᱩ ᱱᱮᱛᱟᱨ ᱡᱟᱦᱟᱸ ᱢᱟᱫᱽᱫᱷᱚᱢᱤᱠ ᱵᱚᱱ ᱢᱮᱱ ᱮᱫᱟ, ᱚᱱᱟ ᱢᱮᱴᱨᱤᱠ ᱫᱚ ᱩᱱᱤ ᱯᱟᱥ ᱞᱟᱜᱼᱟᱭ᱾ ᱟᱨ ᱟᱵᱚ ᱵᱮᱝᱜᱚᱞ ᱨᱮᱫᱚ ᱫᱷᱤᱨᱮᱱ ᱵᱟᱥᱠᱮ ᱜᱚᱢᱠᱮ ᱵᱷᱤᱢᱯᱩᱨ ᱦᱟᱭ ᱥᱠᱩᱞ ᱠᱷᱚᱱ ᱥᱟᱱᱛᱟᱲᱤ ᱯᱟᱹᱨᱥᱤ ᱟᱛᱮ ᱩᱱᱤ ᱦᱚᱸ ᱢᱮᱴᱨᱤᱠ ᱮ ᱯᱟᱥ ᱞᱟᱜᱼᱟ᱾ ᱱᱚᱜᱼᱚ ᱱᱚᱣᱟ ᱛᱚᱛᱛᱷᱚ ᱠᱚᱫᱚ ᱱᱟᱦᱟᱜ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱟᱹᱰᱤ ᱵᱟᱰᱟᱭ ᱞᱟᱹᱠᱛᱤ ᱠᱟᱱᱟ, ᱡᱮ ᱟᱵᱚᱨᱮᱱ ᱟᱹᱜᱩᱣᱟᱹᱱ ᱠᱚ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱪᱮᱫ ᱞᱮᱠᱟ ᱠᱚ ᱠᱟᱹᱢᱤ ᱞᱮᱫᱟ, ᱩᱱᱠᱩ ᱛᱮᱦᱮᱧ ᱵᱩᱱᱤᱭᱟᱹᱫ ᱠᱚ ᱞᱟ ᱞᱮᱫ ᱛᱮ ᱛᱮᱦᱮᱧ ᱟᱵᱚ ᱯᱟᱠᱟ ᱫᱟᱞᱟᱱ ᱨᱮᱵᱚᱱ ᱫᱟᱬᱟ ᱵᱟᱲᱟᱭ ᱠᱟᱱᱟ᱾ ᱛᱚ ᱦᱚᱸᱜᱼᱚ ᱱᱚᱣᱟ ᱦᱚᱛᱮᱡ ᱛᱮᱧ ᱞᱟᱹᱭᱟ, ᱟᱵᱚᱨᱮᱱ ᱚᱱᱚᱞᱤᱭᱟᱹ ᱠᱚ ᱛᱮᱦᱮᱧ ᱡᱮᱦᱮᱛᱩ ᱱᱚᱣᱟ All India Santali Writers Association ᱮᱵᱚᱝ ᱯᱚᱪᱷᱤᱢ ᱵᱟᱝᱞᱟ ᱨᱮᱱᱟᱜ ᱵᱨᱟᱧᱪ ᱱᱚᱣᱟ ᱠᱟᱹᱢᱤ ᱥᱟᱯᱲᱟᱣ ᱠᱟᱫᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱫᱚ ᱟᱵᱚᱨᱮᱱ ᱚᱱᱚᱞᱤᱭᱟᱹ ᱠᱚᱣᱟᱜ ᱠᱚᱞᱚᱢ ᱨᱮ ᱱᱚᱣᱟ ᱠᱚᱜᱮ ᱯᱷᱩᱴᱮᱞᱚᱜ ᱢᱟ, ᱟᱵᱚᱨᱮᱱ ᱡᱟᱦᱟᱸᱭ ᱵᱤᱨᱟᱹᱫᱟᱹᱞᱤ ᱠᱚ ᱱᱩᱱᱟᱹᱜ ᱠᱚ ᱠᱟᱹᱢᱤ ᱦᱚᱪᱚ ᱟᱠᱟᱫᱟ᱾ ᱫᱤᱥᱚᱢ ᱯᱷᱩᱨᱜᱟᱹᱞ ᱢᱟᱲᱟᱝ ᱟᱵᱚᱣᱟᱜ ᱡᱟᱹᱛᱤ ᱥᱚᱛᱛᱟ ᱨᱚᱠᱠᱷᱟ ᱨᱮᱱᱟᱜ ᱟᱱᱫᱳᱞᱚᱱ ᱨᱮ ᱛᱤᱞᱠᱟᱹ ᱢᱩᱨᱢᱩ ᱦᱟᱥᱟ ᱡᱟᱭᱜᱟ ᱵᱟᱧᱪᱟᱣ ᱞᱟᱹᱜᱤᱫ ᱡᱟᱦᱟᱸᱭ ᱞᱟᱹᱲᱦᱟᱹᱭ ᱞᱮᱫᱟ, ᱥᱤᱫᱩ ᱠᱟᱹᱱᱦᱩ ᱛᱟᱹᱠᱤᱱ ᱡᱟᱦᱟᱸ ᱞᱟᱹᱲᱦᱟᱹᱭ ᱠᱤᱱ ᱛᱚᱸᱜᱮ ᱞᱮᱫᱟ, ᱯᱟᱨᱢᱟᱱᱮᱱᱴ ᱥᱮᱴᱮᱞᱢᱮᱱᱴ ᱵᱤᱨᱩᱫᱽ ᱨᱮ ᱞᱟᱹᱲᱦᱟᱹᱭ ᱠᱟᱛᱮ ᱥᱟᱱᱛᱟᱲ ᱦᱩᱞ, ᱡᱟᱦᱟᱸ ᱯᱨᱤᱛᱷᱤᱵᱤ ᱨᱮᱱᱟᱜ ᱤᱛᱤᱦᱟᱥ ᱨᱮ ᱠᱟᱨᱞ ᱢᱟᱨᱠᱥᱟᱜ ᱨᱮ The Notes on Indian History ᱨᱮ ᱴᱷᱟᱶ ᱮ ᱧᱟᱢ ᱞᱟᱜᱼᱟ, ᱩᱱ ᱚᱠᱛᱚ ᱨᱮᱱᱟᱜ ᱠᱳᱱᱳ ᱟᱱᱫᱳᱞᱚᱱ ᱵᱟᱭ ᱧᱟᱢ ᱟᱠᱟᱫᱟ᱾ ᱦᱚᱸᱜᱼᱚ ᱱᱚᱣᱟ ᱠᱚᱦᱚᱸ ᱟᱵᱚᱨᱮᱱ ᱚᱱᱚᱞᱤᱭᱟᱹ ᱠᱚᱣᱟᱜ ᱠᱚᱞᱚᱢ ᱛᱮ ᱯᱷᱩᱴᱮᱞ ᱨᱟᱠᱟᱵᱚᱜ ᱢᱟ, ᱱᱚᱣᱟ ᱜᱮ ᱤᱧᱟᱹᱜ ᱟᱸᱥ, ᱱᱚᱣᱟ ᱜᱮ ᱤᱧᱟᱹᱜ ᱱᱮᱦᱚᱨ᱾ ᱟᱫᱚ ᱟᱵᱚᱨᱮᱱ ᱡᱟᱦᱟᱸᱭ ᱡᱟᱦᱟᱸᱭ ᱠᱚ ᱠᱟᱹᱢᱤ ᱟᱹᱜᱩ ᱟᱠᱟᱫ ᱛᱟᱵᱚᱱᱟ, ᱡᱟᱦᱟᱸᱭ ᱠᱚᱣᱟᱜ ᱢᱟᱱᱮ ᱠᱟᱹᱢᱤ ᱨᱮᱱᱟᱜ ᱚᱨᱡᱚ ᱫᱚ ᱱᱤᱛ ᱦᱚᱸ ᱥᱟᱱᱛᱟᱲ ᱟᱵᱚ ᱡᱟᱹᱛ ᱞᱮᱠᱟᱛᱮ ᱚᱱᱟ ᱵᱚᱱ ᱪᱮᱯᱮᱡ ᱦᱟᱹᱴᱤᱧ ᱡᱚᱝ ᱠᱟᱱᱟ, ᱚᱱᱟ ᱫᱚ ᱛᱤᱞᱠᱟᱹ ᱢᱩᱨᱢᱩ, ᱥᱤᱫᱩ ᱠᱟᱹᱱᱦᱩ ᱛᱟᱠᱚᱣᱟᱜ ᱞᱟᱹᱲᱦᱟᱹᱭ ᱞᱮᱠᱟᱛᱮ ᱵᱷᱟᱨᱚᱛ ᱨᱮᱱᱟᱜ ᱥᱚᱝᱵᱤᱫᱷᱟᱱ ᱨᱮ ᱠᱤᱱᱛᱩ ᱨᱤᱡᱟᱨᱵᱷᱮᱥᱚᱱ ᱮᱦᱚᱵ ᱞᱮᱱᱟ ᱟᱹᱫᱤᱵᱟᱹᱥᱤ ᱠᱚᱣᱟᱜ ᱟᱞᱟᱫᱟ ᱡᱟᱹᱛᱤ ᱥᱚᱛᱛᱟ ᱵᱟᱧᱪᱟᱣ ᱞᱟᱹᱜᱤᱫ᱾ ᱚᱱᱠᱟᱜᱮ ᱡᱟᱱᱟᱢ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱟᱹᱭᱫᱟᱹᱨ ᱧᱟᱢ ᱨᱮᱱᱟᱜ ᱞᱟᱹᱲᱦᱟᱹᱭ ᱫᱚ ᱮᱦᱚᱵ ᱦᱚᱴᱚ ᱞᱮᱫ ᱛᱟᱵᱚᱱᱟᱭ ᱢᱟᱹᱡᱷᱤ ᱨᱟᱢᱫᱟᱥ ᱴᱩᱰᱩ, ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱞᱮᱫᱟᱭ᱾ ᱤᱱᱟᱹ ᱛᱟᱭᱚᱢ ᱛᱟᱭᱚᱢ ᱛᱮᱜᱮ ᱥᱟᱹᱫᱷᱩ ᱨᱟᱢᱪᱟᱸᱫᱽ ᱢᱩᱨᱢᱩ, ᱤᱱᱟᱹ ᱛᱟᱭᱚᱢ ᱛᱟᱭᱚᱢ ᱛᱮᱜᱮ ᱨᱚᱜᱷᱩᱱᱟᱛᱷ ᱢᱩᱨᱢᱩ, ᱤᱱᱟᱹ ᱛᱟᱭᱚᱢ ᱛᱟᱭᱚᱢ ᱛᱮᱜᱮ ᱥᱟᱨᱚᱫᱟ ᱯᱨᱚᱥᱟᱫᱽ ᱠᱤᱥᱠᱩ᱾ ᱟᱵᱚᱨᱮᱱ ᱱᱩᱠᱩ ᱥᱟᱶᱦᱮᱫ ᱨᱮᱱ ᱠᱷᱟᱢᱠᱷᱩᱱᱴᱤ ᱟᱨ ᱡᱟᱹᱛᱤ ᱥᱚᱛᱛᱟ ᱨᱚᱠᱠᱷᱟ ᱨᱮᱱ ᱡᱟᱦᱟᱸᱭ ᱠᱷᱟᱢᱠᱷᱩᱱᱴᱤ, ᱱᱩᱠᱩ ᱠᱚ ᱦᱤᱲᱤᱧ ᱠᱟᱛᱮ ᱥᱟᱶᱦᱮᱫ ᱪᱚᱨᱪᱟ ᱨᱮᱱᱟᱜ ᱫᱚ ᱠᱳᱱᱳ ᱫᱟᱢ ᱜᱮ ᱵᱟᱹᱱᱩᱜᱼᱟ᱾ ᱚᱱᱟᱛᱤᱧ ᱞᱟᱹᱭᱟ, ᱟᱵᱚᱨᱮᱱ ᱢᱟᱱᱮ ᱦᱤᱥᱴᱨᱤ ᱵᱮᱥᱰ ᱡᱟᱦᱟᱸ ᱚᱞ, ᱚᱱᱟ ᱟᱹᱰᱤ ᱠᱚᱢ ᱜᱮ ᱛᱟᱵᱚᱱᱟ᱾ ᱠᱟᱹᱴᱤᱡ ᱜᱤᱫᱽᱨᱟᱹ ᱠᱚ ᱞᱟᱹᱜᱤᱫ ᱵᱚᱱ ᱚᱞᱟ, ᱠᱤᱱᱛᱩ ᱚᱱᱟ ᱥᱟᱶ ᱥᱟᱶᱛᱮ ᱱᱟᱜᱟᱢ ᱩᱭᱦᱟᱹᱨ ᱠᱟᱛᱮ ᱵᱚᱱ ᱚᱞᱟ᱾ ᱛᱮᱦᱮᱧ ᱡᱟᱦᱟᱸᱭ ᱱᱚᱰᱮ ᱢᱟᱨᱟᱝ ᱯᱮᱲᱟ ᱵᱚᱱ ᱟᱹᱜᱩ ᱟᱠᱟᱫᱮ ᱛᱟᱵᱚᱱᱟ, ᱥᱮ ᱱᱤᱛᱚᱜ ᱱᱩᱭ ᱨᱚᱵᱤᱞᱟᱞ ᱜᱚᱢᱠᱮ, ᱱᱚᱣᱟᱧ ᱩᱭᱦᱟᱹᱨᱟ ᱡᱮ ᱥᱤᱫᱩ ᱠᱟᱹᱱᱩᱣᱟᱜ, ᱵᱤᱨᱥᱟᱹ ᱢᱩᱱᱰᱟᱹ ᱪᱮᱛᱟᱱ ᱨᱮ ᱵᱤᱨ ᱵᱤᱨᱥᱟᱹ ᱩᱱᱤ ᱚᱞ ᱞᱮᱫ ᱛᱟᱵᱚᱱᱟᱭ᱾ ᱛᱚ ᱱᱮᱛᱟᱨ ᱨᱮᱱ ᱚᱱᱚᱞᱤᱭᱟᱹ ᱠᱚ ᱱᱚᱜᱼᱚ ᱱᱚᱝᱠᱟ ᱦᱤᱥᱴᱳᱨᱤᱠᱮᱞ ᱯᱷᱮᱠᱴ ᱪᱮᱛᱟᱱ ᱨᱮ ᱚᱞ ᱠᱚ ᱵᱟᱝ ᱧᱮᱞᱚᱜ ᱠᱟᱱ ᱛᱟᱵᱚᱱᱟ, ᱢᱟᱱᱮ ᱵᱟᱵᱚᱱ ᱯᱟᱲᱦᱟᱣ ᱮᱫᱟ, ᱱᱚᱣᱟ ᱜᱮ ᱵᱩᱡᱷᱟᱹᱜ ᱠᱟᱱᱟ᱾ ᱠᱟᱡᱮ ᱱᱟᱜᱟᱢ ᱩᱭᱦᱟᱹᱨ ᱠᱟᱛᱮ ᱚᱞ ᱛᱟᱵᱚᱱ ᱯᱮ᱾ ᱱᱟᱜᱟᱢ ᱵᱮᱥ ᱠᱟᱛᱷᱟ ᱯᱷᱤᱠᱥᱚᱱᱟᱞ ᱫᱚ ᱦᱩᱭᱩᱜᱼᱟ, ᱟᱨ ᱞᱤᱴᱟᱨᱮᱪᱟᱨ ᱨᱮᱱᱟᱜ ᱡᱟᱦᱟᱸ ᱦᱟᱹᱴᱤᱧ ᱢᱮᱱᱟᱜᱼᱟ, ᱯᱷᱤᱠᱥᱚᱱᱟᱞ ᱮᱵᱚᱝ ᱱᱚᱱ ᱯᱷᱤᱠᱥᱚᱱᱟᱞ, ᱟᱢ ᱫᱚ ᱱᱚᱱ ᱯᱷᱤᱠᱥᱚᱱᱟᱞ ᱯᱟᱨᱴ ᱨᱮᱜᱮ ᱦᱤᱥᱴᱳᱨᱤᱠᱮᱞ ᱚᱞ ᱠᱚᱫᱚ ᱫᱚᱦᱚᱭ ᱛᱟᱵᱚᱱ ᱯᱮ᱾ ᱯᱨᱚᱵᱚᱱᱫᱷᱚ ᱚᱞ ᱦᱚᱸ ᱥᱟᱶᱦᱮᱫ ᱨᱮᱱᱟᱜ ᱢᱤᱫᱴᱟᱝ ᱚᱞ ᱠᱟᱱᱟ, ᱠᱤᱱᱛᱩ ᱥᱟᱶᱦᱮᱫ ᱨᱮᱱᱟᱜ ᱜᱮ ᱢᱤᱫᱴᱟᱝ ᱪᱟᱸᱜᱟ᱾ ᱚᱱᱟᱛᱮ ᱚᱠᱟ ᱚᱞ ᱨᱮᱱᱟᱜ ᱦᱚᱸ ᱜᱚᱱᱚᱝ ᱫᱚ ᱵᱟᱝ ᱠᱚᱢᱟ᱾ ᱚᱱᱚᱬᱦᱮ ᱚᱞ ᱠᱟᱛᱮ ᱦᱚᱸ ᱥᱟᱦᱤᱛᱛᱤᱠ ᱮᱢ ᱦᱩᱭ ᱫᱟᱲᱮᱭᱟᱜᱼᱟ, ᱠᱟᱹᱦᱱᱤ ᱚᱞ ᱠᱟᱛᱮ ᱦᱚᱸᱢ ᱦᱩᱭ ᱫᱟᱲᱮᱭᱟᱜᱼᱟ, ᱮᱢᱚᱱᱠᱤ ᱯᱨᱚᱵᱚᱱᱫᱷᱚ ᱚᱞ ᱠᱟᱛᱮ ᱦᱚᱸ ᱟᱢᱮᱢ ᱦᱩᱭ ᱫᱟᱲᱮᱭᱟᱜᱼᱟ᱾ ᱚᱱᱟᱛᱮ ᱱᱚᱣᱟ ᱛᱮᱦᱮᱧᱟᱜ ᱜᱟᱞᱚᱪ ᱨᱮ ᱤᱧᱟᱹᱜ ᱫᱚ ᱱᱤᱭᱟᱹ ᱴᱩᱠᱩ ᱜᱮ ᱱᱮᱦᱚᱨ, ᱡᱮ ᱱᱩᱠᱩ ᱥᱮᱬᱟ ᱦᱚᱲ ᱠᱚ ᱪᱮᱫ ᱠᱚ ᱪᱤᱠᱟᱹ ᱠᱟᱫᱟ, ᱱᱩᱠᱩᱣᱟᱜ ᱰᱟᱦᱟᱨ ᱛᱮ ᱟᱵᱚ ᱵᱚᱱ ᱛᱟᱲᱟᱢᱟ᱾ ᱟᱨ ᱦᱟᱺᱰᱤ ᱯᱟᱹᱣᱨᱟᱹ ᱨᱮᱱᱟᱜ ᱠᱟᱛᱷᱟ, ᱚᱱᱟ ᱢᱟᱛᱟᱞ ᱨᱮ ᱡᱟᱦᱟᱸᱭ ᱚᱞ ᱠᱟᱫᱟ, ᱵᱟᱨᱚᱱᱮᱫ ᱵᱚᱱᱟ ᱚᱛᱤᱨᱤᱠᱛᱚ ᱟᱞᱚᱯᱮ ᱧᱩᱭᱟ᱾ ᱥᱟᱹᱫᱷᱩ ᱨᱟᱢᱪᱟᱸᱫᱽ ᱢᱩᱨᱢᱩ ᱦᱚᱸ ᱤᱱᱟᱹ ᱠᱟᱛᱷᱟᱭ ᱵᱟᱨᱚᱱᱮᱫ ᱵᱚᱱᱟ, ᱟᱹᱛᱷᱟᱹᱣᱲᱤ ᱟᱞᱚᱵᱚᱱ ᱧᱩᱭ ᱢᱟ᱾ ᱟᱨ ᱜᱩᱨᱩ ᱜᱚᱢᱠᱮ ᱢᱟ ᱜᱩᱪᱷᱟᱹᱣ ᱠᱟᱛᱮ ᱜᱮ ᱞᱟᱹᱭ ᱩᱛᱟᱹᱨ ᱠᱟᱫᱟᱭ, ᱫᱷᱚᱨᱚᱢ ᱨᱮᱱᱟᱜ ᱦᱟᱺᱰᱤ ᱧᱩ ᱜᱮᱵᱚ ᱧᱩᱭᱟ, ᱟᱹᱛᱷᱟᱹᱣᱲᱤᱭᱟᱹ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱦᱚᱲᱢᱚ ᱨᱮᱜᱮ ᱡᱤᱣᱤ ᱨᱮᱜᱮ ᱵᱤᱥ ᱞᱮᱠᱟᱭ ᱠᱟᱹᱢᱤᱭᱟ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱦᱚᱸᱜᱼᱚ ᱱᱚᱣᱟ ᱠᱟᱛᱷᱟ ᱠᱚᱫᱚ ᱟᱞᱚᱵᱚᱱ ᱦᱤᱲᱤᱧ ᱢᱟ᱾ ᱠᱟᱡᱮᱭ ᱛᱮᱦᱮᱧᱟᱜ ᱱᱚᱣᱟ ᱜᱟᱞᱢᱟᱨᱟᱣ ᱯᱨᱳᱜᱨᱟᱢ ᱦᱩᱰᱤᱧ ᱜᱮ ᱛᱟᱵᱚᱱ ᱨᱮᱦᱚᱸ ᱟᱹᱰᱤ ᱢᱟᱨᱟᱝ ᱢᱟᱨᱟᱝ ᱵᱤᱥᱚᱭ ᱛᱮᱵᱚᱱ ᱨᱚᱯᱚᱲᱮᱱᱟ᱾ ᱚᱱᱟᱛᱮ ᱤᱧ ᱫᱚ ᱱᱤᱭᱟᱹ ᱠᱟᱛᱷᱟ ᱜᱤᱧ ᱞᱟᱹᱭᱟ, ᱛᱮᱦᱮᱧ ᱥᱟᱱᱛᱟᱲ ᱟᱵᱚᱣᱟᱜ ᱡᱟᱹᱛᱤ ᱥᱚᱛᱛᱟ ᱵᱟᱧᱪᱟᱣ ᱨᱮ ᱞᱟᱹᱜᱤᱫ ᱵᱚᱱ ᱦᱮᱡ ᱟᱠᱟᱱ ᱛᱟᱵᱚᱱᱟ᱾ ᱟᱵᱚᱣᱟᱜ ᱞᱟᱠᱪᱟᱨ ᱫᱷᱚᱨᱚᱢ ᱵᱮᱲᱦᱟᱭ ᱠᱟᱛᱮ ᱫᱷᱚᱨᱚᱢ ᱨᱮᱱᱟᱜ ᱞᱟᱹᱲᱦᱟᱹᱭ ᱨᱮᱦᱚᱸ ᱦᱮᱡ ᱦᱩᱭᱩᱜ ᱛᱟᱵᱚᱱᱟ, ᱞᱟᱠᱪᱟᱨ ᱵᱟᱧᱪᱟᱣ ᱦᱩᱭᱩᱜ ᱞᱟᱹᱜᱤᱫ᱾ ᱟᱨ ᱞᱟᱠᱪᱟᱨ ᱵᱟᱧᱪᱟᱣ ᱞᱟᱹᱜᱤᱫ ᱛᱮ ᱯᱟᱹᱨᱥᱤ ᱵᱟᱧᱪᱟᱣ ᱦᱩᱭᱩᱜᱼᱟ, ᱯᱟᱹᱨᱥᱤ ᱵᱟᱧᱪᱟᱣ ᱞᱟᱹᱜᱤᱫ ᱥᱟᱶᱦᱮᱫ ᱵᱟᱧᱪᱟᱣ ᱦᱩᱭᱩᱜᱼᱟ᱾ ᱢᱟ ᱱᱤᱭᱟᱹ ᱠᱟᱛᱷᱟ ᱞᱟᱹᱭ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ ᱟᱨ ᱫᱩᱞᱟᱹᱲ᱾ ᱟᱹᱰᱤ ᱟᱹᱰᱤ ᱥᱟᱨᱦᱟᱣ ᱢᱟᱱᱚᱛᱟᱱ ᱥᱩᱵᱚᱱ ᱦᱟᱸᱥᱫᱟ ᱜᱚᱢᱠᱮ᱾ ᱛᱮᱦᱮᱧᱟᱜ ᱫᱤᱱ ᱨᱮ ᱰᱚᱠᱴᱚᱨ ᱰᱚᱢᱟᱱ ᱥᱟᱦᱩ ᱥᱚᱢᱤᱨᱟᱜ ᱡᱤᱭᱚᱱ ᱤᱫᱤ ᱠᱟᱛᱮ ᱜᱟᱞᱢᱟᱨᱟᱣ ᱥᱟᱶᱛᱮ ᱟᱵᱚᱣᱟᱜ ᱛᱮᱦᱮᱧᱟᱜ ᱥᱟᱱᱛᱟᱲᱤ ᱥᱟᱶᱦᱮᱫ, ᱥᱟᱶᱛᱟ ᱥᱮ ᱟᱵᱚᱣᱟᱜ ᱞᱟᱠᱪᱟᱨ, ᱱᱚᱣᱟ ᱠᱚᱨᱮᱱᱟᱜ ᱯᱟᱸᱡᱟ ᱠᱟᱛᱮ ᱢᱤᱫᱴᱟᱝ ᱯᱚᱨᱚᱥᱯᱚᱨ ᱢᱤᱫᱴᱟᱝ ᱡᱳᱜᱽ ᱥᱟᱡᱚᱥ ᱥᱮ ᱢᱤᱫᱴᱤᱡ ᱥᱚᱢᱯᱚᱨᱠᱚ ᱢᱮᱱᱟᱜᱼᱟ᱾ ᱱᱚᱣᱟ ᱤᱫᱤ ᱠᱟᱛᱮ ᱟᱹᱰᱤ ᱪᱮᱦᱨᱟᱭ ᱞᱟᱹᱭᱟᱫ ᱵᱚᱱᱟ᱾ ᱢᱮᱱᱠᱷᱟᱱ ᱚᱠᱛᱚ ᱠᱷᱟᱴᱚ ᱠᱷᱟᱹᱛᱤᱨ ᱵᱮᱥ ᱵᱟᱵᱚᱱ ᱟᱸᱡᱚᱢ ᱫᱟᱲᱮᱭᱟᱫᱟ, ᱟᱨᱚ ᱞᱟᱹᱭ ᱛᱮᱱᱟᱜ ᱛᱟᱦᱮᱸᱭᱮᱱ ᱜᱮᱪᱚ, ᱚᱱᱟ ᱦᱚᱛᱮᱡ ᱛᱮ ᱤᱠᱟᱹ ᱵᱚᱱ ᱠᱷᱚᱡᱚᱜ ᱠᱟᱱᱟ ᱜᱟᱶᱛᱟ ᱯᱟᱦᱴᱟ ᱠᱷᱚᱱ᱾ ᱟᱨ ᱱᱤᱛᱚᱝ ᱫᱚ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ ᱟᱹᱰᱤ ᱠᱷᱟᱴᱚ ᱢᱟᱪᱷᱟᱛᱮ ᱠᱟᱹᱴᱤᱡ ᱮ ᱞᱟᱹᱭ ᱛᱟᱵᱚᱱᱟ᱾ ᱡᱟᱦᱟᱸᱭ ᱫᱚ ᱱᱚᱣᱟ ᱜᱟᱶᱛᱟ ᱨᱮ ᱩᱱᱤᱭᱟᱜ ᱮᱱᱮᱢ ᱥᱮ ᱥᱟᱶᱦᱮᱫ ᱨᱮ ᱩᱱᱤᱭᱟᱜ ᱮᱱᱮᱢ ᱞᱟᱹᱭ ᱛᱮᱫᱚ ᱮᱠᱟᱞ ᱜᱮ ᱵᱟᱝ ᱢᱩᱪᱟᱹᱫᱚᱜᱼᱟ᱾ ᱩᱱᱤ ᱱᱚᱣᱟ ᱥᱟᱦᱤᱛᱛᱚ ᱮᱠᱟᱰᱮᱢᱤ ᱮᱣᱟᱨᱰ ᱠᱟᱱᱟᱭ, ᱫᱤᱞᱞᱤ ᱥᱚᱨᱠᱟᱨᱤ ᱥᱟᱦᱤᱛᱛᱚ ᱮᱠᱟᱰᱮᱢᱤ ᱠᱷᱚᱱ ᱥᱤᱨᱯᱟᱹᱭ ᱦᱟᱢᱮᱴ ᱟᱠᱟᱫ ᱛᱟᱵᱚᱱᱟ᱾ ᱟᱫᱚ ᱱᱚᱝᱠᱟᱱ ᱯᱩᱨᱩᱫᱷᱩᱞ ᱚᱱᱚᱞᱤᱭᱟᱹ ᱜᱚᱢᱠᱮ ᱟᱵᱚ ᱥᱟᱢᱟᱝ ᱨᱮᱵᱚᱱ ᱧᱟᱢ ᱠᱟᱫᱮᱭᱟ᱾ ᱛᱮᱦᱮᱧᱟᱜ ᱱᱚᱣᱟ ᱜᱟᱞᱚᱪ ᱤᱫᱤ ᱠᱟᱛᱮ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨ ᱟᱭ ᱠᱟᱱᱟ᱾ ᱥᱟᱱᱟᱢ ᱠᱚ ᱡᱚᱦᱟᱨ᱾ ᱱᱚᱰᱮ ᱦᱮᱡ ᱥᱮᱴᱮᱨ ᱟᱠᱟᱱ ᱢᱟᱨᱟᱝ ᱠᱚᱫᱚ ᱤᱧᱟᱹᱜ ᱜᱚᱰ ᱟᱨ ᱦᱩᱰᱤᱧ ᱠᱚᱫᱚ ᱫᱩᱞᱟᱹᱲ᱾ ᱢᱟᱨᱟᱝ ᱠᱚ ᱢᱚᱫᱽᱫᱷᱮ ᱨᱮᱫᱚ ᱤᱧ ᱫᱚ ᱠᱷᱟᱹᱞᱤ ᱱᱤᱛᱚᱜ ᱫᱚ ᱢᱤᱫ ᱦᱚᱲ ᱜᱤᱧ ᱧᱮᱞ ᱧᱟᱢᱮ ᱠᱟᱱᱟ, ᱚᱱᱟ ᱫᱚ ᱦᱩᱭᱩᱜ ᱠᱟᱱᱟ ᱨᱚᱵᱤᱞᱟᱞ ᱴᱩᱰᱩ ᱜᱚᱢᱠᱮ, ᱡᱟᱦᱟᱸᱭ ᱱᱟᱠᱤ ᱨᱟᱭᱴᱟᱨᱥ ᱨᱮ ᱢᱤᱫ ᱥᱚᱢᱚᱭ ᱨᱮᱱ ᱜᱟᱹᱠᱷᱩᱲᱟᱱ ᱠᱟᱹᱢᱤ ᱦᱚᱲᱮ ᱛᱟᱦᱮᱸ ᱠᱟᱱᱟ᱾ ᱚᱱᱟ ᱥᱟᱶᱛᱮ ᱱᱤᱛᱚᱜ ᱡᱟᱦᱟᱸᱭ ᱠᱚ ᱢᱮᱱᱟᱜ ᱠᱚᱣᱟ, ᱱᱮᱛᱟᱨᱤᱡ ᱯᱨᱮᱥᱤᱰᱮᱱᱴ ᱞᱚᱠᱠᱷᱚᱱ ᱠᱤᱥᱠᱩ ᱵᱟᱹᱵᱩ, ᱚᱱᱛᱮ ᱰᱚᱠᱴᱚᱨ ᱥᱩᱵᱳᱫᱷ ᱦᱟᱸᱥᱫᱟ, ᱱᱚᱛᱮ ᱢᱮᱱᱟᱭᱟ, ᱦᱮᱸ, ᱟᱫᱚ ᱵᱮᱥᱤ ᱧᱩᱛᱩᱢ ᱫᱚ ᱵᱟᱹᱧ ᱞᱟᱹᱭ ᱮᱫᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱛᱮᱦᱮᱧ ᱱᱚᱜᱼᱚᱭ 2025, ᱛᱮᱦᱮᱧ ᱫᱚ 23 ᱛᱟᱹᱨᱤᱠᱷ, ᱛᱮᱦᱮᱧ ᱰᱚᱢᱚᱱ ᱥᱟᱦᱩ ᱥᱚᱢᱤᱨᱟᱜ 100 ᱥᱮᱨᱢᱟ ᱡᱟᱱᱟᱢ ᱢᱟᱦᱟ ᱢᱟᱱᱟᱣ ᱦᱩᱭᱩᱜ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱪᱮᱫᱟᱜ ᱥᱮ ᱚᱱᱠᱟᱜᱮ 1996 ᱥᱟᱞ ᱡᱷᱟᱲᱜᱨᱟᱢ ᱨᱮ ᱩᱱᱫᱚ ᱡᱮᱣᱮᱫ ᱜᱮ ᱛᱟᱦᱮᱸ ᱠᱟᱱᱟᱭ ᱰᱚᱢᱚᱱ ᱥᱟᱦᱩ ᱥᱚᱢᱤᱨ᱾ ᱩᱱ ᱥᱚᱢᱚᱭ ᱨᱟᱭᱴᱟᱨᱥ ᱨᱮᱱᱟᱜ, ᱩᱱᱫᱚ ᱱᱚᱣᱟ ᱵᱨᱟᱧᱪ ᱠᱚᱫᱚ ᱵᱟᱝ ᱛᱟᱦᱮᱸ ᱠᱟᱱᱟ, ᱨᱟᱭᱴᱟᱨᱥ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱵᱟᱝ ᱛᱟᱦᱮᱸ ᱠᱟᱱᱟ, ᱢᱤᱫᱴᱮᱱ ᱜᱮ ᱨᱟᱭᱴᱟᱨᱥ ᱛᱟᱦᱮᱸ ᱠᱟᱱᱟ, ᱚᱸᱰᱮ ᱟᱹᱜᱩ ᱦᱩᱭ ᱞᱮᱱ ᱛᱟᱦᱮᱸᱫ᱾ ᱚᱱᱟᱛᱮ ᱩᱱᱤᱭᱟᱜ ᱟᱹᱰᱤ ᱠᱤᱪᱷᱩ ᱠᱟᱛᱷᱟ ᱜᱮ ᱞᱟᱹᱞᱟᱹᱭ ᱵᱩᱡᱷᱟᱹᱣ ᱠᱟᱱ ᱛᱟᱭ, ᱠᱤᱱᱛᱩ ᱩᱱᱟᱹᱜ ᱫᱚ ᱟᱫᱚ ᱵᱟᱹᱧ ᱞᱟᱹᱭ ᱫᱟᱲᱮᱭᱟᱜᱼᱟ᱾ ᱱᱚᱰᱮ ᱟᱵᱚᱭᱤᱡ ᱥᱩᱵᱳᱫᱷ ᱵᱟᱹᱵᱩᱭ ᱞᱟᱹᱭ ᱠᱮᱫᱟ, ᱱᱚᱛᱮ ᱵᱟᱫᱚᱞ ᱵᱟᱹᱵᱩᱭ ᱞᱟᱹᱭ ᱠᱮᱫᱟ, ᱟᱨᱦᱚᱸ ᱟᱢᱫᱟ ᱜᱚᱢᱠᱮ ᱠᱚᱠᱚ ᱞᱟᱹᱭ ᱠᱮᱫᱟ᱾ ᱤᱧ ᱫᱚ ᱚᱱᱟᱜᱤᱧ ᱞᱟᱹᱞᱟᱹᱭ ᱥᱟᱱᱟᱧ ᱠᱟᱱᱟ ᱡᱮ ᱟᱵᱚ ᱡᱩᱫᱤ ᱡᱟᱦᱟᱸᱭ ᱠᱟᱹᱢᱤᱭᱟᱭ, ᱩᱱᱤᱭᱟᱜ ᱠᱟᱹᱢᱤ ᱨᱮᱱᱟᱜ ᱠᱩᱲᱟᱹᱭ ᱡᱮ ᱧᱟᱢᱟᱭ, ᱚᱱᱟ ᱫᱚ ᱱᱚᱜᱼᱚᱭ ᱰᱚᱢᱚᱱ ᱥᱟᱦᱩ ᱥᱩᱢᱤᱨ ᱴᱷᱮᱱ ᱜᱮ᱾ ᱱᱩᱭ ᱫᱚ ᱮᱴᱟᱜ ᱡᱟᱹᱛ ᱨᱤᱱᱤᱡ ᱦᱩᱭ ᱫᱟᱲᱮᱭᱟᱜᱼᱟ, ᱠᱤᱱᱛᱩ ᱮᱱᱨᱮᱦᱚᱸ ᱟᱵᱚ, ᱩᱱᱤ ᱟᱵᱚᱣᱟᱜ ᱠᱟᱹᱢᱤ ᱠᱷᱟᱹᱛᱤᱨ ᱛᱮ ᱩᱱᱤ ᱫᱚ ᱟᱹᱰᱤ ᱩᱥᱛᱟᱹᱭ ᱢᱟᱨᱟᱝ ᱠᱩᱲᱟᱹᱭ ᱧᱟᱢ ᱠᱮᱫᱟ᱾ ᱩᱱᱤ ᱫᱚ ᱥᱟᱨᱚᱫᱟ ᱯᱨᱚᱥᱟᱫᱽ ᱠᱤᱥᱠᱩ, ᱯᱩᱨᱩᱞᱤᱭᱟᱹ ᱥᱮᱫ ᱨᱮᱱ ᱡᱟᱦᱟᱸ ᱛᱤᱱᱟᱹᱜ ᱢᱟᱨᱮ ᱚᱱᱚᱞᱤᱭᱟᱹ ᱠᱚ ᱛᱟᱦᱮᱸ ᱠᱟᱱᱟ, ᱩᱱ ᱫᱚ ᱡᱟᱦᱟᱸ ᱦᱚᱲ ᱥᱚᱝᱵᱟᱫ ᱯᱟᱛᱷᱟᱢ ᱩᱰᱩᱠᱚᱜ ᱥᱮ ᱯᱚᱛᱨᱤᱠᱟ ᱩᱰᱩᱠᱚᱜ ᱛᱟᱦᱮᱸᱫ, ᱚᱱᱟ ᱯᱚᱛᱨᱤᱠᱟ ᱠᱚᱠᱚ ᱚᱞ ᱛᱟᱦᱮᱸᱫ ᱟᱵᱚᱨᱮᱱ ᱱᱩᱠᱩ ᱥᱮᱬᱟ ᱥᱮᱬᱟ ᱚᱱᱚᱞᱤᱭᱟᱹ ᱠᱚ᱾ ᱟᱨ ᱚᱱᱟ ᱚᱱᱚᱞᱤᱭᱟᱹ ᱨᱮᱱᱟᱜ, ᱚᱱᱟ ᱯᱚᱛᱨᱤᱠᱟ ᱨᱮᱱᱟᱜ ᱢᱤᱫ ᱵᱟᱨ ᱩᱱ ᱥᱚᱢᱚᱭ ᱱᱚᱰᱮ ᱨᱟᱢᱮᱥᱣᱚᱨ ᱥᱚᱨᱮᱱ ᱴᱷᱮᱱ ᱦᱚᱸ ᱦᱤᱡᱩᱜ ᱛᱟᱦᱮᱸᱫ ᱚᱱᱟ ᱯᱚᱛᱨᱤᱠᱟ, ᱠᱤᱱᱛᱩ ᱩᱱ ᱥᱚᱢᱚᱭ ᱫᱚ ᱚᱱᱟ ᱫᱚ ᱦᱤᱱᱫᱤ ᱛᱮ, ᱦᱤᱱᱫᱤ ᱫᱮᱵᱽᱱᱟᱜᱚᱨᱤ ᱚᱠᱠᱷᱚᱨ ᱛᱮ ᱚᱞᱚᱜ ᱛᱟᱦᱮᱸᱫ ᱛᱚ, ᱟᱯᱱᱟᱨ ᱫᱚ ᱵᱟᱢ ᱵᱩᱡᱷᱟᱹᱣ ᱛᱟᱦᱮᱸᱫ᱾ ᱟᱫᱚ ᱩᱱᱤᱜᱮ ᱚᱱᱟ ᱨᱮᱱᱟᱜ ᱠᱟᱹᱦᱱᱤ ᱠᱚ ᱢᱤᱫ ᱵᱟᱨᱮ ᱯᱟᱲᱦᱟᱣ ᱟᱸᱡᱚᱢᱟ, ᱟᱹᱰᱤ ᱢᱚᱡᱽ ᱢᱚᱡᱽ ᱠᱟᱹᱦᱱᱤ ᱪᱷᱟᱯᱟᱜ ᱛᱟᱦᱮᱸᱫ ᱚᱱᱟ ᱫᱚ᱾ ᱱᱚᱜᱼᱚᱭ ᱡᱮ ᱰᱚᱢᱚᱱ ᱥᱟᱦᱩ ᱥᱚᱢᱤᱨ ᱵᱟᱵᱩᱭ ᱵᱮᱱᱟᱣ ᱦᱚᱴᱚ ᱟᱠᱟᱫ ᱠᱚᱣᱟ ᱟᱵᱚᱣᱟᱜ ᱥᱚᱢᱟᱡᱽ ᱨᱮᱱ ᱩᱱᱟᱹᱜ ᱥᱮᱬᱟ ᱥᱮᱬᱟ ᱚᱱᱚᱞᱤᱭᱟᱹ ᱠᱚ, ᱚᱱᱟ ᱞᱟᱹᱜᱤᱫ ᱛᱚ ᱩᱱᱤ ᱥᱟᱭ ᱥᱟᱭ ᱛᱷᱩᱢ ᱫᱟᱲᱮᱧ ᱮᱢᱟᱭᱟ ᱡᱷᱟᱱᱟᱯᱩᱨᱤ ᱨᱮ ᱜᱚᱡ ᱠᱟᱛᱮ ᱨᱮᱦᱚᱸ᱾ ᱟᱫᱚ ᱵᱮᱥᱤ ᱠᱟᱛᱷᱟ ᱫᱚ ᱵᱟᱹᱧ ᱞᱟᱹᱭᱟ᱾ ᱤᱧ ᱫᱚ ᱥᱟᱹᱨᱤ ᱠᱟᱛᱷᱟ ᱞᱟᱹᱭ ᱛᱮᱫᱚ ᱪᱮᱫ, ᱨᱟᱭᱴᱟᱨᱥ ᱮᱥᱳᱥᱤᱭᱮᱥᱚᱱ ᱟᱜ ᱡᱟᱦᱟᱱᱟᱜ ᱡᱩᱫᱤ ᱱᱚᱝᱠᱟᱱᱟᱜ ᱯᱨᱳᱜᱨᱟᱢ ᱦᱩᱭᱩᱜᱼᱟ, ᱪᱮᱫᱟᱜ ᱪᱚ ᱦᱤᱡᱩᱜ ᱜᱮ ᱥᱟᱱᱟᱧᱟ, ᱚᱱᱟ ᱫᱚ ᱚᱦᱚᱧ ᱞᱟᱹᱭ ᱠᱮᱭᱟ᱾ ᱟᱫᱚ ᱟᱹᱰᱤ ᱦᱚᱲ ᱫᱚ ᱱᱚᱣᱟ ᱪᱮᱛᱟᱱ ᱛᱤᱱᱟᱹᱜ ᱫᱟᱭᱟ ᱫᱩᱞᱟᱹᱲ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ ᱵᱟᱹᱧ ᱵᱟᱲᱟᱭᱟ᱾ ᱤᱧ ᱫᱚ ᱜᱩᱡᱩᱜ ᱞᱟᱦᱟ ᱦᱟᱹᱵᱤᱡ ᱡᱩᱫᱤ ᱫᱟᱲᱮ ᱛᱟᱦᱮᱱ ᱛᱤᱧᱟ, ᱱᱚᱣᱟ ᱫᱚ ᱥᱮᱴᱮᱨᱚᱜ ᱫᱚᱧ ᱛᱟᱦᱮᱱ ᱜᱮᱭᱟ᱾ ᱢᱟ ᱤᱱᱟᱹ ᱠᱟᱛᱷᱟ ᱞᱟᱹᱭ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱦᱟᱸᱥᱫᱟ ᱜᱚᱢᱠᱮ᱾ ᱥᱟᱹᱨᱤ ᱥᱟᱹᱨᱤ ᱜᱮ ᱱᱚᱣᱟ ᱩᱢᱮᱨ ᱨᱮᱦᱚᱸ ᱛᱤᱱᱟᱹᱜ ᱜᱟᱱ ᱥᱟᱶᱦᱮᱫ ᱥᱮ ᱥᱟᱶᱛᱟ ᱪᱮᱛᱟᱱ ᱥᱮ ᱱᱚᱣᱟ ᱜᱟᱶᱛᱟ ᱪᱮᱛᱟᱱ ᱫᱟᱭᱟ ᱫᱩᱞᱟᱹᱲ ᱛᱟᱦᱮᱱ ᱠᱷᱟᱱ, ᱡᱟᱦᱟᱸ ᱨᱮᱜᱮ ᱦᱩᱭᱩᱜ ᱚᱸᱰᱮ ᱜᱮᱭ ᱥᱮᱴᱮᱨᱚᱜᱼᱟ᱾ ᱱᱚᱣᱟ ᱫᱚ ᱩᱱᱤ ᱴᱷᱮᱱ ᱠᱷᱚᱱ ᱧᱮᱞ ᱥᱮᱬᱟ ᱨᱮᱱᱟᱜ ᱞᱟᱹᱠᱛᱤ ᱢᱮᱱᱟᱜ ᱛᱟᱵᱚᱱᱟ᱾ ᱱᱤᱛᱚᱝ ᱫᱚ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨ ᱟᱭ ᱠᱟᱱᱟ ᱢᱟᱱᱚᱛᱟᱱ ᱞᱚᱠᱷᱢᱚᱱ ᱠᱤᱥᱠᱩ ᱜᱚᱢᱠᱮ, ᱡᱟᱦᱟᱸᱭ ᱫᱚ All India Santali Writers Association Central President ᱠᱟᱱ ᱛᱟᱵᱚᱱᱟ᱾ ᱩᱱᱤ ᱦᱚᱸ ᱠᱷᱟᱴᱚ ᱢᱟᱪᱷᱟᱛᱮ ᱞᱟᱹᱭ ᱞᱟᱹᱜᱤᱫ ᱱᱮᱦᱚᱨ ᱟᱭ ᱠᱟᱱᱟ᱾ ᱡᱚᱦᱟᱨ᱾ All India Santali Writers Association Paschim Bangla ᱯᱚᱱᱚᱛ ᱪᱟᱸᱜᱟ ᱯᱟᱦᱴᱟ ᱥᱮᱫ ᱠᱷᱚᱱ ᱱᱚᱰᱮ ᱰᱚᱠᱴᱚᱨ ᱰᱚᱢᱟᱱ ᱥᱟᱦᱩ ᱥᱚᱢᱤᱨᱟᱜ 100 ᱥᱮᱨᱢᱟ ᱞᱮᱥᱟᱲᱦᱮᱫ ᱛᱮ ᱛᱮᱦᱮᱧᱟᱜ ᱡᱟᱦᱟᱸ ᱥᱟᱶᱦᱮᱫ ᱟᱠᱷᱲᱟ ᱥᱟᱯᱲᱟᱣ ᱟᱠᱟᱫ ᱠᱚ, ᱥᱮ ᱟᱵᱚ ᱵᱚᱱ ᱥᱟᱯᱲᱟᱣ ᱟᱠᱟᱫᱼᱟ, ᱱᱚᱣᱟ ᱟᱠᱷᱲᱟ ᱨᱮ ᱥᱮᱴᱮᱨ ᱟᱠᱟᱱ ᱢᱟᱱᱚᱛᱟᱱ ᱢᱟᱨᱟᱝ ᱯᱮᱲᱟ ᱰᱚᱠᱴᱚᱨ ᱨᱚᱵᱤᱞᱟᱞ ᱴᱩᱰᱩ ᱜᱚᱢᱠᱮ, ᱯᱩᱨᱩᱫᱷᱩᱞ ᱚᱱᱚᱞᱤᱭᱟᱹ ᱠᱟᱱ ᱛᱟᱵᱚᱱᱟᱭ᱾ ᱚᱱᱟ ᱥᱟᱶᱛᱮ ᱱᱚᱰᱮ ᱥᱮᱴᱮᱨ ᱟᱠᱟᱱ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱵᱟᱫᱚᱞ ᱦᱮᱢᱵᱨᱚᱢ ᱜᱚᱢᱠᱮ, ᱜᱩᱨᱩᱯᱚᱫᱚ ᱥᱚᱨᱮᱱ ᱜᱚᱢᱠᱮ, ᱫᱩᱨᱜᱟᱫᱟᱥ ᱥᱚᱨᱮᱱ ᱜᱚᱢᱠᱮ, ᱥᱩᱵᱳᱫᱷ ᱦᱟᱸᱥᱫᱟ ᱜᱚᱢᱠᱮ, ᱫᱤᱞᱤᱥ ᱠᱤᱥᱠᱩ ᱜᱚᱢᱠᱮ, ᱥᱟᱶᱛᱮ ᱢᱟᱱᱤᱠ ᱦᱟᱸᱥᱫᱟ ᱜᱚᱢᱠᱮ ᱟᱨ ᱥᱩᱞᱮᱠᱷᱟ ᱦᱮᱢᱵᱨᱚᱢ, ᱥᱟᱶᱛᱮ ᱥᱮᱨᱮᱧ ᱨᱩᱥᱤᱠᱟ ᱯᱩᱨᱱᱚ ᱪᱚᱱᱫᱨᱚ, ᱯᱷᱩᱫᱚᱱ ᱪᱚᱱᱫᱨᱚ ᱢᱟᱱᱰᱤ ᱜᱚᱢᱠᱮ, ᱥᱟᱶᱛᱮ ᱱᱚᱣᱟ ᱟᱠᱷᱲᱟ ᱥᱟᱢᱟᱝ ᱨᱮ ᱫᱩᱲᱩᱵ ᱟᱠᱟᱱ ᱚᱱᱚᱞᱤᱭᱟᱹ, ᱥᱟᱶᱦᱮᱫ ᱫᱚᱨᱚᱫᱤᱭᱟᱹ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱟᱥᱤᱥ ᱪᱟᱞ ᱠᱟᱛᱮ ᱤᱧᱟᱹᱜ ᱢᱤᱫ ᱵᱟᱨ ᱠᱟᱛᱷᱟᱧ ᱮᱦᱚᱵᱮᱜᱼᱟ᱾ ᱡᱮ ᱛᱮᱦᱮᱧ ᱟᱵᱚ ᱰᱚᱠᱴᱚᱨ ᱰᱚᱢᱟᱱ ᱥᱟᱦᱩ ᱥᱚᱢᱤᱨ ᱵᱚᱱ ᱩᱭᱦᱟᱹᱨᱮ ᱠᱟᱱᱟ ᱱᱤᱭᱟᱹ ᱠᱷᱟᱹᱛᱤᱨ ᱜᱮ, ᱩᱱᱤ ᱫᱚ ᱚᱠᱟ ᱡᱟᱹᱛ, ᱚᱠᱟ ᱫᱷᱚᱨᱚᱢ ᱨᱮᱱ, ᱱᱚᱣᱟ ᱫᱚ ᱵᱟᱵᱚᱱ ᱵᱤᱪᱟᱹᱨᱟ᱾ ᱥᱟᱶᱦᱮᱫ ᱫᱚ ᱥᱟᱶᱦᱮᱫ ᱜᱮ, ᱡᱟᱦᱟᱸ ᱫᱷᱚᱨᱚᱢ ᱨᱮᱱ ᱥᱮ ᱡᱟᱦᱟᱸ ᱡᱟᱹᱛ ᱨᱮᱱ ᱦᱚᱲ ᱜᱮ ᱡᱩᱫᱤ ᱥᱟᱶᱦᱮᱫ ᱮ ᱪᱟᱨᱪᱟᱣᱟ, ᱢᱮᱱᱢᱟ ᱡᱟᱦᱟᱸ ᱯᱟᱹᱨᱥᱤ ᱨᱮᱱᱟᱜ ᱥᱟᱶᱦᱮᱫ ᱜᱮ, ᱩᱱᱤ ᱫᱚ ᱚᱱᱟ ᱯᱟᱹᱨᱥᱤ ᱨᱮᱱ ᱢᱟᱹᱱᱟᱱ ᱢᱟᱱᱚᱛᱟᱱ ᱚᱱᱚᱞᱤᱭᱟᱹ ᱥᱟᱶᱦᱮᱫᱤᱭᱟᱹ ᱦᱩᱭᱩᱜᱼᱟ᱾ ᱚᱱᱟ ᱥᱟᱶᱦᱮᱫ ᱨᱮᱫᱚ ᱠᱳᱱᱳ ᱡᱟᱹᱛ ᱫᱷᱚᱨᱚᱢ ᱫᱚ ᱵᱤᱪᱟᱹᱨ ᱵᱟᱹᱱᱩᱜᱼᱟ᱾ ᱚᱱᱠᱟᱜᱮ ᱰᱚᱠᱴᱚᱨ ᱰᱚᱢᱟᱱ ᱥᱟᱦᱩ ᱥᱚᱢᱤᱨ ᱦᱚᱸ ᱟᱵᱚ ᱥᱟᱱᱛᱟᱲᱤ ᱯᱟᱹᱨᱥᱤ ᱥᱟᱶᱦᱮᱫ ᱪᱟᱨᱪᱟᱣ ᱨᱮ ᱢᱤᱫᱴᱮᱱ ᱟᱹᱜᱩᱣᱟᱹᱱ ᱫᱟᱨᱮ ᱛᱟᱦᱮᱸ ᱠᱟᱱᱟ, ᱞᱟᱦᱟᱱ ᱦᱚᱲᱮ ᱛᱟᱦᱮᱸ ᱠᱟᱱᱟ᱾ ᱦᱚᱲ ᱥᱚᱢᱵᱟᱫ ᱛᱟᱞᱟᱛᱮ ᱩᱱᱤ ᱡᱟᱦᱟᱸ ᱥᱟᱱᱛᱟᱲᱤ ᱯᱟᱹᱨᱥᱤ ᱦᱟᱨᱟ ᱵᱩᱨᱩ ᱞᱟᱹᱜᱤᱫ ᱠᱩᱨᱩᱢᱩᱴᱩ ᱞᱮᱫ ᱛᱟᱦᱮᱸᱫ, ᱯᱨᱟᱭ 36 ᱵᱚᱪᱷᱚᱨ ᱞᱮᱠᱟ ᱩᱱᱤ ᱱᱚᱣᱟ ᱦᱚᱲ ᱥᱟᱶᱦᱮᱫ, ᱦᱚᱲ ᱥᱚᱢᱵᱟᱫ ᱮ ᱥᱟᱯᱲᱟᱣ ᱟᱹᱜᱩ ᱟᱠᱟᱫᱼᱟ᱾ ᱟᱹᱰᱤᱜᱟᱱ ᱥᱟᱱᱛᱟᱲᱤ ᱯᱟᱹᱨᱥᱤ ᱨᱮᱱᱟᱜ ᱚᱞ ᱵᱤᱞ ᱡᱟᱣᱨᱟ ᱠᱟᱛᱮ ᱟᱵᱚᱣᱟᱜ ᱥᱟᱱᱛᱟᱲᱤ ᱯᱟᱹᱨᱥᱤ ᱟᱹᱰᱤᱜᱟᱱ ᱢᱟᱱᱮ ᱦᱟᱨᱟ ᱵᱩᱨᱩ ᱟᱠᱟᱫᱟᱭ, ᱚᱞ ᱛᱚᱞ ᱫᱚᱦᱚ ᱦᱚᱴᱚ ᱟᱠᱟᱫᱟᱭ, ᱢᱩᱨᱟᱹᱭ ᱟᱠᱟᱫᱟᱭ᱾ ᱚᱱᱟ ᱞᱮᱠᱟᱛᱮ ᱛᱮᱦᱮᱧ ᱟᱵᱚ ᱵᱚᱱ ᱩᱭᱦᱟᱹᱨ ᱠᱟᱱᱟ᱾ ᱱᱚᱝᱠᱟ ᱜᱮ ᱮᱴᱟᱜ ᱮᱴᱟᱜ ᱯᱟᱹᱨᱥᱤ ᱦᱚᱸ ᱩᱱᱤ ᱫᱚᱭ ᱵᱟᱲᱟᱭᱮᱫ ᱠᱟᱱ ᱛᱟᱦᱮᱸᱫᱼᱟ, ᱮᱴᱟᱜ ᱮᱴᱟᱜ ᱯᱟᱹᱨᱥᱤ ᱛᱮᱦᱚᱸ ᱩᱱᱤ ᱫᱚ ᱚᱞ ᱵᱤᱞ ᱟᱠᱟᱫᱼᱟ᱾ ᱛᱚ ᱛᱮᱦᱮᱧ ᱱᱚᱣᱟ ᱯᱟᱹᱨᱥᱤ ᱥᱟᱶᱦᱮᱫ ᱫᱚ ᱮᱢᱚᱱ ᱢᱤᱫᱴᱮᱱ ᱡᱤᱱᱤᱥ ᱠᱟᱱᱟ, ᱡᱟᱦᱟᱸ ᱫᱚ ᱚᱠᱟ ᱜᱩᱱᱰᱤ ᱨᱮᱦᱚᱸ ᱛᱚᱞ ᱫᱚᱦᱚ ᱵᱟᱭ ᱜᱟᱱᱚᱜᱼᱟ᱾ ᱟᱨ ᱯᱟᱹᱨᱥᱤ ᱫᱚ ᱥᱟᱱᱟᱢ ᱠᱚ ᱡᱩᱢᱤᱫ ᱫᱟᱲᱮᱭᱟᱠᱚᱣᱟ, ᱟᱨ ᱡᱩᱢᱤᱫ ᱫᱟᱲᱮ ᱛᱟᱞᱟ ᱛᱮᱜᱮ ᱟᱠᱚᱣᱟᱜ ᱢᱚᱱᱮ ᱨᱮᱱᱟᱜ, ᱚᱱᱛᱚᱨ ᱨᱮᱱᱟᱜ ᱠᱟᱛᱷᱟ, ᱥᱚᱢᱟᱡᱽ ᱨᱮᱱᱟᱜ, ᱥᱟᱶᱛᱟ ᱨᱮᱱᱟᱜ ᱟᱡᱷᱟᱴ ᱠᱷᱚᱱ ᱮᱦᱚᱵ ᱠᱟᱛᱮ ᱚᱱᱟ ᱠᱷᱚᱱᱟᱜ ᱞᱟᱲᱟ ᱫᱚᱨ ᱨᱮᱱᱟᱜ ᱠᱟᱛᱷᱟ ᱠᱚ ᱥᱚᱫᱚᱨ ᱥᱟᱢᱟᱝᱟ ᱟᱨ ᱱᱟᱣᱟ ᱱᱟᱣᱟ ᱯᱟᱱᱛᱷᱟ, ᱱᱟᱣᱟ ᱱᱟᱣᱟ ᱰᱟᱦᱟᱨ ᱠᱚ ᱯᱟᱸᱡᱟ ᱧᱟᱢᱟ᱾ ᱚᱱᱠᱟᱜᱮ ᱰᱚᱢᱟᱱ ᱥᱟᱦᱩ ᱥᱚᱢᱤᱨ ᱦᱚᱸ ᱩᱱ ᱚᱠᱛᱚ ᱨᱮᱱᱟᱜ ᱟᱵᱚ ᱥᱚᱢᱟᱡᱽ ᱨᱮᱱᱟᱜ ᱚᱠᱟ ᱞᱮᱠᱟ ᱠᱷᱟᱸᱜᱚᱨ, ᱥᱚᱢᱟᱡᱽ ᱨᱮ ᱚᱠᱟ ᱞᱮᱠᱟᱱᱟᱜ ᱢᱟᱱᱮ ᱦᱟᱨᱠᱮᱛ ᱥᱟᱥᱮᱛ ᱥᱮ ᱚᱠᱟ ᱞᱮᱠᱟᱱᱟᱜ ᱠᱷᱚᱱ ᱚᱱᱟ ᱞᱟᱲᱟ ᱫᱚᱜᱚᱜ ᱦᱩᱭᱩᱜᱼᱟ, ᱢᱚᱱᱮ ᱨᱮᱱᱟᱜ ᱚᱱᱛᱚᱨ ᱜᱟᱹᱦᱤᱨ ᱨᱮ ᱛᱩᱞᱟᱹ ᱡᱚᱠᱷᱟ ᱠᱟᱛᱮ ᱩᱱᱤ ᱚᱱᱟ ᱠᱷᱚᱱᱟᱜ ᱞᱟᱲᱟ ᱫᱚᱜᱚᱜ ᱨᱮᱱᱟᱜ ᱢᱤᱫᱴᱮᱱ ᱠᱩᱨᱩᱢᱩᱴᱩ ᱞᱮᱫ ᱛᱟᱦᱮᱸᱜᱼᱟ᱾ ᱚᱱᱟ ᱞᱮᱠᱟᱛᱮ ᱩᱱᱤᱭᱟᱜ ᱥᱟᱶᱦᱮᱫ ᱪᱟᱨᱪᱟ ᱫᱚ ᱟᱹᱰᱤ ᱫᱟᱢᱟᱱᱟ ᱟᱹᱰᱤ ᱢᱟᱹᱱ ᱛᱟᱦᱮᱸ ᱠᱟᱱᱟ᱾ ᱱᱤᱛᱚᱜ ᱫᱚᱧ ᱢᱮᱱᱟ ᱡᱮ ᱱᱩᱭ ᱚᱱᱚᱞᱤᱭᱟᱹ ᱜᱟᱶᱛᱟ ᱫᱚ ᱥᱟᱶᱦᱮᱫ ᱯᱟᱹᱨᱥᱤ ᱦᱟᱨᱟᱵᱩᱨᱩ ᱥᱟᱶ ᱥᱟᱶᱛᱮ ᱱᱩᱭᱟᱜ ᱩᱭᱦᱟᱹᱨ ᱵᱷᱟᱵᱽᱱᱟ ᱫᱚ ᱛᱟᱢᱟᱢ ᱫᱷᱟᱹᱨᱛᱤ ᱡᱟᱠᱟᱛ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱥᱟᱱᱛᱟᱲᱤ ᱯᱟᱹᱨᱥᱤ ᱠᱚ ᱪᱟᱨᱪᱟᱣᱮᱫᱼᱟ, ᱥᱟᱱᱟᱢ ᱠᱚ ᱢᱤᱫ ᱥᱩᱛᱟᱹᱢ ᱛᱮ ᱛᱚᱞ ᱢᱤᱫ ᱠᱟᱛᱮ ᱟᱵᱚᱣᱟᱜ ᱥᱟᱱᱛᱟᱲᱤ ᱯᱟᱹᱨᱥᱤ ᱞᱟᱦᱟ ᱤᱫᱤᱭᱟ᱾ ᱱᱚᱣᱟ ᱥᱟᱱᱛᱟᱲᱤ ᱯᱟᱹᱨᱥᱤ ᱫᱚ ᱥᱩᱫᱷᱩ ᱟᱵᱚ ᱥᱟᱱᱛᱟᱲ ᱥᱩᱢᱩᱝ ᱨᱮ ᱜᱚᱱᱰᱤᱵᱚᱫᱽᱫᱷᱚ ᱫᱚ ᱵᱟᱝ ᱠᱟᱱᱟ᱾ ᱱᱚᱣᱟ ᱥᱟᱱᱛᱟᱲᱤ ᱯᱟᱹᱨᱥᱤ ᱫᱚ ᱥᱟᱱᱟᱢ ᱠᱚ ᱞᱟᱹᱜᱤᱫ ᱱᱚᱣᱟ ᱫᱚ ᱠᱷᱳᱞᱟ ᱢᱮᱞᱟ ᱥᱮ ᱥᱟᱱᱟᱢ ᱠᱚᱜᱮ ᱱᱚᱣᱟ ᱪᱷᱟᱛᱟ ᱩᱢᱩᱞ ᱨᱮᱠᱚ ᱦᱮᱡ ᱫᱟᱲᱮᱭᱟᱜᱼᱟ᱾ ᱟᱵᱚᱣᱟᱜ ᱥᱟᱱᱛᱟᱲᱤ ᱯᱟᱹᱨᱥᱤ ᱱᱚᱝᱠᱟ ᱠᱟᱛᱮ ᱜᱮ ᱟᱨᱦᱚᱸ ᱞᱟᱯᱷᱟᱝ ᱥᱮᱫ ᱟᱨᱦᱚᱸ ᱠᱮᱴᱮᱡᱚᱜᱼᱟ, ᱟᱨᱦᱚᱸ ᱯᱟᱥᱱᱟᱜᱼᱟ᱾ ᱚᱱᱚᱞᱤᱭᱟᱹ ᱜᱟᱶᱛᱟ ᱱᱚᱝᱠᱟ ᱩᱭᱦᱟᱹᱨ ᱵᱷᱟᱵᱽᱱᱟ ᱛᱟᱭ ᱡᱮ ᱥᱟᱱᱛᱟᱲᱤ ᱯᱟᱹᱨᱥᱤ ᱦᱟᱨᱟ ᱵᱩᱨᱩ ᱞᱟᱹᱜᱤᱫ ᱟᱵᱚᱨᱮᱱ ᱯᱟᱹᱴᱷᱩᱣᱟᱹ ᱞᱟᱹᱠᱛᱤᱜ ᱠᱟᱱᱟ ᱠᱚ᱾ ᱟᱵᱚ ᱡᱟᱹᱛ ᱨᱮᱱ ᱥᱟᱱᱟᱢ ᱠᱚ ᱥᱟᱱᱛᱟᱲᱤ ᱛᱮ ᱨᱚᱲ ᱦᱩᱭᱩᱜ ᱛᱟᱵᱚᱱᱟ, ᱚᱞ ᱦᱩᱭᱩᱜ ᱛᱟᱵᱚᱱᱟ, ᱪᱟᱨᱪᱟᱣ ᱤᱫᱤ ᱦᱩᱭᱩᱜ ᱛᱟᱵᱚᱱᱟ᱾ ᱛᱚᱵᱮᱭᱮᱱᱟ ᱟᱵᱚᱣᱟᱜ ᱥᱟᱱᱛᱟᱲᱤ ᱯᱟᱹᱨᱥᱤ ᱞᱟᱦᱟ ᱠᱷᱚᱱ ᱞᱟᱦᱟ ᱥᱮᱫ ᱪᱟᱞᱟᱜᱼᱟ᱾ ᱱᱚᱣᱟ ᱥᱠᱩᱞ ᱠᱚᱞᱮᱡᱽ ᱨᱮ ᱟᱵᱚ ᱵᱚᱱ ᱩᱭᱦᱟᱹᱨ ᱵᱷᱟᱵᱽᱱᱟ ᱞᱮᱫᱼᱟ ᱡᱮ ᱯᱟᱹᱴᱷᱩᱣᱟᱹ ᱠᱚ ᱱᱩᱠᱩ ᱠᱚᱜᱮ ᱟᱵᱚᱣᱟᱜ ᱱᱚᱣᱟ ᱥᱟᱶᱦᱮᱫ ᱠᱚ ᱞᱟᱦᱟ ᱤᱫᱤᱭᱟ, ᱪᱟᱨᱪᱟᱣ ᱟᱠᱚ᱾ ᱚᱱᱟ ᱞᱮᱠᱟᱛᱮ ᱱᱤᱛᱚᱜ ᱟᱵᱚᱣᱟᱜ ᱠᱩᱨᱩᱢᱩᱴᱩ, ᱚᱱᱚᱞᱤᱭᱟᱹ ᱜᱟᱶᱛᱟ ᱦᱚᱸ ᱠᱩᱨᱩᱢᱩᱴᱩ ᱱᱚᱣᱟ ᱨᱮ ᱡᱚᱲᱟᱣ ᱢᱮᱱᱟᱜᱼᱟ᱾ ᱚᱱᱟ ᱞᱮᱠᱟᱛᱮ ᱥᱟᱱᱛᱟᱲᱤ ᱯᱟᱹᱨᱥᱤ ᱟᱵᱚ ᱚᱥᱴᱚᱢ ᱛᱚᱯᱥᱤᱞ ᱨᱮ ᱢᱟᱹᱱ ᱵᱚᱱ ᱧᱟᱢ ᱟᱠᱟᱫᱼᱟ᱾ ᱚᱱᱟ ᱥᱟᱶ ᱥᱟᱶᱛᱮ ᱱᱤᱛᱚᱜ ᱫᱚ ᱯᱨᱟᱭ ᱢᱟᱱᱮ 14 ᱜᱚᱴᱟᱝ ᱤᱭᱩᱱᱤᱵᱷᱟᱨᱥᱤᱴᱤ ᱨᱮ ᱥᱮ ᱡᱮᱜᱮᱛ ᱵᱤᱨᱫᱟᱹᱜᱟᱲ ᱨᱮ ᱟᱵᱚ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱞᱟᱜ ᱠᱟᱱᱟ᱾ ᱱᱚᱰᱮ ᱧᱮᱞᱚᱜ ᱠᱟᱱᱟ 65 ᱜᱚᱴᱮᱱ ᱠᱚᱞᱮᱡᱽ ᱨᱮ ᱥᱟᱱᱛᱟᱲᱤ ᱯᱟᱹᱨᱥᱤ ᱛᱮ ᱪᱟᱨᱪᱟᱣ ᱪᱟᱞᱟᱜ ᱠᱟᱱᱟ᱾ ᱱᱚᱣᱟ ᱠᱚᱨᱮᱱ ᱡᱟᱦᱟᱸᱭ ᱵᱟᱹᱵᱩ ᱢᱟᱹᱭ ᱛᱟᱠᱚ ᱢᱮᱱᱟᱜ ᱠᱚᱣᱟ, ᱱᱩᱠᱩ ᱴᱷᱮᱱ ᱟᱹᱰᱤ ᱠᱷᱚᱱ ᱟᱹᱰᱤ ᱜᱟᱱ ᱱᱮᱦᱚᱨ ᱛᱟᱦᱮᱱ ᱠᱟᱱᱟ᱾ ᱩᱱᱠᱩ ᱥᱩᱫᱷᱩ ᱟᱠᱚᱣᱟᱜ ᱯᱟᱴᱷᱭᱚ ᱵᱳᱭ ᱥᱩᱢᱩᱝ ᱫᱚ ᱵᱟᱝ, ᱥᱟᱱᱛᱟᱲᱤ ᱯᱟᱹᱨᱥᱤ ᱟᱨᱚ ᱦᱟᱨᱟ ᱵᱩᱨᱩ ᱞᱟᱹᱜᱤᱫ ᱩᱱᱠᱩ ᱚᱱᱚᱞᱤᱭᱟᱹ ᱠᱚᱣᱟᱜ ᱚᱠᱟ ᱞᱮᱠᱟᱱᱟᱜ ᱚᱞ ᱵᱤᱞ, ᱚᱠᱟ ᱞᱮᱠᱟᱱᱟᱜ ᱩᱭᱦᱟᱹᱨ ᱵᱷᱟᱵᱽᱱᱟ, ᱚᱱᱟ ᱠᱚ ᱟᱠᱚᱣᱟᱜ ᱢᱚᱱᱮ ᱨᱮ ᱟᱸᱜᱚᱪ ᱞᱟᱹᱜᱤᱫ ᱛᱮ ᱚᱱᱟ ᱵᱳᱭ ᱠᱚ ᱟᱠᱚ ᱯᱟᱲᱦᱟᱣ ᱞᱟᱹᱠ ᱠᱟᱱ ᱛᱟᱠᱚᱣᱟ᱾ ᱚᱱᱟ ᱥᱟᱶ ᱥᱟᱶᱛᱮ ᱱᱤᱛᱚᱜ ᱟᱛᱷᱟᱱ ᱥᱠᱩᱞ ᱨᱮᱦᱚᱸ ᱟᱵᱚ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱮᱛᱚᱦᱚᱵ ᱟᱠᱟᱱᱟ, ᱪᱟᱨᱪᱟᱣ ᱪᱟᱞᱟᱜ ᱠᱟᱱᱟ᱾ ᱩᱭᱦᱟᱹᱨ ᱦᱩᱭᱩᱜ ᱛᱟᱵᱚᱱᱟ ᱚᱱᱟ ᱠᱚ ᱟᱨᱚ ᱚᱱᱟ ᱥᱠᱩᱞ ᱠᱚᱨᱮ ᱟᱵᱚᱨᱮᱱ ᱵᱟᱹᱵᱩ ᱢᱟᱹᱭ ᱛᱟᱠᱚ ᱱᱟᱭᱛᱮ ᱱᱟᱯᱟᱭ ᱛᱮ ᱚᱞᱚᱜ ᱯᱟᱲᱦᱟᱣ ᱠᱚ ᱥᱮᱬᱟ ᱫᱟᱲᱮᱭᱟᱜ ᱢᱟ, ᱱᱚᱣᱟ ᱩᱭᱦᱟᱹᱨ ᱨᱮᱦᱚᱸ ᱚᱱᱚᱞᱤᱭᱟᱹ ᱜᱟᱶᱛᱟ ᱢᱟᱱᱮ ᱜᱚᱲᱚ ᱢᱮᱱᱟᱜ ᱛᱟᱭᱟ, ᱩᱭᱦᱟᱹᱨ ᱵᱷᱟᱵᱽᱱᱟ ᱤᱫᱤ᱾ ᱱᱤᱭᱟᱹ ᱥᱩᱢᱩᱝ ᱫᱚ ᱵᱟᱝ, ᱡᱮ ᱚᱱᱚᱞᱤᱭᱟᱹ ᱜᱟᱶᱛᱟ ᱫᱚ UGC ᱥᱮ ᱱᱚᱰᱮ ᱞᱟᱹᱭ ᱜᱟᱱᱚᱜᱼᱟ PSC, ᱱᱚᱣᱟ ᱠᱚᱨᱮ ᱦᱚᱸ ᱱᱮᱦᱚᱨ ᱫᱚᱦᱚᱭᱮᱫᱟᱭ ᱡᱮ ᱥᱟᱱᱛᱟᱲᱤ ᱯᱟᱹᱨᱥᱤ ᱫᱚ ᱮᱠᱟᱞ ᱚᱞᱪᱤᱠᱤ ᱛᱮᱜᱮ ᱚᱞᱚᱜ ᱢᱟ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞᱪᱤᱠᱤ ᱥᱟᱱᱟᱢ ᱛᱟᱢᱟᱢ ᱫᱷᱟᱹᱨᱛᱤ ᱡᱟᱠᱟᱛ ᱨᱮᱱ ᱟᱵᱚ ᱥᱟᱱᱛᱟᱲᱤ ᱯᱟᱹᱨᱥᱤ ᱫᱚᱨᱚᱫᱤᱭᱟᱹ ᱠᱚ ᱡᱩᱢᱤᱫ ᱞᱟᱹᱜᱤᱫ ᱛᱮ ᱢᱤᱫᱴᱮᱱ ᱪᱤᱠᱤ ᱜᱮ, ᱚᱱᱟ ᱫᱚ ᱚᱞᱪᱤᱠᱤ ᱜᱮ ᱦᱩᱭ ᱞᱮᱠ ᱠᱟᱱᱟ᱾ ᱚᱱᱟ ᱛᱮᱜᱮ ᱟᱵᱚ ᱵᱚᱱ ᱡᱩᱢᱤᱫᱚᱜᱼᱟ, ᱞᱟᱦᱟᱜ ᱟᱵᱚᱱ᱾ ᱱᱤᱛᱚᱜ ᱚᱱᱚᱞᱤᱭᱟᱹ ᱜᱟᱶᱛᱟ ᱩᱭᱦᱟᱹᱨ ᱵᱷᱟᱵᱽᱱᱟ ᱥᱩᱫᱷᱩ ᱟᱵᱚ ᱵᱷᱟᱨᱚᱛ ᱫᱤᱥᱚᱢ ᱥᱩᱢᱩᱝ ᱨᱮᱫᱚ ᱵᱟᱝ, ᱟᱵᱚᱨᱮᱱ ᱚᱱᱚᱞᱤᱭᱟᱹ ᱠᱚ ᱫᱷᱟᱹᱨᱛᱤ ᱡᱟᱠᱟᱛ ᱨᱮ ᱡᱟᱛᱮ ᱟᱵᱚᱣᱟᱜ ᱯᱟᱹᱨᱥᱤ ᱥᱟᱶᱦᱮᱫ ᱠᱚ ᱥᱟᱵ ᱨᱟᱠᱟᱵ ᱫᱟᱲᱮᱭᱟᱜ ᱢᱟ, ᱚᱱᱟ ᱞᱟᱹᱜᱤᱫ ᱛᱮ ᱠᱩᱨᱩᱢᱩᱴᱩ ᱪᱟᱞᱟᱜ ᱠᱟᱱᱟ᱾ ᱚᱱᱚᱞᱤᱭᱟᱹ ᱜᱟᱶᱛᱟ ᱤᱭᱩᱱᱮᱥᱠᱳ ᱨᱮᱦᱚᱸ ᱟᱵᱚᱨᱮᱱ ᱯᱨᱚᱛᱤᱱᱤᱫᱷᱤ ᱵᱷᱮᱡᱟ ᱞᱟᱹᱜᱤᱫ ᱠᱩᱨᱩᱢᱩᱴᱩ ᱟᱠᱟᱫ᱾ ᱚᱱᱟ ᱞᱮᱠᱟᱛᱮ ᱱᱚᱰᱮ Advance List of Decade of the Indigenous Language ᱟᱵᱚᱨᱮᱱ ᱯᱷᱚᱨᱢᱟᱨ ᱠᱚᱱᱵᱷᱮᱱᱟᱨ ᱢᱚᱫᱚᱱ ᱢᱳᱦᱚᱱ ᱥᱚᱨᱮᱱ ᱜᱚᱢᱠᱮᱭᱟᱜ ᱧᱩᱛᱩᱢ ᱦᱚᱸ ᱵᱷᱮᱡᱟ ᱟᱠᱟᱱᱟ᱾ ᱚᱱᱟ ᱥᱟᱶ ᱥᱟᱶᱛᱮ ᱞᱟᱹᱭ ᱜᱟᱱᱚᱜᱼᱟ, ᱱᱚᱰᱮ ᱟᱵᱚᱨᱮᱱ ᱥᱨᱤᱯᱚᱛᱤ ᱜᱚᱢᱠᱮ ᱦᱚᱸ ᱯᱷᱨᱟᱱᱥ ᱨᱮ ᱟᱵᱚ ᱥᱟᱱᱛᱟᱲᱤ ᱯᱟᱹᱨᱥᱤ ᱚᱸᱰᱮ ᱥᱟᱵ ᱨᱟᱠᱟᱵ ᱟᱠᱟᱱ ᱛᱟᱵᱚᱱᱟ᱾ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱠᱟᱛᱷᱟ᱾ ᱱᱚᱝᱠᱟ ᱜᱮ ᱥᱟᱱᱟᱢ ᱠᱚ ᱡᱩᱢᱤᱫ ᱠᱟᱛᱮ ᱟᱵᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ, ᱟᱵᱚ ᱥᱟᱱᱛᱟᱲᱤ ᱯᱟᱹᱨᱥᱤ ᱚᱠᱟ ᱞᱮᱠᱟ ᱛᱮᱵᱚᱱ ᱞᱟᱦᱟ ᱤᱫᱤᱭᱟ᱾ ᱚᱱᱟ ᱥᱟᱶ ᱥᱟᱶᱛᱮᱧ ᱢᱮᱱᱟ, ᱥᱟᱱᱛᱟᱲᱤ ᱯᱟᱹᱨᱥᱤ ᱞᱟᱦᱟ ᱤᱫᱤ ᱞᱟᱹᱜᱤᱫ ᱟᱵᱚᱣᱟᱜ ᱡᱟᱹᱛ ᱫᱷᱚᱨᱚᱢ, ᱟᱵᱚᱣᱟᱜ ᱞᱟᱭᱼᱞᱟᱠᱪᱟᱨ ᱥᱟᱱᱟᱢ ᱠᱚ ᱟᱵᱚ ᱵᱟᱧᱪᱟᱣ ᱫᱚᱦᱚ ᱞᱟᱹᱜᱤᱫ ᱛᱮ ᱱᱟᱯᱟᱭ ᱛᱮ ᱱᱚᱣᱟ ᱪᱟᱨᱪᱟᱣ ᱤᱫᱤ ᱞᱟᱹᱜᱤᱫ ᱱᱤᱛᱚᱜ ᱡᱟᱦᱟᱸ ᱱᱤᱭᱩ ᱮᱰᱩᱠᱮᱥᱚᱱ ᱯᱚᱞᱤᱥᱤ, ᱚᱱᱟ ᱱᱤᱭᱩ ᱮᱰᱩᱠᱮᱥᱚᱱ ᱯᱚᱞᱤᱥᱤ ᱞᱮᱠᱟᱛᱮ ᱴᱮᱠᱥᱴ ᱵᱩᱠ ᱠᱚ ᱵᱮᱱᱟᱣ ᱞᱟᱹᱜᱤᱫ ᱛᱮ ᱟᱵᱚ ᱠᱩᱨᱩᱢᱩᱴᱩ ᱦᱩᱭ ᱟᱵᱚᱱᱟ᱾ ᱡᱮᱢᱚᱱ ᱥᱮᱱᱴᱨᱟᱞ ᱤᱭᱩᱱᱤᱵᱷᱟᱨᱥᱤᱴᱤ ᱡᱷᱟᱲᱠᱷᱚᱸᱰ, ᱚᱸᱰᱮ ᱠᱩᱨᱩᱢᱩᱴᱩ ᱟᱠᱟᱫᱼᱟ ᱠᱚ, ᱚᱸᱰᱮ ᱯᱨᱚᱯᱷᱮᱥᱚᱨ ᱠᱚᱠᱚ ᱪᱟᱞᱟᱣ ᱞᱮᱱᱟ, ᱟᱵᱚᱨᱮᱱ ᱯᱨᱟᱭ 45 ᱦᱚᱲ ᱠᱷᱚᱱᱟᱜ ᱡᱟᱹᱥᱛᱤ᱾ ᱚᱱᱠᱟᱧ ᱩᱭᱦᱟᱹᱨᱟ ᱟᱵᱚ ᱱᱚᱰᱮ ᱯᱚᱪᱷᱤᱢ ᱵᱟᱝᱞᱟ ᱨᱮᱱ ᱡᱟᱦᱟᱸ ᱛᱤᱱᱟᱹᱜ ᱤᱭᱩᱱᱤᱵᱷᱟᱨᱥᱤᱴᱤ ᱨᱮᱱ, ᱠᱚᱞᱮᱡᱽ ᱨᱮᱱ ᱯᱨᱚᱯᱷᱮᱥᱟᱨ ᱠᱚ ᱢᱮᱱᱟᱜ ᱠᱚᱣᱟ, ᱱᱩᱠᱩ ᱦᱚᱸ ᱟᱵᱚ ᱥᱟᱱᱛᱟᱲᱤ ᱛᱮ ᱥᱟᱱᱛᱟᱲᱟᱜ ᱱᱤᱭᱟᱢ ᱫᱷᱚᱨᱚᱢ ᱠᱚ ᱟᱵᱚᱣᱟᱜ ᱥᱤᱞᱮᱵᱟᱥ ᱨᱮ ᱟᱵᱚ ᱞᱮᱠᱟᱛᱮ ᱡᱩᱫᱤ ᱚᱸᱰᱮ ᱵᱚᱱ ᱱᱤᱭᱩ ᱮᱰᱩᱠᱮᱥᱚᱱ ᱯᱚᱞᱤᱥᱤ ᱨᱮᱵᱚᱱ ᱮᱰ ᱫᱟᱲᱮᱭᱟᱜ ᱠᱷᱟᱡ ᱫᱚ ᱟᱹᱰᱤ ᱱᱟᱯᱟᱭᱚᱜᱼᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱞᱚᱠᱠᱷᱚᱱ ᱠᱤᱥᱠᱩ ᱜᱚᱢᱠᱮ, ᱟᱵᱚᱣᱟᱜ ᱥᱟᱶᱛᱟ ᱞᱟᱹᱜᱤᱫ, ᱥᱟᱶᱦᱮᱫ ᱞᱟᱹᱜᱤᱫ ᱫᱤᱥ ᱦᱩᱫᱤᱥ ᱮ ᱪᱟᱞ ᱟᱵᱚᱱᱟ, ᱡᱟᱦᱟᱸ ᱫᱤᱥ ᱦᱩᱫᱤᱥ ᱛᱮ ᱟᱵᱚᱣᱟᱜ ᱥᱟᱶᱛᱟ, ᱟᱵᱚᱣᱟᱜ ᱥᱟᱶᱦᱮᱫ ᱵᱚᱱ ᱞᱟᱦᱟ ᱤᱫᱤᱭᱟ, ᱦᱟᱨᱟ ᱵᱩᱨᱩᱭᱟᱵᱚᱱ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱵᱚᱨᱮᱱ ᱜᱟᱞᱚᱪᱤᱭᱟᱹ ᱠᱚ ᱢᱩᱫᱽᱨᱮ ᱢᱩᱪᱟᱹᱫ ᱜᱟᱞᱚᱪᱤᱭᱟᱹ, ᱡᱟᱦᱟᱸᱭ ᱫᱚ ᱛᱮᱦᱮᱧᱟᱜ ᱟᱠᱷᱲᱟᱭ ᱜᱚᱱᱚᱝ ᱟᱠᱟᱫ ᱛᱟᱵᱚᱱᱟ, ᱢᱟᱱᱚᱛᱟᱱ ᱨᱚᱵᱤᱞᱟᱞ ᱴᱩᱰᱩ ᱜᱚᱢᱠᱮ᱾ ᱨᱚᱵᱤᱞᱟᱞ ᱴᱩᱰᱩ ᱫᱚ ᱜᱟᱭᱟᱱ ᱚᱱᱚᱞᱤᱭᱟᱹ, ᱠᱟᱹᱦᱱᱤ ᱚᱱᱚᱞᱤᱭᱟᱹ, ᱡᱚᱛᱚ ᱚᱱᱚᱞᱤᱭᱟᱹ ᱠᱟᱱ ᱜᱮᱭᱟᱭ᱾ ᱢᱮᱱ ᱜᱟᱱᱚᱜᱼᱟ, ᱥᱟᱶᱦᱮᱫ ᱵᱟᱜᱟᱱ ᱨᱮᱱ ᱢᱤᱫᱴᱟᱝ ᱚᱞᱨᱟᱣᱩᱱᱰᱟᱨ᱾ ᱩᱱᱤ ᱫᱚ ᱫᱤᱞᱞᱤ ᱥᱟᱦᱤᱛᱛᱚ ᱮᱠᱟᱰᱮᱢᱤ ᱠᱷᱚᱱ ᱥᱤᱨᱯᱟᱹ ᱦᱚᱸᱭ ᱦᱟᱢᱮᱴ ᱟᱠᱟᱫ ᱛᱟᱵᱚᱱᱟ᱾ ᱜᱟᱶᱛᱟ ᱥᱮ ᱥᱟᱶᱛᱟ ᱥᱮ ᱥᱟᱶᱦᱮᱫ ᱪᱮᱛᱟᱱ ᱱᱩᱱᱟᱹᱜ ᱫᱟᱭᱟ ᱫᱩᱞᱟᱹᱲ ᱠᱷᱟᱹᱛᱤᱨ ᱛᱮᱜᱮ ᱛᱮᱦᱮᱧ ᱦᱚᱲᱢᱚ ᱵᱮᱥ ᱵᱟᱝ ᱨᱮᱦᱚᱸ ᱱᱚᱣᱟ ᱩᱢᱮᱨ ᱨᱮᱦᱚᱸ ᱠᱳᱞᱠᱟᱛᱟ ᱛᱮ ᱟᱵᱚᱣᱟᱜ ᱥᱟᱶᱛᱟ ᱦᱚᱦᱚ ᱛᱮ ᱦᱮᱡ ᱥᱮᱴᱮᱨ ᱟᱠᱟᱱᱟ᱾ ᱚᱱᱟ ᱠᱷᱟᱹᱛᱤᱨ ᱛᱮ ᱢᱟᱱᱚᱛᱟᱱ ᱜᱚᱢᱠᱮ ᱴᱷᱮᱱ ᱜᱟᱶᱛᱟ ᱯᱟᱦᱴᱟ ᱠᱷᱚᱱ ᱡᱚᱦᱟᱨ ᱟᱨ ᱥᱟᱨᱦᱟᱣ᱾ ᱱᱤᱛᱚᱜ ᱩᱱᱤᱭᱟᱜ ᱛᱮᱦᱮᱧᱟᱜ ᱤᱫᱤ ᱠᱟᱛᱮ ᱢᱩᱪᱟᱹᱫ ᱠᱟᱛᱷᱟ ᱵᱚᱱ ᱟᱸᱡᱚᱢᱟ᱾ ᱢᱟᱱᱚᱛᱟᱱ ᱜᱚᱢᱠᱮ ᱠᱷᱟᱴᱚ ᱢᱟᱪᱷᱟᱛᱮ ᱞᱟᱹᱭ ᱟᱵᱚᱱᱟᱭ᱾ ᱦᱮᱡ ᱥᱮᱴᱮᱨ ᱟᱠᱟᱱ ᱟᱵᱚᱨᱮᱱ ᱚᱱᱚᱞᱤᱭᱟᱹ ᱠᱚ, ᱚᱱᱚᱲᱦᱤᱭᱟᱹ ᱠᱚ, ᱨᱩᱥᱤᱠᱟ ᱟᱭᱢᱟ ᱥᱟᱨᱦᱟᱣ᱾ ᱤᱧ ᱫᱚ ᱯᱩᱨᱩᱫᱷᱩᱞ ᱦᱚᱲ ᱞᱮᱠᱟ, ᱦᱚᱲ ᱞᱮᱠᱟ ᱚᱠᱟᱨᱮ ᱫᱩᱲᱩᱵ ᱫᱩᱲᱩᱵ ᱤᱧ ᱧᱮᱞᱟ, ᱚᱠᱚᱭ ᱪᱮᱫ ᱠᱚ ᱠᱟᱹᱢᱤ ᱠᱟᱱᱟ᱾ ᱤᱱᱟᱹ ᱜᱮᱛᱤᱧ ᱠᱟᱹᱢᱤ᱾ ᱛᱚ ᱞᱟᱹᱭ ᱞᱮᱠᱷᱟᱱ ᱫᱚ, ᱱᱚᱰᱮ ᱛᱤᱱᱟᱹᱜ ᱜᱟᱱ ᱠᱚ ᱦᱮᱡ ᱟᱠᱟᱱ ᱛᱟᱵᱚᱱᱟ, ᱞᱟᱹᱭ ᱞᱮᱠᱷᱟᱱ ᱫᱚ ᱦᱟᱲᱟᱢ ᱩᱛᱟᱹᱨ ᱠᱟᱹᱱᱟᱹᱧ᱾ ᱠᱟᱨᱚᱱ ᱦᱩᱭᱩᱜ ᱠᱟᱱᱟ, ᱱᱤᱛᱚᱜ ᱫᱚ ᱤᱧᱟᱹᱜ 76 ᱥᱟᱞ᱾ ᱟᱫᱚ ᱡᱟᱭᱦᱳᱠ, ᱤᱧ ᱫᱚ ᱡᱟᱦᱟᱸ ᱠᱚᱧ ᱧᱮᱞᱟ, ᱚᱱᱟ ᱠᱚᱜᱮᱧ ᱨᱚᱲᱟ᱾ ᱟᱹᱰᱤ ᱦᱚᱲ ᱠᱚ ᱠᱩᱥᱤᱭᱟᱜᱼᱟ, ᱟᱹᱰᱤ ᱦᱚᱲ ᱫᱚ ᱵᱟᱠᱚ ᱠᱩᱥᱤᱭᱟᱜᱼᱟ᱾ ᱚᱱᱟ ᱛᱮᱫᱚ ᱤᱧ ᱫᱚ ᱚᱠᱟ ᱥᱮᱫ ᱟᱫᱚ ᱡᱟᱭᱦᱳᱠ, ᱛᱮᱦᱮᱧᱟᱜ ᱥᱮᱛᱟᱜ ᱠᱷᱚᱱ ᱱᱤᱛ ᱦᱟᱹᱵᱤᱡ ᱡᱟᱦᱟᱸ ᱡᱤᱱᱤᱥ ᱤᱧ ᱧᱮᱞ ᱠᱮᱫᱟ, ᱚᱱᱟ ᱪᱮᱛᱟᱱ ᱨᱮ ᱤᱧ ᱫᱚ ᱚᱱᱚᱞᱤᱭᱟᱹ ᱜᱟᱶᱛᱟ ᱨᱮᱱ ᱫᱚ ᱞᱟᱹᱭ ᱞᱮᱠᱷᱟᱱ ᱫᱚ ᱯᱷᱮᱰᱟᱛ ᱩᱛᱟᱹᱨ ᱦᱚᱲ᱾ ᱟᱫᱚ ᱚᱱᱟᱛᱮ ᱚᱸᱰᱮ ᱦᱚᱸ ᱤᱧ ᱫᱚ ᱚᱱᱠᱟ ᱢᱤᱫ ᱞᱮᱠᱟᱧ ᱛᱟᱦᱮᱸ᱾ ᱫᱤᱠᱩ ᱢᱮᱛᱟᱢ ᱯᱮᱲᱟ, ᱫᱤᱠᱩ ᱢᱮᱛᱟᱢ ᱯᱮᱲᱟ᱾ ᱱᱚᱜᱼᱚᱭ ᱡᱮ ᱥᱮᱫᱟᱭ ᱦᱚᱲᱟᱜ ᱢᱤᱫᱴᱟᱝ ᱫᱷᱟᱨᱚᱱᱟ ᱛᱟᱦᱮᱸ ᱠᱟᱱᱟ, ᱚᱱᱟ ᱫᱷᱟᱨᱚᱱᱟ ᱠᱤᱱᱛᱩ ᱚᱱᱚᱞᱤᱭᱟᱹ ᱜᱟᱶᱛᱟ ᱠᱚᱜᱮ ᱠᱚ ᱢᱩᱪᱟᱹᱫ ᱠᱮᱫᱟ, ᱚᱪᱚᱜ ᱠᱮᱫᱟ᱾ ᱪᱮᱫᱟᱜ ᱠᱚ ᱚᱪᱚᱜ ᱠᱮᱫᱟ? ᱯᱳᱭᱞᱳ ᱡᱚᱠᱷᱚᱱ ᱯᱤ ᱳ ᱢᱚᱱᱤᱭᱟᱜ ᱯᱨᱚᱥᱛᱟᱵ ᱦᱟᱛᱟᱣ ᱦᱩᱭᱱᱟ ᱡᱮ ᱩᱱᱤ ᱤᱫᱤ ᱠᱟᱛᱮ ᱥᱮᱢᱤᱱᱟᱨ ᱵᱚᱱ ᱫᱚᱦᱚᱭᱟ, ᱩᱱ ᱡᱚᱠᱷᱚᱱ ᱟᱵᱚᱨᱮᱱ ᱜᱮ ᱟᱹᱰᱤ ᱦᱚᱲ ᱠᱩᱠᱞᱤ ᱠᱚ ᱨᱟᱠᱟᱵ ᱡᱮ ᱩᱱᱤᱭᱟᱜ ᱫᱚ ᱪᱮᱫᱟᱜ ᱵᱚᱱ ᱢᱟᱱᱟᱣᱟ? ᱢᱮᱱᱠᱷᱟᱱ ᱠᱟᱛᱷᱟ ᱫᱚ ᱦᱩᱭᱩᱜ ᱠᱟᱱᱟ ᱯᱟᱹᱨᱥᱤ᱾ ᱯᱟᱹᱨᱥᱤ ᱪᱮᱛᱟᱱ ᱨᱮ ᱡᱟᱦᱟᱸᱭ ᱜᱮ ᱩᱭᱦᱟᱹᱨ ᱩᱫᱩᱜᱟ, ᱚᱱᱚᱞᱤᱭᱟᱹ ᱫᱚ ᱩᱱᱤ ᱫᱚᱭ ᱟᱛᱟᱝ ᱫᱟᱨᱟᱢ ᱜᱮᱭᱟ᱾ ᱱᱚᱣᱟ ᱜᱮ ᱚᱱᱚᱞᱤᱭᱟᱹ ᱠᱚᱣᱟᱜ ᱡᱟᱦᱟᱸ ᱠᱚ ᱢᱮᱛᱟᱜᱼᱟ ᱫᱷᱚᱨᱚᱢ, ᱫᱷᱚᱨᱚᱢ ᱢᱟᱱᱮ ᱠᱳᱣᱟᱞᱤᱴᱤ᱾ ᱱᱚᱜᱼᱚᱭ ᱱᱚᱣᱟ ᱠᱳᱣᱟᱞᱤᱴᱤ ᱡᱩᱫᱤ ᱚᱱᱚᱞᱤᱭᱟᱹ ᱠᱚᱣᱟᱜ ᱵᱟᱝ ᱛᱟᱦᱮᱱᱟ, ᱩᱱᱤ ᱡᱟᱦᱟᱸ ᱜᱮᱭ ᱚᱞ ᱮᱫᱟ ᱚᱱᱟ ᱫᱚ ᱱᱟᱥᱮᱭᱟᱜ᱾ ᱤᱧ ᱡᱩᱫᱤ ᱢᱤᱫᱴᱟᱝ ᱚᱞ ᱛᱮ ᱢᱟᱹᱱᱢᱤᱭᱟᱜ ᱚᱱᱛᱚᱨ ᱵᱟᱹᱧ ᱮᱠᱮᱥ ᱫᱟᱲᱮᱭᱟᱜᱼᱟ, ᱵᱟᱹᱧ ᱯᱟᱹᱴᱤ ᱫᱟᱲᱮᱭᱟᱜᱼᱟ, ᱪᱮᱫ ᱤᱧ ᱚᱞ? ᱚᱱᱟ ᱚᱞ ᱨᱮᱱᱟᱜ ᱠᱳᱱᱳ ᱞᱟᱵᱷ ᱵᱟᱹᱱᱩᱜᱼᱟ᱾ ᱧᱮᱞᱮᱫ ᱜᱮᱭᱟ ᱯᱮ, ᱟᱵᱚ ᱯᱟᱥ ᱨᱮ ᱫᱤᱠᱩᱣᱟᱜ ᱞᱟᱠᱷ ᱞᱟᱠᱷ ᱚᱱᱚᱞᱤᱭᱟᱹ ᱢᱮᱱᱟᱜ ᱠᱚᱣᱟ, ᱢᱮᱱᱠᱷᱟᱱ ᱛᱤᱱ ᱦᱚᱲ ᱠᱚ ᱩᱭᱦᱟᱹᱨᱟ? ᱱᱚᱝᱠᱟ ᱡᱟᱦᱟᱸᱭ ᱥᱤᱨᱡᱚᱱᱟᱭ, ᱡᱟᱦᱟᱸ ᱫᱚ ᱡᱩᱜᱽ ᱡᱩᱜᱽ ᱛᱟᱦᱮᱱᱟ᱾ ᱟᱵᱚᱣᱟᱜ ᱥᱟᱱᱛᱟᱲᱤ ᱯᱟᱹᱨᱥᱤ ᱫᱚ ᱢᱤᱫ ᱡᱚᱠᱷᱚᱱ ᱛᱮ ᱱᱮᱪᱟᱨᱮ ᱛᱟᱦᱮᱸ ᱠᱟᱱᱟ, ᱵᱟᱲᱟᱭ ᱜᱮᱭᱟ ᱵᱚᱱ᱾ ᱚᱱᱟᱜᱮ ᱡᱚᱠᱷᱚᱱ ᱚᱞ ᱵᱤᱞ ᱨᱮ ᱦᱮᱡ ᱮᱱᱟ, ᱚᱱᱟ ᱤᱫᱤ ᱠᱟᱛᱮ ᱦᱚᱸ ᱵᱚᱱ ᱨᱮᱯᱮᱡ ᱠᱟᱱᱟ, ᱱᱤᱛ ᱦᱚᱸ ᱵᱚᱱ ᱨᱮᱯᱮᱡ ᱠᱟᱱ ᱜᱮᱭᱟ, ᱪᱮᱫ ᱛᱮᱵᱚᱱ ᱚᱞᱟ? ᱟᱫᱚ ᱚᱱᱟ ᱠᱷᱟᱹᱛᱤᱨ ᱛᱮᱜᱮ ᱡᱟᱦᱟᱸᱭ ᱠᱚ ᱱᱤᱛᱚᱜ ᱡᱟᱦᱟᱸ ᱜᱚᱴᱟᱭᱮᱱ ᱚᱱᱚᱞᱤᱭᱟᱹ ᱯᱟᱦᱴᱟ ᱠᱷᱚᱱ᱾